ᱚᱠᱟ ᱠᱷᱚᱱᱟᱜ ᱮᱢ ᱞᱟᱹᱭᱮᱫ ᱫᱚ? ᱤᱧ ᱫᱚ ᱠᱟᱥᱢᱤᱨ ᱠᱷᱚᱱ ᱤᱧ ᱞᱟᱹᱭᱮᱫᱟ᱾ ᱠᱟᱥᱢᱤᱨ ᱠᱷᱚᱱᱟᱜ? ᱟᱪᱪᱷᱟ, ᱟᱪᱪᱷᱟ, ᱦᱳᱭ, ᱦᱳᱭ, ᱟᱫᱚ ᱟᱹᱰᱤ ᱧᱤᱫᱟᱹᱭᱮᱱ ᱛᱚ, ᱟᱫᱚᱧ ᱢᱮᱱᱫᱟ ᱚᱠᱚᱭ ᱠᱟᱱᱟᱭ ᱵᱷᱟᱞᱟ, 11ᱴᱟ, 12ᱴᱟ ᱵᱟᱡᱟᱣ ᱮᱱᱟ᱾ ᱦᱮᱸ, ᱟᱫᱚ ᱤᱧ ᱫᱚ ᱰᱤᱯᱷᱮᱱᱥ ᱨᱮ ᱢᱤᱱᱟᱹᱧᱟ, ᱵᱩᱡᱷᱟᱹᱣ ᱠᱮᱫᱟᱢ? ᱚ, ᱟᱪᱪᱷᱟ, ᱟᱪᱪᱷᱟ, ᱦᱳᱭ, ᱦᱳᱭ, ᱦᱳᱭ᱾ ᱦᱮᱸ, ᱟᱫᱚ ᱟᱹᱛᱩ ᱫᱤᱥᱚᱢ ᱫᱚ ᱤᱧ ᱫᱚ ᱳᱭᱮᱥᱴ ᱵᱮᱝᱜᱚᱞ ᱦᱩᱜᱽᱞᱤ ᱨᱤᱱᱤᱡ ᱠᱟᱹᱱᱟᱹᱧ, ᱵᱩᱡᱷᱟᱹᱣ? ᱟᱪᱪᱷᱟ, ᱟᱪᱪᱷᱟ, ᱦᱩᱜᱽᱞᱤ ᱰᱤᱥᱴᱨᱤᱠᱴ᱾ ᱦᱮᱸ, ᱦᱩᱜᱽᱞᱤ ᱰᱤᱥᱴᱨᱤᱠᱴ᱾ ᱩᱱᱤ ᱥᱚᱢᱚᱭ ᱠᱤᱪᱷᱩ ᱜᱚᱢᱠᱮᱢ ᱪᱟᱞᱟᱜ ᱫᱚ᱾ ᱪᱟᱞᱟᱣ ᱞᱮᱱᱟᱹᱧ ᱩᱱᱠᱩ ᱴᱷᱮᱱ᱾ ᱦᱮᱸ, ᱚᱱᱟ ᱯᱟᱥᱟᱯᱟᱥᱤ ᱜᱮ᱾ ᱟᱞᱮ ᱫᱚ ᱱᱚᱣᱟ ᱤᱭᱟᱹ ᱥᱮᱫ, ᱯᱟᱺᱰᱩᱣᱟᱹ ᱡᱟᱦᱟᱸ ᱠᱚ ᱞᱟᱹᱭᱫᱟ, ᱯᱟᱺᱰᱩᱣᱟᱹ ᱠᱚᱨᱱᱟ, ᱱᱚᱜᱼᱚᱱᱛᱮ᱾ ᱟᱪᱪᱷᱟ, ᱦᱳᱭ᱾ ᱦᱮᱸ᱾ ᱟᱫᱚ ᱟᱢ ᱫᱚ ᱤᱭᱩᱴᱩᱵᱟᱨ ᱠᱟᱱ ᱛᱟᱵᱚᱱᱟᱢ, ᱟᱹᱰᱤ ᱥᱟᱨᱦᱟᱣ ᱜᱮ᱾ ᱦᱮᱸ᱾ ᱦᱚᱸ, ᱢᱟ ᱫᱤᱥᱚᱢ ᱥᱟᱨᱦᱟᱣ, ᱫᱩᱱᱤᱭᱟᱹ ᱦᱳᱭ᱾ ᱠᱚᱢ ᱯᱟᱥᱱᱟᱣ ᱜᱮᱭᱟ, ᱟᱸᱡᱚᱢ ᱜᱮ᱾ ᱵᱩᱡᱷᱟᱹᱣ ᱠᱮᱫᱟᱢ ᱛᱚ? ᱦᱚᱸ, ᱱᱤᱦᱟᱹᱛᱤ, ᱦᱳᱭ᱾ ᱦᱮᱸ, ᱦᱮᱸ᱾ ᱴᱷᱤᱠ ᱜᱮᱭᱟ᱾ ᱟᱫᱚ ᱥᱟᱺᱜᱤᱧ ᱫᱤᱥᱚᱢ ᱨᱮ ᱢᱤᱱᱟᱹᱧᱟ, ᱟᱫᱚ ᱚᱱᱮ ᱡᱚᱛᱚ ᱜᱮ ᱜᱟᱞᱢᱟᱨᱟᱣ ᱠᱚ ᱟᱸᱡᱚᱢ ᱵᱟᱲᱟ ᱦᱩᱭᱩᱜ ᱜᱮᱭᱟ᱾ ᱟᱫᱚ ᱚᱱᱮ ᱯᱷᱳᱱ ᱱᱟᱢᱵᱟᱨ ᱤᱭᱟᱹ ᱨᱤᱧ ᱧᱟᱢ ᱠᱮᱫᱟ, ᱱᱚᱣᱟ ᱨᱚᱵᱤᱱ ᱴᱩᱰᱩ ᱜᱚᱢᱠᱮᱭᱟᱜ ᱢᱟᱱᱮ ᱢᱤᱫᱴᱟᱝ ᱪᱮᱱᱮᱞ ᱮ ᱞᱟᱹᱭᱮᱫ ᱛᱟᱦᱮᱸᱫ ᱟᱨᱠᱤ᱾ ᱟᱫᱚ ᱚᱸᱰᱮ ᱜᱮ ᱚᱱᱟ ᱯᱷᱳᱱ ᱱᱟᱢᱵᱟᱨ ᱫᱚ ᱛᱟᱦᱮᱸ᱾ ᱦᱳᱭ, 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 ᱚᱸᱰᱮ ᱫᱚ ᱨᱟᱠᱟᱵᱚᱜ ᱠᱟᱱ ᱛᱟᱦᱮᱸᱫ᱾ ᱦᱮᱸ, ᱦᱮᱸ᱾ ᱟᱫᱚᱧ ᱢᱮᱱᱫᱟ ᱦᱟᱯᱮ ᱩᱱᱤ ᱜᱚᱢᱠᱮ ᱥᱟᱞᱟᱜ ᱜᱤᱧ ᱯᱷᱳᱱ ᱞᱮᱜᱮ ᱡᱮ, ᱦᱮᱸ, ᱟᱫᱚᱧ ᱢᱮᱱᱫᱟ ᱦᱟᱯᱮ, ᱟᱫᱚ ᱟᱞᱮ ᱫᱚ ᱥᱚᱢᱟᱡᱽ ᱫᱚ ᱟᱫᱚ ᱚᱠᱟᱞᱮ ᱥᱩᱥᱟᱹᱨᱟ, ᱫᱤᱥᱚᱢ ᱞᱮ ᱥᱩᱥᱟᱹᱨ ᱮᱫᱟ, ᱥᱚᱢᱚᱭ ᱜᱮ ᱟᱞᱮ ᱫᱚ ᱵᱟᱝ ᱠᱩᱲᱟᱹᱣ ᱟᱞᱮᱭᱟ, ᱦᱮᱸ ᱥᱮ? ᱵᱟᱝ, ᱟᱫᱚ ᱡᱟᱭᱦᱳᱠ, ᱟᱯᱮ ᱠᱚᱜᱮ ᱢᱮᱱᱟᱜ ᱵᱚ, ᱢᱟᱱᱮ ᱚᱱᱠᱟᱱ ᱡᱟᱭᱜᱟ ᱨᱮ ᱢᱮᱱᱟᱜ ᱯᱮ ᱛᱮ ᱟᱞᱮ ᱠᱚ ᱯᱨᱚᱴᱮᱠᱴ ᱨᱮ ᱢᱮᱱᱟᱜ ᱞᱮᱭᱟ ᱠᱟᱹᱴᱤᱡ, ᱯᱨᱚᱴᱮᱠᱥᱚᱱ ᱨᱮ᱾ ᱦᱮᱸ, ᱦᱮᱸ, ᱚᱱᱟ ᱠᱚᱫᱚ ᱮᱠᱫᱚᱢ ᱜᱮ, ᱦᱮᱸ᱾ ᱦᱳᱭ, ᱦᱳᱭ᱾ ᱚᱱᱟᱜᱮ ᱟᱫᱚ ᱦᱟᱸᱜ ᱟᱹᱛᱩ ᱫᱤᱥᱚᱢ ᱥᱮᱱ ᱫᱚ ᱱᱤᱛ ᱫᱚ ᱯᱩᱨᱟᱹ ᱛᱟᱞᱟ ᱧᱤᱫᱟᱹ ᱛᱚ, ᱟᱫᱚᱧ ᱢᱮᱱᱫᱟ ᱚᱠᱚᱭ ᱯᱷᱳᱱᱮᱫᱼᱟ ᱵᱷᱟᱞᱟ ᱱᱤᱛᱚᱜ ᱫᱚ᱾ ᱦᱮᱸ, ᱵᱟᱝ ᱧᱤᱫᱟᱹ ᱜᱮ᱾ ᱟᱫᱚ ᱚᱱᱮ ᱵᱟᱹᱧ ᱞᱟᱹᱭ ᱫᱟ, ᱟᱞᱮ ᱰᱤᱭᱩᱴᱤ ᱠᱚᱨᱮ ᱞᱮ ᱛᱟᱦᱮᱱᱟ, ᱥᱚᱢᱚᱭ ᱮᱠᱫᱚᱢ ᱵᱟᱞᱮ ᱧᱟᱢᱟ᱾ ᱦᱮᱸ, ᱟᱪᱪᱷᱟ᱾ ᱟᱫᱚ ᱯᱩᱨᱟᱹ ᱠᱟᱥᱢᱤᱨ ᱩᱛᱟᱹᱨ ᱨᱮ ᱛᱚ ᱮᱠᱫᱚᱢ ᱥᱚᱢᱚᱭ ᱠᱚ ᱵᱟᱝ ᱧᱟᱢ ᱞᱟᱹᱜᱤᱫᱚᱜ ᱜᱮᱭᱟ᱾ ᱦᱳᱭ, ᱦᱳᱭ᱾ ᱰᱤᱭᱩᱴᱤ ᱨᱮ ᱛᱟᱦᱮᱸ ᱦᱩᱭᱩᱜ ᱜᱮᱭᱟ, ᱥᱤᱧ ᱵᱮᱲᱟ ᱞᱮ 24 ᱜᱷᱚᱱᱴᱟ ᱨᱮ ᱢᱟᱱᱮ ᱥᱚᱨᱠᱟᱨ ᱨᱮᱱ ᱟᱨᱠᱤ ᱪᱮᱫ ᱮᱢ ᱞᱟᱹᱭᱟ ᱟᱨᱠᱤ᱾ ᱡᱟᱭᱦᱳᱠ, ᱦᱮᱸ᱾ ᱦᱳᱭ᱾ ᱟᱪᱪᱷᱟ᱾ ᱟᱫᱚ ᱚᱸᱰᱮ ᱱᱟᱢᱵᱟᱨ ᱫᱚ ᱚᱠᱟ ᱞᱮᱠᱟ? ᱨᱚᱵᱤᱱ ᱴᱩᱰᱩ ᱜᱚᱢᱠᱮ ᱡᱟᱦᱟᱸᱭ ᱟᱨᱠᱤ, ᱩᱱ ᱴᱷᱮᱱᱟᱜ ᱤᱭᱟᱹ ᱨᱮᱫᱚ ᱚᱠᱟ ᱞᱮᱠᱟᱛᱮ ᱚᱸᱰᱮ ᱩᱱᱤ ᱫᱚᱧ ᱪᱟᱞᱟᱣ ᱮᱱᱟ ᱥᱮ ᱚᱠᱟ ᱞᱮᱠᱟ? ᱱᱟᱢᱵᱟᱨ ᱩᱱ ᱴᱷᱮᱱ ᱠᱷᱚᱱ ᱧᱟᱢ ᱠᱮᱫᱟ᱾ ᱟᱪᱪᱷᱟ, ᱟᱪᱪᱷᱟ, ᱵᱟᱝ, ᱚᱱᱟ ᱫᱚ ᱤᱧ ᱜᱤᱧ ᱮᱢ ᱠᱟᱣᱫᱟ ᱥᱟᱡᱮ, ᱢᱮᱱᱫᱟᱹᱧ ᱡᱟᱦᱟᱸᱭ ᱠᱚ ᱡᱩᱫᱤ ᱠᱳᱱᱳ ᱯᱨᱚᱵᱞᱮᱢ ᱠᱤᱝᱵᱟ ᱠᱳᱱᱳ ᱡᱤᱱᱤᱥ ᱡᱩᱫᱤ ᱛᱟᱦᱮᱱᱟ, ᱠᱚᱱᱴᱟᱠᱴ ᱨᱮᱱᱟᱜ ᱠᱚ ᱯᱷᱳᱱ ᱫᱟᱲᱮᱭᱟᱜᱼᱟ᱾ ᱚᱱᱟ ᱠᱷᱟᱹᱛᱤᱨ ᱚᱱᱟ ᱫᱚ ᱪᱮᱱᱮᱞ ᱨᱮᱱᱟᱜ ᱱᱟᱢᱵᱟᱨ ᱠᱟᱱᱟ, ᱦᱳᱭ᱾ ᱟᱪᱪᱷᱟ, ᱟᱪᱪᱷᱟ, ᱦᱮᱸ, ᱚᱱᱟᱧ ᱧᱮᱞ ᱠᱮᱫ, ᱥᱟᱶᱛᱟ ᱮᱵᱷᱮᱱ ᱢᱮᱱᱟᱜᱼᱟ ᱛᱚ᱾ ᱟᱨ ᱛᱟᱦᱚᱞᱮ ᱪᱮᱫ ᱠᱚᱢ ᱪᱤᱠᱟᱹ ᱵᱟᱲᱟᱭᱟ ᱱᱤᱛᱚᱜ ᱫᱚ? ᱮᱠᱷᱚᱱ ᱫᱚ ᱦᱟᱸᱜ ᱚᱲᱟᱜ ᱠᱚᱨᱮ ᱜᱮᱛᱚ᱾ ᱟᱨ ᱪᱟᱥᱵᱟᱥ ᱫᱤᱱ ᱠᱟᱱᱟ ᱛᱚ ᱛᱮᱦᱮᱧ ᱜᱟᱯᱟ ᱢᱟ᱾ ᱟᱫᱚ ᱡᱟᱥᱴ ᱦᱮᱞᱯ ᱦᱩᱭᱩᱜ ᱠᱟᱱᱟ ᱚᱲᱟᱜ ᱦᱚᱲ ᱠᱚᱜᱮ, ᱟᱨ ᱵᱟᱹᱠᱤ ᱫᱚ ᱦᱟᱸᱜ ᱮᱰᱩᱠᱮᱥᱚᱱ ᱞᱟᱭᱤᱱ ᱠᱚᱨᱮ ᱢᱤᱱᱟᱹᱧ ᱜᱮᱭᱟ ᱟᱨᱤᱧ ᱤᱭᱟᱹᱭᱟ᱾ ᱦᱮᱸ, ᱦᱮᱸ᱾ ᱦᱳᱭ᱾ ᱟᱪᱪᱷᱟ᱾ ᱟᱫᱚ ᱚᱱᱟ ᱠᱚᱜᱮ ᱠᱤᱪᱷᱩ ᱚᱱᱟ ᱫᱷᱚᱨᱢᱚ ᱵᱮᱯᱟᱨ ᱤᱭᱟᱹ ᱫᱚ ᱟᱵᱚ ᱫᱚ ᱫᱚᱢᱮ ᱜᱮ ᱟᱨᱠᱤ ᱮᱴᱠᱮᱴᱚᱬᱮ ᱨᱮ ᱢᱮᱱᱟᱜ, ᱦᱮᱸ ᱥᱮ? ᱫᱷᱚᱨᱢᱚ ᱵᱮᱯᱟᱨ ᱱᱤᱭᱟᱹ ᱫᱚ ᱚᱱᱟᱜᱮ ᱟᱫᱚᱧ ᱤᱭᱟᱹ ᱠᱮᱫᱟ, ᱧᱮᱞ ᱠᱮᱫᱟ, ᱨᱚᱵᱤᱱᱫᱨᱚ ᱜᱚᱢᱠᱮ ᱩᱱᱤᱭᱟᱜ ᱦᱚᱸ ᱤᱭᱟᱹ ᱠᱚᱧ ᱧᱮᱞ ᱠᱮᱫᱟ ᱟᱨᱠᱤ, ᱚᱱᱟ ᱫᱷᱚᱨᱢᱚ ᱱᱤᱭᱮ ᱜᱮ ᱫᱚᱢᱮ ᱟᱨᱠᱤ ᱤᱭᱟᱹ ᱫᱚ᱾ ᱟᱫᱚ ᱚᱱᱟᱜᱮ ᱟᱫᱚ ᱨᱚᱵᱤᱱᱫᱨᱚ ᱫᱚ ᱱᱤᱛᱭᱟᱱᱚᱱᱫᱚ ᱡᱟᱦᱟᱸᱭ ᱜᱚᱢᱠᱮ ᱛᱟᱦᱮᱱ ᱫᱚ ᱫᱤᱥᱚᱢ ᱢᱟᱹᱡᱷᱤ ᱯᱟᱨᱜᱟᱱᱟ ᱢᱚᱦᱚᱞ ᱤᱭᱟᱹ ᱨᱮ, ᱟᱨ ᱫᱤᱥᱚᱢ ᱢᱟᱹᱡᱷᱤ ᱢᱟᱰᱣᱟ ᱡᱟᱦᱟᱸ ᱞᱟᱦᱟ ᱛᱮ ᱚᱱᱟ ᱨᱤᱱᱤᱡ ᱜᱮᱛᱚ ᱩᱱᱤ ᱫᱚ ᱱᱤᱛᱭᱟᱱᱚᱱᱫᱚ ᱛᱟᱦᱮᱸ ᱞᱮᱱᱟ᱾ ᱟᱫᱚ ᱩᱱᱤᱭᱟᱜ ᱪᱮᱞᱟ ᱦᱤᱥᱟᱹᱵ ᱛᱮᱜᱮ ᱨᱚᱵᱤᱱᱫᱨᱚ ᱜᱚᱢᱠᱮ᱾ ᱟᱫᱚ ᱡᱟᱭᱦᱳᱠ, ᱟᱫᱚ ᱚᱱᱮ ᱫᱷᱚᱨᱚᱢ ᱱᱤᱭᱮ ᱜᱮ ᱟᱵᱚ ᱫᱚ ᱫᱚᱢᱮ ᱜᱮ ᱨᱟᱯᱟᱪᱟᱜ᱾ ᱟᱞᱮ ᱛᱚ ᱡᱮᱢᱚᱱ ᱦᱩᱜᱽᱞᱤ, ᱵᱚᱨᱫᱷᱚᱢᱟᱱ ᱥᱮ ᱞᱟᱹᱭ ᱜᱟᱱᱚᱜ ᱳᱭᱮᱥᱴ ᱵᱮᱝᱜᱚᱞ ᱫᱚ ᱢᱟᱱᱮ 99% ᱜᱮ ᱥᱟᱹᱨᱤ ᱫᱷᱚᱨᱚᱢ, ᱟᱨ ᱱᱚᱛᱮ ᱩᱲᱤᱥᱥᱟ, ᱦᱮᱸ, ᱵᱤᱦᱟᱨ, ᱵᱮᱝᱜᱚᱞ, ᱟᱥᱟᱢ ᱫᱚ ᱥᱟᱨᱱᱟ ᱫᱷᱚᱨᱚᱢ᱾ ᱟᱫᱚ ᱟᱨᱦᱚᱸ ᱱᱩᱭ ᱜᱚᱢᱠᱮ ᱟᱨᱦᱚᱸ ᱟᱹᱰᱤ ᱵᱚᱪᱷᱚᱨ ᱫᱷᱚᱨᱚᱢ ᱱᱤᱭᱮ ᱟᱨᱠᱤ ᱱᱤᱛᱭᱟᱱᱚᱱᱫᱚ ᱜᱚᱢᱠᱮ ᱞᱟᱦᱟᱛᱮ ᱟᱨᱠᱤ ᱵᱚᱸᱜᱟ ᱛᱟᱞᱟ ᱞᱟᱦᱟᱨᱮ ᱞᱟᱹᱭ ᱵᱟᱲᱟ ᱠᱮᱫᱟᱭ ᱡᱮ ᱟᱹᱰᱤ ᱵᱚᱪᱷᱚᱨ ᱫᱷᱚᱨᱚᱢ ᱟᱨᱠᱤ ᱟᱭᱟᱜ ᱡᱩᱠᱛᱤ ᱛᱮ ᱟᱨᱠᱤ ᱫᱤᱥ ᱦᱩᱫᱤᱥ ᱛᱮ ᱡᱮ ᱱᱚᱣᱟᱴᱟᱜ ᱟᱵᱚ ᱵᱚᱱ ᱞᱟᱦᱟᱜ ᱥᱮ ᱵᱟᱧᱪᱟᱜ ᱟᱵᱚᱱ, ᱱᱚᱜᱼᱚ ᱱᱚᱣᱟ᱾ ᱦᱳᱭ, ᱦᱳᱭ᱾ ᱟᱫᱚ ᱚᱱᱟ ᱠᱚ ᱴᱷᱤᱠ ᱥᱟᱺᱦᱤᱡ ᱵᱟᱝ ᱵᱩᱡᱷᱟᱹᱜ ᱠᱟᱱᱟ᱾ ᱟᱫᱚ ᱟᱢᱟᱜ ᱪᱤᱱᱛᱟᱹ ᱫᱷᱟᱨᱟ ᱫᱚ ᱚᱠᱟ ᱞᱮᱠᱟ ᱢᱤᱫᱴᱟᱝ, ᱢᱟᱱᱮ, ᱟᱹᱰᱤ ᱜᱚᱢᱠᱮ ᱥᱟᱞᱟᱜ ᱮᱢ ᱜᱟᱞᱢᱟᱨᱟᱜ ᱜᱮᱭᱟ, ᱟᱢ ᱪᱮᱫ ᱞᱮᱠᱟᱢ ᱵᱩᱡᱷᱟᱹᱣ ᱜᱮᱭᱟ ᱟᱨᱠᱤ? ᱟᱢ ᱜᱮᱢ ᱜᱟᱞᱢᱟᱨᱟᱜ ᱜᱮᱭᱟ ᱡᱟᱦᱟᱸ ᱛᱤᱱᱟᱹᱜ ᱜᱮ ᱟᱹᱰᱤ ᱢᱟᱹᱱᱟᱱ ᱜᱚᱢᱠᱮ᱾ ᱟᱫᱚ ᱢᱚᱴᱟᱢᱩᱴᱤ ᱢᱤᱫᱴᱟᱝ ᱩᱱᱠᱩ ᱴᱷᱮᱱ ᱜᱟᱞᱢᱟᱨᱟᱜ ᱜᱮᱭᱟ, ᱟᱢᱟᱜ ᱛᱚ ᱢᱤᱫᱴᱟᱝ ᱫᱤᱥ ᱦᱩᱫᱤᱥ ᱫᱚ ᱢᱮᱱᱟᱜᱼᱟ ᱡᱮ ᱵᱟᱝ ᱱᱚᱣᱟ ᱛᱮᱵᱚᱱ ᱞᱟᱦᱟ ᱞᱮᱠᱷᱟᱱ ᱟᱨᱠᱤ ᱟᱵᱚ ᱵᱚᱱ ᱵᱟᱧᱪᱟᱜᱼᱟ ᱥᱮ ᱞᱟᱦᱟ ᱥᱮᱫ ᱵᱚᱱ ᱪᱟᱞᱟᱜᱼᱟ, ᱚᱠᱟ ᱞᱮᱠᱟ? ᱟᱪᱪᱷᱟ, ᱟᱫᱚ ᱚᱱᱟᱜᱮ ᱦᱟᱸᱜ ᱛᱟᱞᱟ ᱧᱤᱫᱟᱹ ᱦᱟᱸᱜ ᱜᱟᱞᱢᱟᱨᱟᱣ ᱜᱮᱢ ᱪᱷᱩᱲᱭᱟᱹᱣ ᱠᱟᱫ ᱛᱟᱞᱟᱝ ᱥᱮ ᱤᱧ ᱡᱟᱹᱯᱤᱫ ᱞᱮᱭᱟᱹᱧ ᱟᱫᱚ᱾ ᱦᱮᱸ, ᱞᱟᱹᱭ ᱢᱮ᱾ ᱡᱟᱭᱦᱳᱠ᱾ ᱵᱟᱝ, ᱟᱫᱚ ᱤᱧ ᱫᱚ ᱥᱚᱢᱚᱭ ᱠᱚ ᱵᱟᱹᱧ ᱧᱟᱢ ᱜᱮᱭᱟ, ᱤᱧ ᱫᱚ ᱧᱤᱨᱟᱜ ᱜᱮᱭᱟ᱾ ᱟᱞᱮ ᱫᱚ 24 ᱜᱷᱚᱱᱴᱟ ᱨᱮ ᱢᱟᱱᱮ ᱰᱤᱭᱩᱴᱤᱭᱟᱞᱮ, ᱟᱞᱮᱭᱟᱜ ᱫᱚ ᱢᱟᱱᱮ ᱥᱤᱧ ᱜᱮ ᱪᱮᱫ ᱧᱤᱫᱟᱹ ᱜᱮ ᱪᱮᱫ᱾ ᱟᱫᱚ ᱟᱯᱮ ᱠᱚᱫᱚ ᱠᱟᱹᱴᱤᱡ ᱮᱯᱷᱮᱠᱴ ᱫᱚᱯᱮ ᱵᱩᱡᱷᱟᱹᱣ ᱜᱮᱭᱟ, ᱡᱮᱦᱮᱛᱩ ᱚᱱᱠᱟᱱ ᱡᱟᱦᱟᱸᱭ ᱞᱟᱭᱤᱱ ᱨᱮᱠᱚ ᱛᱟᱦᱮᱱᱟ ᱩᱱᱠᱩ ᱫᱚ ᱚᱱᱟ ᱠᱚᱫᱚ ᱥᱤᱧ ᱫᱚ ᱦᱚᱸ ᱚᱱᱠᱟ ᱜᱮ, ᱧᱤᱫᱟᱹ ᱦᱚᱸ᱾ ᱦᱳᱭ ᱜᱚᱢᱠᱮ, ᱦᱳᱭ᱾ ᱟᱫᱚ ᱡᱟᱦᱟᱸ ᱠᱟᱛᱷᱟᱢ ᱞᱟᱹᱭ ᱠᱮᱜᱼᱟ, ᱮᱠᱪᱩᱭᱮᱞᱤ ᱡᱩᱫᱤ ᱵᱚᱱ ᱧᱮᱞᱟ ᱩᱭᱦᱟᱹᱨ ᱵᱷᱟᱵᱽᱱᱟ ᱠᱟᱛᱮᱫ, ᱟᱫᱚ ᱵᱮᱥᱤᱠᱮᱞᱤ ᱱᱤᱝᱠᱟᱱ ᱦᱚᱲ ᱞᱟᱹᱭ ᱠᱟᱛᱮᱫ ᱢᱟ ᱦᱟᱸᱜ ᱪᱮᱫ ᱦᱚᱸ ᱵᱟᱭ ᱦᱩᱭᱩᱜᱼᱟ ᱛᱚ᱾ ᱟᱨ ᱡᱩᱫᱤ ᱡᱟᱦᱟᱱᱟᱜ ᱡᱳᱨ ᱠᱟᱛᱮᱫ ᱜᱤᱧ ᱢᱮᱱ ᱜᱮᱭᱟ, ᱡᱳᱨ ᱠᱟᱛᱮᱫ ᱡᱩᱫᱤᱧ ᱢᱮᱱ ᱜᱮᱭᱟ ᱡᱮ ᱥᱟᱹᱨᱤ ᱫᱷᱚᱨᱚᱢ, ᱛᱟᱹᱣ ᱨᱮᱦᱚᱸ ᱥᱟᱨᱱᱟ ᱠᱚ ᱵᱤᱨᱳᱫᱤᱧᱟ᱾ ᱟᱨ ᱥᱟᱨᱱᱟᱧ ᱢᱮᱱ ᱨᱮᱦᱚᱸ ᱱᱩᱠᱩ ᱮᱴᱟᱜ ᱠᱚᱦᱚᱸ ᱠᱚ ᱢᱮᱱ ᱜᱮᱭᱟ᱾ ᱟᱫᱚ ᱡᱩᱫᱤ ᱟᱵᱚ ᱵᱚᱱ ᱧᱮᱞᱟ ᱯᱚᱨᱤᱥᱛᱷᱤᱛᱤ ᱨᱮ, ᱥᱚᱨᱠᱟᱨ ᱟᱵᱚ ᱥᱟᱹᱨᱤ ᱫᱷᱚᱨᱚᱢ ᱠᱷᱚᱡᱽ ᱞᱮᱠᱷᱟᱱ ᱮᱢᱟ ᱵᱚᱱᱟ ᱥᱮ ᱥᱟᱨᱱᱟ ᱫᱷᱚᱨᱚᱢᱮ ᱠᱷᱚᱡᱽ ᱞᱮᱠᱷᱟᱱ ᱮᱢᱟ ᱵᱚᱱᱟᱭ? ᱥᱚᱨᱠᱟᱨ ᱟᱵᱚ ᱱᱤᱛ ᱫᱷᱟᱹᱵᱤᱡ ᱛᱮ ᱪᱤᱞᱤ ᱢᱮᱱᱛᱮ ᱩᱨᱩᱢ ᱵᱚᱱᱟ ᱟᱵᱚ ᱫᱚ? ᱥᱟᱱᱛᱟᱲ ᱢᱮᱱᱛᱮ ᱥᱮ ᱟᱹᱫᱤᱵᱟᱹᱥᱤ ᱢᱮᱱᱛᱮ? ᱟᱢ ᱪᱮᱫ ᱮᱢ ᱵᱟᱲᱟᱭᱟ? ᱥᱟᱱᱛᱟᱲ ᱪᱮᱫ ᱢᱮᱱᱛᱮ ᱩᱨᱩᱢ ᱢᱮᱭᱟ? ᱦᱮᱸ, ᱱᱩᱭ ᱫᱚ ᱥᱚᱨᱠᱟᱨ ᱫᱚ ᱟᱹᱫᱤᱵᱟᱹᱥᱤ ᱢᱮᱱᱛᱮᱜᱮ ᱩᱨᱩᱢᱚᱜᱼᱟ᱾ ᱥᱚᱨᱠᱟᱨ ᱛᱚᱨᱚᱯ ᱠᱷᱚᱱ ᱫᱚ ᱟᱹᱫᱤᱵᱟᱹᱥᱤ ᱜᱮ ᱟᱨᱠᱤ ᱩᱨᱩᱢᱚᱜ ᱠᱟᱱᱟ᱾ ᱚᱱᱟᱜᱮ ᱡᱚᱠᱷᱚᱱ ᱜᱮ ᱟᱵᱚ ᱵᱚᱱ ᱞᱮᱠᱷᱟ ᱡᱚᱠᱷᱟ ᱨᱮᱵᱚᱱ ᱦᱤᱡᱩᱜᱼᱟ, ᱥᱚᱵ ᱥᱚᱢᱚᱭ ᱱᱚᱜᱼᱚᱭ ᱡᱮ ᱡᱟᱦᱟᱸ ᱞᱮᱠᱟ ᱟᱵᱚ ᱫᱚ ᱮᱥᱴᱤ ᱢᱮᱛᱟ ᱵᱚᱱ ᱠᱟᱱᱟ ᱥᱮ? ᱟᱫᱚ ᱦᱟᱸᱜ ᱱᱚᱣᱟ ᱢᱟ ᱟᱵᱚ ᱥᱚᱨᱠᱟᱨ ᱡᱟᱦᱟᱸ ᱛᱤᱱᱟᱹᱜ ᱮ ᱞᱮᱠᱷᱟ ᱟᱹᱜᱩ ᱟᱠᱟᱫ ᱵᱚᱱᱟ, ᱫᱤᱥᱟᱹ ᱟᱹᱜᱩ ᱟᱠᱟᱫ ᱵᱚᱱᱟ, ᱟᱵᱚ ᱢᱟ ᱦᱟᱸᱜ ᱮᱥᱴᱤ ᱞᱮᱠᱟ ᱛᱮᱜᱮ, ᱟᱹᱫᱤᱵᱟᱹᱥᱤ ᱞᱮᱠᱟ ᱛᱮᱜᱮ, ᱢᱮᱱᱠᱷᱟᱱ ᱥᱟᱱᱛᱟᱲ ᱞᱮᱠᱟ ᱛᱮᱫᱚ ᱦᱟᱸᱜ ᱵᱟᱭ ᱩᱨᱩᱢ ᱵᱚᱱᱟ᱾ ᱢᱮᱱᱠᱷᱟᱱ ᱟᱵᱚ ᱱᱤᱛᱚᱜ ᱵᱚᱱ ᱞᱟᱹᱭᱮᱜᱼᱟ ᱡᱮ ᱟᱵᱚᱣᱟᱜ ᱵᱚᱸᱜᱟ ᱵᱩᱨᱩ ᱥᱮ ᱟᱵᱚᱣᱟᱜ ᱡᱟᱦᱟᱸ ᱱᱤᱭᱚᱢ ᱱᱮᱢᱟᱪᱟᱨ, ᱟᱵᱚᱣᱟᱜ ᱡᱟᱦᱟᱸ ᱠᱟᱞᱪᱟᱨ ᱠᱚ ᱢᱮᱱᱟᱜᱼᱟ, ᱱᱚᱣᱟ ᱛᱷᱚᱲᱟ ᱵᱷᱮᱜᱟᱨ ᱜᱮᱭᱟ ᱟᱹᱫᱤᱵᱟᱹᱥᱤ ᱠᱚ ᱵᱷᱤᱛᱤᱨ ᱨᱮᱦᱚᱸ᱾ ᱟᱨᱚ ᱡᱟᱦᱟᱸ ᱦᱟᱹᱴᱤᱧ ᱢᱮᱱᱟᱜ ᱛᱟᱵᱚᱱᱟ, ᱢᱮᱱᱫᱚ ᱥᱟᱱᱛᱟᱲ, ᱢᱩᱱᱰᱟ, ᱳᱨᱟᱝ, ᱦᱳ, ᱵᱷᱩᱢᱤᱡᱽ, ᱠᱷᱟᱲᱤᱭᱟ᱾ ᱟᱫᱚ ᱚᱱᱟ ᱞᱮᱠᱟᱛᱮ ᱟᱵᱚ ᱥᱟᱱᱛᱟᱲ ᱫᱚ ᱱᱤᱛᱚᱜ ᱫᱷᱟᱹᱵᱤᱡ ᱟᱵᱚᱣᱟᱜ ᱡᱟᱦᱟᱸ ᱢᱤᱫᱴᱮᱱ ᱵᱚᱸᱜᱟ ᱵᱩᱨᱩ ᱦᱩᱭᱩᱜ, ᱞᱟᱠᱪᱟᱨ ᱦᱩᱭᱩᱜ, ᱯᱚᱨᱚᱵᱽ ᱯᱩᱱᱟᱹᱭ ᱦᱩᱭᱩᱜ, ᱡᱚᱛᱚ ᱜᱮᱵᱚᱱ ᱥᱟᱵ ᱫᱚᱦᱚ ᱫᱟᱲᱮ ᱠᱟᱣᱫᱟ᱾ ᱟᱫᱚ ᱠᱤᱪᱷᱩ ᱜᱟᱱ ᱦᱚᱲ ᱫᱚᱠᱚ ᱢᱮᱱᱮᱫ ᱛᱟᱵᱚᱱᱟ ᱥᱟᱱᱛᱟᱲ ᱥᱩᱢᱩᱝ ᱞᱟᱹᱜᱤᱫ, ᱟᱨ ᱠᱤᱪᱷᱩ ᱜᱟᱱ ᱦᱚᱲ ᱫᱚᱠᱚ ᱢᱮᱱᱮᱫᱼᱟ ᱟᱹᱫᱤᱵᱟᱹᱥᱤ ᱞᱟᱹᱜᱤᱫ᱾ ᱪᱮᱫ ᱞᱮᱠᱟ? ᱱᱚᱜᱼᱚᱭ ᱡᱟᱦᱟᱸ ᱥᱟᱹᱨᱤ ᱫᱷᱚᱨᱚᱢ, ᱱᱚᱣᱟ ᱫᱚᱠᱚ ᱢᱮᱱᱮᱫᱼᱟ ᱥᱟᱱᱛᱟᱲ ᱥᱩᱢᱩᱝ ᱞᱟᱹᱜᱤᱫ, ᱥᱟᱱᱛᱟᱲ ᱫᱚ ᱚᱠᱚᱭ ᱠᱚ ᱢᱮᱛᱟ ᱠᱚ ᱠᱟᱱᱟ? ᱡᱟᱦᱟᱸᱭ ᱫᱚ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱡᱟᱦᱟᱸᱭ ᱜᱟᱬᱟ ᱠᱟᱱᱟ ᱠᱚ ᱥᱮ ᱡᱟᱦᱟᱸᱭ ᱦᱚᱯᱚᱱ ᱠᱟᱱᱟ ᱠᱚ, ᱢᱮᱱᱫᱚ 12ᱴᱤ ᱠᱷᱩᱸᱴ, ᱮᱠᱫᱚᱢ᱾ ᱡᱟᱦᱟᱸ ᱫᱚ ᱢᱟᱱᱰᱤ, ᱥᱚᱨᱮᱱ, ᱦᱮᱢᱵᱨᱚᱢ, ᱴᱩᱰᱩ, ᱠᱤᱥᱠᱩ, ᱢᱩᱨᱢᱩ, ᱡᱟᱦᱟᱸᱭ ᱢᱟᱱᱮ ᱱᱩᱠᱩ ᱠᱚ ᱡᱟᱦᱟᱸᱭ ᱢᱮᱱᱟᱜ ᱠᱚᱣᱟ, ᱯᱤᱞᱪᱩ ᱦᱟᱲᱟᱢ ᱨᱮᱱ ᱡᱟᱦᱟᱸᱭᱟᱜ ᱩᱯᱨᱩᱢ ᱵᱚᱱ ᱧᱟᱢᱮᱜᱼᱟ, ᱱᱩᱠᱩ ᱜᱮ ᱥᱟᱱᱛᱟᱲ᱾ ᱟᱨ ᱥᱟᱱᱛᱟᱲ ᱞᱟᱹᱜᱤᱫ ᱜᱮ ᱦᱟᱸᱜ ᱥᱟᱹᱨᱤ ᱫᱷᱚᱨᱚᱢ ᱠᱚ ᱢᱮᱱᱮᱫ ᱛᱟᱵᱚᱱᱟ᱾ ᱟᱨ ᱠᱤᱪᱷᱩ ᱜᱟᱱ ᱦᱚᱲ ᱠᱚ ᱢᱮᱱᱮᱫᱼᱟ ᱡᱮ ᱥᱟᱱᱛᱟᱲ ᱞᱟᱹᱜᱤᱫ ᱫᱚ ᱪᱮᱠᱟᱛᱮ ᱦᱩᱭᱩᱜᱼᱟ? ᱠᱟᱨᱚᱱ ᱟᱵᱚ ᱢᱟ ᱥᱚᱨᱠᱟᱨᱮ ᱩᱨᱩᱢ ᱵᱚᱱᱟ ᱟᱹᱫᱤᱵᱟᱹᱥᱤ ᱧᱩᱛᱩᱢ ᱛᱮ, ᱥᱟᱱᱛᱟᱲ ᱢᱮᱱᱛᱮ ᱫᱚ ᱚᱠᱟ ᱨᱮᱦᱚᱸ ᱫᱚ ᱵᱟᱭ ᱩᱨᱩᱢ ᱵᱚᱱᱟ᱾ ᱟᱫᱚ ᱟᱵᱚ ᱡᱩᱫᱤ ᱵᱟᱲᱟᱭᱟᱵᱚᱱ ᱡᱮ ᱵᱷᱟᱨᱚᱛ ᱫᱤᱥᱚᱢ ᱨᱮ ᱡᱩᱫᱤ ᱪᱷᱚᱴᱤ ᱫᱷᱚᱨᱚᱢ ᱨᱮᱱᱟᱜ ᱠᱚᱞᱟᱢ ᱠᱳᱰ ᱦᱟᱸᱜ ᱥᱚᱨᱠᱟᱨᱮ ᱮᱢ ᱟᱠᱟᱱᱟ, ᱪᱮᱫ ᱪᱮᱫ? ᱡᱟᱦᱟᱸ ᱫᱚ ᱦᱤᱱᱫᱩ, ᱠᱷᱨᱤᱥᱴᱟᱱ, ᱡᱚᱭᱱᱚ, ᱵᱩᱫᱽᱫᱷᱚ, ᱥᱤᱠᱷ ᱟᱨ ᱢᱩᱥᱞᱤᱢ᱾ ᱟᱫᱚ ᱪᱷᱚᱴᱤ ᱠᱚᱞᱟᱢ ᱠᱳᱰ ᱵᱷᱮᱜᱟᱨ ᱠᱟᱛᱮ ᱦᱚᱸ ᱟᱨ ᱢᱤᱫᱴᱮᱱ ᱡᱟᱦᱟᱸ ᱟᱫᱟᱨᱥ ᱢᱮᱱᱟᱜᱼᱟ, ᱢᱤᱫᱴᱮᱡ ᱵᱷᱮᱠᱮᱱᱥᱤ ᱢᱮᱱᱟᱜᱼᱟ, ᱥᱟᱵ ᱠᱟᱜ ᱵᱮᱱ ᱪᱷᱚᱴᱤ ᱢᱚᱫᱽᱫᱷᱮ ᱢᱟᱱᱮ ᱢᱤᱫᱴᱮᱡ ᱢᱮᱱᱟᱜᱼᱟ ᱯᱷᱟᱸᱠᱟ, ᱡᱟᱦᱟᱸ ᱫᱚ ᱟᱫᱟᱨᱥ᱾ ᱟᱫᱟᱨᱥ ᱨᱮᱜᱮ ᱟᱵᱚ ᱵᱟᱹᱠᱤ ᱠᱚ ᱡᱟᱦᱟᱸᱭ ᱡᱟᱦᱟᱸ ᱞᱮᱠᱟ ᱵᱚᱱ ᱚᱞᱮᱫ ᱛᱟᱦᱮᱸ ᱠᱟᱱᱟ, ᱚᱠᱚᱭ ᱥᱟᱹᱨᱤᱭ ᱚᱞᱮᱫ ᱛᱟᱦᱮᱸ ᱠᱟᱱᱟ, ᱚᱠᱚᱭ ᱥᱟᱨᱱᱟᱭ ᱚᱞᱮᱫ ᱛᱟᱦᱮᱸ ᱠᱟᱱᱟ, ᱚᱠᱚᱭ ᱟᱹᱫᱤᱵᱟᱹᱥᱤ, ᱜᱚᱱᱰᱤ, ᱢᱟᱨᱟᱝ ᱵᱩᱨᱩ, ᱡᱟᱦᱟᱱᱟᱜ ᱠᱚ ᱚᱞᱮᱫ ᱛᱟᱦᱮᱸ ᱠᱟᱱᱟ, ᱢᱮᱱᱠᱷᱟᱱ ᱢᱤᱫᱴᱮᱡ ᱜᱮ ᱵᱷᱮᱠᱮᱱᱥᱤ ᱢᱮᱱᱟᱜᱼᱟ ᱟᱫᱟᱨᱥ ᱨᱮ᱾ ᱟᱫᱚ ᱟᱵᱚ ᱡᱩᱫᱤ ᱥᱟᱱᱛᱟᱲ ᱞᱟᱹᱜᱤᱫ ᱡᱩᱫᱤ ᱵᱚᱱ ᱢᱮᱱᱟ ᱥᱟᱹᱨᱤ ᱫᱷᱚᱨᱚᱢ, ᱟᱫᱚ ᱵᱟᱵᱚᱱ ᱜᱟᱛᱮ ᱠᱚᱣᱟ ᱢᱩᱱᱰᱟ, ᱳᱨᱟᱝ, ᱦᱳ, ᱵᱷᱩᱢᱤᱡᱽ, ᱠᱷᱟᱲᱤᱭᱟ, ᱟᱹᱫᱤᱵᱟᱹᱥᱤ ᱵᱟᱵᱚᱱ ᱜᱟᱛᱮ ᱠᱚᱣᱟ, ᱛᱟᱦᱚᱞᱮ ᱠᱤ ᱥᱚᱨᱠᱟᱨ ᱩᱱᱠᱩ ᱦᱚᱸᱭ ᱮᱢᱟ ᱠᱚᱣᱟ ᱢᱩᱱᱰᱟᱹ ᱫᱷᱚᱨᱚᱢ, ᱳᱨᱟᱝ ᱫᱷᱚᱨᱚᱢ, ᱛᱟᱯᱚᱨᱮ ᱞᱟᱲᱠᱟ ᱫᱷᱚᱨᱚᱢ, ᱵᱷᱩᱢᱤᱡᱽ ᱫᱷᱚᱨᱚᱢ? ᱛᱟᱦᱚᱞᱮ ᱠᱷᱟᱱ ᱦᱚᱸᱛᱚ ᱟᱵᱚ ᱟᱹᱫᱤᱵᱟᱹᱥᱤ ᱠᱟᱱ ᱜᱮᱭᱟ ᱵᱚᱱ᱾ ᱟᱵᱚ ᱴᱳᱴᱟᱞ ᱜᱩᱴ ᱫᱚᱵᱚᱱ ᱦᱩᱭᱩᱜ ᱠᱟᱱᱟ ᱟᱹᱫᱤᱵᱟᱹᱥᱤ, ᱠᱤᱱᱛᱩ ᱟᱹᱫᱤᱵᱟᱹᱥᱤ ᱠᱚ ᱢᱩᱫᱽᱨᱮ ᱥᱟᱱᱛᱟᱲ ᱫᱷᱚᱨᱚᱢ ᱡᱩᱫᱤ ᱮᱢᱟ ᱵᱚᱱᱟ, ᱛᱟᱦᱚᱞᱮ ᱵᱷᱮᱠᱮᱱᱥᱤ ᱢᱤᱫᱴᱮᱡ ᱜᱮ ᱡᱟᱦᱟᱸ ᱟᱫᱟᱨᱥ ᱮ ᱫᱚᱦᱚ ᱟᱠᱟᱫ 7 ᱱᱚᱢᱵᱚᱨ ᱠᱳᱴᱟ᱾ ᱟᱵᱚ ᱛᱚ ᱟᱨᱚ ᱛᱚ ᱵᱮᱥᱤ ᱫᱚ ᱵᱟᱹᱱᱩᱜᱼᱟ ᱛᱚ ᱡᱮ ᱡᱚᱛᱚ ᱦᱚᱲᱮ ᱮᱢᱟ ᱵᱚᱱᱟ ᱢᱮᱱᱛᱮ᱾ ᱡᱟᱦᱟᱸ ᱞᱮᱠᱟ ᱠᱚ ᱢᱮᱱᱟ 720 ᱠᱳᱴᱤ, 720 ᱠᱳᱴᱤ ᱟᱹᱫᱤᱵᱟᱹᱥᱤ ᱥᱮ 40 ᱠᱳᱴᱤ ᱠᱚ ᱢᱮᱱᱮᱜᱼᱟ ᱟᱹᱫᱤᱵᱟᱹᱥᱤ ᱢᱮᱱᱟᱜ ᱠᱚᱣᱟ᱾ ᱛᱟᱦᱚᱞᱮ ᱩᱱᱟᱹᱜ ᱜᱟᱱ ᱫᱷᱚᱨᱚᱢ ᱠᱤ ᱮᱢ ᱫᱟᱲᱮᱭᱟᱵᱚᱱᱟ? ᱱᱚᱣᱟ ᱢᱤᱫᱴᱮᱱ ᱵᱤᱪᱟᱹᱨ ᱨᱮᱱᱟᱜ ᱡᱟᱭᱜᱟ ᱠᱟᱱᱟ᱾ ᱟᱨ ᱮᱢᱟ ᱵᱚᱱ ᱠᱷᱟᱡ ᱢᱟ ᱵᱷᱟᱜᱮ ᱜᱮ, ᱟᱵᱚᱣᱟᱜ ᱜᱮ ᱦᱩᱭᱩᱜ ᱛᱟᱵᱚᱱᱟ᱾ ᱟᱫᱚ ᱡᱟᱦᱟᱸ ᱞᱮᱠᱟ ᱟᱵᱚ ᱵᱚᱱ ᱧᱮᱞ ᱟᱠᱟᱫ ᱠᱚᱣᱟ, ᱦᱟᱯᱮᱱ ᱞᱟᱹᱭ ᱞᱮᱜᱮ, ᱟᱫᱚ ᱤᱧ ᱱᱚᱝᱠᱟᱧ ᱢᱚᱱᱮᱭᱟ ᱡᱮ ᱥᱟᱹᱨᱤ ᱫᱷᱚᱨᱚᱢ ᱡᱩᱫᱤ ᱧᱟᱢᱚᱜ ᱛᱟᱵᱚᱱᱟ, ᱚᱱᱟ ᱢᱟ ᱟᱹᱰᱤ ᱵᱮᱥ, ᱠᱟᱨᱚᱱ ᱥᱟᱱᱛᱟᱲ ᱞᱮᱠᱟ ᱠᱟᱛᱮᱫ ᱥᱟᱹᱨᱤ ᱫᱷᱚᱨᱚᱢ ᱫᱚ ᱯᱟᱸᱡᱟᱭᱮᱫ ᱛᱟᱵᱚᱱᱟ ᱠᱚ ᱥᱮ ᱯᱟᱸᱡᱟᱭᱮᱫᱟ ᱵᱚᱱ᱾ ᱟᱫᱚ ᱱᱚᱣᱟ ᱜᱮ ᱠᱩᱠᱞᱤ ᱫᱚ, ᱡᱮ ᱱᱚᱣᱟ ᱦᱤᱫᱤᱡ ᱢᱮᱱᱟᱜᱼᱟ, ᱠᱟᱨᱚᱱ ᱡᱟᱦᱟᱸᱭ ᱦᱤᱱᱫᱩ ᱠᱚ ᱢᱮᱱᱟᱜ ᱠᱚᱣᱟ, ᱡᱟᱦᱟᱸᱭ ᱦᱟᱸᱜ ᱱᱩᱠᱩ ᱵᱮᱱᱟᱨᱡᱤ, ᱪᱮᱴᱟᱨᱡᱤ, ᱵᱚᱱᱫᱳᱯᱟᱫᱽᱫᱷᱟᱭ, ᱡᱟᱦᱟᱸᱭ ᱠᱚ ᱱᱩᱠᱩ ᱠᱚ ᱢᱮᱱᱟᱜ ᱠᱚᱣᱟ, ᱥᱮ ᱨᱟᱭ, ᱜᱚᱨᱟᱭ, ᱵᱟᱣᱨᱤ, ᱫᱚᱛᱛᱚ, ᱢᱳᱫᱚᱠ, ᱱᱩᱠᱩ ᱡᱚᱛᱚ ᱠᱚᱜᱮ ᱦᱤᱱᱫᱩ᱾ ᱟᱨ ᱡᱟᱦᱟᱸᱭ ᱱᱩᱠᱩ ᱦᱤᱱᱫᱤ ᱛᱮᱠᱚ ᱨᱚᱲᱮᱫᱼᱟ, ᱱᱩᱠᱩ ᱯᱟᱧᱡᱟᱵᱤ ᱮᱢᱟᱱ ᱥᱮ ᱱᱩᱠᱩ ᱮᱴᱟᱜ ᱟᱫᱟᱨᱥ ᱤᱭᱟᱹ ᱠᱚᱦᱚᱸ, ᱱᱩᱠᱩ ᱦᱚᱸ ᱦᱤᱱᱫᱩ᱾ ᱵᱚᱸᱜᱟ ᱵᱩᱨᱩ ᱦᱚᱸᱠᱚ ᱵᱷᱮᱜᱟᱨ ᱜᱮᱭᱟ, ᱢᱮᱱᱠᱷᱟᱱ ᱟᱠᱚᱣᱟᱜ ᱵᱷᱟᱥᱟ ᱦᱚᱸ ᱵᱷᱮᱜᱟᱨ ᱜᱮᱭᱟ, ᱢᱮᱱᱠᱷᱟᱱ ᱨᱤᱞᱤᱡᱤᱭᱟᱱ ᱫᱚ ᱦᱤᱱᱫᱩ ᱠᱟᱱᱟ ᱠᱚ᱾ ᱟᱫᱚ ᱩᱱᱠᱩ ᱩᱱᱟᱹᱜ ᱜᱟᱱ ᱦᱩᱭ ᱠᱟᱛᱮ ᱩᱱᱠᱩ ᱢᱤᱫᱴᱮᱱ ᱫᱷᱚᱨᱚᱢ ᱨᱮ ᱵᱚᱞᱚ ᱟᱠᱟᱫ ᱠᱚᱣᱟ ᱦᱤᱱᱫᱩ ᱨᱮ᱾ ᱟᱵᱚ ᱠᱤ ᱡᱟᱦᱟᱸᱭ ᱞᱮᱠᱷᱟᱭᱮᱫ ᱵᱚᱱᱟ ᱟᱹᱫᱤᱵᱟᱹᱥᱤ ᱞᱟᱹᱜᱤᱫ ᱢᱤᱫᱴᱮᱱ ᱠᱳᱴᱟ ᱢᱮᱱᱟᱜᱼᱟ, ᱛᱟᱦᱚᱞᱮ ᱠᱤ ᱟᱵᱚ ᱥᱟᱱᱛᱟᱲ ᱢᱚᱛᱚ ᱞᱟᱹᱜᱤᱫ ᱥᱟᱹᱨᱤ ᱫᱷᱚᱨᱚᱢ ᱞᱟᱹᱜᱤᱫ ᱮ ᱮᱢᱟ ᱵᱚᱱᱟ? ᱱᱚᱣᱟ ᱦᱩᱭᱩᱜ ᱠᱟᱱᱟ ᱠᱩᱠᱞᱤ᱾ ᱮᱢᱟ ᱵᱚᱱ ᱠᱷᱟᱡ ᱢᱟ ᱟᱵᱚᱣᱟᱜ ᱜᱮ᱾ ᱱᱚᱝᱠᱟᱱᱟᱜ ᱠᱟᱛᱷᱟ ᱠᱟᱱᱟ᱾ ᱦᱮᱸ, ᱟᱫᱚ ᱱᱚᱰᱮ ᱟᱨᱠᱤ ᱢᱤᱫᱴᱟᱝ ᱠᱟᱛᱷᱟ ᱞᱟᱹᱭ ᱫᱚ ᱱᱚᱝᱠᱟ ᱠᱟᱱᱟ, ᱡᱮᱢᱚᱱ ᱟᱢ ᱡᱮᱢᱚᱱ ᱞᱟᱹᱭ ᱠᱮᱫᱟ, ᱚᱱᱟ ᱵᱤᱪᱟᱹᱨ ᱛᱮ ᱴᱷᱤᱠ ᱜᱮᱭᱟ᱾ ᱟᱫᱚ ᱠᱟᱛᱷᱟ ᱡᱮᱢᱚᱱ ᱦᱩᱭᱩᱜ ᱠᱟᱱᱟ, ᱟᱵᱚ ᱡᱮ ᱢᱟᱱᱮ ᱢᱟ ᱟᱢ ᱡᱮᱢᱚᱱ ᱞᱟᱹᱭ ᱠᱮᱫᱟ ᱚᱱᱠᱟ ᱠᱮᱫᱟ, ᱛᱟᱦᱚᱞᱮ ᱟᱵᱚ ᱫᱚ ᱱᱚᱜᱼᱚᱭ ᱡᱮᱢᱚᱱ ᱟᱵᱚᱣᱟᱜ ᱱᱚᱣᱟ ᱥᱟᱶᱛᱟᱞᱤ ᱵᱷᱟᱥᱟ ᱥᱮ ᱪᱤᱠᱤ ᱯᱟᱹᱨᱥᱤ, ᱛᱟᱦᱚᱞᱮ ᱟᱫᱚ ᱱᱚᱣᱟ ᱫᱚ ᱛᱟᱦᱚᱞᱮ ᱟᱵᱚ ᱡᱩᱫᱤ ᱟᱹᱫᱤᱵᱟᱹᱥᱤ ᱦᱤᱥᱟᱹᱵ ᱛᱮᱵᱚ ᱡᱩᱫᱤ ᱵᱚᱱ ᱢᱚᱱᱮ ᱞᱮᱠᱷᱟᱱ, ᱛᱟᱦᱚᱞᱮ ᱫᱚ ᱱᱚᱣᱟ ᱫᱚ ᱟᱹᱫᱤᱵᱟᱹᱥᱤ ᱞᱮᱠᱟᱛᱮ ᱛᱚ ᱦᱩᱭ ᱩᱪᱤᱛ ᱦᱩᱭ ᱠᱚᱜᱼᱟ᱾ ᱛᱟᱦᱚᱞᱮ ᱚᱱᱟ ᱫᱚ ᱚᱠᱟ ᱞᱮᱠᱟ ᱵᱟᱝ? ᱟᱫᱚ ᱱᱚᱰᱮᱧ ᱞᱟᱹᱭ ᱞᱮᱜᱮ, ᱠᱟᱨᱚᱱ ᱨᱤᱞᱤᱡᱤᱭᱟᱱ ᱟᱨ ᱯᱟᱹᱨᱥᱤ ᱡᱟᱦᱟᱸ ᱞᱮᱝᱜᱩᱭᱮᱡᱽ, ᱱᱚᱣᱟ ᱫᱚ ᱫᱷᱚᱨᱚᱢ ᱵᱷᱤᱛᱛᱤᱠ ᱫᱚ ᱵᱟᱝ ᱦᱩᱭᱩᱜᱼᱟ᱾ ᱛᱟᱦᱚᱞᱮ ᱟᱵᱚ ᱦᱤᱱᱫᱩ ᱠᱚᱣᱟᱜ ᱛᱤᱱᱟᱹᱜ ᱵᱷᱟᱥᱟ ᱢᱮᱱᱟᱜᱼᱟ ᱵᱟᱲᱟᱭᱟᱵᱚᱱ? ᱦᱤᱱᱫᱩ ᱠᱚ ᱛᱤᱱᱟᱹᱜ ᱨᱚᱠᱚᱢ ᱵᱷᱟᱥᱟ ᱛᱮᱠᱚ ᱨᱚᱲᱟ? ᱟᱹᱰᱤ ᱜᱟᱱ᱾ ᱛᱟᱦᱚᱞᱮ ᱟᱵᱚ ᱵᱚᱱ ᱢᱮᱱ ᱫᱟᱲᱮᱭᱟᱜᱼᱟ ᱠᱤ ᱡᱮ ᱦᱤᱱᱫᱩ ᱠᱚᱣᱟᱜ ᱛᱟᱦᱚᱞᱮ ᱵᱟᱝᱞᱟ ᱵᱷᱟᱥᱟ ᱜᱮ ᱦᱩᱭ ᱫᱚᱨᱠᱟᱨ ᱛᱟᱦᱮᱸ ᱠᱟᱱᱟ, ᱥᱮ ᱦᱤᱱᱫᱤ ᱜᱮ ᱦᱩᱭ ᱫᱚᱨᱠᱟᱨ ᱛᱟᱦᱮᱸ ᱠᱟᱱᱟ? ᱟᱫᱚ ᱠᱟᱡᱮᱭ ᱱᱚᱣᱟ ᱢᱮᱱ ᱜᱟᱱᱚᱜᱼᱟ ᱡᱮ ᱵᱷᱟᱥᱟ ᱦᱤᱥᱟᱹᱵ ᱛᱮᱫᱚ ᱫᱷᱚᱨᱚᱢ ᱫᱚ ᱵᱟᱭ ᱮᱢᱚᱜᱼᱟ᱾ ᱦᱤᱱᱫᱩ ᱠᱚ ᱡᱮᱢᱚᱱ ᱟᱵᱚ ᱱᱚᱛᱮ ᱡᱟᱦᱟᱸ ᱵᱟᱝᱜᱟᱞᱤ ᱢᱮᱱᱟᱜ ᱠᱚᱣᱟ ᱱᱩᱠᱩ ᱦᱚᱸᱠᱚ ᱨᱚᱲ ᱮᱫᱟ, ᱚᱠᱚᱭ ᱦᱤᱱᱫᱤ ᱵᱟᱞᱟ ᱢᱮᱱᱟᱜ ᱠᱚᱣᱟ ᱱᱩᱠᱩ ᱦᱚᱸᱠᱚ ᱨᱚᱲ ᱮᱫᱟ, ᱟᱫᱟᱨᱥ ᱟᱨᱚ ᱵᱷᱟᱥᱟ ᱵᱷᱟᱥᱤ ᱡᱟᱦᱟᱸ ᱟᱧᱪᱚᱞᱤᱠ ᱵᱷᱟᱥᱟ ᱵᱷᱤᱛᱛᱤᱠ ᱠᱤᱪᱷᱩ ᱢᱮᱱᱟᱜ ᱠᱚᱣᱟ ᱱᱩᱠᱩ ᱦᱚᱸᱠᱚ ᱨᱚᱲᱮᱫᱼᱟ᱾ ᱦᱤᱱᱫᱩ ᱨᱤᱞᱤᱡᱤᱭᱟᱱ ᱨᱮ ᱟᱢ ᱱᱤᱡᱮ ᱱᱤᱡᱮ ᱜᱮ ᱪᱤᱱᱛᱟᱹᱭ ᱢᱮ ᱡᱮ ᱛᱤᱱᱟᱹᱜ ᱜᱟᱱ ᱵᱷᱟᱥᱟ ᱛᱮᱠᱚ ᱨᱚᱲ ᱠᱟᱱᱟ᱾ ᱚᱛᱷᱚᱪᱚ ᱦᱤᱱᱫᱤ ᱦᱚᱸ ᱥᱚᱝᱵᱤᱫᱷᱟᱱ ᱨᱮ 8 ᱥᱤᱰᱩᱞ ᱟᱠᱟᱱᱟ ᱟᱨ ᱵᱟᱝᱞᱟ ᱦᱚᱸ 8 ᱥᱤᱰᱩᱞ ᱟᱠᱟᱱᱟ᱾ ᱟᱫᱚ ᱠᱟᱡᱮᱭ ᱟᱵᱚᱣᱟᱜ ᱟᱹᱫᱤᱵᱟᱹᱥᱤ ᱵᱷᱟᱥᱟ ᱡᱩᱫᱤ ᱵᱚᱱ ᱢᱮᱱᱟ, ᱚᱱᱟ ᱫᱚ ᱨᱤᱞᱤᱡᱤᱭᱟᱱ ᱥᱟᱛᱮ ᱫᱚ ᱵᱟᱭ ᱢᱮᱥᱟᱜᱼᱟ᱾ ᱥᱟᱱᱛᱟᱲ ᱢᱮᱱᱟᱜᱼᱟ, ᱛᱟᱯᱚᱨᱮ ᱱᱩᱠᱩ ᱡᱟᱦᱟᱸᱭ ᱵᱳᱰᱳ ᱡᱟᱦᱟᱸᱭ ᱠᱚ ᱨᱚᱲᱮᱫᱼᱟ, ᱡᱟᱦᱟᱸ ᱛᱟᱯᱚᱨᱮ ᱱᱩᱠᱩ ᱡᱩᱫᱤᱧ ᱢᱮᱱᱟ ᱢᱩᱱᱰᱟᱨᱤ ᱜᱮ ᱡᱩᱫᱤᱧ ᱢᱮᱱᱟ, ᱵᱷᱟᱥᱟ ᱫᱚ ᱵᱷᱮᱜᱟᱨ ᱦᱩᱭ ᱫᱟᱲᱮᱭᱟᱜᱼᱟ, ᱠᱤᱱᱛᱩ ᱨᱤᱞᱤᱡᱤᱭᱟᱱ ᱢᱤᱫ᱾ ᱠᱟᱨᱚᱱ ᱦᱤᱱᱫᱩ ᱨᱮ ᱪᱮᱫᱟᱜ ᱛᱟᱦᱚᱞᱮ ᱵᱟᱝᱞᱟ ᱵᱷᱟᱥᱟ ᱜᱮ ᱵᱟᱝ ᱛᱟᱦᱮᱸ ᱞᱮᱱᱟ? ᱥᱮ ᱦᱤᱱᱫᱤ ᱜᱮ ᱪᱮᱫᱟᱜ ᱵᱟᱝ ᱛᱟᱦᱮᱸ ᱞᱮᱱᱟ? ᱪᱮᱫᱟᱜ ᱵᱟᱨᱭᱟᱭᱮᱱᱟ ᱞᱮᱝᱜᱩᱭᱮᱡᱽ? ᱱᱚᱣᱟ ᱦᱚᱸᱛᱚ ᱠᱩᱠᱞᱤ ᱠᱟᱱᱟ ᱥᱮ᱾ ᱤᱧ ᱚᱱᱟ ᱦᱟᱸᱜ ᱡᱟᱦᱟᱸᱢ ᱞᱟᱹᱭᱮᱜᱼᱟ, ᱥᱚᱴᱷᱤᱠ ᱜᱮᱢ ᱞᱟᱹᱭ ᱟᱠᱟᱜᱼᱟ ᱡᱮ ᱥᱟᱱᱛᱟᱲᱤ ᱵᱷᱟᱥᱟ ᱡᱚᱠᱷᱚᱱ ᱟᱵᱚ ᱵᱚᱱ ᱮᱭᱤᱴ ᱥᱤᱰᱩᱞ ᱠᱮᱫᱟ, ᱚᱥᱴᱚᱢ ᱛᱚᱯᱚᱥᱤᱞ ᱠᱮᱫᱟ ᱵᱚᱱ 2003 ᱨᱮ, ᱪᱮᱫᱟᱜ ᱥᱟᱱᱛᱟᱲᱤ ᱵᱷᱟᱥᱟ ᱜᱮ ᱦᱩᱭ ᱫᱟᱲᱮᱭᱟᱫᱟ? ᱛᱟᱦᱚᱞᱮ ᱛᱚ ᱟᱹᱫᱤᱵᱟᱹᱥᱤ ᱵᱷᱟᱥᱟ ᱦᱩᱭ ᱠᱚᱜᱼᱟ᱾ ᱟᱫᱚ ᱱᱚᱣᱟ ᱫᱚ ᱦᱩᱭᱩᱜ ᱠᱟᱱᱟ ᱱᱤᱡᱮ ᱟᱠᱚ ᱵᱷᱟᱥᱟ ᱞᱟᱹᱜᱤᱫ, ᱡᱟᱦᱟᱸᱭ ᱡᱟᱦᱟᱸᱭ ᱡᱩᱫᱤ ᱢᱩᱱᱰᱟᱨᱤ ᱞᱟᱹᱜᱤᱫ ᱱᱤᱛᱚᱜ ᱠᱚ ᱞᱟᱹᱲᱦᱟᱹᱭᱟ ᱠᱚ, ᱟᱹᱫᱤᱵᱟᱹᱥᱤ ᱵᱷᱟᱥᱟ ᱵᱷᱤᱛᱤᱨ ᱨᱮ ᱥᱟᱱᱛᱟᱲᱤ ᱵᱷᱟᱥᱟ ᱟᱵᱚ ᱚᱥᱴᱚᱢ ᱛᱚᱯᱚᱥᱤᱞ ᱠᱟᱱᱟ, ᱡᱩᱫᱤ ᱢᱩᱱᱰᱟᱨᱤ ᱵᱷᱟᱥᱟ ᱠᱚ ᱟᱱᱫᱳᱞᱚᱱᱟ, ᱟᱠᱚ ᱠᱚ ᱥᱤᱠᱨᱤᱛᱤ ᱫᱟᱲᱮᱭᱟᱜᱼᱟ᱾ ᱞᱟᱲᱠᱟ ᱵᱷᱟᱥᱟ ᱠᱚ ᱤᱭᱟᱹᱭᱟ, ᱟᱠᱚ ᱠᱚ ᱥᱤᱠᱨᱤᱛᱤ ᱫᱟᱲᱮᱭᱟᱜᱼᱟ᱾ ᱚᱱᱠᱟ ᱜᱮ ᱡᱩᱫᱤ ᱵᱚᱱ ᱢᱮᱱᱟ ᱪᱮᱫᱟᱜ, ᱛᱟᱦᱚᱞᱮ ᱠᱷᱟᱱ ᱫᱚ ᱦᱚᱸᱜᱼᱚᱭ ᱤᱧ ᱞᱟᱹᱭ ᱠᱮᱫ ᱞᱮᱠᱟ ᱦᱤᱱᱫᱩ ᱨᱤᱞᱤᱡᱤᱭᱟᱱ ᱨᱮ ᱪᱮᱫᱟᱜ ᱩᱱᱟᱹᱜ ᱜᱟᱱ ᱵᱷᱟᱥᱟ ᱛᱟᱦᱚᱞᱮ ᱥᱤᱠᱨᱤᱛᱤ ᱢᱮᱱᱟᱜᱼᱟ? ᱱᱚᱛᱮ ᱵᱟᱝᱞᱟ ᱦᱚᱸᱵᱚᱱ ᱧᱮᱞ ᱮᱫᱟ, ᱦᱤᱱᱫᱤ ᱦᱚᱸᱵᱚᱱ ᱧᱮᱞ ᱮᱫᱟ, ᱟᱨᱚ ᱟᱭᱢᱟ ᱵᱷᱟᱥᱟ ᱱᱤᱛᱚᱜ ᱪᱟᱹᱞᱩᱜ ᱠᱟᱱᱟ᱾ ᱪᱮᱫᱟᱜ? ᱠᱟᱡᱮᱭ ᱢᱮᱱ ᱜᱟᱱᱚᱜᱼᱟ ᱡᱮ ᱨᱤᱞᱤᱡᱤᱭᱟᱱ ᱞᱮᱠᱟᱛᱮ ᱵᱷᱟᱥᱟ ᱫᱚ ᱵᱟᱭ ᱢᱮᱴᱟᱨ ᱮᱫᱟ᱾ ᱦᱮᱸ, ᱟᱫᱚ ᱚᱱᱟ ᱫᱚ ᱴᱷᱤᱠ ᱜᱮ, ᱡᱮᱢᱚᱱ ᱮᱵᱟᱨ ᱟᱹᱫᱤᱵᱟᱹᱥᱤ ᱞᱮᱠᱟᱛᱮᱢ ᱞᱟᱹᱭ ᱠᱟᱱᱟ, ᱮᱵᱟᱨ ᱟᱹᱫᱤᱵᱟᱹᱥᱤ ᱞᱮᱠᱟᱛᱮ ᱡᱩᱫᱤᱢ ᱞᱟᱹᱭ ᱠᱟᱱᱟ, ᱮᱵᱚᱝ ᱟᱹᱫᱤᱵᱟᱹᱥᱤᱭᱟᱜ ᱵᱷᱟᱥᱟ ᱟᱹᱰᱤ ᱟᱢᱫᱟ ᱢᱮᱱᱟᱜᱼᱟ, ᱮᱵᱟᱨ ᱩᱱᱠᱩᱣᱟᱜ ᱵᱚᱸᱜᱟ ᱵᱩᱨᱩ ᱦᱚᱸ ᱵᱟᱝ ᱢᱤᱞᱟᱹᱜ ᱠᱟᱱᱟ ᱚᱠᱚᱭ ᱛᱩᱞᱩᱡ ᱚᱠᱚᱭ᱾ ᱮᱵᱚᱝ ᱟᱹᱫᱤᱵᱟᱹᱥᱤᱭᱟᱜ ᱢᱚᱫᱽᱫᱷᱮ ᱟᱹᱰᱤ ᱨᱚᱠᱚᱢ ᱵᱷᱟᱥᱟ ᱢᱮᱱᱟᱜᱼᱟ, ᱵᱚᱸᱜᱟ ᱵᱩᱨᱩ ᱵᱟᱝ ᱢᱤᱞᱟᱹᱜ ᱠᱟᱱᱟ᱾ ᱦᱮᱸ, ᱮᱵᱟᱨ ᱮᱵᱚᱝ ᱟᱹᱫᱤᱵᱟᱹᱥᱤ ᱨᱮᱫᱚ ᱟᱨᱦᱚᱸ ᱟᱹᱰᱤ ᱦᱚᱲ ᱢᱟᱱᱮ ᱵᱟᱢᱲᱮ ᱛᱮᱜᱮ ᱡᱚᱛᱚ ᱠᱚ ᱠᱚᱨᱟᱣᱟ᱾ ᱮᱵᱟᱨ ᱡᱩᱫᱤ ᱟᱹᱫᱤᱵᱟᱹᱥᱤ ᱟᱢᱮᱢ ᱦᱩᱭᱩᱜ ᱠᱟᱱᱟ, ᱟᱢᱟᱜ ᱫᱚ ᱱᱤᱡᱮᱨᱟᱜ ᱠᱨᱤᱥᱴᱤ ᱠᱟᱞᱪᱟᱨ ᱢᱮᱱᱟᱜ ᱛᱟᱢᱟ, ᱟᱢᱟᱜ ᱫᱷᱚᱨᱚᱢ ᱠᱚᱨᱚᱢ ᱢᱮᱱᱟᱜ ᱛᱟᱢᱟ, ᱛᱟᱦᱚᱞᱮ ᱟᱹᱫᱤᱵᱟᱹᱥᱤ ᱡᱟᱦᱟᱸᱭ ᱞᱟᱹᱭ ᱮᱫᱟ ᱡᱮ ᱤᱧ ᱟᱹᱫᱤᱵᱟᱹᱥᱤ ᱠᱟᱱᱟ, ᱤᱧᱟᱹᱜ ᱢᱟᱱᱮ ᱵᱚᱸᱜᱟ ᱵᱩᱨᱩ ᱨᱮᱱᱟᱜ ᱠᱨᱤᱥᱴᱤ ᱠᱟᱞᱪᱟᱨ ᱢᱮᱱᱟᱜ ᱛᱟᱭᱟ, ᱠᱤᱱᱛᱩ ᱩᱱᱤ ᱟᱹᱫᱤᱵᱟᱹᱥᱤ ᱦᱚᱸ ᱟᱵᱟᱨ ᱪᱤᱠᱟᱹᱭᱮᱫᱟᱭ, ᱡᱟᱦᱟᱸᱭ ᱦᱤᱱᱫᱩ ᱫᱷᱚᱨᱢᱚ ᱨᱮᱱᱟᱜ ᱠᱨᱤᱥᱴᱤ ᱠᱟᱞᱪᱟᱨ ᱢᱮᱱᱟᱜᱼᱟ, ᱩᱱᱤ ᱚᱨᱥᱚᱝ ᱚᱨᱥᱚᱝ ᱛᱮ ᱵᱟ ᱩᱱᱠᱩᱣᱟᱜ ᱪᱤᱠᱟ ᱠᱚ ᱢᱟᱱᱮ ᱠᱚ ᱠᱟᱞᱪᱟᱨ ᱠᱚ ᱤᱫᱤᱭᱮᱫᱟ, ᱚᱱᱟ ᱦᱤᱥᱟᱹᱵ ᱛᱮ ᱩᱱᱤ ᱠᱟᱞᱪᱟᱨ ᱮ ᱠᱚᱨᱟᱣ ᱮᱫᱟ᱾ ᱛᱟᱦᱚᱞᱮ ᱟᱹᱫᱤᱵᱟᱹᱥᱤ ᱫᱚᱢ ᱞᱟᱹᱭᱚᱜ ᱠᱟᱱᱟ, ᱟᱢᱟᱜ ᱠᱨᱤᱥᱴᱤ ᱠᱟᱞᱪᱟᱨ ᱵᱚᱸᱜᱟ ᱵᱩᱨᱩ, ᱛᱟᱦᱚᱞᱮ ᱟᱢ ᱫᱚ ᱦᱤᱱᱫᱩ ᱢᱟᱱᱮ ᱫᱷᱚᱨᱚᱢ ᱨᱮᱱᱟᱜ ᱰᱟᱦᱟᱨ ᱛᱮᱢ ᱰᱟᱨᱦᱟᱣ ᱫᱟ ᱥᱮ ᱤᱫᱤᱭᱮᱫᱟ᱾ ᱱᱚᱜᱼᱚ ᱱᱚᱝᱠᱟ ᱧᱮᱞᱚᱜ ᱠᱟᱱᱟ ᱛᱚ ᱵᱮᱥᱤ᱾ ᱵᱟᱝ, ᱟᱫᱚ ᱚᱱᱟ ᱫᱚ ᱴᱷᱤᱠ ᱜᱮᱭᱟ, ᱚᱱᱟ ᱫᱚ ᱵᱮᱥ ᱠᱟᱛᱷᱟ ᱜᱮᱢ ᱞᱟᱹᱭ ᱠᱮᱜᱼᱟ, ᱚᱱᱟ ᱞᱟᱹᱜᱤᱫ ᱥᱟᱨᱦᱟᱣ ᱜᱮ᱾ ᱠᱟᱨᱚᱱ ᱟᱵᱚ ᱞᱮᱠᱟᱛᱮ ᱡᱩᱫᱤ ᱵᱚᱱ ᱛᱟᱦᱮᱸ ᱫᱟᱲᱮᱭᱟᱜ ᱠᱷᱟᱡ ᱢᱟ ᱵᱮᱥ ᱜᱮ ᱛᱟᱦᱮᱸ ᱠᱟᱱᱟ᱾ ᱡᱩᱫᱤ ᱟᱵᱚ ᱥᱟᱱᱛᱟᱲ ᱞᱮᱠᱟ ᱠᱟᱛᱮ ᱫᱷᱚᱨᱚᱢ ᱵᱚᱱ ᱧᱟᱢᱟ, ᱴᱷᱤᱠ ᱜᱮᱭᱟ, ᱠᱤᱱᱛᱩ ᱠᱩᱠᱞᱤ ᱫᱚ ᱨᱟᱠᱟᱵ ᱜᱮᱭᱟ ᱛᱚ, ᱡᱩᱫᱤ ᱟᱫᱟᱨᱥ ᱢᱤᱫᱴᱮᱡ ᱨᱮ ᱡᱩᱫᱤ ᱢᱤᱫᱴᱮᱱ ᱫᱷᱚᱨᱚᱢ ᱠᱳᱰ ᱮᱢᱟ ᱵᱚᱱᱟ, ᱛᱟᱦᱚᱞᱮ ᱠᱤ ᱮᱠ ᱥᱟᱱᱛᱟᱲ ᱢᱚᱛᱚ ᱞᱟᱹᱜᱤᱫ ᱮᱢᱟ ᱵᱚᱱᱟ ᱥᱟᱹᱨᱤ ᱫᱷᱚᱨᱚᱢ, ᱥᱮ ᱥᱟᱹᱨᱤ ᱫᱷᱚᱨᱚᱢ ᱜᱮ ᱡᱩᱫᱤ ᱮᱢᱟ ᱵᱚᱱᱟ, ᱱᱚᱣᱟ ᱨᱮᱜᱮ ᱵᱟᱹᱠᱤ ᱟᱹᱫᱤᱵᱟᱹᱥᱤ ᱦᱚᱸ ᱥᱟᱹᱨᱤ ᱫᱷᱚᱨᱚᱢ ᱚᱞ ᱦᱩᱭᱩᱜ ᱛᱟᱠᱚᱣᱟ? ᱟᱨ ᱡᱟᱦᱟᱸ ᱵᱚᱸᱜᱟ ᱵᱩᱨᱩ ᱠᱟᱛᱷᱟᱢ ᱞᱟᱹᱭᱮᱜᱼᱟ, ᱡᱮ ᱟᱵᱚ ᱫᱚ ᱟᱵᱚ ᱞᱮᱠᱟᱛᱮ ᱵᱚᱸᱜᱟ ᱵᱟᱠᱷᱮᱲ ᱡᱟᱦᱟᱸ ᱡᱚᱛᱚ ᱠᱤᱪᱷᱩ ᱢᱮᱱᱟᱜ ᱛᱟᱵᱚᱱᱟ, ᱠᱤᱱᱛᱩ ᱫᱤᱠᱩ ᱵᱚᱱ ᱧᱮᱞ ᱠᱚᱣᱟ, ᱦᱤᱱᱫᱩ ᱠᱚ, ᱡᱟᱦᱟᱸ ᱥᱚᱨᱚᱥᱚᱛᱤ ᱯᱩᱡᱟᱹ ᱜᱮ ᱡᱩᱫᱤ ᱟᱛᱳ ᱴᱚᱞᱟ ᱠᱚᱨᱮ ᱦᱩᱭ ᱵᱟᱲᱟᱜ ᱠᱟᱱ ᱛᱟᱦᱮᱸᱫ ᱡᱟᱹᱥᱛᱤ ᱥᱟᱱᱛᱟᱲ ᱟᱛᱳ ᱠᱚᱨᱮ ᱦᱚᱸ, ᱚᱸᱰᱮ ᱢᱤᱫᱴᱮᱱ ᱯᱟᱲᱦᱟᱣ ᱠᱮᱫ ᱜᱮ, "ᱥᱚᱨᱚᱥᱚᱛᱤ ᱢᱚᱦᱟᱵᱷᱟᱜᱽᱜᱮ ᱵᱤᱫᱽᱫᱮ ᱠᱚᱢᱚᱞᱚᱞᱳᱪᱚᱱᱮ ᱵᱤᱥᱥᱚᱨᱩᱯᱮ ᱵᱤᱥᱟᱞᱟᱠᱠᱷᱤ ᱵᱤᱫᱽᱫᱟᱝ ᱫᱮᱦᱤ ᱱᱚᱢᱚᱥᱛᱩᱛᱮ", ᱡᱟᱦᱟᱸ ᱛᱤᱱᱟᱹᱜ ᱩᱱᱠᱩᱣᱟᱜ ᱢᱚᱱᱛᱨᱚ ᱢᱮᱱᱟᱜᱼᱟ, ᱡᱚᱛᱚ ᱪᱮᱫᱟᱜ ᱥᱚᱝᱥᱠᱨᱤᱛ ᱛᱮ ᱢᱮᱱᱟᱜᱼᱟ? ᱟᱵᱚ ᱵᱚᱱ ᱢᱮᱱ ᱫᱟᱲᱮᱭᱟᱜᱼᱟ, ᱦᱤᱱᱫᱩ ᱠᱟᱱᱟᱭ, ᱟᱭᱟᱜ ᱵᱷᱟᱥᱟ ᱦᱤᱱᱫᱤ ᱦᱚᱸ ᱦᱩᱭ ᱫᱟᱲᱮᱭᱟᱜᱼᱟ, ᱟᱭᱟᱜ ᱵᱷᱟᱥᱟ ᱵᱟᱝᱞᱟ ᱦᱚᱸ ᱦᱩᱭ ᱫᱟᱲᱮᱭᱟᱜᱼᱟ᱾ ᱛᱟᱦᱞᱮ ᱟᱡ ᱪᱮᱫᱟᱜ ᱥᱚᱝᱥᱠᱨᱤᱛ ᱛᱮ ᱵᱟᱠᱷᱮᱲᱟ? ᱛᱟᱦᱞᱮ ᱠᱤ ᱩᱱᱤᱭᱟᱜ ᱵᱟᱝ ᱥᱚᱲᱚᱜ ᱠᱟᱱ ᱛᱟᱭᱟ? ᱟᱵᱚ ᱡᱩᱫᱤ ᱵᱚᱱ ᱢᱮᱱᱟ ᱥᱚᱲᱚᱜ ᱠᱟᱱᱟ, ᱤᱧ ᱡᱩᱫᱤ ᱱᱚᱣᱟᱧ ᱢᱮᱱᱟ, ᱥᱟᱵ ᱠᱟᱜ ᱢᱮ ᱦᱟᱸᱜ, ᱮᱴᱟᱜ ᱡᱟᱦᱟᱸ ᱛᱤᱱᱟᱹᱜ ᱢᱮᱱᱟᱜ ᱠᱚᱣᱟ, ᱢᱟᱱᱮ ᱟᱹᱫᱤᱵᱟᱹᱥᱤ ᱠᱚ, ᱟᱵᱚ ᱱᱚᱣᱟ ᱵᱚᱱ ᱫᱟᱹᱵᱤ ᱫᱟᱲᱮᱭᱟᱜᱼᱟ ᱡᱮ ᱱᱚᱣᱟ ᱨᱮᱱᱟᱜ ᱡᱮᱦᱮᱛᱩ, ᱪᱮᱫ ᱠᱚ ᱢᱮᱱᱟ, ᱡᱚᱛᱚ ᱜᱮ ᱢᱟᱱᱮ ᱟᱵᱚ ᱥᱟᱱᱛᱟᱲ ᱫᱚᱵᱚᱱ ᱢᱟᱲᱟᱝ ᱟᱠᱟᱱᱟ ᱥᱮ, ᱡᱚᱛᱚ ᱠᱷᱚᱡ ᱜᱮ᱾ ᱵᱟᱹᱠᱤ ᱟᱹᱫᱤᱵᱟᱹᱥᱤ ᱠᱚ ᱥᱟᱱᱛᱟᱲ ᱫᱚᱵᱚᱱ ᱢᱟᱲᱟᱝ ᱟᱠᱟᱱᱟ᱾ ᱛᱟᱛᱮ ᱮᱰᱩᱠᱮᱥᱚᱱ ᱛᱮ ᱦᱩᱭᱩᱜ, ᱛᱟᱯᱚᱨᱮ ᱟᱵᱚᱣᱟᱜ ᱵᱚᱸᱜᱟ ᱵᱩᱨᱩ ᱛᱮ ᱦᱩᱭᱩᱜ, ᱞᱟᱠᱪᱟᱨ ᱛᱮ ᱦᱩᱭᱩᱜ, ᱥᱟᱱᱟᱢᱟᱜ ᱛᱮᱜᱮ᱾ ᱟᱨ ᱡᱮᱦᱮᱛᱩ ᱢᱤᱫᱴᱮᱱ ᱱᱚᱣᱟ ᱫᱚ ᱞᱤᱯᱤ ᱦᱚᱸᱵᱚᱱ ᱧᱟᱢ ᱟᱠᱟᱫ, ᱟᱹᱫᱤᱵᱟᱹᱥᱤᱭᱟᱜ ᱢᱤᱫᱴᱮᱱ ᱞᱤᱯᱤ ᱢᱮᱱᱟᱜᱼᱟ, ᱡᱟᱦᱟᱸ ᱫᱚ ᱚᱞᱪᱤᱠᱤ᱾ ᱟᱫᱚ ᱡᱮᱦᱮᱛᱩ ᱚᱞᱪᱤᱠᱤ ᱟᱵᱚ ᱵᱚᱱ ᱫᱟᱹᱵᱤ ᱫᱟᱲᱮᱭᱟᱜᱼᱟ ᱡᱮ ᱟᱹᱫᱤᱵᱟᱹᱥᱤᱭᱟᱜ ᱞᱤᱯᱤ ᱫᱚ ᱚᱞᱪᱤᱠᱤ, ᱟᱨ ᱱᱚᱣᱟ ᱨᱮᱱᱟᱜ ᱡᱟᱦᱟᱸ ᱛᱤᱱᱟᱹᱜ ᱵᱚᱸᱜᱟ ᱵᱩᱨᱩ ᱥᱮ ᱵᱚᱸᱜᱟ ᱵᱟᱠᱷᱮᱲ ᱥᱮ ᱱᱚᱝᱠᱟᱱᱟᱜ ᱡᱟᱦᱟᱸ ᱢᱤᱫᱴᱮᱱ, ᱱᱚᱣᱟ ᱫᱚ ᱠᱤᱱᱛᱩ ᱥᱟᱱᱛᱟᱲ ᱛᱮᱜᱮ ᱦᱩᱭᱩᱜ ᱫᱚᱨᱠᱟᱨ ᱠᱟᱱᱟ᱾ ᱛᱟᱦᱚᱞᱮ ᱪᱮᱫᱟᱜ ᱱᱚᱣᱟ ᱰᱤᱢᱟᱱᱰ ᱥᱟᱡᱟᱜᱼᱟ? ᱠᱟᱨᱚᱱ ᱦᱤᱱᱫᱩ ᱠᱚᱵᱚᱱ ᱧᱮᱞ ᱟᱠᱟᱫ ᱠᱚᱣᱟ, ᱡᱟᱦᱟᱸ ᱛᱤᱱᱟᱹᱜ ᱜᱮ ᱢᱟᱱᱮ ᱟᱠᱚ ᱱᱚᱣᱟ ᱯᱩᱡᱟᱹ ᱠᱚ ᱯᱟᱥᱟ ᱠᱚᱵᱚᱱ ᱧᱮᱞᱟ, ᱟᱵᱚ ᱡᱩᱫᱤ ᱞᱳᱠᱟᱞ ᱮᱨᱤᱭᱟᱧ ᱧᱮᱞᱟ, ᱮᱴᱟᱜ ᱥᱮᱱ ᱫᱚ ᱦᱟᱸᱜ ᱵᱟᱹᱧ ᱪᱟᱞᱟᱜ ᱠᱟᱱᱟ᱾ ᱟᱞᱮ ᱡᱮᱢᱚᱱ ᱥᱩᱨ ᱥᱩᱯᱩᱨ ᱱᱚᱛᱮ ᱦᱤᱱᱫᱩ ᱠᱚᱣᱟᱜ ᱡᱟᱦᱟᱸ ᱫᱚ ᱞᱚᱠᱠᱷᱤ ᱯᱩᱡᱟᱹ, ᱜᱚᱱᱮᱥ ᱯᱩᱡᱟᱹ, ᱥᱤᱵ ᱯᱩᱡᱟᱹ, ᱫᱩᱨᱜᱟᱹ ᱯᱩᱡᱟᱹ, ᱥᱚᱨᱚᱥᱚᱛᱤ, ᱡᱟᱦᱟᱸ ᱜᱮ ᱦᱩᱭᱩᱜ, ᱪᱮᱫᱟᱜ ᱥᱚᱝᱥᱠᱨᱤᱛ ᱛᱮᱠᱚ ᱵᱟᱠᱷᱮᱲᱟ? ᱛᱟᱦᱚᱞᱮ ᱩᱱᱠᱩᱣᱟᱜ ᱠᱤ ᱵᱟᱝ ᱥᱚᱲᱚᱜ ᱠᱟᱱᱟ? ᱱᱚᱣᱟ ᱡᱟᱦᱟᱸ ᱠᱩᱠᱞᱤᱢ ᱨᱟᱠᱟᱵ ᱠᱮᱜᱼᱟ, ᱱᱚᱣᱟ ᱨᱮᱦᱚᱸ ᱛᱚ ᱠᱚᱥᱪᱮᱱ ᱦᱤᱡᱩᱜᱼᱟ, ᱛᱟᱦᱚᱞᱮ ᱩᱱᱠᱩᱣᱟᱜ ᱠᱤ ᱵᱟᱝ ᱥᱚᱲᱚᱜ ᱠᱟᱱᱟ ᱥᱮ ᱩᱱᱠᱩ ᱫᱚ ᱵᱟᱠᱚ ᱵᱩᱡᱽ ᱫᱟᱲᱮᱭᱟᱜ ᱠᱟᱱᱟ ᱡᱮ ᱟᱞᱮᱭᱟᱜ ᱥᱚᱲᱚᱜ ᱠᱟᱱ ᱛᱟᱞᱮᱭᱟ? ᱥᱚᱝᱥᱠᱨᱤᱛ ᱛᱮ ᱪᱮᱫᱟᱜ ᱤᱧ ᱪᱟᱞᱟᱜᱼᱟ? ᱤᱧ ᱵᱟᱝᱜᱟᱞᱤ ᱠᱟᱹᱱᱟᱹᱧ, ᱵᱟᱝᱞᱟ ᱛᱤᱧ ᱨᱚᱲ ᱦᱚᱪᱚᱣᱟᱱ ᱥᱮ, ᱠᱤᱱᱛᱩ ᱡᱟᱦᱟᱸ ᱜᱮ ᱡᱟᱦᱟᱸ ᱞᱮᱠᱟ, ᱠᱤᱱᱛᱩ ᱢᱚᱱᱛᱨᱚ ᱯᱟᱴ ᱥᱚᱢᱚᱭ ᱥᱚᱝᱥᱠᱨᱤᱛ ᱞᱮᱝᱜᱩᱭᱮᱡᱽ ᱛᱮ ᱢᱚᱱᱛᱨᱚᱭ ᱵᱟᱠᱷᱮᱲᱟ, ᱪᱮᱫᱟᱜ? ᱟᱫᱚ ᱱᱚᱰᱮ ᱫᱚ ᱪᱤᱠᱟᱹᱜ ᱠᱟᱱᱟ, ᱢᱚᱱᱮ ᱢᱮ ᱱᱚᱜᱼᱚᱭ ᱡᱮᱢᱚᱱ ᱟᱢ ᱡᱮᱢᱚᱱ ᱞᱟᱹᱭ ᱠᱮᱫᱟ ᱡᱮ ᱟᱵᱚ ᱡᱮᱢᱚᱱ ᱵᱚᱱ ᱞᱟᱦᱟ ᱟᱠᱟᱱᱟ, ᱟᱵᱚᱣᱟᱜ ᱵᱤᱱᱛᱤ ᱵᱟᱠᱷᱮᱲ, ᱚᱱᱟ ᱛᱟᱞᱟᱛᱮ ᱟᱵᱚ ᱵᱚᱱ, ᱢᱟᱱᱮ ᱵᱚᱱ ᱱᱚᱣᱟ ᱵᱚᱸᱜᱟ ᱵᱩᱨᱩ ᱥᱮ ᱞᱟᱭᱼᱞᱟᱠᱪᱟᱨ ᱚᱱᱠᱟ, ᱟᱨ ᱟᱹᱫᱤᱵᱟᱹᱥᱤ ᱠᱚ ᱡᱟᱦᱟᱸ ᱵᱚᱸᱜᱟ ᱵᱩᱨᱩ, ᱩᱱᱠᱩᱣᱟᱜ ᱦᱚᱸ ᱟᱵᱚᱣᱟᱜ ᱟᱨᱠᱤ ᱤᱭᱟᱹ ᱛᱮᱠᱚ ᱪᱟᱞᱟᱜᱼᱟ, ᱵᱚᱸᱜᱟ ᱵᱩᱨᱩ ᱞᱟᱭᱼᱞᱟᱠᱪᱟᱨ᱾ ᱠᱤᱱᱛᱩ ᱩᱱᱠᱩ ᱫᱚ ᱚᱱᱟ ᱛᱮᱫᱚ ᱵᱟᱝ ᱠᱚ ᱦᱤᱡᱩᱜᱼᱟ, ᱟᱵᱚᱣᱟᱜ ᱫᱚ ᱵᱟᱝ ᱠᱚ ᱢᱟᱱᱟᱣ ᱵᱟᱛᱟᱣᱟ᱾ ᱚᱱᱟ ᱡᱤᱱᱤᱥ ᱠᱚ ᱛᱤᱸᱜᱩ ᱟᱠᱟᱱᱟ᱾ ᱦᱳᱭ, ᱟᱫᱚ ᱡᱟᱦᱟᱸᱭ ᱵᱟᱭ ᱵᱟᱛᱟᱣᱟ, ᱩᱱᱤ ᱢᱟ ᱦᱟᱸᱜ ᱵᱟᱝᱜᱮᱢ ᱡᱷᱟᱹᱞᱤ ᱫᱟᱲᱮᱭᱟᱭᱟ ᱥᱮ᱾ ᱟᱡ ᱡᱩᱫᱤ ᱟᱹᱫᱤᱵᱟᱹᱥᱤ ᱨᱮ ᱡᱩᱫᱤ ᱢᱮᱱᱟ ᱡᱮ ᱵᱟᱝ, ᱤᱧ ᱫᱚ ᱮᱴᱟᱜ ᱨᱤᱞᱤᱡᱤᱭᱟᱱ ᱤᱧ ᱦᱟᱛᱟᱣᱟ, ᱚᱠᱚᱭ ᱫᱚᱠᱚ ᱮᱥᱟᱭᱚᱜ ᱠᱟᱱ ᱛᱟᱵᱚᱱᱟ, ᱢᱟᱱᱮ ᱠᱷᱨᱤᱥᱴᱟᱱᱚᱜ ᱠᱟᱱᱟ ᱠᱚ, ᱚᱠᱚᱭ ᱠᱚ ᱦᱤᱱᱫᱩᱜ ᱠᱟᱱᱟ, ᱩᱱᱠᱩ ᱫᱚ ᱢᱤᱫᱴᱮᱱ ᱡᱟᱦᱟᱸ ᱠᱚ ᱢᱮᱛᱟᱜ ᱠᱟᱱᱟ, ᱟᱠᱚ ᱞᱮᱠᱟᱛᱮ ᱩᱱᱤ ᱫᱚ ᱟᱡ ᱮ ᱵᱚᱫᱚᱞᱚᱜ ᱠᱟᱱᱟᱭ᱾ ᱟᱫᱚ ᱩᱱᱤ ᱫᱚᱢ ᱪᱤᱠᱟᱹᱭᱮᱭᱟ? ᱢᱮᱱᱠᱷᱟᱱ ᱤᱧ ᱫᱚ ᱚᱱᱟ ᱠᱚᱫᱚ ᱠᱳᱱᱳ ᱚᱵᱡᱮᱠᱥᱚᱱ ᱫᱚ ᱵᱟᱹᱱᱩᱜᱼᱟ᱾ ᱤᱧ ᱫᱚ ᱠᱩᱠᱞᱤ ᱪᱮᱫ ᱤᱧ ᱫᱚᱦᱚ ᱠᱮᱜᱼᱟ, ᱯᱳᱭᱞᱳ ᱨᱮ ᱪᱮᱫ ᱠᱩᱠᱞᱤᱧ ᱫᱚᱦᱚ ᱠᱮᱜᱼᱟ, ᱡᱮ ᱱᱚᱣᱟ ᱨᱮ ᱟᱢ ᱩᱭᱦᱟᱹᱨ ᱫᱟᱲᱮᱭᱟᱛᱟ ᱵᱚᱱ ᱠᱟᱱᱟᱢ ᱡᱮ ᱪᱷᱚᱴᱤ ᱠᱚᱞᱟᱢ ᱠᱳᱰ ᱢᱩᱫᱽᱨᱮ ᱢᱤᱫᱴᱮᱡ ᱢᱮᱱᱟᱜ ᱛᱟᱵᱚᱱᱟ ᱡᱟᱦᱟᱸ ᱟᱫᱟᱨᱥ, ᱟᱨ ᱵᱟᱨ ᱵᱟᱨ ᱵᱚᱱ ᱢᱮᱱᱮᱜᱼᱟ ᱟᱫᱟᱨᱥ ᱡᱟᱛᱮ ᱟᱞᱚ ᱚᱪᱚᱜᱚᱜ ᱢᱟ᱾ ᱚᱱᱟ ᱟᱫᱟᱨᱥ ᱨᱮᱜᱮ ᱟᱵᱚ ᱚᱱᱟ ᱨᱤᱞᱤᱡᱤᱭᱟᱱ ᱚᱞ ᱞᱟᱜᱟᱣ ᱵᱚᱱᱟ᱾ ᱛᱟᱦᱚᱞᱮ ᱠᱤ ᱥᱟᱹᱨᱤ ᱫᱷᱚᱨᱚᱢ ᱧᱩᱛᱩᱢ ᱛᱮ ᱚᱱᱟ ᱟᱫᱟᱨᱥ ᱠᱳᱰ ᱫᱚ ᱯᱮᱨᱮᱡᱚᱜᱼᱟ? ᱚᱱᱟ ᱡᱩᱫᱤ ᱟᱢ ᱴᱷᱮᱡ, ᱢᱟᱱᱮ ᱟᱢᱟᱜ ᱩᱭᱦᱟᱹᱨ ᱨᱮ ᱪᱮᱫ ᱞᱮᱠᱟᱭ ᱞᱟᱹᱭᱟ ᱜᱚᱝᱠᱮ? ᱥᱮ ᱡᱩᱫᱤ ᱵᱚᱱ ᱢᱮᱱᱟ ᱡᱮ ᱵᱟᱝ, ᱥᱟᱱᱛᱟᱲ ᱥᱩᱢᱩᱝ ᱞᱟᱹᱜᱤᱫ ᱚᱱᱟ ᱥᱟᱹᱨᱤ ᱫᱷᱚᱨᱚᱢ ᱞᱮ ᱧᱟᱢ ᱞᱮᱠᱷᱟᱡ ᱜᱮ ᱦᱩᱭᱩᱜᱼᱟ, ᱟᱨ ᱵᱟᱹᱠᱤ ᱛᱟᱦᱚᱞᱮ ᱠᱤ ᱟᱨᱚ 8 ᱱᱚᱢᱵᱚᱨ, 9 ᱱᱚᱢᱵᱚᱨ, 10 ᱱᱚᱢᱵᱚᱨ ᱱᱚᱝᱠᱟ ᱠᱟᱛᱮᱫ 730ᱴᱤ ᱥᱮ 20ᱴᱤ ᱥᱮ 40ᱴᱤ ᱠᱚ ᱢᱮᱱᱮᱜᱼᱟ, ᱩᱱᱟᱹᱜ ᱜᱟᱱ ᱠᱤ ᱟᱨᱚ ᱠᱳᱰ ᱯᱚᱨᱮᱛᱮ ᱟᱨᱚ ᱟᱫᱟᱨᱥ ᱮ ᱩᱰᱩᱠ ᱤᱫᱤᱭᱟᱭ ᱠᱤ? ᱱᱚᱣᱟ ᱢᱤᱫᱴᱮᱱ ᱪᱮᱫ ᱞᱮᱠᱟ ᱵᱩᱡᱷᱟᱹᱜ ᱠᱟᱱᱟ? ᱢᱟᱱᱮ ᱞᱚᱡᱤᱠ ᱨᱮ ᱡᱩᱫᱤ ᱵᱚᱱ ᱢᱮᱱ ᱠᱷᱟᱡ, ᱢᱮᱡᱤᱠ ᱫᱚ ᱵᱟᱹᱧ ᱢᱮᱱᱟ, ᱞᱚᱡᱤᱠ ᱡᱩᱫᱤᱢ ᱯᱟᱸᱡᱟᱭᱟ, ᱡᱮᱦᱮᱛᱩ ᱵᱚᱱ ᱵᱟᱲᱟᱭᱟ ᱡᱮ ᱢᱤᱫᱴᱮᱱ ᱜᱮ, ᱵᱟᱹᱠᱤ ᱡᱚᱛᱚ ᱠᱤᱪᱷᱩ ᱠᱚ ᱵᱚᱞᱚ ᱪᱟᱵᱟ ᱟᱠᱟᱱᱟ, ᱨᱤᱞᱤᱡᱤᱭᱟᱱ ᱠᱚ, ᱦᱤᱱᱫᱩ, ᱠᱷᱨᱤᱥᱴᱟᱱ, ᱡᱚᱭᱱᱚ, ᱵᱳᱫᱽᱫᱷᱚ, ᱥᱤᱠᱷ, ᱢᱩᱥᱞᱤᱢ, ᱢᱤᱫᱴᱮᱡ ᱢᱮᱱᱟᱜᱼᱟ ᱟᱫᱟᱨᱥ᱾ ᱛᱟᱦᱞᱮ ᱟᱫᱟᱨᱥ ᱠᱚᱞᱟᱢ ᱠᱳᱰ ᱠᱤ ᱥᱟᱹᱨᱤ ᱫᱷᱚᱨᱚᱢ ᱥᱟᱱᱛᱟᱲ ᱞᱮᱠᱟᱛᱮ ᱡᱩᱫᱤ ᱵᱚᱱ ᱧᱟᱢ ᱠᱮᱫᱟ, ᱮᱴᱟᱜ ᱠᱚ ᱵᱟᱵᱚᱱ ᱜᱟᱛᱮ ᱠᱚᱣᱟ, ᱛᱟᱦᱚᱞᱮ ᱠᱤ ᱟᱨᱚ ᱟᱫᱟᱨᱥ ᱠᱳᱰ ᱮᱴᱟᱜ ᱩᱰᱩᱠᱚᱜᱼᱟ? ᱥᱮ ᱟᱵᱚ ᱥᱟᱹᱨᱤ ᱫᱷᱚᱨᱚᱢ ᱨᱮᱜᱮ ᱵᱟᱹᱠᱤ ᱟᱹᱫᱤᱵᱟᱹᱥᱤ ᱠᱚ ᱚᱞᱚᱜ ᱦᱩᱭᱩᱜ ᱛᱟᱠᱚᱣᱟ, ᱥᱮ ᱥᱟᱨᱱᱟ ᱫᱷᱚᱨᱚᱢ ᱨᱮᱜᱮ ᱟᱵᱚ ᱡᱚᱛᱚ ᱚᱞᱚᱜ ᱦᱩᱭᱩᱜ ᱛᱟᱵᱚᱱᱟ, ᱥᱮ ᱪᱮᱫ ᱞᱮᱠᱟ? ᱵᱟᱝ, ᱚᱱᱠᱟ ᱫᱚ ᱵᱟᱝ, ᱚᱱᱠᱟ ᱫᱚ ᱵᱟᱝ᱾ ᱢᱟᱱᱮ ᱟᱢ ᱡᱟᱦᱟᱸᱢ ᱞᱟᱹᱭ ᱠᱮᱫᱟ, ᱢᱟᱱᱮ ᱥᱟᱶᱛᱟᱞ ᱨᱮᱜᱮ ᱥᱮ ᱟᱹᱫᱤᱵᱟᱹᱥᱤ ᱨᱮᱜᱮ ᱡᱚᱛᱚ ᱠᱚ ᱵᱚᱞᱚᱱᱟ, ᱢᱟᱱᱮ ᱟᱵᱚ ᱥᱟᱶᱛᱟᱞ ᱨᱮᱜᱮ ᱟᱨ ᱟᱫᱟᱨᱥ ᱠᱚ ᱡᱟᱦᱟᱸᱭ ᱠᱚ ᱵᱚᱞᱚᱱᱟ, ᱴᱷᱤᱠ ᱚᱱᱠᱟ ᱫᱚ ᱵᱟᱝ᱾ ᱠᱟᱨᱚᱱ ᱫᱚ ᱪᱮᱠᱟ ᱦᱩᱭ ᱠᱟᱱᱟ, ᱡᱩᱫᱤᱢ ᱢᱚᱱᱮ ᱚᱱᱟ ᱡᱩᱫᱤᱢ ᱞᱟᱹᱭ ᱠᱟᱱᱟ, ᱢᱟᱱᱮ ᱡᱩᱫᱤ ᱫᱤᱠᱩᱣᱟᱜ ᱦᱤᱥᱟᱹᱵ ᱛᱮ ᱡᱩᱫᱤᱢ ᱞᱟᱹᱭ ᱠᱟᱱᱟ, ᱡᱮᱢᱚᱱ ᱱᱩᱠᱩ ᱡᱚᱭᱱᱚ, ᱵᱳᱫᱽᱫᱷᱚ ᱟᱨ ᱱᱩᱠᱩ ᱥᱤᱠᱷ, ᱱᱚᱣᱟ ᱠᱚᱫᱚ ᱛᱟᱭᱱᱚᱢ ᱫᱟᱨᱟᱢ ᱦᱩᱭ ᱤᱫᱤ ᱠᱟᱱᱟ᱾ ᱱᱚᱣᱟ ᱠᱚ ᱟᱹᱰᱤ ᱫᱤᱱ ᱨᱮᱱᱟᱜ ᱫᱚ ᱵᱟᱝ ᱠᱟᱱᱟ, ᱢᱟᱱᱮ ᱦᱚᱭᱛᱳ ᱦᱤᱱᱫᱩ ᱦᱩᱭ ᱠᱟᱱᱟ ᱟᱹᱰᱤ ᱞᱟᱦᱟ ᱧᱚᱜ, ᱛᱟᱨᱯᱚᱨ ᱦᱚᱭᱛᱳ ᱵᱳᱫᱽᱫᱷᱚ ᱦᱩᱭᱱᱟ, ᱡᱚᱭᱱᱚ ᱦᱩᱭᱱᱟ, ᱱᱚᱣᱟ ᱠᱚᱫᱚ ᱦᱩᱭ ᱠᱟᱱᱟ᱾ ᱮᱵᱟᱨ ᱱᱚᱜᱼᱚᱭ ᱡᱮᱢᱚᱱ ᱱᱚᱣᱟ ᱢᱟᱱᱮ ᱫᱷᱚᱨᱚᱢ ᱨᱮᱱᱟᱜ ᱟᱸᱫᱳᱲ ᱥᱮ ᱟᱱᱫᱳᱞᱚᱱ, ᱱᱚᱣᱟ ᱟᱱᱫᱳᱞᱚᱱ ᱛᱤᱵᱨᱚ ᱵᱟᱝ ᱦᱩᱭ ᱠᱟᱱᱟ᱾ ᱟᱫᱚ ᱱᱩᱠᱩ ᱫᱚᱠᱚ ᱪᱤᱠᱟᱹ ᱠᱟᱫᱟ, ᱡᱷᱚᱛᱚ ᱟᱨᱠᱤ ᱵᱷᱟᱨᱚᱛ ᱥᱚᱨᱠᱟᱨ ᱜᱮ ᱢᱚᱱᱮ ᱢᱮ ᱯᱟᱹᱦᱤᱞ ᱡᱩᱜᱽ ᱠᱷᱚᱱᱟᱜ ᱜᱮ ᱟᱨᱠᱤ ᱡᱷᱚᱛᱚ ᱢᱤᱫ ᱫᱷᱟᱣ ᱨᱮᱠᱚ ᱥᱮᱞᱮᱫ ᱠᱟᱛᱮ ᱟᱨᱠᱤ ᱢᱤᱫᱴᱟᱝ ᱨᱮᱠᱚ ᱤᱭᱟᱹ ᱠᱟᱜ ᱠᱟᱱᱟ᱾ ᱮᱵᱟᱨ ᱚᱱᱟ ᱫᱚ ᱱᱚᱝᱠᱟ ᱫᱚ ᱟᱨᱠᱤ ᱱᱤᱭᱚᱢ ᱠᱟᱹᱱᱩᱱ ᱫᱚ ᱵᱟᱹᱱᱩᱜᱼᱟ ᱡᱮ ᱟᱹᱫᱤᱵᱟᱹᱥᱤ ᱥᱮ ᱟᱫᱟᱨᱥ ᱨᱮᱱᱟᱜ ᱟᱨ ᱡᱟᱦᱟᱸᱭ ᱠᱚ ᱢᱮᱱᱟᱜ ᱠᱚᱣᱟ ᱟᱹᱫᱤᱵᱟᱹᱥᱤ ᱠᱚ ᱩᱱᱠᱩ ᱢᱤᱫᱴᱟᱝ ᱨᱮᱵᱚᱱ ᱡᱚᱛᱚ ᱵᱚᱱ ᱞᱟᱸᱜᱟ ᱥᱟᱢᱵᱟᱣ ᱠᱚᱣᱟ᱾ ᱱᱚᱜᱼᱚ ᱱᱚᱝᱠᱟ ᱫᱚ ᱴᱷᱤᱠ ᱫᱚ ᱚᱱᱟ ᱡᱤᱱᱤᱥ ᱫᱚ ᱵᱟᱝ ᱠᱟᱱᱟ᱾ ᱮᱵᱟᱨ ᱱᱚᱜᱼᱚᱭ ᱦᱚᱭᱛᱳ ᱵᱟᱵᱚᱱ ᱧᱟᱢᱟ, ᱮᱵᱟᱨ ᱡᱩᱫᱤ ᱟᱱᱫᱳᱞᱚᱱ ᱥᱮ ᱟᱵᱚᱣᱟᱜ ᱡᱟᱦᱟᱸᱭ ᱜᱚᱢᱠᱮ ᱠᱚ ᱢᱮᱱᱟᱜ ᱠᱚᱣᱟ, ᱡᱟᱦᱟᱸ ᱨᱟᱥᱛᱟ ᱠᱚ ᱩᱫᱩᱜ, ᱱᱚᱣᱟ ᱡᱩᱫᱤ ᱛᱟᱭᱱᱚᱢ ᱫᱟᱨᱟᱢ ᱵᱚᱱ ᱞᱟᱦᱟ ᱥᱮᱫ ᱵᱚᱱ ᱤᱫᱤᱭᱮ ᱠᱟᱱᱟ, ᱱᱚᱣᱟ ᱫᱚ ᱦᱚᱭᱛᱳ ᱱᱤᱛᱚᱜ ᱵᱟᱝ ᱦᱩᱭᱩᱜ ᱨᱮᱦᱚᱸ ᱠᱟᱹᱴᱤᱡ ᱛᱟᱭᱱᱚᱢ ᱫᱟᱨᱟᱢ ᱫᱚ ᱦᱚᱭᱛᱳ ᱦᱩᱭ ᱫᱟᱲᱮᱭᱟᱜᱼᱟ᱾ ᱦᱚᱭᱛᱳ ᱩᱱ ᱥᱚᱢᱚᱭ ᱟᱵᱚ ᱵᱟᱵᱚᱱ ᱛᱟᱦᱮᱸ ᱫᱟᱲᱮᱭᱟᱜᱼᱟ, ᱟᱵᱚ ᱵᱚᱱ ᱵᱚᱸᱜᱟ ᱛᱟᱞᱟᱜᱼᱟ ᱱᱚᱝᱠᱟ᱾ ᱠᱟᱨᱚᱱ ᱫᱚ ᱱᱚᱣᱟ ᱜᱮ, ᱡᱮᱢᱚᱱ ᱡᱩᱫᱤᱢ ᱞᱟᱹᱭ ᱜᱟᱱᱚᱜᱼᱟ, ᱢᱟᱱᱮ ᱱᱤᱛᱚᱜ ᱟᱢ ᱞᱟᱹᱭ ᱢᱟ ᱚᱞᱪᱤᱠᱤ 100 ᱵᱚᱪᱷᱚᱨ ᱞᱟᱦᱟ ᱠᱷᱚᱱᱟᱜ ᱜᱮᱛᱚ, ᱢᱟᱱᱮ ᱟᱨᱟᱢᱵᱚ ᱟᱠᱟᱱᱟ, ᱡᱮᱢᱚᱱ 100 ᱵᱚᱪᱷᱚᱨ ᱦᱩᱭᱱᱟ, ᱱᱤᱛᱚᱜ 100 ᱵᱚᱪᱷᱚᱨ ᱯᱚᱨᱮ ᱛᱮᱵᱚᱱ ᱧᱟᱢ ᱠᱮᱫᱟ᱾ ᱟᱫᱚ ᱱᱚᱣᱟ ᱠᱚ ᱡᱤᱱᱤᱥ ᱫᱚ ᱱᱚᱝᱠᱟ ᱠᱟᱱᱟ, ᱢᱟᱱᱮ ᱟᱫᱚ ᱟᱢ ᱡᱩᱫᱤ ᱯᱨᱚᱛᱷᱚᱢ ᱠᱷᱚᱱᱟᱜ ᱜᱮ ᱡᱩᱫᱤᱢ ᱞᱟᱹᱭ ᱠᱟᱱᱟ ᱧᱟᱢᱤᱧ ᱥᱮ ᱵᱟᱹᱧ ᱧᱟᱢᱟ, ᱢᱟᱱᱮ ᱚᱱᱟ ᱨᱮᱱᱟᱜ ᱪᱮᱥᱴᱟ ᱥᱮ ᱟᱸᱫᱳᱲ ᱵᱟᱹᱱᱩᱜ ᱛᱟᱵᱚᱱᱟ ᱥᱮ ᱟᱱᱫᱳᱞᱚᱱ ᱵᱟᱹᱱᱩᱜ ᱛᱟᱵᱚᱱᱟ ᱥᱮ ᱡᱩᱢᱤᱫ ᱵᱟᱹᱱᱩᱜ ᱛᱟᱵᱚᱱᱟ, ᱮᱵᱟᱨ ᱚᱱᱟ ᱠᱤ ᱡᱩᱫᱤᱢ ᱞᱟᱹᱭ ᱠᱟᱱᱟ, ᱛᱟᱦᱚᱞᱮ ᱫᱚ ᱟᱫᱚ ᱱᱚᱣᱟ ᱫᱚ ᱢᱟᱱᱮ ᱟᱵᱚ ᱠᱚ ᱥᱚᱵᱷᱟᱵ ᱛᱮ ᱱᱚᱝᱠᱟᱱ ᱡᱩᱣᱟᱹᱱ ᱠᱚ ᱱᱚᱝᱠᱟ ᱡᱩᱫᱤ ᱵᱚᱱ ᱪᱤᱱᱛᱟᱹᱭ ᱠᱟᱱᱟ, ᱛᱟᱦᱚᱞᱮ ᱚᱱᱟ ᱠᱚᱫᱚ ᱢᱟᱱᱮ ᱛᱷᱟᱠ ᱫᱟᱢᱟᱣ ᱥᱮ ᱤᱭᱟᱹ ᱨᱮ, ᱢᱟᱱᱮ ᱪᱮᱫ ᱤᱧ ᱞᱟᱹᱭᱟ ᱟᱨᱠᱤ, ᱤᱭᱟᱹ ᱨᱮ ᱛᱟᱦᱮᱱᱟ, ᱟᱫᱷᱟ ᱟᱫᱷᱤ ᱨᱟᱥᱛᱟ ᱨᱮ ᱛᱟᱦᱮᱱᱟ᱾ ᱮᱵᱟᱨ ᱱᱚᱣᱟ ᱠᱚ ᱡᱩᱫᱤ ᱢᱟᱱᱮ ᱵᱚᱱ ᱯᱨᱚᱪᱟᱨ ᱯᱨᱚᱥᱟᱨ ᱥᱮ ᱟᱱᱫᱳᱞᱚᱱ ᱠᱚ ᱱᱚᱣᱟ ᱠᱚ ᱦᱩᱭ ᱤᱫᱤᱜ ᱠᱟᱱᱟ, ᱱᱤᱛᱚᱜ ᱵᱟᱝ ᱦᱩᱭᱩᱜᱼᱟ, ᱠᱤᱱᱛᱩ ᱦᱟᱯᱮᱱ ᱫᱤᱱ ᱨᱮ ᱛᱟᱭᱱᱚᱢ ᱫᱟᱨᱟᱢ ᱨᱮᱱᱟᱜ ᱱᱚᱣᱟ ᱨᱟᱥᱛᱟ ᱟᱨᱠᱤ ᱩᱰᱩᱝ ᱫᱟᱲᱮᱭᱟᱜᱼᱟ᱾ ᱟᱨᱠᱤ ᱤᱧ ᱫᱚ ᱱᱚᱝᱠᱟᱧ ᱢᱚᱱᱮᱭᱟ, ᱢᱟᱱᱮ ᱠᱟᱨᱚᱱ ᱚᱱᱟ ᱫᱚ ᱵᱮᱥ ᱠᱟᱛᱷᱟ ᱠᱟᱱᱟ, ᱚᱱᱟ ᱫᱚ ᱟᱹᱰᱤ ᱵᱮᱥ ᱠᱟᱛᱷᱟ ᱜᱮᱢ ᱞᱟᱹᱭᱮᱜᱼᱟ᱾ ᱟᱫᱚ ᱤᱧ ᱦᱚᱧ ᱢᱮᱱᱮᱜᱼᱟ ᱡᱮ ᱟᱵᱚᱣᱟᱜ ᱚᱥᱛᱤᱛᱛᱚ ᱟᱵᱚ ᱞᱮᱠᱟ ᱠᱟᱛᱮ ᱡᱩᱫᱤ ᱛᱟᱦᱮᱱ ᱠᱷᱟᱱ ᱢᱟ ᱟᱹᱰᱤ ᱵᱮᱥ, ᱟᱵᱚᱣᱟᱜ ᱥᱟᱶᱛᱟ ᱦᱚᱸ ᱱᱤᱨᱟᱹᱭ ᱛᱟᱦᱮᱱᱟ, ᱵᱚᱸᱜᱟ ᱵᱩᱨᱩ ᱦᱚᱸ ᱱᱤᱨᱟᱹᱭ ᱛᱟᱦᱮᱱᱟ, ᱥᱟᱱᱟᱢᱟᱜ ᱜᱮ ᱱᱤᱨᱟᱹᱭ ᱛᱟᱦᱮᱱᱟ᱾ ᱢᱮᱱᱠᱷᱟᱱ ᱡᱩᱫᱤ ᱟᱵᱚ ᱚᱱᱮ ᱡᱟᱦᱟᱸ ᱞᱮᱠᱟᱢ ᱞᱟᱹᱭ ᱠᱮᱜᱼᱟ, ᱛᱟᱦᱚᱞᱮ ᱟᱵᱚᱣᱟᱜ ᱡᱩᱫᱤ ᱥᱟᱹᱨᱤ ᱫᱷᱚᱨᱚᱢ ᱡᱩᱫᱤ ᱥᱟᱱᱛᱟᱲ ᱞᱮᱠᱟ ᱠᱟᱛᱮ ᱦᱩᱭᱱᱟ, ᱟᱹᱰᱤ ᱵᱮᱥ ᱜᱮ ᱦᱩᱭᱱᱟ᱾ ᱟᱫᱚ ᱱᱚᱣᱟ ᱯᱷᱩᱞᱯᱷᱤᱞ, ᱱᱚᱣᱟ ᱠᱞᱤᱭᱟᱨ ᱚᱠᱚᱭ ᱦᱚᱸᱛᱚ ᱱᱤᱛ ᱫᱷᱟᱹᱵᱤᱡ ᱵᱟᱠᱚ ᱞᱟᱹᱭᱮᱜᱼᱟ᱾ ᱡᱩᱫᱤ ᱤᱧ ᱠᱩᱠᱞᱤ ᱚᱱᱟᱜᱤᱧ ᱫᱚᱦᱚᱭᱟ, ᱠᱟᱨᱚᱱ ᱤᱧ ᱫᱚ ᱦᱟᱸᱜ, ᱢᱟᱱᱮ ᱪᱮᱫ ᱤᱧ ᱞᱟᱹᱭᱟ, ᱟᱞᱮ ᱢᱤᱰᱤᱭᱟ ᱠᱚᱫᱚ ᱛᱚ ᱠᱩᱠᱞᱤ ᱥᱟᱯᱲᱟᱣ ᱦᱚᱲ ᱥᱮ, ᱮᱱᱥᱟᱨ ᱫᱚ ᱦᱟᱸᱜ ᱟᱞᱮ ᱴᱷᱮᱱ ᱫᱚ ᱵᱟᱹᱱᱩᱜᱼᱟ᱾ ᱮᱠᱪᱩᱭᱮᱞᱤ ᱮᱱᱥᱟᱨ ᱫᱚ ᱡᱟᱦᱟᱸᱭ ᱫᱤᱥᱚᱢ ᱨᱮᱠᱚ ᱞᱤᱰ ᱮᱜᱼᱟ, ᱡᱟᱦᱟᱸᱭ ᱞᱟᱦᱟᱨᱮ ᱜᱚᱝᱠᱮ ᱠᱚ ᱡᱟᱦᱟᱸᱭ ᱠᱚ ᱟᱹᱭᱩᱨᱮᱫ ᱵᱚᱱᱟ, ᱟᱹᱭᱩᱨᱤᱭᱟᱹ ᱴᱷᱮᱱ ᱢᱮᱱᱟᱜᱼᱟ ᱮᱱᱥᱟᱨ, ᱟᱨ ᱟᱞᱮ ᱫᱚ ᱦᱟᱸᱜ ᱠᱩᱠᱞᱤ ᱞᱮ ᱥᱟᱯᱲᱟᱣᱟ, ᱟᱨ ᱚᱱᱟ ᱦᱚᱸ ᱵᱟᱵᱚᱱ ᱵᱟᱲᱟᱭᱟ᱾ ᱚᱱᱟ ᱠᱷᱟᱹᱛᱤᱨ ᱦᱚᱸᱜᱼᱚᱭ ᱡᱟᱦᱟᱸ ᱥᱟᱹᱨᱤᱜᱮ, ᱡᱟᱦᱟᱸ ᱞᱮᱠᱟ ᱟᱱᱫᱳᱞᱚᱱ ᱠᱟᱛᱮ ᱟᱵᱚ ᱥᱟᱱᱛᱟᱲᱤ ᱵᱷᱟᱥᱟ ᱵᱚᱱ 8 ᱥᱤᱰᱩᱞ ᱠᱮᱫᱟ ᱥᱮ ᱥᱟᱱᱛᱟᱲᱤ ᱵᱷᱟᱥᱟ ᱵᱚᱱ ᱧᱟᱢ ᱠᱮᱫᱟ, ᱟᱫᱚ ᱚᱱᱠᱟ ᱜᱮ ᱟᱵᱚ ᱠᱤᱪᱷᱩ ᱜᱟᱱ, ᱢᱟᱱᱮ ᱜᱚᱴᱟ ᱢᱟ ᱦᱟᱸᱜ ᱟᱢ ᱦᱚᱸ ᱮᱱᱟᱱ ᱜᱮᱢ ᱞᱟᱹᱭ ᱠᱮᱜᱼᱟ ᱡᱮ ᱜᱚᱴᱟ ᱢᱟ ᱦᱟᱸᱜ ᱥᱟᱹᱨᱤ ᱫᱷᱚᱨᱚᱢ ᱵᱟᱵᱚᱱ ᱞᱟᱹᱭᱮᱜᱼᱟ, ᱡᱟᱹᱥᱛᱤ ᱠᱟᱭᱛᱮ ᱵᱮᱝᱜᱚᱞ ᱨᱮᱵᱚᱱ ᱞᱟᱹᱭᱮᱜᱼᱟ᱾ ᱠᱤᱪᱷᱩ ᱜᱟᱱ ᱦᱚᱲ ᱛᱮ ᱟᱱᱫᱳᱞᱚᱱ ᱠᱟᱛᱮ ᱱᱚᱣᱟ ᱥᱟᱹᱨᱤ ᱫᱷᱚᱨᱚᱢ ᱠᱳᱰ ᱟᱵᱚ ᱵᱚᱱ ᱧᱟᱢ ᱫᱟᱲᱮᱭᱟᱜᱼᱟ? ᱱᱚᱣᱟ ᱨᱮᱱᱟᱜ ᱮᱱᱥᱟᱨ ᱢᱩᱪᱟᱹᱫ ᱪᱮᱫ ᱢᱮᱱᱟᱜᱼᱟ, ᱭᱮᱥ ᱚᱨ ᱱᱳ? ᱱᱚᱣᱟ ᱦᱚᱸᱛᱚ ᱵᱟᱝ ᱵᱩᱡᱷᱟᱹᱜ ᱠᱟᱱᱟ ᱡᱮ ᱟᱵᱚ ᱢᱤᱫᱴᱮᱱ ᱯᱚᱯᱩᱞᱮᱥᱚᱱ ᱢᱤᱫᱴᱮᱱ ᱧᱮᱞᱟᱭ ᱥᱚᱨᱠᱟᱨ ᱥᱮ ᱵᱟᱭ ᱧᱮᱞᱟ? ᱥᱮ ᱵᱟᱝ ᱡᱟᱦᱟᱸ ᱞᱮᱠᱟ ᱟᱵᱚ 5000 ᱜᱟᱱ ᱥᱮ 6000 ᱜᱟᱱ ᱦᱚᱲ ᱵᱚᱱ ᱟᱱᱫᱳᱞᱚᱱ ᱞᱮᱠᱷᱟᱡ ᱜᱮ ᱥᱟᱹᱨᱤ ᱫᱷᱚᱨᱚᱢ ᱠᱳᱰ ᱵᱚᱱ ᱧᱟᱢᱟ? ᱱᱚᱣᱟ ᱦᱚᱲ ᱮᱱᱥᱟᱨ ᱪᱮᱫ ᱮ ᱢᱮᱱᱟ? ᱧᱟᱢ ᱫᱟᱲᱮᱭᱟᱜᱼᱟ ᱵᱚᱱ ᱥᱮ ᱵᱟᱵᱚᱱ ᱧᱟᱢ ᱫᱟᱲᱮᱭᱟᱜᱼᱟ? ᱡᱩᱫᱤ ᱵᱚᱱ ᱧᱟᱢ ᱫᱟᱲᱮᱭᱟᱜᱼᱟ, ᱭᱮᱥ, ᱛᱟᱦᱚᱞᱮ ᱠᱷᱟᱱ ᱫᱚ ᱯᱷᱟᱞᱛᱩ ᱮᱴᱟᱜ ᱥᱮᱱ ᱵᱟᱝ ᱞᱟᱹᱲᱦᱟᱹᱭ ᱠᱟᱛᱮᱫ ᱟᱵᱚ ᱡᱟᱦᱟᱸ ᱛᱤᱱᱟᱹᱜ ᱮᱢᱱᱤ ᱛᱮᱜᱮ ᱛᱚ 2011 ᱥᱮᱱᱥᱟᱥ ᱨᱮ ᱟᱵᱚ ᱥᱟᱹᱨᱤ ᱫᱷᱚᱨᱚᱢ ᱠᱚ ᱥᱟᱢᱛᱷᱤᱝ 5 ᱞᱟᱠᱷ ᱥᱮ ᱱᱚᱝᱠᱟ ᱛᱤᱱᱟᱹᱜ ᱜᱟᱱ ᱠᱚ ᱞᱟᱹᱭ ᱟᱠᱟᱫ ᱛᱟᱵᱚᱱᱟ᱾ ᱦᱮᱸ᱾ ᱛᱟᱦᱚᱞᱮ ᱠᱷᱟᱱ ᱫᱚ ᱟᱵᱚ ᱟᱛᱮᱫ ᱜᱮ ᱥᱟᱹᱨᱤ ᱫᱷᱚᱨᱚᱢ ᱵᱚᱱ ᱟᱹᱫᱟᱹᱭ ᱞᱮᱠᱷᱟᱡ ᱜᱮ, ᱟᱫᱚ ᱱᱚᱣᱟ ᱦᱚᱸᱛᱚ ᱮᱱᱥᱟᱨ ᱭᱮᱥ ᱟᱨ ᱱᱳ ᱦᱚᱸᱛᱚ ᱞᱟᱹᱭ ᱞᱟᱜᱟᱜᱼᱟ ᱡᱮ ᱟᱵᱚ ᱠᱚ ᱵᱷᱤᱛᱤᱨ ᱛᱮ ᱦᱩᱭᱩᱜᱼᱟ, ᱡᱩᱫᱤ ᱟᱵᱚ ᱵᱮᱝᱜᱚᱞ ᱥᱩᱢᱩᱝ ᱛᱮ ᱦᱩᱭᱩᱜᱼᱟ ᱥᱟᱹᱨᱤ ᱫᱷᱚᱨᱚᱢ, ᱴᱷᱤᱠ ᱜᱮᱭᱟ? ᱦᱮᱸ᱾ ᱛᱟᱦᱚᱞᱮ ᱡᱟᱦᱟᱸ ᱞᱮ ᱩᱲᱤᱥᱥᱟ ᱨᱮ ᱡᱮᱢᱚᱱ ᱨᱚᱜᱷᱩᱱᱟᱛᱷ ᱢᱩᱨᱢᱩ ᱛᱟᱠᱚ ᱢᱮᱱᱟᱜ ᱠᱚᱣᱟ, ᱟᱥᱟᱢ ᱨᱮ, ᱵᱤᱦᱟᱨ ᱨᱮ, ᱡᱷᱟᱲᱠᱷᱚᱸᱰ ᱨᱮ, ᱟᱫᱟᱨᱥ ᱨᱮ, ᱥᱮ ᱩᱱᱠᱩ ᱥᱟᱱᱛᱟᱲ ᱜᱮ ᱢᱮᱱᱟᱜ ᱠᱚᱣᱟ᱾ ᱟᱵᱚ ᱡᱟᱦᱟᱸᱭ ᱵᱮᱝᱜᱚᱞ ᱨᱮ ᱢᱮᱱᱟᱜ ᱵᱚᱱᱟ, ᱢᱟᱱᱰᱤ, ᱥᱚᱨᱮᱱ, ᱴᱩᱰᱩ, ᱦᱮᱢᱵᱨᱚᱢ, ᱮᱴᱟᱜ ᱦᱚᱸ ᱩᱱᱠᱩ ᱥᱟᱱᱛᱟᱲ ᱜᱮ᱾ ᱛᱟᱦᱚᱞᱮ ᱡᱩᱫᱤ ᱵᱮᱝᱜᱚᱞ ᱠᱷᱚᱡ ᱫᱟᱹᱵᱤ ᱨᱟᱠᱟᱵᱼᱟ ᱥᱟᱹᱨᱤ ᱫᱷᱚᱨᱚᱢ ᱥᱟᱱᱛᱟᱲ ᱞᱟᱹᱜᱤᱫ, ᱩᱲᱤᱥᱥᱟ ᱨᱮᱱᱟᱜ ᱫᱟᱹᱵᱤ ᱨᱟᱠᱟᱵᱼᱟ ᱥᱟᱱᱛᱟᱲ ᱞᱟᱹᱜᱤᱫ ᱥᱟᱨᱱᱟ ᱫᱷᱚᱨᱚᱢ, ᱥᱮᱭ ᱛᱚ ᱟᱨᱚ ᱠᱚᱢ ᱠᱚᱢ, ᱢᱟᱱᱮ, ᱪᱮᱫ ᱤᱧ ᱞᱟᱹᱭᱟ, ᱚᱸᱰᱮ ᱟᱨᱚ ᱯᱷᱟᱭᱴᱤᱝ ᱪᱟᱹᱞᱩᱜ ᱠᱟᱱ ᱜᱮᱭᱟ᱾ ᱟᱫᱚ ᱱᱚᱣᱟ ᱡᱩᱫᱤ ᱠᱚ ᱮᱱᱥᱟᱨ ᱫᱟᱲᱮᱭᱟᱜᱼᱟ ᱡᱮ ᱵᱟᱝ, ᱥᱟᱱᱛᱟᱲ ᱫᱚ ᱟᱵᱚ ᱡᱩᱫᱤ 5 ᱞᱟᱠᱷ ᱦᱚᱲ ᱜᱮ ᱡᱩᱫᱤ ᱵᱚᱱ ᱟᱱᱫᱳᱞᱚᱱᱟ ᱴᱷᱤᱠ ᱴᱷᱟᱠ, ᱛᱟᱦᱚᱞᱮ ᱠᱷᱟᱱ ᱟᱵᱚ ᱞᱮᱠᱟᱛᱮ ᱥᱟᱹᱨᱤ ᱫᱷᱚᱨᱚᱢ ᱵᱚᱱ ᱧᱟᱢ ᱫᱟᱲᱮᱭᱟᱜᱼᱟ᱾ ᱱᱚᱣᱟ ᱦᱚᱸᱛᱚ ᱮᱱᱥᱟᱨ ᱭᱮᱥ ᱵᱟᱭ ᱦᱤᱡᱩᱜ ᱠᱟᱱᱟ, ᱚᱠᱚᱭ ᱦᱚᱸ ᱚᱱᱠᱟ ᱵᱟᱠᱚ ᱞᱟᱹᱭᱮᱫ ᱫᱚ ᱮᱵᱷᱤᱰᱮᱱᱥ ᱥᱚᱦᱚᱠᱟᱨᱮ ᱡᱮ ᱱᱚᱣᱟ ᱦᱩᱭᱩᱜᱼᱟ᱾ ᱚᱱᱟ ᱫᱚ ᱵᱟᱭ ᱞᱟᱹᱭᱫᱟ᱾ ᱚᱱᱟ ᱫᱚ ᱢᱤᱫᱴᱟᱝ ᱪᱮᱫ ᱠᱟᱱᱟ, ᱚᱱᱟ ᱫᱚ ᱢᱤᱫᱴᱟᱝ ᱯᱨᱚᱥᱮᱥ ᱠᱟᱱᱟ, ᱚᱱᱟ ᱫᱚ ᱢᱤᱫᱴᱟᱝ ᱨᱟᱥᱛᱟ ᱠᱟᱱᱟ᱾ ᱚᱠᱚᱭ ᱦᱚᱸ ᱚᱱᱟ ᱫᱚ ᱥᱚᱨᱠᱟᱨᱟᱜ ᱢᱟᱱᱟᱣ ᱵᱟᱛᱟᱣ ᱥᱮ ᱵᱟᱝ, ᱩᱱᱤ ᱢᱟᱱᱟᱣ ᱦᱚᱪᱚ ᱦᱩᱭᱩᱜᱼᱟ᱾ ᱚᱱᱟ ᱫᱚ ᱟᱹᱰᱤ ᱜᱟᱱ ᱵᱤᱫᱷᱟᱱ ᱥᱚᱵᱷᱟ ᱨᱮ ᱯᱟᱥ ᱨᱮᱱᱟᱜ ᱵᱮᱯᱟᱨ ᱢᱮᱱᱟᱜᱼᱟ, ᱞᱳᱠ ᱥᱚᱵᱷᱟ ᱨᱮ ᱯᱟᱥ ᱨᱮᱱᱟᱜ᱾ ᱮᱵᱟᱨ ᱡᱩᱫᱤ ᱢᱚᱱᱮᱭᱟ ᱡᱮ ᱥᱟᱨᱱᱟ ᱫᱷᱚᱨᱚᱢ 50 ᱞᱮᱠᱟᱭ ᱦᱩᱭᱮᱱ ᱛᱮ ᱩᱱᱤ ᱧᱟᱢ ᱠᱚ, ᱠᱤᱱᱛᱩ ᱱᱚᱣᱟ ᱠᱟᱛᱷᱟ ᱫᱚ ᱵᱟᱝ ᱠᱟᱱᱟ᱾ ᱠᱤᱱᱛᱩ ᱥᱟᱨᱱᱟ ᱨᱮᱱᱟᱜ ᱡᱮᱢᱚᱱ ᱚᱱᱟ ᱨᱮᱱᱟᱜ ᱵᱤᱨᱳᱫᱷ ᱦᱚᱸ ᱢᱮᱱᱟᱜ ᱠᱚᱣᱟ᱾ ᱟᱢ ᱡᱩᱫᱤᱢ ᱞᱟᱹᱭ ᱠᱟᱱᱟ ᱟᱹᱫᱤᱵᱟᱹᱥᱤ ᱡᱚᱛᱚ ᱜᱮ ᱥᱟᱨᱱᱟ ᱫᱷᱚᱨᱚᱢ ᱠᱚ ᱢᱟᱱᱟᱣᱟ, ᱜᱳᱸᱰ ᱵᱷᱤᱞ ᱩᱱᱠᱩ ᱫᱚ ᱵᱟᱝ ᱠᱚ ᱢᱟᱱᱟᱣ ᱮᱫᱟ, ᱩᱱᱠᱩ ᱫᱚ ᱠᱮᱥ ᱠᱟᱫᱟ ᱠᱚ ᱥᱟᱨᱱᱟ ᱵᱤᱨᱳᱫᱷ ᱨᱮ᱾ ᱛᱟᱦᱚᱞᱮ ᱪᱤᱠᱟᱹ ᱞᱮᱠᱟᱛᱮ ᱟᱢ ᱞᱟᱹᱭ ᱢᱮ ᱥᱟᱨᱱᱟ ᱵᱚᱫᱚᱞ? ᱩᱱᱠᱩ ᱠᱚ ᱞᱟᱹᱭ ᱮᱫᱟ ᱡᱚᱛᱚ ᱟᱹᱫᱤᱵᱟᱹᱥᱤ ᱟᱨ ᱥᱟᱶᱛᱟᱞ ᱠᱚ ᱟᱨ ᱟᱹᱫᱤᱵᱟᱹᱥᱤ ᱡᱚᱛᱚ ᱥᱟᱨᱱᱟ ᱫᱚᱵᱚᱱ ᱯᱟᱥᱟ᱾ ᱟᱨ ᱱᱩᱠᱩ ᱜᱳᱸᱰ ᱠᱚ, ᱵᱷᱤᱞ ᱠᱚ, ᱡᱟᱦᱟᱸᱭ ᱩᱲᱤᱥᱥᱟ, ᱪᱷᱚᱛᱛᱤᱥᱜᱚᱲ, ᱢᱚᱫᱽᱫᱷᱚᱯᱨᱚᱫᱮᱥ ᱟᱨ ᱜᱩᱡᱽᱨᱟᱴ ᱟᱨ ᱱᱩᱠᱩ ᱨᱟᱡᱚᱥᱛᱷᱟᱱ ᱨᱮ ᱢᱮᱱᱟᱜ ᱠᱚᱣᱟ, ᱡᱟᱦᱟᱸᱭ ᱠᱚ ᱢᱮᱱᱟᱜ ᱠᱚᱣᱟ, ᱦᱮᱸ ᱥᱮ ᱵᱟᱝ? ᱱᱩᱠᱩ ᱫᱚ ᱢᱟᱱᱮ ᱥᱟᱨᱱᱟ ᱵᱤᱨᱳᱫᱷ ᱨᱮᱠᱚ ᱠᱮᱥ ᱠᱟᱫᱟ᱾ ᱛᱟᱦᱚᱞᱮ ᱵᱟᱝ, ᱚᱱᱟ ᱫᱚ ᱵᱟᱹᱧ ᱢᱮᱱᱮᱫᱼᱟ᱾ ᱥᱟᱨᱱᱟ ᱫᱚ ᱡᱟᱦᱟᱸ ᱞᱮᱠᱟᱭᱮᱱ ᱜᱮ, ᱥᱟᱨᱱᱟ ᱫᱚ ᱡᱟᱦᱟᱸ ᱞᱮᱠᱟᱭᱮᱱ ᱜᱮ, ᱟᱵᱚ ᱥᱟᱱᱛᱟᱲᱤ ᱵᱷᱟᱥᱟ ᱡᱮᱢᱚᱱ ᱡᱟᱦᱟᱸ ᱞᱮᱠᱟ ᱟᱵᱚᱣᱟᱜ ᱟᱸᱫᱳᱲ ᱛᱮ ᱦᱩᱭᱮᱱᱟ, ᱟᱫᱚ ᱩᱱᱠᱩ ᱥᱟᱱᱛᱟᱲ ᱠᱚ ᱟᱛᱮ ᱟᱱᱫᱳᱞᱚᱱ ᱛᱮᱜᱮ, ᱟᱱᱫᱳᱞᱚᱱ ᱛᱮ ᱡᱟᱦᱟᱸ ᱚᱱᱮᱧ ᱢᱮᱱᱟ ᱢᱟ ᱦᱟᱸᱜ, ᱩᱲᱤᱥᱥᱟ ᱢᱟ ᱵᱟᱠᱚ ᱜᱚᱲᱚ ᱟᱵᱚᱱᱟ, ᱠᱟᱨᱚᱱ ᱩᱱᱠᱩ ᱢᱟ ᱥᱟᱨᱱᱟ, ᱥᱟᱹᱨᱤ ᱵᱟᱠᱚ ᱥᱟᱯᱳᱨᱴᱟ᱾ ᱡᱷᱟᱲᱠᱷᱚᱸᱰ ᱵᱟᱠᱚ ᱜᱚᱲᱚ ᱟᱵᱚᱱᱟ᱾ ᱥᱮ ᱮᱴᱟᱜ ᱱᱩᱠᱩ ᱡᱟᱦᱟᱸᱭ ᱠᱚ ᱢᱮᱱᱟᱜ ᱠᱚᱣᱟ, ᱢᱟᱱᱮ ᱮᱴᱟᱜ ᱡᱟᱦᱟᱸ ᱛᱤᱱᱟᱹᱜ ᱵᱤᱫᱤᱱ ᱫᱷᱚᱨᱚᱢ ᱠᱚ ᱢᱮᱱᱮᱜᱼᱟ, ᱥᱮ ᱟᱹᱫᱤᱵᱟᱹᱥᱤ ᱠᱚ ᱢᱮᱱᱮᱜᱼᱟ, ᱥᱮ ᱥᱟᱨᱱᱟ ᱠᱚ ᱢᱮᱱᱮᱜᱼᱟ, ᱥᱮ ᱡᱟᱦᱟᱸ ᱛᱤᱱᱟᱹᱜ ᱜᱚᱱᱰᱤ ᱠᱚ ᱢᱮᱱᱮᱜᱼᱟ, ᱱᱩᱠᱩ ᱫᱚ ᱵᱟᱠᱚ ᱥᱟᱯᱳᱨᱴᱟ, ᱢᱟᱱᱮ ᱵᱟᱠᱚ ᱜᱚᱲᱚ ᱟᱵᱚᱱᱟ᱾ ᱛᱟᱦᱚᱞᱮ ᱟᱵᱚ ᱠᱚᱣᱟᱜ ᱡᱟᱦᱟᱸ ᱟᱱᱫᱳᱞᱚᱱ ᱠᱟᱱᱟ, ᱱᱚᱣᱟ ᱟᱱᱫᱳᱞᱚᱱ ᱛᱮᱜᱮ ᱡᱩᱫᱤ ᱥᱟᱹᱨᱤ ᱫᱷᱚᱨᱚᱢ ᱦᱩᱭᱩᱜᱼᱟ, ᱛᱟᱦᱚᱞᱮ ᱠᱷᱟᱡ ᱢᱟ ᱵᱮᱥ ᱜᱮᱭᱟ᱾ ᱟᱨ ᱡᱩᱫᱤ ᱦᱟᱸᱜ, ᱠᱟᱨᱚᱱ ᱥᱴᱮᱴ ᱟᱵᱚ ᱡᱩᱫᱤ ᱵᱮᱝᱜᱚᱞ ᱠᱷᱚᱡ ᱵᱚᱱ ᱥᱟᱢᱟᱝ ᱠᱮᱫᱟ, ᱩᱲᱤᱥᱥᱟ ᱠᱷᱚᱡ ᱡᱮᱢᱚᱱ ᱦᱮᱢᱚᱱᱛᱚ ᱥᱚᱨᱠᱟᱨ ᱩᱱᱤᱭ ᱥᱟᱢᱟᱝ ᱠᱮᱫᱟ ᱟᱹᱫᱤᱵᱟᱹᱥᱤ ᱫᱷᱚᱨᱚᱢ ᱟᱨ ᱥᱟᱨᱱᱟ ᱫᱷᱚᱨᱚᱢ, ᱳᱭᱮᱥᱴ ᱵᱮᱝᱜᱚᱞ ᱨᱮ ᱥᱟᱢᱟᱝ ᱮᱱᱟ ᱥᱟᱹᱨᱤ ᱫᱷᱚᱨᱚᱢ ᱟᱨ ᱥᱟᱨᱱᱟ ᱫᱷᱚᱨᱚᱢ᱾ ᱥᱟᱨᱱᱟ᱾ ᱦᱳᱭ᱾ ᱟᱫᱚ ᱚᱱᱟᱜᱤᱧ ᱢᱮᱱ ᱮᱫᱟ, ᱟᱵᱚ ᱡᱩᱫᱤ ᱟᱵᱚ ᱠᱚ ᱟᱛᱮᱫ ᱜᱮ ᱡᱩᱫᱤ ᱱᱚᱣᱟ ᱵᱚᱱ ᱟᱸᱫᱳᱲ ᱫᱟᱲᱮᱭᱟᱜᱼᱟ, ᱛᱟᱦᱚᱞᱮ ᱠᱷᱟᱱ ᱢᱟ ᱵᱮᱥ ᱜᱮᱭᱟ, ᱠᱤᱱᱛᱩ ᱟᱵᱚᱨᱮᱱ ᱦᱚᱲ ᱜᱮᱛᱚ ᱟᱨ ᱮᱴᱟᱜ ᱥᱴᱮᱴ ᱨᱮ ᱢᱮᱱᱟᱜ ᱠᱚᱣᱟ, ᱩᱱᱠᱩ ᱦᱚᱸᱠᱚ ᱚᱵᱡᱮᱠᱥᱚᱱ ᱮᱫᱟ᱾ ᱮᱭ ᱦᱩᱭᱩᱜ ᱠᱟᱱᱟ ᱯᱨᱚᱵᱞᱮᱢ᱾ ᱥᱚᱨᱠᱟᱨ ᱢᱟ ᱮᱢᱚᱜ ᱞᱟᱹᱜᱤᱫ ᱢᱟ ᱢᱮᱱᱟᱭ ᱜᱮᱭᱟ, ᱨᱮᱰᱤ ᱜᱮᱭᱟ, ᱟᱫᱚ ᱟᱯᱮ ᱜᱮ ᱵᱟᱯᱮ ᱴᱷᱤᱠᱚᱜ ᱠᱟᱱ ᱠᱷᱟᱱ ᱪᱮᱫ ᱤᱧ ᱮᱢᱟ ᱯᱮᱭᱟ? ᱚᱱᱟ ᱫᱚ ᱯᱨᱚᱵᱞᱮᱢ ᱫᱚ ᱵᱟᱝ ᱠᱟᱱᱟ᱾ ᱟᱸᱡᱚᱢ, ᱟᱸᱡᱚᱢ, ᱜᱚᱢᱠᱮ, ᱱᱚᱰᱮ ᱫᱚ ᱪᱤᱠᱟ ᱟᱯᱮ ᱟᱞᱮ ᱫᱚ ᱠᱟᱛᱷᱟ ᱫᱚ ᱵᱟᱝ ᱦᱤᱡᱩᱜᱼᱟ᱾ ᱟᱫᱚ ᱪᱤᱠᱟ ᱦᱩᱭᱩᱜ ᱠᱟᱱᱟ, ᱱᱚᱰᱮ ᱫᱚ ᱡᱟᱦᱟᱸ ᱡᱮᱢᱚᱱ ᱥᱟᱨᱱᱟ ᱠᱟᱱᱟ ᱠᱚ, ᱴᱷᱤᱠ ᱜᱮᱭᱟ, ᱮᱵᱚᱝ ᱩᱲᱤᱥᱥᱟ ᱨᱮ ᱵᱮᱥᱤ ᱢᱮᱱᱟᱜ ᱠᱚᱣᱟ, ᱡᱷᱟᱲᱠᱷᱚᱸᱰ ᱩᱲᱤᱥᱥᱟ ᱨᱮ ᱵᱮᱥᱤ ᱢᱮᱱᱟᱜ ᱠᱚᱣᱟ᱾ ᱮᱵᱟᱨ ᱠᱟᱛᱷᱟ ᱪᱤᱠᱟ ᱦᱩᱭᱩᱜ ᱠᱟᱱᱟ, ᱟᱢ ᱡᱮ ᱥᱟᱨᱱᱟ ᱱᱤᱭᱮᱢ ᱫᱚᱱ ᱫᱟ, ᱟᱫᱚ ᱚᱠᱚᱭ ᱱᱤᱭᱮᱢ ᱫᱚᱱ? ᱟᱢᱟᱜ ᱱᱤᱭᱮ, ᱟᱢ ᱜᱮᱢ ᱞᱟᱹᱭᱫᱟ ᱤᱧ ᱫᱚ ᱥᱟᱨᱱᱟ ᱠᱟᱹᱱᱟᱹᱧ, ᱟᱫᱚ ᱚᱱᱟ ᱠᱚᱫᱚ ᱟᱢ ᱵᱟᱲᱟᱭ ᱦᱩᱭᱩᱜ ᱛᱟᱢᱟ, ᱤᱧ ᱫᱚ ᱪᱮᱫ ᱱᱤᱭᱮ ᱥᱟᱨᱱᱟ, ᱪᱤᱠᱟᱹ ᱞᱮᱠᱟᱛᱤᱧ ᱥᱟᱨᱱᱟ? ᱟᱨ ᱤᱧ ᱜᱮ ᱵᱟᱹᱧ ᱥᱟᱹᱨᱤ ᱠᱟᱱᱟ, ᱤᱧ ᱪᱤᱠᱟᱹ ᱞᱮᱠᱟᱛᱤᱧ ᱥᱟᱹᱨᱤ? ᱟᱫᱚ ᱱᱚᱣᱟ ᱡᱤᱱᱤᱥ ᱫᱚ ᱵᱟᱝᱠᱚ ᱵᱩᱡᱷᱟᱹᱣ ᱮᱫᱟ᱾ ᱠᱟᱛᱷᱟ ᱦᱩᱭᱩᱜ ᱠᱟᱱᱟ ᱚᱱᱟ ᱜᱮ᱾ ᱟᱥᱚᱞ ᱡᱟᱦᱟᱸ ᱡᱤᱱᱤᱥ ᱨᱮᱱᱟᱜ ᱜᱮ ᱢᱤᱫᱴᱮᱱ ᱜᱟᱭᱤᱰ ᱞᱟᱭᱤᱱ ᱫᱚᱨᱠᱟᱨᱟ᱾ ᱱᱚᱜᱼᱚᱭ ᱡᱮᱢᱚᱱ ᱟᱵᱚ ᱵᱚᱱ ᱯᱟᱲᱦᱟᱜ ᱠᱟᱱᱟ, ᱦᱮᱸ ᱥᱮ? ᱯᱨᱚᱛᱮᱠᱴᱤ ᱡᱟᱭᱜᱟ ᱨᱮ ᱮᱰᱩᱠᱮᱥᱚᱱ, ᱱᱚᱜᱼᱚᱭ ᱡᱮᱢᱚᱱ ᱤᱧ ᱞᱟᱹᱭ ᱞᱮᱜᱮ, ᱱᱟᱥᱮᱱᱟᱜ ᱢᱩᱪᱟᱹᱫ ᱞᱟᱹᱜᱤᱫ, ᱱᱟᱥᱮᱱᱟᱜ ᱤᱧ ᱞᱟᱹᱭᱟ ᱠᱟᱹᱴᱤᱡ ᱢᱟᱨᱟᱝ᱾ ᱟᱵᱚ ᱦᱚᱲ ᱪᱮᱠᱟᱛᱮ ᱠᱚᱱᱴᱨᱳᱵᱷᱟᱨᱥᱤ ᱨᱮ ᱦᱤᱡᱩᱜ ᱟᱭ, ᱡᱚᱠᱷᱚᱱ ᱜᱮ ᱟᱡ ᱵᱟᱭ ᱵᱩᱡᱽ ᱫᱟᱲᱮᱭᱟᱜᱼᱟ ᱤᱧ ᱫᱚᱧ ᱚᱠᱚᱭ ᱠᱟᱱᱟ᱾ ᱤᱧ ᱡᱟᱦᱟᱸ ᱞᱮᱠᱟ ᱵᱮᱝᱜᱚᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ, ᱯᱨᱚᱛᱮᱠᱴᱤ ᱥᱴᱮᱴ ᱤᱧ ᱪᱟᱞᱟᱣ ᱟᱠᱟᱱᱟ᱾ ᱟᱵᱚ ᱵᱮᱝᱜᱚᱞ ᱨᱮᱱ ᱦᱚᱲ ᱠᱚ ᱢᱮᱱᱟ, ᱤᱧ ᱫᱚ ᱥᱟᱹᱨᱤ ᱨᱮᱛᱤᱧ ᱡᱚᱱᱚᱢ, ᱥᱟᱹᱨᱤ ᱨᱮᱛᱤᱧ ᱜᱩᱡᱩᱜ, ᱥᱟᱹᱨᱤ ᱨᱮᱛᱤᱧ ᱡᱚᱛᱚ ᱠᱤᱪᱷᱩ᱾ ᱜᱩᱡᱩᱜ ᱟᱹᱧ ᱛᱟᱹᱣ ᱨᱮᱦᱚᱸ ᱥᱟᱹᱨᱤ ᱫᱷᱚᱨᱚᱢ ᱠᱷᱚᱱ ᱮᱴᱟᱜ ᱫᱷᱚᱨᱚᱢ ᱵᱟᱹᱧ ᱪᱟᱞᱟᱜᱼᱟ᱾ ᱥᱟᱨᱱᱟ ᱠᱚ ᱞᱟᱹᱭᱟ, ᱫᱚᱨᱠᱟᱨ ᱦᱩᱭᱩᱜᱼᱟ ᱤᱧ ᱡᱤᱣᱤ ᱪᱟᱞᱟᱜ ᱛᱤᱧᱟᱹ, ᱢᱟᱱᱮ ᱩᱲᱤᱥᱥᱟ ᱨᱮᱠᱚ ᱞᱟᱹᱭᱟ, ᱥᱮ ᱮᱴᱟᱜ ᱡᱷᱟᱲᱠᱷᱚᱸᱰ ᱨᱮᱠᱚ ᱞᱟᱹᱭᱟ, ᱡᱟᱦᱟᱸᱭ ᱥᱟᱨᱱᱟ ᱠᱟᱱᱟ ᱩᱱᱤ ᱦᱚᱸᱭ ᱢᱮᱱᱟ, ᱤᱧ ᱦᱚᱸ ᱥᱮᱫᱟᱭ ᱠᱷᱚᱡ ᱵᱟᱯᱮ, ᱢᱟᱱᱮ ᱵᱟᱯᱩ ᱟᱢᱚᱞ ᱠᱷᱚᱡ, ᱞᱟᱦᱟ ᱟᱢᱚᱞ ᱠᱷᱚᱡ, ᱟᱹᱰᱤ ᱫᱤᱱ ᱠᱷᱚᱡ ᱟᱞᱮ ᱠᱚ ᱢᱟᱱᱟᱣ ᱟᱹᱜᱩ ᱟᱠᱟᱫᱟ ᱥᱟᱨᱱᱟ ᱫᱷᱚᱨᱚᱢ᱾ ᱤᱧ ᱵᱚᱦᱚᱜ ᱤᱧ ᱞᱟᱦᱟᱭᱟ, ᱡᱤᱣᱤᱧ ᱟᱞᱟᱭᱟ, ᱛᱟᱹᱣ ᱨᱮᱦᱚᱸ ᱥᱟᱨᱱᱟ ᱫᱷᱚᱨᱚᱢ ᱠᱷᱚᱡ ᱥᱟᱹᱨᱤ ᱨᱮ ᱵᱟᱹᱧ ᱩᱪᱟᱹᱲᱚᱜᱼᱟ, ᱱᱚᱝᱠᱟ ᱠᱚ ᱞᱟᱹᱭ ᱛᱟᱵᱚᱱᱟ᱾ ᱟᱫᱚ ᱠᱟᱛᱷᱟ ᱦᱩᱭᱩᱜ ᱠᱟᱱᱟ, ᱱᱚᱜᱼᱚᱭ ᱡᱟᱦᱟᱸ ᱟᱢ ᱚᱸᱰᱮ ᱯᱚᱭᱮᱱᱴ ᱤᱧ ᱟᱹᱜᱩᱭᱮᱫᱟ, ᱯᱚᱭᱮᱱᱴ ᱤᱧ ᱟᱹᱜᱩᱭᱮᱫᱟ, ᱴᱷᱤᱠ ᱜᱮᱭᱟ᱾ ᱯᱚᱭᱮᱱᱴ ᱤᱧ ᱟᱹᱜᱩᱭᱮᱫᱟ, ᱢᱩᱪᱟᱹᱫ ᱦᱚᱪᱚᱣᱟᱹᱧ ᱢᱮ ᱢᱤᱫᱴᱮᱱ ᱠᱟᱛᱷᱟ᱾ ᱟᱫᱚ ᱞᱟᱹᱭ ᱞᱟᱹᱜᱤᱫ ᱚᱸᱰᱮ ᱱᱟᱥᱮᱱᱟᱜ ᱢᱤᱫᱴᱮᱱ ᱠᱟᱛᱷᱟᱧ ᱞᱟᱹᱭᱟ᱾ ᱟᱫᱚ ᱵᱮᱝᱜᱚᱞ ᱨᱮ ᱡᱮᱢᱚᱱ ᱠᱚ ᱫᱟᱹᱵᱤ ᱠᱮᱫᱟ, ᱟᱡ ᱥᱮᱫᱟᱭ ᱠᱷᱚᱱ ᱟᱸᱡᱚᱢ ᱟᱹᱜᱩ ᱟᱠᱟᱫᱟ, ᱟᱨ ᱩᱲᱤᱥᱥᱟ ᱨᱮᱱ ᱦᱚᱸ ᱚᱱᱠᱟ ᱠᱚ ᱫᱟᱹᱵᱤᱭᱟ᱾ ᱢᱮᱱᱠᱷᱟᱱ ᱟᱵᱚᱣᱟᱜ ᱡᱟᱦᱟᱸ ᱦᱚᱸᱜᱼᱚ ᱱᱟ ᱫᱚ ᱯᱨᱚᱪᱟᱨ ᱯᱨᱚᱥᱟᱨ, ᱱᱚᱣᱟ ᱡᱩᱫᱤ ᱦᱚᱲ ᱥᱚᱴᱷᱤᱠ ᱵᱷᱟᱵᱛᱮ ᱪᱟᱞᱟᱣ ᱠᱚᱜᱼᱟ ᱥᱮᱫᱟᱭ ᱧᱚᱜ ᱠᱷᱚᱡ, ᱛᱟᱦᱚᱞᱮ ᱠᱷᱟᱱ ᱟᱵᱚ ᱢᱤᱫᱴᱮᱱ ᱥᱚᱢᱚᱥᱴᱤ ᱨᱮᱵᱚᱱ ᱦᱮᱡ ᱠᱚᱜᱼᱟ᱾ ᱡᱮᱢᱚᱱ ᱱᱤᱛᱚᱜ ᱟᱛᱳ ᱥᱠᱩᱞ ᱨᱮ ᱯᱨᱟᱭᱢᱟᱨᱤ ᱥᱠᱩᱞ ᱢᱮᱱᱟᱜᱼᱟ, ᱛᱟᱨᱯᱚᱨᱮ ᱜᱮ ᱦᱟᱭ ᱥᱠᱩᱞ ᱢᱮᱱᱟᱜᱼᱟ, ᱛᱟᱨᱯᱚᱨᱮ ᱜᱮ ᱟᱵᱚ ᱠᱚᱞᱮᱡᱽ ᱪᱟᱞᱟᱜ ᱠᱟᱱᱟ, ᱤᱭᱩᱱᱤᱵᱷᱟᱨᱥᱤᱴᱤ ᱪᱟᱞᱟᱜ ᱠᱟᱱᱟ᱾ ᱟᱫᱚ ᱚᱱᱠᱟ ᱡᱩᱫᱤ ᱟᱵᱚᱣᱟᱜ ᱥᱟᱹᱨᱤ ᱫᱷᱚᱨᱚᱢ ᱨᱮᱱᱟᱜ ᱦᱚᱸ ᱡᱩᱫᱤ ᱡᱟᱦᱟᱸ ᱯᱨᱚᱪᱟᱨ ᱠᱟᱱ ᱛᱟᱵᱚᱱᱟ, ᱱᱚᱣᱟ ᱡᱩᱫᱤ ᱩᱲᱤᱥᱥᱟ ᱨᱮ ᱦᱩᱭᱩᱜᱼᱟ, ᱟᱥᱟᱢ ᱨᱮ ᱦᱩᱭᱩᱜᱼᱟ, ᱡᱷᱟᱲᱠᱷᱚᱸᱰ ᱨᱮ ᱦᱩᱭᱩᱜᱼᱟ, ᱵᱤᱦᱟᱨ ᱨᱮ ᱦᱩᱭᱩᱜᱼᱟ, ᱵᱩᱡᱽ ᱫᱟᱲᱮᱭᱟᱜᱼᱟ ᱠᱚ ᱦᱚᱲ᱾ ᱟᱵᱟᱨ ᱱᱚᱣᱟ ᱨᱮᱱᱟᱜ ᱯᱨᱚᱪᱟᱨ ᱦᱚᱸ ᱵᱟᱭ ᱦᱩᱭᱩᱜ ᱠᱟᱱᱛᱮ ᱦᱚᱲ ᱦᱚᱸᱛᱚ ᱵᱟᱠᱚ ᱵᱟᱲᱟᱭ ᱫᱟᱲᱮᱭᱟᱜ ᱠᱟᱱᱟ ᱡᱮ ᱱᱚᱣᱟᱴᱟᱜ ᱜᱮ ᱟᱞᱮᱭᱟᱜ ᱠᱟᱱᱟ ᱥᱮ ᱦᱟᱱᱟᱴᱟᱜ ᱟᱞᱮᱭᱟᱜ ᱠᱟᱱᱟ᱾ ᱟᱫᱚ ᱱᱤᱛᱚᱜ ᱫᱚ ᱥᱩᱫᱷᱩ ᱠᱚᱱᱴᱨᱳᱵᱷᱟᱨᱥᱤ ᱨᱮᱵᱚᱱ ᱡᱚᱲᱟᱣ ᱟᱠᱟᱱᱟ᱾ ᱚᱱᱟ ᱨᱮᱱᱟᱜ ᱵᱟᱝ ᱫᱚ ᱥᱚᱝᱜᱚᱴᱷᱚᱱ ᱛᱟᱞᱟᱛᱮ ᱵᱟᱝ ᱫᱚ ᱥᱟᱹᱨᱤ ᱫᱷᱚᱨᱚᱢ ᱨᱮᱱᱟᱜ ᱯᱨᱚᱪᱟᱨ ᱦᱩᱭᱩᱜ ᱠᱟᱱ, ᱵᱟᱝ ᱫᱚ ᱡᱟᱦᱟᱱᱟᱜ ᱦᱩᱭᱩᱜ ᱠᱟᱱ, ᱮᱴᱟᱜ ᱥᱴᱮᱴ ᱨᱮᱦᱚᱸ ᱛᱚ ᱚᱱᱠᱟ ᱵᱟᱭ ᱧᱮᱞᱚᱜ ᱠᱟᱱᱟ, ᱡᱟ ᱦᱩᱭᱩᱜ ᱠᱟᱱᱟ ᱵᱮᱝᱜᱚᱞ ᱨᱮᱜᱮ᱾ ᱛᱟᱦᱚᱞᱮ ᱱᱚᱣᱟ ᱢᱤᱫᱴᱮᱱ ᱦᱚᱲ ᱠᱚ ᱟᱸᱫᱷᱟᱜ ᱠᱟᱱ ᱜᱮᱭᱟ᱾ ᱵᱟᱝ, ᱚᱱᱟ ᱫᱚ ᱴᱷᱤᱠ ᱜᱮᱭᱟ᱾ ᱮᱵᱟᱨ ᱡᱮᱢᱚᱱ ᱟᱢ ᱡᱮᱢᱚᱱᱮᱢ ᱞᱟᱹᱭ ᱠᱮᱫᱟ, ᱡᱟᱦᱟᱸ ᱥᱟᱨᱱᱟ ᱵᱟᱞᱟ ᱠᱚ ᱞᱟᱹᱭᱟ, ᱤᱧ ᱜᱩᱡᱩᱜᱼᱟ, ᱡᱟᱦᱟᱱᱟᱜ ᱤᱧ ᱫᱚ ᱥᱟᱨᱱᱟ ᱫᱷᱚᱨᱚᱢ ᱠᱟᱱᱟ᱾ ᱟᱫᱚ ᱠᱟᱛᱷᱟ ᱦᱩᱭᱩᱜ ᱠᱟᱱᱟ, ᱤᱧ ᱫᱚ ᱯᱩᱨᱟᱹ ᱩᱲᱤᱥᱥᱟ ᱨᱮᱜᱮᱧ ᱢᱚᱱᱮᱭᱮᱫ ᱠᱚᱣᱟ, ᱥᱮ ᱵᱤᱦᱟᱨ ᱨᱮᱱ ᱥᱮ ᱡᱷᱟᱲᱠᱷᱚᱸᱰ ᱨᱮᱱ ᱞᱟᱹᱭᱮᱫ ᱠᱟᱱᱟ᱾ ᱟᱫᱚ ᱠᱟᱛᱷᱟ ᱦᱩᱭᱩᱜ ᱠᱟᱱᱟ, ᱟᱢ ᱛᱚ ᱱᱤᱡᱮ ᱜᱮ ᱪᱤᱱᱛᱟᱹ ᱦᱩᱭᱩᱜ ᱠᱟᱱᱟ, ᱤᱧ ᱥᱟᱨᱱᱟᱜ ᱠᱟᱱᱟ, ᱤᱧ ᱪᱤᱠᱟᱹ ᱞᱮᱠᱟᱛᱤᱧ ᱥᱟᱨᱱᱟᱜ ᱠᱟᱱᱟ? ᱟᱨ ᱥᱟᱹᱨᱤ ᱡᱩᱫᱤ ᱵᱟ ᱢᱮᱱᱟᱜ ᱠᱚ ᱠᱷᱟᱱ, ᱩᱱᱠᱩ ᱪᱤᱠᱟᱹ ᱞᱮᱠᱟᱛᱮ ᱥᱟᱹᱨᱤᱜ ᱠᱟᱱᱟ? ᱟᱢᱟᱜ ᱱᱤᱡᱮ ᱛᱚ ᱚᱱᱟ ᱛᱚ ᱵᱟᱲᱟᱭ ᱦᱩᱭᱩᱜ ᱛᱟᱢᱟ᱾ ᱤᱧᱟᱹᱜ ᱫᱚ ᱠᱟᱛᱷᱟ ᱚᱱᱟ ᱡᱟᱭᱜᱟ᱾ ᱦᱮᱞᱳ᱾ ᱦᱳᱭ, ᱟᱫᱚ ᱚᱱᱟ ᱫᱚ ᱚᱠᱟ ᱞᱮᱠᱟᱨᱮᱭ ᱵᱟᱲᱟᱭᱟ? ᱵᱟᱝ ᱯᱨᱚᱪᱟᱨ ᱞᱮᱱᱠᱷᱟᱱ ᱚᱠᱟ ᱞᱮᱠᱟᱨᱮᱭ ᱵᱟᱲᱟᱭᱟ? ᱦᱮᱸ, ᱵᱟᱝ, ᱵᱟᱝ ᱯᱨᱚᱪᱟᱨᱚᱜ ᱠᱟᱱᱟ ᱛᱚ, ᱤᱭᱩᱴᱩᱵᱽ ᱠᱚᱨᱮ ᱫᱚ ᱵᱟᱝ ᱯᱨᱚᱪᱟᱨᱚᱜ ᱠᱟᱱᱟ? ᱩᱱᱟᱹᱜ ᱯᱨᱚᱪᱟᱨᱚᱜ ᱠᱟᱱᱟ ᱡᱟᱥᱴ ᱫᱷᱚᱨᱚᱢ ᱨᱮᱱᱟᱜ ᱨᱟᱯᱟᱪᱟᱜ ᱛᱤᱥ ᱠᱷᱚᱡ ᱫᱷᱚᱨᱚᱢ ᱵᱚᱱ ᱵᱩᱡᱽ ᱟᱠᱟᱫᱼᱟ ᱟᱵᱚ, ᱡᱮ ᱟᱵᱚᱣᱟᱜ ᱢᱤᱫᱴᱮᱱ ᱫᱷᱚᱨᱚᱢ ᱥᱮ ᱨᱤᱞᱤᱡᱤᱭᱟᱱ ᱵᱚᱞᱮ ᱢᱤᱫᱴᱮᱱ ᱠᱳᱰ ᱫᱚᱨᱠᱟᱨᱟᱭ? ᱵᱮᱥᱤ ᱫᱤᱱ ᱠᱷᱚᱡ ᱫᱚ ᱵᱟᱵᱚᱱ, ᱫᱷᱚᱨᱚᱢ ᱨᱮᱱᱟᱜ ᱟᱱᱫᱳᱞᱚᱱ ᱵᱮᱥᱤ ᱫᱤᱱ ᱠᱷᱚᱡ ᱫᱚ ᱵᱟᱝ ᱪᱟᱞᱟᱜ ᱠᱟᱱᱟ᱾ ᱵᱟᱝ, ᱟᱱᱫᱳᱞᱚᱱ ᱫᱚ ᱵᱟᱝ ᱠᱟᱱᱟ ᱱᱚᱣᱟ ᱫᱚ᱾ ᱦᱳᱭ, ᱟᱫᱚ ᱠᱤᱱᱛᱩ ᱦᱚᱲ ᱫᱚ ᱫᱷᱚᱨᱚᱢ ᱫᱚᱠᱚ ᱢᱟᱱᱟᱣ ᱟᱹᱜᱩ ᱟᱠᱟᱫᱼᱟ᱾ ᱠᱳᱰ ᱡᱟᱦᱟᱸ UCC ᱦᱩᱭᱱᱟ, UCC ᱡᱟᱦᱟᱸ ᱦᱩᱭᱱᱟ, ᱩᱱ ᱥᱚᱢᱚᱭ ᱟᱫᱚ ᱤᱧᱤᱧ ᱞᱟᱹᱭ ᱞᱮᱜᱮ᱾ ᱟᱵᱚ ᱠᱚ ᱦᱟᱱᱛᱮ ᱱᱟᱛᱮ ᱵᱚᱱᱟ, ᱚᱱᱟ ᱠᱷᱟᱹᱛᱤᱨ ᱛᱮ ᱟᱵᱚ ᱫᱚ ᱢᱤᱫᱴᱟᱝ ᱫᱷᱚᱨᱚᱢ ᱡᱟᱭᱜᱟ ᱞᱟᱹᱜᱤᱫ᱾ ᱦᱳᱭ, ᱦᱳᱭ, ᱟᱫᱚ ᱱᱤᱛᱚᱜ ᱡᱩᱫᱤ ᱦᱚᱴᱟᱛ ᱯᱨᱚᱪᱟᱨ ᱯᱨᱚᱥᱟᱨ ᱚᱱᱟ ᱫᱚ ᱵᱟᱹᱱᱩᱜᱼᱟ, ᱚᱱᱟ ᱫᱚ ᱴᱷᱤᱠ ᱜᱮᱭᱟ, ᱫᱷᱚᱨᱚᱢ ᱨᱮᱱᱟᱜ ᱯᱨᱚᱪᱟᱨ ᱯᱨᱚᱥᱟᱨ ᱵᱟᱹᱱᱩᱜᱼᱟ, ᱠᱤᱱᱛᱩ ᱡᱟᱦᱟᱸ ᱟᱵᱚ ᱫᱷᱚᱨᱚᱢ ᱨᱮᱱᱟᱜ ᱠᱟᱹᱢᱤ ᱛᱮᱵᱚᱱ ᱠᱟᱹᱢᱤ ᱟᱹᱜᱩᱭᱮᱫᱟ, ᱚᱱᱟ ᱫᱚ ᱮᱠᱫᱚᱢ ᱟᱵᱚᱨᱮᱱ ᱡᱟᱦᱟᱸᱭ ᱵᱚᱸᱜᱟ ᱵᱩᱨᱩ, ᱴᱷᱟᱹᱠᱩᱨ ᱴᱷᱟᱹᱠᱨᱟᱹᱱ, ᱢᱟᱨᱟᱝ ᱵᱩᱨᱩ, ᱡᱟᱦᱟᱸᱭ, ᱚᱸᱰᱮ ᱠᱷᱚᱱᱟᱜ ᱚᱱᱟ ᱫᱚ ᱟᱹᱭᱩᱨ ᱦᱮᱡ ᱠᱟᱱᱟ, ᱚᱱᱟ ᱛᱮᱜᱮ ᱡᱷᱚᱛᱚ ᱵᱚᱱ ᱠᱟᱹᱢᱤ ᱠᱟᱱᱟ᱾ ᱮᱵᱟᱨ ᱱᱚᱣᱟ ᱢᱟᱱᱮ ᱡᱟᱦᱟᱸ ᱵᱚᱸᱜᱟ ᱵᱩᱨᱩ ᱟᱵᱚᱣᱟᱜ ᱚᱱᱟ ᱨᱟᱥᱛᱟ ᱛᱮᱵᱚᱱ ᱪᱟᱞᱟᱜ ᱠᱟᱱᱟ, ᱟᱫᱚ ᱪᱟᱞᱟᱜ ᱠᱟᱱᱟ ᱵᱚᱱ ᱡᱷᱚᱛᱚ ᱜᱮ ᱚᱱᱟ ᱨᱟᱥᱛᱟ ᱛᱮᱵᱚᱱ ᱠᱟᱹᱢᱤᱭᱮᱫᱟ, ᱠᱤᱱᱛᱩ ᱟᱵᱚ ᱡᱚᱠᱷᱚᱱ ᱫᱷᱚᱨᱚᱢ ᱨᱮᱱᱟᱜ ᱠᱟᱛᱷᱟ ᱵᱚᱱ ᱞᱟᱹᱭᱫᱟ, ᱟᱫᱚ ᱵᱚᱱ ᱞᱟᱹᱭᱫᱟ ᱥᱟᱨᱱᱟ ᱠᱟᱹᱱᱟᱹᱧ, ᱤᱧ ᱫᱚ ᱵᱤᱫᱤᱱ ᱠᱟᱹᱱᱟᱹᱧ, ᱤᱧ ᱫᱚ ᱠᱷᱨᱤᱥᱴᱟᱱ ᱠᱟᱹᱱᱟᱹᱧ, ᱱᱚᱜᱼᱚ ᱱᱚᱝᱠᱟ ᱵᱚᱱ ᱠᱟᱱᱟ᱾ ᱟᱫᱚ ᱥᱟᱹᱨᱤ ᱡᱮᱢᱚᱱ ᱥᱟᱹᱨᱤ ᱫᱷᱚᱨᱚᱢ ᱨᱮᱱᱟᱜ ᱫᱚ ᱤᱧ ᱫᱚ ᱱᱤᱭᱟᱹ ᱠᱟᱨᱚᱱ ᱛᱮᱜᱮᱧ ᱥᱟᱯᱳᱨᱴᱟ᱾ ᱢᱟᱱᱮ ᱥᱟᱯᱳᱨᱴ ᱢᱟᱱᱮ ᱪᱮᱫ? ᱟᱢ ᱫᱚ ᱡᱟᱦᱟᱸ ᱢᱩᱞ ᱨᱮᱦᱮᱫ ᱠᱟᱱ ᱛᱟᱢᱟ, ᱟᱢᱟᱜ ᱫᱚ ᱨᱮᱦᱮᱫ ᱢᱟᱱᱮ ᱥᱟᱹᱨᱤ ᱫᱷᱚᱨᱚᱢ ᱫᱚ ᱦᱤᱡᱩᱜ ᱠᱟᱱᱟ ᱚᱠᱟ ᱠᱷᱚᱱᱟᱜ? ᱚᱱᱟ ᱫᱚ ᱵᱚᱸᱜᱟ ᱵᱩᱨᱩ ᱠᱷᱚᱱᱟᱜ ᱦᱤᱡᱩᱜ ᱠᱟᱱᱟ, ᱚᱱᱟ ᱫᱚ ᱵᱮᱱᱟᱣ ᱫᱚ ᱵᱟᱝ ᱵᱮᱱᱟᱣ ᱮᱫᱟ᱾ ᱢᱟᱱᱮ ᱵᱟᱲᱟᱭ ᱫᱚ ᱚᱱᱟ ᱡᱟᱭᱜᱟ ᱨᱮᱫᱚ ᱵᱟᱲᱟᱭ ᱦᱩᱭᱩᱜᱼᱟ᱾ ᱟᱫᱚ ᱪᱮᱫ ᱞᱮᱠᱟᱧ ᱞᱟᱹᱭᱟ? ᱦᱮᱸ, ᱟᱸᱡᱚᱢ ᱤᱫᱟᱹᱧ᱾ ᱟᱫᱚ ᱡᱚᱛᱚ ᱦᱚᱲᱟᱜ ᱜᱮ ᱱᱟᱜᱟᱢ ᱤᱧ ᱟᱸᱡᱚᱢ ᱟᱠᱟᱫ ᱛᱟᱠᱚᱣᱟ᱾ ᱩᱱᱤ ᱦᱚᱸ ᱚᱱᱠᱟ ᱜᱮᱭ ᱞᱟᱹᱭᱟ ᱟᱨ ᱱᱩᱭ ᱦᱚᱸ ᱚᱱᱠᱟ ᱜᱮᱭ ᱞᱟᱹᱭᱟ ᱡᱮ ᱤᱧᱟᱹᱜ ᱦᱚᱸ ᱵᱚᱸᱜᱟ ᱵᱩᱨᱩ ᱠᱷᱚᱡ ᱜᱮ, ᱤᱧᱟᱹᱜ ᱦᱚᱸ ᱛᱤᱧ ᱱᱚᱝᱠᱟ ᱠᱷᱚᱡ ᱜᱮ᱾ ᱤᱧ ᱡᱩᱫᱤ ᱥᱟᱹᱨᱤ ᱫᱷᱚᱨᱚᱢ ᱦᱚᱲ ᱥᱟᱛᱮ ᱡᱩᱫᱤᱧ ᱨᱚᱯᱚᱲ ᱦᱚᱪᱚ ᱢᱮᱭᱟ ᱥᱮ, ᱡᱟᱦᱟᱸᱭ ᱥᱟᱹᱨᱤ ᱫᱷᱚᱨᱚᱢ ᱨᱮᱱ ᱠᱟᱱᱟ ᱠᱚ, ᱩᱱᱤ ᱦᱚᱸ ᱚᱱᱠᱟ ᱜᱮ ᱞᱚᱡᱤᱠ ᱮ ᱟᱹᱜᱩ ᱟᱢᱟ ᱡᱮ ᱤᱧ ᱫᱚ ᱵᱚᱸᱜᱟ ᱵᱩᱨᱩ ᱴᱷᱮᱡ ᱠᱷᱚᱡ ᱜᱮ ᱵᱟᱹᱭ ᱵᱟᱹᱭ ᱛᱮᱜᱮ ᱱᱟᱜᱟᱢ ᱠᱷᱚᱡ ᱜᱤᱧ ᱧᱟᱢ ᱟᱠᱟᱫᱼᱟ᱾ ᱤᱧ ᱫᱚ ᱦᱚᱴᱟᱛ ᱫᱚ ᱡᱟᱦᱟᱸ ᱠᱷᱚᱡ ᱫᱚ ᱵᱟᱹᱧ ᱧᱟᱢ ᱟᱠᱟᱫᱼᱟ, ᱩᱱᱠᱩ ᱦᱚᱸ ᱚᱱᱠᱟ ᱜᱮᱭ ᱞᱟᱹᱭᱟ᱾ ᱟᱫᱚ ᱪᱮᱫ ᱮᱢ ᱪᱮᱠᱟᱭᱟ? ᱠᱟᱨᱚᱱ ᱤᱧ ᱢᱟᱧ ᱧᱮᱞᱮᱫ ᱠᱚᱜᱮ ᱡᱚᱛᱚ ᱡᱟᱭᱜᱟ ᱨᱮ᱾ ᱵᱟᱝ, ᱵᱟᱝ, ᱥᱟᱨᱱᱟ ᱫᱷᱚᱨᱚᱢ ᱡᱟᱦᱟᱸᱭ ᱠᱚ ᱞᱟᱹᱭ ᱮᱫᱟ, ᱟᱨ ᱩᱱᱠᱩ ᱫᱚ ᱚᱠᱟ ᱠᱷᱚᱱᱟᱜ ᱠᱚ ᱧᱟᱢ ᱮᱫᱟ? ᱩᱱᱠᱩ ᱫᱚ ᱚᱠᱟ ᱠᱷᱚᱱᱟᱜ ᱠᱚ, ᱟᱠᱚ ᱠᱚ ᱞᱟᱹᱭ ᱮᱫᱟ ᱥᱟᱨᱱᱟ ᱫᱷᱚᱨᱚᱢ, ᱩᱱᱠᱩ ᱫᱚ ᱚᱠᱟ ᱵᱤᱱᱛᱤ ᱵᱟᱠᱷᱮᱲ, ᱚᱠᱟ, ᱢᱟᱱᱮ, ᱚᱠᱟ ᱥᱮᱨᱮᱧ ᱫᱩᱨᱟᱹᱝ ᱠᱷᱚᱱᱟᱜ, ᱚᱠᱟ ᱠᱷᱚᱱᱟᱜ ᱠᱚ ᱧᱟᱢ ᱮᱫᱟ? ᱚᱱᱟ ᱛᱚ ᱟᱠᱚ ᱥᱟᱨᱱᱟ ᱥᱚᱝᱥᱛᱷᱟ ᱠᱷᱚᱱᱟᱜ ᱠᱚ ᱴᱷᱤᱠ ᱜᱮᱭᱟ᱾ ᱤᱧ ᱫᱚ ᱚᱱᱟ ᱫᱚ ᱵᱟᱨ ᱵᱟᱨ ᱞᱟᱹᱭ ᱦᱩᱭᱩᱜ ᱠᱟᱱᱟ, ᱩᱱᱠᱩ ᱫᱚ ᱚᱱᱮ, ᱢᱟᱱᱮ, ᱱᱚᱰᱮ ᱡᱮᱢᱚᱱ ᱚᱱᱮ ᱩᱲᱤᱥᱥᱟ ᱦᱩᱭᱱᱟ, ᱟᱨ ᱢᱩᱱᱰᱟᱹ, ᱛᱟᱨᱯᱚᱨᱮ ᱳᱨᱟᱣ, ᱛᱟᱨᱯᱚᱨᱮ ᱠᱷᱟᱹᱨᱭᱟ, ᱩᱱᱠᱩ ᱫᱚ ᱢᱟᱱᱮ ᱠᱷᱤᱪᱩᱲᱤ ᱞᱮᱠᱟ᱾ ᱡᱷᱟᱲᱠᱷᱚᱸᱰ ᱨᱮᱦᱚᱸ ᱚᱱᱟ ᱦᱩᱭ ᱠᱟᱱᱟ, ᱵᱤᱦᱟᱨ ᱨᱮᱦᱚᱸ ᱚᱱᱟ ᱦᱩᱭ ᱠᱟᱱᱟ, ᱟᱥᱟᱢ ᱨᱮᱦᱚᱸ ᱚᱱᱟ ᱦᱩᱭ ᱠᱟᱱᱟ᱾ ᱤᱧ ᱫᱚ ᱢᱚᱴᱟᱢᱩᱴᱤ ᱫᱤᱥᱚᱢ ᱫᱩᱱᱤᱭᱟᱹ ᱜᱚᱴᱟ ᱪᱷᱚᱛᱤᱥᱜᱚᱲ ᱠᱚᱨᱮ ᱜᱚᱴᱟᱧ ᱰᱤᱭᱩᱴᱤ ᱠᱟᱫᱟ, ᱟᱨ ᱱᱚᱣᱟ ᱩᱲᱤᱥᱥᱟ ᱨᱤᱧ ᱰᱤᱭᱩᱴᱤ ᱠᱟᱫᱟ, ᱡᱷᱟᱲᱠᱷᱚᱸᱰ ᱠᱚᱨᱮ ᱜᱚᱴᱟᱧ ᱛᱟᱦᱮᱸ ᱠᱟᱱᱟ, ᱵᱩᱡᱷᱟᱹᱣ ᱠᱮᱫᱟᱢ? ᱢᱟᱱᱮ ᱚᱸᱰᱮ ᱪᱤᱠᱟᱹ ᱠᱟᱱᱟ ᱠᱚ, ᱢᱟᱱᱮ ᱟᱵᱚ ᱦᱚᱲᱟᱜ ᱡᱟᱦᱟᱸ ᱚᱥᱛᱤᱛᱛᱚ ᱥᱮ ᱟᱵᱚ ᱦᱚᱲ ᱩᱱᱠᱩᱣᱟᱜ ᱚᱨᱥᱚᱝ ᱦᱩᱭᱩᱜᱼᱟ ᱥᱮ, ᱚᱱᱟ ᱛᱮᱠᱚ ᱫᱟᱯᱟᱞ ᱦᱚᱪᱚ ᱠᱟᱱᱟ᱾ ᱟᱫᱚ ᱦᱟᱹᱱᱠᱩ ᱚᱱᱟ ᱢᱟ ᱥᱟᱹᱨᱤ ᱠᱟᱛᱷᱟ ᱠᱟᱱᱟ, ᱚᱱᱟ ᱫᱚ ᱧᱮᱞᱚᱜ ᱠᱟᱱᱟ ᱛᱚ᱾ ᱚᱱᱟ ᱫᱚ ᱧᱮᱞᱚᱜ ᱠᱟᱱᱟ ᱟᱭᱢᱟ ᱜᱟᱱ ᱥᱴᱮᱴ ᱨᱮ ᱟᱵᱚᱣᱟᱜ ᱡᱟᱦᱟᱸ ᱚᱥᱛᱤᱛᱛᱚ ᱠᱟᱱᱟ, ᱡᱚᱛᱚ ᱢᱟᱱᱮ ᱠᱚ ᱫᱟᱯᱟᱞᱚᱜ ᱠᱟᱱᱟ, ᱮᱴᱟᱜ ᱦᱚᱲᱟᱜ ᱢᱟᱱᱮ ᱤᱭᱟᱹ ᱠᱚ ᱥᱚᱲᱚ ᱵᱚᱞᱚᱜ ᱠᱟᱱᱟ ᱟᱵᱚᱣᱟᱜ ᱤᱭᱟᱹ ᱥᱮᱱ, ᱥᱟᱶᱛᱟ ᱥᱮᱱ᱾ ᱟᱫᱚ ᱦᱚᱸᱜᱼᱚ ᱱᱟ ᱡᱤᱱᱤᱥ ᱤᱧ ᱦᱚᱸ ᱵᱟᱹᱧ ᱵᱟᱲᱟᱭᱟ, ᱛᱤᱱᱟᱹᱜ ᱜᱟᱱ ᱡᱩᱫᱤᱢ ᱵᱟᱲᱟᱭ ᱛᱟᱞᱟᱝ ᱠᱷᱟᱡ, ᱡᱟᱦᱟᱸ ᱫᱚ ᱥᱟᱹᱨᱤ ᱫᱷᱚᱨᱚᱢ, ᱱᱚᱣᱟ ᱧᱩᱛᱩᱢ ᱫᱚ ᱚᱠᱟ ᱴᱷᱮᱱ ᱦᱩᱭᱮᱱ ᱛᱟᱵᱚᱱᱟ, ᱡᱮ ᱵᱚᱸᱜᱟ ᱛᱤᱱ ᱚᱠᱛᱚ ᱟᱵᱚ ᱠᱚ, ᱱᱟᱜᱟᱢ ᱨᱮ ᱚᱠᱟᱱᱟᱜ ᱵᱤᱱᱛᱤ ᱨᱮ ᱥᱮ ᱟᱵᱚᱣᱟᱜ ᱢᱤᱫᱴᱮᱱ ᱚᱱᱠᱟᱱᱟᱜ ᱡᱟᱦᱟᱸ ᱚᱞ ᱛᱚᱞ ᱦᱩᱭᱩᱜ ᱥᱮ ᱨᱮᱯᱷᱟᱨᱮᱱᱥ ᱡᱟᱦᱟᱱᱟᱜ ᱦᱩᱭᱩᱜ, ᱡᱮ ᱵᱚᱸᱜᱟ ᱟᱵᱚᱣᱟᱜ ᱟᱲᱟᱝ ᱮ ᱟᱲᱟᱝ ᱟᱫ ᱵᱚᱱᱟ ᱡᱮ ᱟᱯᱮᱭᱟᱜ ᱫᱚ ᱥᱟᱹᱨᱤ ᱫᱷᱚᱨᱚᱢ ᱠᱟᱱᱟ, ᱚᱠᱟᱴᱟᱜ ᱨᱮ ᱚᱱᱠᱟ ᱢᱮᱱᱟᱜ ᱛᱟᱵᱚᱱᱟ ᱡᱮ ᱱᱚᱣᱟ ᱫᱚ ᱟᱯᱮᱭᱟᱜ ᱫᱚ ᱱᱚᱜᱼᱚᱭ ᱥᱟᱹᱨᱤ ᱫᱷᱚᱨᱚᱢ ᱱᱚᱰᱮ ᱠᱷᱚᱡ ᱜᱮ ᱦᱩᱭᱱᱟ? ᱱᱚᱣᱟ ᱫᱚ ᱦᱟᱸᱜ ᱤᱧ ᱦᱚᱸ ᱵᱟᱹᱧ ᱵᱟᱲᱟᱭ ᱛᱟᱞᱟᱝᱟ, ᱡᱩᱫᱤᱢ ᱵᱟᱲᱟᱭ ᱠᱷᱟᱱ ᱱᱟᱥᱮᱱᱟᱜ ᱮᱢ ᱞᱟᱹᱭ ᱠᱷᱟᱱ ᱵᱮᱥᱚᱜᱼᱟ, ᱠᱟᱨᱚᱱ ᱚᱱᱟ ᱤᱧ ᱦᱚᱸ ᱵᱟᱹᱧ ᱵᱟᱲᱟᱭᱟ ᱡᱮ ᱚᱠᱟ ᱴᱷᱮᱱ ᱠᱚ ᱢᱮᱱ ᱠᱮᱫᱟ ᱥᱟᱹᱨᱤ ᱫᱷᱚᱨᱚᱢ, ᱚᱠᱟ ᱴᱷᱮᱱ ᱠᱷᱚᱱ? ᱚᱱᱟ ᱩᱱᱟᱹᱜ ᱢᱟᱱᱮ ᱟᱢ ᱡᱮᱢᱚᱱ ᱯᱷᱮᱰᱟᱛᱮᱢ ᱞᱟᱹᱭ ᱮᱫᱟ, ᱩᱱᱟᱹᱜ ᱦᱚᱭᱛᱳ ᱩᱱᱟᱹᱜ ᱫᱚ ᱵᱟᱹᱧ ᱵᱟᱲᱟᱭᱟ, ᱮᱱᱛᱮ ᱨᱮᱦᱚᱸ ᱡᱟᱦᱟᱸ ᱟᱵᱚᱣᱟᱜ ᱢᱟᱱᱮ ᱫᱷᱚᱨᱚᱢ ᱠᱚᱨᱚᱢ ᱨᱮᱱᱟᱜ ᱠᱟᱹᱢᱤ ᱠᱟᱱᱟ, ᱮᱠᱫᱚᱢ ᱚᱱᱟ ᱠᱚᱫᱚ ᱯᱩᱨᱟᱹ ᱥᱟᱹᱨᱤ ᱛᱮᱜᱮ ᱦᱩᱭᱩᱜ ᱠᱟᱱᱟ ᱡᱚᱛᱚ ᱠᱤᱪᱷᱩ᱾ ᱚᱱᱟ ᱫᱚᱧ, ᱟᱫᱚ ᱚᱱᱮ ᱚᱸᱰᱮ ᱜᱮᱛᱚ ᱠᱚᱱᱴᱨᱳᱵᱷᱟᱨᱥᱤ ᱫᱚ᱾ ᱥᱟᱹᱨᱤ ᱛᱮᱜᱮ ᱪᱮᱠᱟ ᱦᱩᱭᱩᱜ ᱠᱟᱱᱟ, ᱢᱟᱱᱮ ᱡᱟᱦᱟᱸ ᱵᱤᱥᱥᱚ ᱡᱟᱦᱟᱸ ᱚᱫᱷᱤᱵᱮᱥᱤ ᱛᱮᱭᱟᱨ ᱠᱟᱱᱟ, ᱚᱱᱟ ᱢᱟᱱᱮ ᱚᱱᱟ ᱨᱮᱱᱟᱜ ᱥᱟᱹᱨᱤ ᱛᱮᱫ ᱪᱮᱫ ᱠᱟᱱᱟ, ᱪᱮᱫ ᱵᱷᱟᱵ ᱛᱮ ᱪᱟᱞᱟᱜ ᱠᱟᱱᱟ, ᱚᱱᱟ ᱠᱷᱚᱱᱟᱜ ᱚᱱᱟ ᱫᱷᱚᱨᱚᱢ ᱨᱮᱱᱟᱜ ᱩᱛᱯᱚᱛᱛᱤ ᱚᱱᱠᱟ ᱦᱩᱭ ᱠᱟᱱᱟ᱾ ᱮᱵᱟᱨ ᱟᱵᱚᱨᱮᱱ ᱦᱟᱲᱟᱢ ᱵᱩᱲᱦᱤ, ᱴᱷᱟᱹᱠᱩᱨ ᱴᱷᱟᱹᱠᱨᱟᱹᱱ ᱟᱨ ᱩᱱᱠᱩ ᱟᱵᱚᱨᱮᱱ ᱢᱟᱨᱟᱝ ᱵᱩᱨᱩ ᱡᱟᱦᱮᱨ ᱟᱭᱳ ᱱᱩᱠᱩ ᱠᱚ ᱢᱟᱱᱮ ᱠᱚ ᱴᱷᱟᱹᱠᱩᱨ ᱴᱷᱟᱹᱠᱨᱟᱹᱱ ᱠᱚ ᱡᱟᱱᱟᱢ ᱟᱠᱟᱱᱟ, ᱥᱮ ᱯᱤᱞᱪᱩ ᱦᱟᱲᱟᱢ ᱯᱤᱞᱪᱩ ᱩᱱᱠᱩ ᱠᱚ ᱡᱟᱱᱟᱢ ᱮᱱᱟ, ᱢᱟᱱᱮ ᱯᱚᱨᱚᱥᱯᱚᱨ ᱢᱤᱫᱴᱟᱝ ᱵᱷᱟᱵ ᱛᱮ ᱫᱷᱟᱯ ᱦᱤᱡᱩᱜ ᱠᱟᱱᱟ᱾ ᱛᱟᱯᱚᱨᱮ ᱟᱵᱚᱨᱮᱱ ᱡᱟᱦᱟᱸ ᱟᱨᱠᱤ ᱢᱟᱱᱮ ᱯᱟᱹᱦᱤᱞ ᱡᱩᱜᱽ ᱨᱮ ᱡᱟᱦᱟᱸ ᱠᱚ ᱢᱟᱱᱮ ᱠᱚ ᱥᱮᱨᱮᱧ ᱠᱟᱫᱟ ᱟᱨᱠᱤ, ᱦᱟᱲᱟᱢ ᱦᱟᱯᱲᱟᱢ ᱠᱚ ᱡᱮᱢᱚᱱ ᱟᱹᱰᱤ ᱩᱱᱠᱩ ᱠᱚ ᱥᱮᱨᱮᱧ ᱠᱟᱫᱟ, ᱚᱱᱟ ᱫᱚ ᱥᱮᱨᱮᱧ ᱥᱮ ᱵᱤᱱᱛᱤ ᱵᱟᱠᱷᱮᱲ ᱚᱱᱟ ᱠᱚᱫᱚ ᱚᱞ ᱛᱚᱞ ᱢᱮᱱᱟᱜᱼᱟ, ᱚᱱᱟ ᱫᱚ ᱥᱮᱨᱮᱧ ᱜᱮ᱾ ᱚᱱᱟ ᱫᱚ ᱟᱵᱚᱣᱟᱜ ᱵᱮᱱᱟᱣ ᱥᱮᱨᱮᱧ, ᱚᱞ ᱛᱚᱞ ᱥᱮᱨᱮᱧ ᱫᱚ ᱵᱟᱝ ᱠᱟᱱᱟ, ᱚᱱᱟ ᱫᱚ ᱵᱚᱸᱜᱟ ᱟᱲᱟᱝ ᱥᱮᱨᱮᱧ ᱠᱟᱱᱟ᱾ ᱵᱟᱝ, ᱚᱱᱟ ᱠᱚᱫᱚ ᱡᱚᱛᱚ ᱜᱤᱧ ᱵᱩᱡᱽ ᱫᱟᱲᱮᱭᱟᱜ ᱠᱟᱱᱟ, ᱚᱱᱟ ᱠᱚᱫᱚ ᱡᱚᱛᱚ ᱜᱤᱧ ᱵᱩᱡᱽ ᱮᱫᱟ, ᱚᱱᱟ ᱠᱚᱫᱚ ᱥᱚᱢᱚᱥᱥᱟ ᱫᱚ ᱵᱟᱹᱱᱩᱜᱼᱟ᱾ ᱟᱵᱚ ᱡᱟᱦᱟᱸ ᱵᱚᱱ ᱢᱮᱱᱫᱟ ᱴᱷᱟᱹᱠᱩᱨ ᱴᱷᱟᱹᱠᱨᱟᱹᱱ ᱥᱮ ᱯᱤᱞᱪᱩ ᱦᱟᱲᱟᱢ ᱯᱤᱞᱪᱩ ᱵᱩᱲᱦᱤ, ᱚᱱᱟ ᱫᱚ ᱩᱲᱤᱥᱥᱟ ᱨᱮᱱ ᱡᱟᱦᱟᱸᱭ ᱥᱟᱱᱛᱟᱲ ᱠᱟᱱᱟᱭ ᱥᱮ ᱩᱱᱤ ᱦᱚᱸ ᱚᱱᱟ ᱱᱟᱜᱟᱢ ᱫᱚᱭ ᱵᱟᱲᱟᱭᱟ, ᱟᱨ ᱩᱱᱤ ᱦᱚᱸᱭ ᱢᱮᱱᱟ ᱡᱮ ᱴᱷᱟᱹᱠᱩᱨ ᱴᱷᱟᱹᱠᱨᱟᱹᱱ ᱢᱮᱱᱟᱜ ᱠᱚ ᱛᱟᱵᱚᱱᱟ, ᱯᱤᱞᱪᱩ ᱦᱟᱲᱟᱢ ᱯᱤᱞᱪᱩ ᱵᱩᱲᱦᱤ ᱢᱮᱱᱟᱜ ᱠᱚ ᱛᱟᱵᱚᱱᱟ, ᱚᱱᱟ ᱢᱟ ᱡᱚᱛᱚ ᱦᱚᱲ ᱮᱠᱤ ᱜᱮᱠᱚ ᱞᱟᱹᱭᱟ᱾ ᱩᱱᱠᱩᱣᱟᱜ ᱦᱚᱸ ᱡᱟᱦᱮᱨ ᱢᱮᱱᱟᱜᱼᱟ, ᱩᱱᱠᱩᱣᱟᱜ ᱦᱚᱸ ᱵᱚᱸᱜᱟ ᱵᱟᱠᱷᱮᱲ ᱦᱚᱸ ᱚᱱᱠᱟᱱ ᱜᱮᱛᱟ ᱠᱚᱣᱟ᱾ ᱟᱫᱚ ᱟᱥᱚᱞ ᱫᱚᱵᱚᱱ ᱨᱟᱯᱟᱪᱟᱜ ᱠᱟᱱᱟ ᱧᱩᱛᱩᱢ ᱨᱮ᱾ ᱠᱟᱨᱚᱱ ᱤᱧ ᱩᱲᱤᱥᱥᱟᱧ ᱪᱟᱞᱟᱣ ᱟᱠᱟᱱᱟ, ᱡᱷᱟᱲᱠᱷᱚᱸᱰᱤᱧ ᱪᱟᱞᱟᱣ ᱟᱠᱟᱱᱟ, ᱵᱚᱸᱜᱟ ᱵᱩᱨᱩ ᱚᱠᱛᱚ ᱡᱟᱦᱟᱸ ᱠᱚᱣᱟᱜ ᱡᱟᱦᱮᱨ ᱜᱟᱲᱤᱧ ᱪᱟᱞᱟᱣ ᱟᱠᱟᱱᱟ ᱥᱮ ᱡᱟᱦᱮᱨ ᱛᱷᱟᱱᱤᱧ ᱪᱟᱞᱟᱣ ᱟᱠᱟᱱᱟ, ᱩᱱᱠᱩ ᱨᱮᱱ ᱵᱚᱸᱜᱟ ᱵᱩᱨᱩ ᱦᱚᱸ ᱩᱱᱠᱩ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ, ᱛᱩᱨᱩᱭ ᱠᱚ ᱟᱨ ᱡᱟᱦᱟᱸᱭ ᱠᱚ ᱢᱮᱱᱟᱜ ᱠᱚᱣᱟ ᱩᱱᱠᱩ ᱜᱮ᱾ ᱟᱨ ᱩᱱᱠᱩᱣᱟᱜ ᱱᱟᱜᱟᱢ ᱦᱚᱸ ᱚᱱᱠᱟ ᱜᱮ, ᱢᱮᱱᱠᱷᱟᱱ ᱧᱩᱛᱩᱢ ᱨᱮᱜᱮ ᱵᱟᱭ ᱵᱷᱮᱜᱟᱨ, ᱵᱟᱭ ᱡᱩᱛᱩᱜ ᱠᱟᱱᱟ᱾ ᱦᱮᱸ, ᱵᱟᱝ, ᱧᱩᱛᱩᱢ ᱨᱮᱜᱮ ᱴᱷᱤᱠ ᱜᱮᱭᱟ᱾ ᱟᱫᱚ ᱡᱚᱠᱷᱚᱱ ᱜᱮ ᱱᱩᱠᱩ ᱠᱚ ᱡᱟᱦᱟᱸ ᱨᱮᱠᱚ ᱥᱮᱨᱮᱧ ᱮᱫᱟ, ᱟᱫᱚ ᱚᱠᱟᱨᱮ ᱚᱱᱟ ᱥᱮᱨᱮᱧ ᱠᱚ ᱦᱤᱡᱩᱜ ᱠᱟᱱᱟ ᱟᱨᱠᱤ, ᱱᱚᱣᱟ ᱡᱟᱦᱮᱨ ᱨᱮᱱᱟᱜ ᱥᱮᱨᱮᱧ ᱨᱮ ᱥᱟᱨᱱᱟ ᱞᱚᱰᱚᱭ, ᱥᱟᱨᱱᱟ ᱞᱚᱰᱚᱭ, ᱚᱱᱟ ᱠᱚ ᱥᱮᱨᱮᱧ ᱠᱚ ᱩᱰᱩᱠᱚᱜ ᱠᱟᱱᱟ ᱚᱱᱠᱟ᱾ ᱦᱮᱞᱳ᱾ ᱦᱳᱭ, ᱦᱳᱭ, ᱦᱳᱭ᱾ ᱦᱮᱸ, ᱞᱟᱹᱭᱫᱟᱹᱧ ᱡᱚᱠᱷᱚᱱ ᱡᱟᱦᱮᱨ ᱠᱚ, ᱡᱮᱢᱚᱱ ᱟᱵᱚ ᱫᱚ ᱡᱟᱦᱮᱨ ᱨᱮ ᱥᱟᱹᱨᱤ ᱞᱚᱞᱚ ᱨᱤᱞᱚ ᱚᱱᱟ ᱥᱮᱨᱮᱧ ᱡᱮ ᱩᱰᱩᱝᱚᱜ ᱠᱟᱱᱟ, ᱟᱨᱠᱤ ᱵᱚᱸᱜᱟ ᱥᱮᱨᱮᱧ ᱩᱰᱩᱝᱚᱜ ᱠᱟᱱᱟ, ᱛᱟᱦᱞᱮ ᱚᱸᱰᱮ ᱫᱚ ᱪᱤᱠᱟ ᱟᱠᱚ ᱩᱲᱤᱥᱥᱟ ᱨᱮᱫᱚ ᱥᱟᱨᱱᱟ ᱫᱚ ᱥᱟᱨᱱᱟ ᱫᱚ ᱥᱮᱨᱮᱧ ᱩᱰᱩᱝᱚᱜ ᱠᱟᱱᱟ? ᱦᱳᱭ, ᱟᱫᱚ ᱚᱱᱠᱟᱱᱟᱜ ᱥᱮᱨᱮᱧ ᱫᱩᱨᱟᱹᱝ ᱜᱟᱜ ᱜᱟᱵᱟᱱ ᱨᱮᱢᱟ ᱢᱮᱱᱟᱜ ᱛᱟᱠᱚ ᱜᱮᱭᱟ᱾ ᱡᱩᱫᱤ ᱟᱵᱚ ᱵᱚᱱ ᱢᱮᱱᱟ, ᱟᱠᱚ ᱦᱚᱸ ᱦᱟᱲᱟᱢ ᱦᱟᱯᱲᱟᱢ ᱠᱚ ᱡᱩᱫᱤᱧ ᱢᱮᱱᱟ, ᱩᱱᱠᱩ ᱦᱚᱸ ᱚᱱᱠᱟᱱᱟᱜ ᱫᱷᱚᱨᱚᱢ ᱠᱟᱛᱷᱟ ᱡᱟᱦᱟᱸ ᱞᱮᱠᱟ ᱟᱠᱚᱣᱟᱜ ᱠᱚ ᱞᱟᱹᱭ ᱤᱫᱤᱭᱟ ᱵᱤᱱᱛᱤ ᱵᱟᱠᱷᱮᱲ, ᱱᱚᱣᱟ ᱢᱟ ᱦᱟᱸᱜ ᱩᱱᱠᱩ ᱦᱚᱸᱠᱚ ᱞᱟᱹᱭᱟ ᱚᱱᱠᱟ ᱞᱮᱠᱟᱛᱮ᱾ ᱟᱫᱚ ᱠᱟᱨᱚᱱ ᱤᱧ ᱢᱟ ᱦᱟᱸᱜ ᱩᱱᱠᱩᱣᱟᱜ ᱢᱟ ᱵᱟᱹᱧ ᱵᱟᱲᱟᱭᱟ, ᱛᱟᱦᱚᱞᱮ ᱠᱷᱟᱱ ᱫᱚ ᱩᱱᱠᱩ ᱦᱚᱲ ᱥᱟᱛᱮ ᱰᱤᱵᱮᱴ ᱨᱮ ᱥᱮ ᱜᱟᱞᱢᱟᱨᱟᱣ ᱨᱮ ᱦᱤᱡᱩᱜ ᱦᱩᱭᱩᱜᱼᱟ ᱡᱮ ᱩᱱᱠᱩ ᱪᱮᱫ ᱞᱮᱠᱟ ᱠᱟᱛᱮ ᱞᱟᱹᱭ ᱮᱫᱟ ᱵᱟᱭ ᱞᱟᱹᱭ ᱮᱫᱟ᱾ ᱢᱮᱱᱠᱷᱟᱱ ᱤᱧ ᱡᱩᱫᱤ ᱮᱴᱟᱜ ᱦᱚᱲ ᱫᱚ ᱵᱟᱝ, ᱱᱚᱰᱮ ᱡᱩᱫᱤ ᱤᱧ ᱥᱟᱵ ᱠᱟᱜ ᱢᱮ ᱦᱚᱭᱛᱳ ᱟᱞᱟᱝ ᱩᱱ ᱜᱷᱟᱹᱲᱤᱡ ᱴᱟᱭᱤᱢ ᱞᱟᱝ ᱤᱱᱵᱷᱮᱥᱴ ᱮᱜᱼᱟ ᱟᱨ ᱯᱨᱚᱛᱷᱚᱢ ᱠᱷᱚᱱ ᱤᱧ ᱢᱮᱱᱮᱜᱼᱟ ᱡᱮ ᱦᱟᱸᱜ ᱤᱧ ᱴᱷᱮᱱ ᱫᱚ ᱠᱩᱠᱞᱤ ᱥᱟᱯᱲᱟᱜᱼᱟ, ᱮᱱᱥᱟᱨ ᱫᱚ ᱵᱟᱹᱱᱩᱜᱼᱟ᱾ ᱟᱫᱚ ᱟᱢ ᱡᱩᱫᱤᱢ ᱢᱮᱱᱟ ᱡᱮ ᱜᱚᱝᱠᱮ ᱱᱚᱝᱠᱟ ᱱᱚᱝᱠᱟ ᱵᱮᱯᱟᱨ, ᱛᱟᱦᱚᱞᱮ ᱤᱧ ᱥᱟᱵ ᱠᱟᱜ ᱢᱮ ᱨᱚᱜᱷᱩᱱᱟᱛᱷ ᱢᱩᱨᱢᱩ ᱛᱟᱠᱚ ᱚᱲᱟᱜ ᱨᱮᱱ ᱦᱚᱲ ᱥᱟᱛᱮᱜ ᱜᱮ ᱦᱚᱭᱛᱳ ᱜᱟᱯᱟ ᱩᱱᱤ ᱨᱮᱱ ᱜᱚᱲᱚᱢ ᱛᱮᱫ ᱠᱚᱲᱟ ᱵᱷᱤᱢᱚᱨ ᱢᱩᱨᱢᱩᱭ ᱦᱩᱭ ᱦᱚᱪᱚᱣᱟᱱ, ᱪᱩᱱᱤᱭᱟᱱ ᱢᱩᱨᱢᱩᱭ ᱦᱩᱭ ᱦᱚᱪᱚᱣᱟᱱ, ᱱᱩᱠᱩ ᱥᱟᱛᱮᱜ ᱤᱧ ᱰᱤᱵᱮᱴ ᱨᱮ ᱦᱚᱭᱛᱳᱧ ᱟᱹᱜᱩ ᱠᱮᱫ ᱢᱮᱭᱟ, ᱩᱱᱤ ᱦᱚᱸ ᱥᱮ ᱚᱱᱠᱟ ᱱᱟᱜᱟᱢ ᱜᱮᱭ ᱞᱟᱹᱭᱟ᱾ ᱦᱮᱸ, ᱵᱟᱝ, ᱟᱫᱚ ᱚᱱᱟ ᱜᱮᱛᱚᱧ ᱞᱟᱹᱭ ᱮᱫᱟ᱾ ᱦᱳᱭ, ᱡᱮ ᱟᱵᱚᱣᱟᱜ ᱡᱟᱦᱟᱸ ᱥᱮᱨᱮᱧ ᱠᱚ ᱢᱮᱱᱟᱜᱼᱟ, ᱢᱟᱱᱮ ᱵᱚᱸᱜᱟ ᱵᱟᱠᱷᱮᱲ ᱥᱮᱨᱮᱧ ᱠᱟᱱᱟ, ᱡᱟᱦᱮᱨ, ᱢᱟᱱᱮ ᱡᱟᱦᱟᱸ ᱨᱮᱵᱚᱱ ᱥᱮᱨᱮᱧᱟ, ᱢᱟᱱᱮ ᱡᱟᱦᱟᱸ ᱥᱟᱹᱨᱤ ᱨᱤᱞᱚ, ᱚᱱᱟ ᱥᱮᱨᱮᱧ ᱡᱟᱦᱟᱸ ᱢᱮᱱᱟᱜᱼᱟ, ᱟᱫᱚ ᱚᱱᱟᱜᱤᱧ ᱞᱟᱹᱭ ᱮᱫᱟ, ᱡᱟᱦᱟᱸ ᱟᱵᱚᱣᱟᱜ ᱢᱟᱱᱮ ᱵᱟᱦᱟ ᱢᱟᱜ ᱢᱚᱬᱮ ᱥᱮ ᱚᱸᱰᱮ ᱥᱟᱨᱱᱟ ᱞᱚᱲᱮ ᱨᱤᱞᱚ ᱚᱱᱠᱟ ᱥᱮᱨᱮᱧ ᱩᱰᱩᱝᱚᱜᱼᱟ ᱥᱮ ᱚᱱᱠᱟᱢ ᱟᱸᱡᱚᱢ ᱵᱟᱲᱟ ᱟᱠᱟᱫᱟ? ᱟᱫᱚ ᱱᱚᱣᱟ ᱫᱚ ᱵᱟᱝ ᱠᱟᱱᱟ ᱛᱚ ᱡᱮ ᱥᱟᱹᱨᱤ ᱞᱚᱲᱮ ᱨᱤᱞᱚ ᱥᱮᱨᱮᱧ ᱞᱮᱠᱷᱟᱡ ᱜᱮ ᱧᱩᱛᱩᱢ ᱦᱩᱭᱱᱟ ᱚᱸᱰᱮ ᱠᱷᱚᱡ ᱜᱮ? ᱵᱟᱝ, ᱚᱱᱟ ᱫᱚ ᱵᱟᱝ, ᱚᱱᱟ ᱫᱚ ᱵᱟᱹᱧ ᱦᱳᱭ, ᱵᱟᱝ, ᱟᱫᱚ ᱟᱢ ᱡᱟᱦᱟᱸᱢ ᱞᱟᱹᱭᱮᱜᱼᱟ ᱡᱮ ᱚᱱᱠᱟ ᱥᱮᱨᱮᱧ ᱟᱸᱡᱚᱢ ᱟᱠᱟᱫ ᱠᱚᱣᱟ, ᱵᱟᱝ, ᱚᱱᱟ ᱥᱮᱨᱮᱧ ᱠᱷᱚᱡ ᱜᱮ ᱠᱤ ᱟᱵᱚᱣᱟᱜ ᱧᱩᱛᱩᱢ ᱨᱮᱱᱟᱜ ᱥᱤᱨᱡᱟᱹᱣ? ᱚᱱᱟ ᱫᱚ ᱵᱟᱝ, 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 ᱚᱱᱟ ᱠᱷᱚᱱᱟᱜ ᱫᱚ ᱵᱟᱹᱧ ᱞᱟᱹᱭᱫᱟ᱾ ᱟᱨ ᱡᱩᱫᱤ ᱥᱟᱹᱨᱤ ᱞᱚᱲᱮ ᱨᱤᱞᱚ ᱱᱚᱣᱟ ᱨᱮᱱᱟᱜ ᱵᱷᱟᱵᱽ ᱥᱚᱢᱯᱨᱚᱥᱟᱨᱚᱱ ᱪᱮᱫ ᱠᱟᱱᱟ? ᱪᱮᱫ ᱵᱩᱡᱷᱟᱹᱜ ᱠᱟᱱᱟ ᱡᱮ ᱚᱸᱰᱮ ᱠᱷᱚᱡ ᱧᱩᱛᱩᱢ ᱩᱫᱵᱷᱚᱵᱚᱜ ᱠᱟᱱᱟ ᱢᱮᱱᱛᱮ? ᱚᱱᱟ ᱠᱟᱹᱴᱤᱡ ᱞᱟᱹᱭ ᱛᱟᱞᱟᱝ ᱢᱮᱥᱮ ᱡᱮ ᱥᱟᱹᱨᱤ ᱞᱚᱲᱮ ᱨᱤᱞᱚ ᱡᱟᱦᱟᱸ ᱠᱟᱱᱟ, ᱚᱱᱟ ᱟᱵᱚᱣᱟᱜ ᱥᱮᱨᱮᱧ ᱫᱩᱨᱟᱹᱝ ᱨᱮ ᱢᱮᱱᱟᱜᱼᱟ, ᱡᱮ ᱱᱚᱸᱰᱮ ᱠᱷᱚᱡ ᱢᱤᱫᱴᱮᱱ ᱟᱵᱚᱣᱟᱜ ᱧᱩᱛᱩᱢ, ᱟᱵᱚᱣᱟᱜ ᱫᱷᱚᱨᱚᱢ ᱨᱮᱱᱟᱜ ᱧᱩᱛᱩᱢ ᱥᱟᱵ ᱨᱟᱠᱟᱵᱚᱜ ᱠᱟᱱᱟ, ᱚᱱᱟᱨᱮ ᱪᱮᱫ ᱵᱩᱡᱷᱟᱹᱜ ᱠᱟᱱᱟ ᱚᱱᱠᱟᱱᱟᱜ ᱵᱷᱟᱵᱽ ᱥᱚᱢᱯᱨᱚᱥᱟᱨᱚᱱ? ᱡᱮ ᱱᱚᱣᱟ ᱨᱮᱜᱮ ᱟᱵᱚ ᱩᱨᱩᱢᱮᱫ ᱵᱚᱱᱟ ᱡᱮ ᱱᱚᱣᱟ ᱟᱯᱮᱭᱟᱜ ᱫᱷᱚᱨᱚᱢ ᱧᱩᱛᱩᱢ ᱠᱟᱱ ᱛᱟᱯᱮᱭᱟ᱾ ᱵᱟᱝ, ᱵᱟᱝ, ᱚᱱᱟ ᱫᱚ ᱵᱟᱹᱧ ᱞᱟᱹᱭ ᱮᱫᱟ᱾ ᱤᱧ ᱫᱚ ᱮᱵᱟᱨ ᱚᱱᱟ ᱥᱮᱨᱮᱧ ᱛᱚ ᱚᱱᱠᱟ ᱠᱚᱥᱪᱮᱱ ᱢᱟ ᱚᱱᱟ ᱜᱮᱛᱚᱢ ᱫᱚᱦᱚ ᱠᱮᱜᱼᱟ ᱥᱮ, ᱡᱮ ᱩᱱᱠᱩ ᱠᱤ ᱟᱸᱡᱚᱢ ᱟᱠᱟᱱᱟ ᱚᱱᱠᱟ? ᱟᱫᱚᱧ ᱢᱮᱱᱫᱟ ᱚᱱᱟᱨᱮ ᱚᱠᱟᱴᱷᱮᱱ ᱵᱩᱡᱷᱟᱹᱜ ᱠᱟᱱᱟ? ᱚᱱᱟ ᱵᱩᱡᱷᱟᱹᱣ ᱞᱟᱜᱟᱜᱼᱟ ᱥᱮ᱾ ᱛᱟᱦᱚᱞᱮ ᱠᱷᱟᱱ ᱫᱚ ᱤᱧ ᱦᱚᱧ ᱢᱮᱱᱟ ᱡᱮ ᱵᱟᱝ, ᱥᱟᱹᱨᱤᱜᱮ ᱱᱚᱣᱟ ᱫᱚ ᱢᱤᱫᱴᱮᱱ ᱟᱯᱮᱭᱟᱜ ᱫᱷᱚᱨᱚᱢ ᱧᱩᱛᱩᱢ ᱫᱚ ᱥᱟᱹᱨᱤ ᱞᱚᱨᱮ ᱨᱤᱞᱚ ᱜᱚᱸᱥᱟᱭ, ᱡᱟ ᱜᱚᱸᱥᱟᱭ ᱨᱤᱞᱚ ᱨᱮ ᱨᱤᱞᱚ, ᱡᱟᱦᱟᱱᱟᱜ ᱜᱮ ᱱᱚᱝᱠᱟ ᱡᱩᱫᱤ ᱢᱮᱱᱟ, ᱟᱫᱚ ᱱᱚᱝᱠᱟ ᱢᱤᱫᱴᱮᱱ ᱟᱵᱚ ᱵᱚᱱ ᱵᱩᱡᱷᱟᱹᱣ ᱮᱫᱟ, ᱚᱱᱟᱧ ᱢᱮᱱᱮᱫ᱾ ᱵᱟᱝ, ᱚᱱᱟ ᱫᱚ ᱵᱟᱹᱧ ᱞᱟᱹᱭᱫᱟ᱾ ᱮᱵᱟᱨ ᱠᱟᱛᱷᱟᱧ ᱞᱟᱹᱭᱫᱟ, ᱚᱱᱟ ᱥᱟᱹᱨᱤ ᱞᱚᱨᱮ ᱢᱮᱛᱟᱜ ᱚᱱᱟ ᱥᱮᱨᱮᱧ ᱚᱱᱟ᱾ ᱟᱫᱚ ᱚᱱᱟᱜᱮ ᱤᱧ ᱞᱟᱹᱭᱫᱟ, ᱡᱟᱦᱟᱸ ᱡᱚᱠᱷᱚᱱ ᱡᱟᱦᱮᱨ ᱨᱮ ᱥᱮ ᱵᱟᱦᱟ ᱢᱟᱜ ᱢᱚᱬᱮ, ᱟᱫᱚ ᱱᱚᱝᱠᱟᱧ ᱞᱟᱹᱭᱫᱟ, ᱥᱟᱨᱱᱟ ᱞᱚᱨᱮ ᱨᱤᱞᱚ ᱚᱱᱟ ᱥᱮᱨᱮᱧ ᱠᱚ ᱚᱱᱠᱟ ᱩᱰᱩᱝᱚᱜ ᱠᱟᱱᱟ ᱟᱨᱠᱤ, ᱚᱱᱟ ᱥᱮᱨᱮᱧ ᱢᱟᱫᱽᱫᱷᱚᱢ ᱛᱮ ᱚᱱᱠᱟ᱾ ᱩᱱᱠᱩ ᱡᱮᱦᱮᱛᱩ ᱥᱟᱨᱱᱟ ᱞᱚᱨᱮ ᱨᱤᱞᱚ ᱫᱚ ᱵᱟᱝ ᱩᱰᱩᱠ ᱟᱠᱟᱱᱟ ᱟᱨ ᱡᱟᱹᱱᱤᱡ ᱵᱟᱹᱱᱩᱜ ᱜᱮᱭᱟ᱾ ᱟᱫᱚ ᱠᱟᱨᱚᱱ ᱱᱚᱣᱟ ᱦᱩᱭᱩᱜᱼᱟ, ᱱᱚᱣᱟᱧ ᱞᱟᱹᱭᱫᱟ ᱡᱮ ᱟᱵᱚ ᱫᱚ ᱢᱟᱱᱮ ᱟᱵᱚ ᱦᱚᱭᱛᱳ ᱟᱵᱚ ᱞᱮᱠᱟ ᱛᱮᱵᱚᱱ ᱩᱭᱦᱟᱹᱨᱮᱜᱼᱟ ᱡᱮ ᱱᱚᱣᱟ ᱥᱮᱫ ᱛᱮ ᱥᱟᱹᱨᱤ ᱞᱚᱨᱤ ᱥᱮᱫ ᱛᱮ ᱡᱩᱫᱤ ᱧᱩᱛᱩᱢᱤᱧ ᱠᱷᱚᱡᱚᱜᱼᱟ, ᱩᱱᱤ ᱯᱟᱥᱮᱡ ᱮᱴᱟᱜ ᱥᱮᱫ ᱛᱮ ᱧᱩᱛᱩᱢᱮ ᱩᱰᱩᱠᱮᱫ, ᱯᱟᱥᱮᱡ ᱪᱮᱫ ᱵᱚᱸᱜᱟ ᱵᱟᱠᱷᱮᱬ ᱨᱮ ᱧᱩᱛᱩᱢᱮ ᱞᱟᱹᱭ ᱟᱠᱟᱫ, ᱥᱮ ᱪᱮᱫ ᱴᱷᱮᱡ ᱧᱩᱛᱩᱢᱮ ᱞᱟᱹᱭ ᱟᱠᱟᱫ, ᱢᱟᱱᱮ ᱢᱤᱫ ᱞᱮᱠᱟ ᱛᱮᱫᱚ ᱧᱩᱛᱩᱢ ᱫᱚ ᱵᱟᱭ ᱦᱩᱭᱩᱜᱼᱟ᱾ ᱟᱨ ᱡᱩᱫᱤ ᱢᱤᱫ ᱞᱮᱠᱟᱛᱮ ᱧᱩᱛᱩᱢᱮ ᱦᱩᱭᱩᱜᱼᱟ, ᱛᱟᱦᱚᱞᱮ ᱚᱱᱟᱜᱤᱧ ᱢᱮᱱᱮᱫᱼᱟ, ᱥᱟᱹᱨᱤ ᱞᱚᱨᱮ ᱨᱤᱞᱳ ᱡᱟᱦᱟᱸ ᱠᱟᱱ ᱛᱟᱵᱚᱱᱟ, ᱚᱸᱰᱮ ᱫᱚ ᱧᱩᱛᱩᱢ ᱦᱤᱡᱩᱜ ᱠᱟᱱᱟ ᱚᱠᱟ ᱞᱮᱠᱟᱨᱮ? ᱫᱷᱚᱨᱚᱢ ᱧᱩᱛᱩᱢ, ᱱᱚᱣᱟᱧ ᱢᱮᱱᱮᱫᱼᱟ᱾ ᱱᱚᱣᱟ ᱧᱩᱛᱩᱢ ᱚᱠᱟ ᱞᱮᱠᱟᱨᱮ ᱦᱤᱡᱩᱜ ᱠᱟᱱᱟ, ᱚᱱᱟᱜᱮ ᱠᱟᱹᱴᱤᱡ ᱵᱤᱥᱞᱮᱥᱚᱱ ᱛᱟᱞᱟᱝ ᱢᱮᱥᱮ᱾ ᱥᱟᱹᱨᱤ ᱞᱚᱨᱮ ᱨᱤᱞᱳ ᱥᱮ ᱡᱟ ᱜᱚᱸᱥᱟᱭ ᱥᱟᱹᱨᱤ ᱞᱚᱨᱮ ᱨᱤᱞᱳ, ᱱᱚᱣᱟ ᱨᱮ ᱫᱷᱚᱨᱚᱢ ᱧᱩᱛᱩᱢ ᱪᱷᱟᱹᱴᱭᱟᱹᱨ ᱨᱮᱱᱟᱜ ᱚᱠᱟᱴᱷᱮᱡ ᱵᱩᱡᱷᱟᱹᱜ ᱠᱟᱱᱟ? ᱵᱟᱝ, ᱚᱱᱠᱟ ᱫᱚ ᱵᱟᱝ ᱵᱩᱡᱷᱟᱹᱜ ᱠᱟᱱᱟ᱾ ᱚᱱᱟ ᱫᱚ ᱪᱮᱫ ᱞᱮᱠᱟ ᱵᱩᱡᱷᱟᱹᱜ ᱠᱟᱱᱟ, ᱮᱱᱟᱱᱚᱜ ᱵᱟᱹᱧ ᱢᱮᱛᱟᱫ ᱢᱮᱭᱟ? ᱡᱟᱦᱟᱸ ᱥᱟᱹᱨᱤ ᱫᱷᱚᱨᱚᱢ ᱨᱮᱱᱟᱜ ᱡᱟᱦᱟᱸ, ᱢᱟᱱᱮ, ᱪᱮᱫ ᱤᱧ ᱞᱟᱹᱭᱟ, ᱢᱟᱱᱮ, ᱚᱱᱟ ᱨᱮᱱᱟᱜ ᱚᱥᱛᱤᱛᱛᱚᱧ ᱞᱟᱹᱭᱟ, ᱥᱮ ᱚᱱᱟ ᱨᱮᱱᱟᱜ ᱰᱟᱦᱟᱨᱤᱧ ᱞᱟᱹᱭᱟ, ᱥᱮ ᱚᱱᱟ ᱨᱮᱱᱟᱜ, ᱢᱟᱱᱮ, ᱩᱛᱯᱚᱛᱛᱤᱧ ᱞᱟᱹᱭᱟ᱾ ᱛᱚ, ᱚᱱᱟ ᱫᱚ ᱡᱟᱦᱟᱸ, ᱢᱟᱱᱮ, ᱫᱷᱩᱲᱤ ᱫᱷᱟᱹᱨᱛᱤ ᱠᱷᱚᱱ ᱥᱨᱤᱥᱴᱤ ᱠᱟᱱᱟ, ᱢᱟᱱᱮ, ᱚᱱᱟ ᱨᱮᱱᱟᱜ ᱥᱨᱤᱥᱴᱤ ᱛᱮ ᱟᱨᱠᱤ ᱡᱟᱦᱟᱸ ᱨᱟᱥᱛᱟ ᱛᱮ ᱟᱨᱠᱤ ᱪᱟᱞᱟᱜ ᱠᱟᱱᱟ, ᱡᱚᱛᱚ ᱥᱟᱹᱨᱤ ᱡᱤᱱᱤᱥ ᱛᱮ ᱪᱟᱞᱟᱜ ᱠᱟᱱᱟ, ᱚᱱᱟ ᱦᱤᱥᱟᱹᱵ ᱛᱮ ᱱᱚᱣᱟ ᱠᱚ ᱟᱨᱠᱤ ᱥᱮᱨᱮᱧ ᱠᱚ ᱛᱮᱭᱟᱨ ᱠᱟᱱᱟ, ᱥᱮ ᱟᱵᱚᱨᱮᱱ ᱵᱚᱸᱜᱟ ᱵᱩᱨᱩ ᱠᱚ ᱛᱮᱭᱟᱨ ᱠᱟᱫᱟ, ᱥᱮ ᱟᱵᱚᱨᱮᱱ ᱱᱩᱠᱩ ᱞᱤᱴᱟᱹ ᱜᱚᱸᱥᱟᱭ ᱥᱮ ᱡᱚᱦᱟᱨ, ᱢᱟᱨᱟᱝ ᱵᱩᱨᱩ ᱡᱟᱦᱮᱨ ᱟᱭᱳ ᱱᱩᱠᱩ ᱠᱚ ᱛᱮᱭᱟᱨ ᱠᱟᱫᱟ, ᱥᱮ ᱱᱩᱠᱩ ᱯᱤᱞᱪᱩ ᱦᱟᱲᱟᱢ ᱨᱮᱱ ᱡᱟᱦᱟᱸᱭ ᱜᱟᱬᱟ ᱱᱩᱠᱩ ᱠᱚ ᱛᱮᱭᱟᱨ ᱠᱟᱫᱟ, ᱡᱟᱦᱟᱸᱭ ᱜᱮᱛᱚ ᱱᱚᱣᱟ ᱡᱤᱱᱤᱥ ᱠᱚ ᱛᱮᱭᱟᱨ ᱠᱟᱫᱟ᱾ ᱟᱢ ᱤᱧ ᱫᱚ ᱱᱚᱣᱟ ᱡᱤᱱᱤᱥ ᱫᱚ ᱵᱟᱵᱚᱱ ᱛᱮᱭᱟᱨ ᱠᱟᱫᱟ, ᱟᱵᱚ ᱫᱚ ᱱᱤᱛᱚᱜ ᱵᱟᱵᱚᱱ ᱛᱮᱭᱟᱨ ᱫᱟᱲᱮᱭᱟᱜᱼᱟ᱾ ᱮᱵᱟᱨ ᱡᱚᱛᱚ ᱜᱩᱱᱚ ᱢᱟᱱᱮ ᱥᱮᱨᱮᱧ ᱢᱮᱱᱟᱜᱼᱟ, ᱡᱷᱚᱛᱚ ᱢᱟᱱᱮ ᱡᱟᱦᱟᱸ ᱵᱟᱦᱟ ᱢᱟᱜ ᱢᱚᱬᱮ ᱥᱮ ᱜᱩᱡᱩᱜ ᱥᱮ ᱵᱷᱟᱸᱰᱟᱱ ᱪᱷᱟᱹᱴᱭᱟᱹᱨ ᱨᱮᱱᱟᱜ ᱥᱮᱨᱮᱧ, ᱚᱱᱟ ᱠᱚᱫᱚ ᱢᱟᱱᱮ ᱛᱮᱭᱟᱨ ᱨᱮ ᱢᱮᱱᱟᱜᱼᱟ, ᱚᱱᱟ ᱠᱚᱫᱚ ᱟᱵᱚ ᱫᱚ ᱵᱟᱵᱚᱱ ᱛᱮᱭᱟᱨ ᱫᱟᱲᱮᱭᱟᱜᱼᱟ᱾ ᱦᱮᱸ ᱥᱮ ᱵᱟᱝ? ᱦᱳᱭ᱾ ᱚᱱᱟ ᱨᱮᱫᱚ ᱠᱚ ᱵᱟᱹᱱᱩᱜᱼᱟ ᱛᱚ, ᱟᱫᱚ ᱚᱱᱟ ᱨᱮᱢᱟ ᱩᱱᱠᱩ ᱦᱚᱸᱛᱚ ᱥᱮ ᱚᱱᱠᱟ ᱠᱚ ᱞᱟᱹᱭᱟ᱾ ᱚᱱᱮᱧ ᱞᱟᱹᱭ ᱠᱮᱫ, ᱩᱱᱠᱩ ᱫᱚ ᱵᱟᱠᱚ ᱞᱟᱹᱭᱟ ᱛᱚ ᱡᱮ ᱟᱞᱮᱭᱟᱜ ᱫᱚ ᱟᱞᱮ ᱛᱮᱞᱮ ᱛᱮᱭᱟᱨ ᱟᱠᱟᱜᱼᱟ, ᱩᱱᱠᱩ ᱦᱚᱸᱠᱚ ᱢᱮᱱᱟ ᱚᱱᱠᱟ ᱜᱮ᱾ ᱚᱠᱟᱴᱟᱜ ᱡᱤᱱᱤᱥ ᱟᱵᱚ ᱡᱩᱫᱤ ᱵᱚᱱ ᱢᱮᱱᱟ ᱡᱮ, ᱦᱤᱱᱫᱩ ᱠᱚᱣᱟᱜ ᱡᱩᱫᱤᱧ ᱢᱮᱱᱟ ᱡᱮ ᱵᱟᱝ, ᱱᱩᱠᱩᱣᱟᱜ ᱫᱚ ᱮᱲᱮ ᱮᱲᱮ ᱛᱮᱭᱟᱨ ᱟᱠᱟᱱᱟ, ᱱᱩᱠᱩᱣᱟᱜ ᱫᱚ ᱢᱤᱛᱷᱭᱟᱹ ᱞᱮᱠᱟᱛᱮ ᱛᱮᱭᱟᱨ ᱟᱠᱟᱱᱟ, ᱟᱵᱚ ᱡᱮᱢᱚᱱ ᱵᱚᱱ ᱢᱮᱱᱟ ᱥᱟᱹᱨᱤ ᱞᱮᱠᱟᱛᱮ ᱡᱚᱛᱚᱣᱟᱜ ᱜᱮ ᱛᱮᱭᱟᱨ ᱟᱠᱟᱱ ᱛᱟᱵᱚᱱᱟ᱾ ᱟᱫᱚ ᱩᱱᱠᱩ ᱡᱩᱫᱤ ᱢᱮᱛᱟ ᱠᱚᱣᱟ ᱛᱳᱫᱮᱨ ᱫᱷᱚᱨᱚᱢ ᱥᱮ ᱛᱳᱫᱮᱨ ᱡᱟᱭᱦᱳᱠ, ᱡᱮᱜᱩᱞᱳ ᱟᱪᱷᱮ ᱛᱳᱫᱮᱨ ᱥᱟᱝᱥᱠᱨᱤᱛᱤᱠ ᱡᱮ ᱡᱟᱦᱟᱸ ᱛᱤᱱᱟᱹᱜ ᱜᱮ ᱵᱚᱸᱜᱟ ᱵᱩᱨᱩ ᱡᱟᱦᱟᱸ ᱛᱤᱱᱟᱹᱜ ᱜᱮ ᱢᱮᱱᱟᱜ ᱛᱟᱯᱮᱭᱟ, ᱱᱚᱣᱟ ᱫᱚ ᱮᱲᱮ ᱞᱮᱠᱟᱛᱮ ᱛᱮᱭᱟᱨ ᱟᱠᱟᱱ ᱛᱟᱯᱮᱭᱟ᱾ ᱡᱚᱛᱚ ᱦᱚᱲᱟᱜ ᱜᱮ ᱟᱠᱚ ᱞᱮᱠᱟ ᱛᱮᱫᱚ ᱥᱟᱹᱨᱤ ᱜᱮᱛᱟ ᱠᱚ᱾ ᱮᱠᱫᱚᱢ, ᱮᱠᱫᱚᱢ᱾ ᱛᱟᱦᱞᱮ ᱟᱢᱮᱢ ᱢᱮᱱ ᱫᱟᱲᱮᱭᱟᱠᱚᱣᱟ ᱠᱤ ᱡᱮ ᱟᱯᱮ ᱦᱤᱱᱫᱩ ᱫᱷᱚᱨᱚᱢ ᱫᱚ ᱮᱲᱮ ᱜᱮᱛᱟ ᱯᱮᱭᱟ? ᱩᱱᱠᱩ ᱦᱚᱸ ᱵᱟᱢ ᱢᱮᱱ ᱫᱟᱲᱮᱭᱟᱠᱚᱣᱟ, ᱠᱟᱨᱚᱱ ᱟᱠᱚ ᱥᱟᱹᱨᱤ ᱫᱚ ᱡᱚᱛᱚ ᱦᱚᱲ ᱢᱮᱱ ᱫᱚ ᱵᱟᱢ ᱢᱮᱱ ᱫᱟᱲᱮᱭᱟᱠᱚᱣᱟ᱾ ᱮᱵᱟᱨ ᱟᱢ ᱡᱩᱫᱤᱢ ᱧᱮᱞ ᱠᱟᱱᱟ, ᱚᱱᱟ ᱫᱚ ᱪᱟᱠᱠᱷᱩ ᱥᱟᱠᱷᱤ ᱥᱟᱢᱟᱝ ᱨᱮ ᱯᱨᱚᱢᱟᱱᱮᱢ ᱧᱟᱢᱟ ᱟᱨᱠᱤ, ᱡᱮ ᱱᱩᱠᱩ ᱡᱮᱢᱚᱱ ᱟᱨᱠᱤ, ᱢᱟᱱᱮ ᱦᱤᱱᱫᱩ ᱫᱷᱚᱨᱚᱢ ᱨᱮᱱᱟᱜ ᱛᱚ ᱢᱚᱱᱮ ᱡᱟᱦᱟᱸ ᱫᱷᱚᱨᱚᱢ ᱨᱮᱱᱟᱜ ᱜᱮ, ᱡᱩᱫᱤ ᱟᱨᱚ ᱱᱤᱡᱮᱨᱟᱜ ᱢᱤᱫᱴᱟᱝ ᱯᱟᱹᱛᱭᱟᱹᱣ ᱛᱟᱦᱮᱸ ᱫᱚᱨᱠᱟᱨ ᱠᱟᱱᱟ᱾ ᱦᱳᱭ, ᱡᱮ ᱦᱤᱱᱫᱤ ᱫᱷᱚᱨᱚᱢ ᱨᱮ ᱡᱩᱫᱤᱢ ᱢᱚᱱᱮᱭ ᱠᱟᱱᱟ, ᱩᱱᱠᱩᱣᱟᱜ ᱵᱚᱸᱜᱟ ᱵᱩᱨᱩ ᱨᱮ ᱡᱮᱢᱚᱱ ᱠᱟᱛᱷᱟ ᱱᱟᱜ ᱤᱧ ᱞᱟᱹᱭᱫᱟ, ᱩᱱᱠᱩ ᱫᱚ ᱪᱤᱠᱟ ᱠᱚ ᱵᱚᱸᱜᱟ ᱵᱩᱨᱩ ᱟᱠᱚᱣᱟ? ᱚᱱᱮ ᱢᱟᱱᱮ ᱵᱤᱫᱽᱫᱟ ᱫᱮᱵᱤ ᱦᱩᱭᱩᱜ ᱠᱟᱱᱟᱭ ᱥᱚᱨᱚᱥᱚᱛᱤ, ᱟᱨ ᱢᱟᱱᱮ ᱴᱟᱠᱟ ᱯᱚᱭᱥᱟ ᱦᱩᱲᱩ ᱪᱟᱣᱞᱮ ᱫᱚ ᱞᱚᱠᱠᱷᱤ ᱠᱟᱱᱟᱭ, ᱟᱨ ᱢᱟᱱᱮ ᱢᱮᱲᱦᱮᱫ ᱨᱮᱱᱟᱜ ᱜᱟᱹᱰᱤ ᱜᱷᱚᱲᱟ ᱫᱚ ᱚᱱᱮ ᱢᱮᱲᱦᱮᱫ ᱨᱮᱱᱟᱜ ᱵᱤᱥᱥᱚᱠᱚᱨᱢᱟ᱾ ᱦᱮᱸ, ᱦᱮᱸ, ᱚᱱᱟ ᱜᱮᱛᱚᱧ ᱞᱟᱹᱭᱫᱟ, ᱢᱟᱱᱮ ᱟᱵᱚ ᱫᱚ ᱩᱱᱠᱩ ᱦᱚᱸ ᱮᱲᱮ ᱫᱚ ᱵᱟᱢ ᱢᱮᱱ ᱫᱟᱲᱮᱭᱟᱭᱟ ᱥᱮ᱾ ᱛᱟᱦᱞᱮ ᱟᱵᱚ ᱡᱩᱫᱤ ᱡᱟᱦᱟᱸ ᱛᱤᱱᱟᱹᱜ ᱜᱮ ᱟᱢ ᱥᱟᱭᱮᱱᱥᱚᱜ ᱢᱮ, ᱡᱟᱦᱟᱸ ᱛᱤᱱᱟᱹᱜ ᱜᱮ ᱵᱤᱜᱽᱜᱟᱱᱚᱜ ᱢᱮ, ᱦᱮᱸ ᱥᱮ, ᱠᱤᱱᱛᱩ ᱟᱵᱚᱣᱟᱜ ᱱᱟᱜᱟᱢ ᱫᱚ ᱞᱟᱹᱭ ᱠᱟᱱᱟ, ᱠᱤᱱᱛᱩ ᱫᱷᱟᱹᱨᱛᱤ ᱫᱚ ᱦᱚᱨᱚ ᱜᱮ ᱫᱤᱯᱤᱞ ᱟᱠᱟᱫᱼᱟ, ᱱᱚᱣᱟ ᱫᱚ ᱵᱟᱝ ᱯᱟᱞᱴᱟᱜᱼᱟ᱾ ᱟᱢ ᱡᱟᱦᱟᱸ ᱛᱤᱱᱟᱹᱜ ᱵᱷᱩᱜᱚᱨᱵᱷᱚ ᱨᱮ ᱞᱟᱵᱷᱟ ᱢᱮᱱᱟᱜᱼᱟ, ᱱᱚᱣᱟ ᱯᱞᱮᱴ ᱢᱮᱱᱟᱜᱼᱟ, ᱚᱢᱩᱠ ᱢᱮᱱᱟᱜᱼᱟ, ᱛᱩᱥᱩᱠ ᱢᱮᱱᱟᱜᱼᱟ, ᱛᱚᱵᱮ ᱵᱷᱩᱢᱤᱠᱚᱢᱯᱚ ᱦᱩᱭᱩᱜ ᱠᱟᱱᱟ, ᱚᱱᱟ ᱫᱚ ᱵᱟᱝ᱾ ᱦᱚᱨᱚ ᱫᱷᱤᱨᱤ ᱫᱤᱯᱤᱞ ᱟᱠᱟᱫᱼᱟ, ᱩᱱᱤ ᱡᱟᱸᱜᱟᱭ ᱞᱟᱲᱟᱣ ᱞᱮᱠᱷᱟᱡ ᱜᱮ, ᱨᱟᱦᱟᱣ ᱞᱮᱱᱠᱷᱟᱡ ᱜᱮ ᱟᱵᱚ ᱵᱷᱩᱢᱤᱠᱚᱢᱯᱚ ᱦᱩᱭᱩᱜᱼᱟ᱾ ᱱᱚᱣᱟ ᱠᱤᱱᱛᱩ ᱵᱟᱛᱟᱣ ᱞᱟᱜᱟᱜᱼᱟ ᱟᱵᱚᱣᱟᱜ ᱱᱟᱜᱟᱢ ᱨᱮ, ᱡᱟᱦᱟᱸ ᱛᱤᱱᱟᱹᱜ ᱮᱢ ᱯᱟᱲᱦᱟᱣ ᱠᱮᱫ᱾ ᱚᱱᱠᱟ ᱜᱮ ᱦᱤᱱᱫᱩ ᱫᱷᱚᱨᱚᱢ ᱦᱚᱸ ᱡᱟᱦᱟᱸ ᱛᱤᱱᱟᱹᱜ ᱜᱮ ᱟᱢ ᱡᱟᱦᱟᱸ ᱞᱮᱠᱟᱢ ᱯᱟᱲᱦᱟᱣ ᱠᱮᱫ, ᱠᱤᱱᱛᱩ ᱦᱟᱹᱛᱤᱭᱟᱜ ᱵᱚᱦᱚᱜ ᱫᱚ ᱜᱚᱱᱮᱥᱮ ᱫᱤᱯᱤᱞ ᱟᱠᱟᱫᱼᱟ, ᱱᱚᱣᱟ ᱫᱚ ᱢᱟᱱᱟᱣ ᱞᱟᱜᱟᱜᱼᱟ, ᱚᱱᱟ ᱫᱚ ᱥᱟᱹᱨᱤ ᱜᱮᱭᱟ ᱟᱠᱚ ᱞᱮᱠᱟ ᱛᱮ᱾ ᱟᱫᱚ ᱱᱚᱣᱟ ᱠᱤ ᱟᱢ ᱡᱟᱦᱟᱸ ᱛᱤᱱᱟᱹᱜ ᱜᱮᱢ ᱯᱟᱲᱦᱟᱣ ᱠᱮᱫ, ᱠᱤᱱᱛᱩ ᱟᱠᱚ ᱞᱮᱠᱟ ᱫᱚ ᱜᱚᱱᱮᱥᱮ ᱫᱤᱯᱤᱞ ᱟᱠᱟᱫᱟ, ᱱᱚᱣᱟ ᱦᱚᱸ ᱥᱟᱹᱨᱤ ᱜᱮᱛᱟ ᱠᱚᱣᱟ᱾ ᱟᱨ ᱟᱵᱚ ᱦᱚᱸ ᱡᱟᱦᱟᱸ ᱛᱤᱱᱟᱹᱜ ᱜᱮ ᱥᱟᱭᱮᱱᱥ ᱮᱱ ᱵᱤᱜᱽᱜᱟᱱᱤᱭᱮᱱ, ᱠᱤᱱᱛᱩ ᱟᱵᱚᱣᱟᱜ ᱫᱷᱟᱹᱨᱛᱤ ᱫᱚ ᱦᱚᱨᱚ ᱜᱮ ᱫᱤᱯᱤᱞ ᱟᱠᱟᱫᱟ, ᱞᱟᱲᱟᱜ ᱠᱷᱟᱡ ᱫᱚ ᱵᱷᱩᱢᱤᱠᱚᱢᱯᱚ ᱫᱚ ᱵᱟᱝ ᱠᱟᱱᱟ, ᱦᱚᱲᱟᱜ ᱡᱟᱸᱜᱟ ᱞᱟᱲᱟᱜ ᱠᱟᱱᱟ᱾ ᱱᱚᱣᱟ ᱜᱮ ᱥᱟᱹᱨᱤ᱾ ᱦᱮᱸ, ᱴᱷᱤᱠ, ᱴᱷᱤᱠ, ᱴᱷᱤᱠ᱾ ᱛᱟᱦᱚᱞᱮ ᱢᱟ ᱞᱟᱹᱭ ᱢᱮ, ᱚᱠᱚᱭᱟᱜ ᱫᱚ ᱮᱲᱮ ᱜᱮᱛᱟ ᱠᱚᱣᱟ? ᱩᱱᱠᱩᱭᱟᱜ ᱜᱚᱱᱮᱥᱟᱜ ᱵᱚᱦᱚᱜ ᱫᱤᱯᱤᱞ ᱠᱤ ᱮᱲᱮ ᱜᱮᱛᱟᱭᱟ, ᱥᱮ ᱟᱵᱚᱣᱟᱜ ᱦᱚᱨᱚ ᱫᱤᱯᱤᱞ ᱮᱲᱮ ᱜᱮ? ᱪᱮᱫ ᱮᱢ ᱞᱟᱹᱭᱟ? ᱟᱫᱚ ᱪᱮᱫᱠᱟ ᱦᱩᱭᱩᱜ ᱠᱟᱱᱟ, ᱚᱱᱟᱜᱤᱧ ᱞᱟᱹᱭᱫᱟ, ᱫᱤᱠᱩ ᱫᱚ ᱟᱠᱚᱣᱟᱜ ᱫᱷᱚᱨᱚᱢ ᱠᱚᱨᱚᱢ ᱥᱮ ᱟᱠᱚᱣᱟᱜ ᱤᱭᱟᱹ, ᱢᱟᱱᱮ, ᱩᱱᱟᱹᱜ ᱠᱚᱱᱴᱨᱳᱵᱷᱟᱨᱥᱤ ᱥᱮ ᱚᱱᱟ ᱡᱤᱱᱤᱥ ᱠᱚ ᱩᱱᱟᱹᱜ ᱵᱟᱝ ᱠᱚ ᱨᱟᱯᱟᱪᱟᱜᱼᱟ᱾ ᱠᱤᱱᱛᱩ ᱟᱵᱚ ᱦᱚᱲ ᱫᱚ, ᱢᱟᱱᱮ, ᱡᱟᱦᱟᱸ ᱡᱩᱫᱤ ᱥᱟᱹᱨᱤ ᱠᱟᱛᱷᱟᱢ ᱞᱟᱹᱭ ᱠᱷᱟᱱ, ᱚᱞᱯᱚ ᱵᱤᱫᱽᱫᱟ ᱵᱷᱚᱭᱚᱝᱠᱚᱨᱤ ᱡᱟᱦᱟᱸ ᱠᱚ ᱞᱟᱹᱭᱟ᱾ ᱦᱳᱭ, ᱢᱤᱫᱴᱮᱱ ᱡᱤᱱᱤᱥ ᱵᱩᱡᱷᱟᱹᱣ ᱠᱮᱫᱟ? ᱚᱞᱯᱚ ᱵᱤᱫᱽᱫᱟ ᱵᱷᱚᱭᱚᱝᱠᱚᱨᱤ᱾ ᱟᱵᱚ ᱫᱚ ᱚᱸᱰᱮ ᱵᱚ ᱤᱭᱟᱹ ᱠᱮᱫᱟ, ᱦᱚᱲ ᱦᱚᱲ ᱢᱚᱫᱽᱫᱷᱮ ᱨᱮ ᱱᱚᱝᱠᱟ ᱪᱤᱱᱛᱟᱹ ᱵᱷᱟᱵᱽᱱᱟ, ᱦᱮᱸ, ᱦᱟᱹᱱᱤ ᱱᱩᱭ ᱜᱩᱛᱤᱭᱮ ᱠᱟᱱᱟ, ᱱᱩᱭ ᱦᱟᱹᱱᱤ ᱜᱩᱛᱤᱭᱮ ᱠᱟᱱᱟ, ᱡᱟᱦᱟᱸᱭ ᱜᱮ ᱢᱤᱫ ᱦᱚᱲᱟᱜ ᱠᱟᱛᱷᱟ ᱱᱩᱭ ᱵᱷᱟᱜᱮ ᱞᱟᱹᱭ ᱫᱟᱭ, ᱱᱚᱣᱟ ᱨᱟᱥᱛᱟ ᱵᱚᱱ ᱪᱟᱞᱟᱜ ᱠᱟᱱᱟ, ᱟᱵᱚ ᱵᱚᱱ ᱵᱟᱧᱪᱟᱜᱼᱟ, ᱚᱱᱟ ᱫᱚ ᱟᱫᱚ ᱩᱱᱠᱩ ᱫᱚ ᱥᱟᱭ ᱵᱟᱹᱱᱩᱜ ᱛᱟᱭᱟ᱾ ᱟᱢ ᱢᱤᱫ ᱨᱚᱠᱚᱢ ᱯᱚᱱᱰᱤᱛ ᱫᱟ, ᱤᱧ ᱢᱤᱫ ᱨᱚᱠᱚᱢ ᱯᱚᱱᱰᱤᱛ ᱫᱟ, ᱱᱚᱜᱼᱚ ᱱᱚᱣᱟ ᱡᱤᱱᱤᱥ ᱠᱚ ᱦᱩᱭᱩᱜ ᱠᱟᱱᱟ᱾ ᱦᱳᱭ, ᱟᱫᱚ ᱡᱟᱭᱦᱳᱠ, ᱨᱟᱥᱛᱟ ᱟᱞᱟᱝ ᱞᱟᱝ ᱠᱷᱟᱴᱚᱭᱟ ᱦᱟᱸᱜ, ᱠᱟᱨᱚᱱ ᱦᱟᱸᱜ ᱤᱧ ᱟᱨᱤᱧ ᱢᱩᱥᱠᱤᱞᱚᱜᱼᱟ᱾ ᱠᱟᱛᱷᱟ ᱦᱩᱭᱩᱜ ᱠᱟᱱᱟ, ᱛᱟᱭᱚᱢ ᱫᱟᱨᱟᱢ ᱟᱞᱟᱝ ᱞᱟᱝ ᱨᱚᱯᱚᱲᱟ, ᱥᱤᱧ ᱵᱮᱲᱟ ᱡᱩᱫᱤ ᱚᱠᱛᱚᱢ ᱧᱟᱢ ᱠᱷᱟᱡ ᱱᱤᱦᱟᱹᱛᱤ ᱟᱹᱰᱤ ᱵᱮᱥ ᱨᱚᱯᱚᱲ ᱵᱩᱡᱷᱟᱹᱣ ᱮᱱᱟ᱾ ᱛᱚᱵᱮ ᱦᱚᱸᱜᱼᱚᱭ ᱢᱩᱪᱟᱹᱫ ᱨᱤᱧ ᱞᱟᱹᱭ ᱠᱮᱫ ᱞᱮᱠᱟ, ᱟᱢ ᱦᱚᱸ ᱵᱩᱡᱽ ᱫᱟᱲᱮᱭᱟᱫᱟᱢ ᱡᱮ ᱟᱵᱚ ᱫᱚ ᱚᱱᱮᱢ ᱞᱟᱹᱭ ᱠᱮᱫ ᱚᱞᱯᱚ ᱵᱤᱫᱽᱫᱟᱭ ᱵᱷᱚᱭᱚᱝᱠᱚᱨᱤ, ᱵᱟᱥᱛᱚᱵ ᱜᱮ ᱠᱟᱱᱟ᱾ ᱠᱟᱨᱚᱱ ᱟᱵᱚ ᱫᱚ ᱩᱱ ᱥᱚᱢᱚᱭ ᱱᱚᱣᱟ ᱦᱚᱸᱵᱚᱱ ᱵᱟᱲᱟᱭᱟ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱛᱟᱦᱮᱸ ᱠᱟᱱᱟ ᱥᱮ ᱵᱟᱝ, ᱟᱨ ᱥᱟᱹᱨᱤᱜᱮ ᱟᱵᱚ ᱪᱮᱫ ᱪᱮᱠᱟ ᱞᱮᱱᱟ ᱵᱟᱝ ᱪᱮᱠᱟ ᱞᱮᱱᱟ᱾ ᱢᱮᱱᱠᱷᱟᱱ ᱟᱵᱚ ᱱᱟᱜᱟᱢ ᱢᱤᱫᱴᱮᱱᱮ ᱞᱟᱹᱭ ᱟᱵᱚᱱᱟ, ᱟᱨ ᱟᱵᱚ ᱵᱚᱱ ᱯᱟᱲᱦᱟᱣ ᱛᱮᱵᱚᱱ ᱧᱟᱢ ᱟᱠᱟᱫ ᱢᱤᱫᱴᱮᱡ, ᱚᱱᱟ ᱠᱷᱟᱹᱛᱤᱨ ᱵᱟᱨ ᱨᱚᱠᱚᱢ ᱛᱮᱵᱚᱱ ᱦᱟᱹᱴᱤᱧ ᱮᱱᱟ᱾ ᱦᱚᱸᱜᱼᱚᱭ ᱤᱧ ᱢᱮᱱ ᱠᱮᱫ ᱞᱮᱠᱟ, ᱟᱢ ᱡᱟᱦᱟᱸ ᱛᱤᱱᱟᱹᱜ ᱯᱚᱱᱰᱤᱛᱚᱜ ᱢᱮ, ᱡᱟᱦᱟᱸ ᱛᱤᱱᱟᱹᱜ ᱟᱢ ᱪᱟᱸᱫ, ᱥᱩᱨᱡᱚ, ᱯᱨᱤᱛᱷᱤᱵᱤ, ᱜᱨᱚᱦᱚ, ᱩᱯᱚᱜᱨᱚᱦᱚ, ᱱᱚᱠᱷᱚᱛᱨᱚ, ᱡᱟᱦᱟᱸ ᱛᱤᱱᱟᱹᱜ ᱯᱟᱲᱦᱟᱣ ᱢᱮ, ᱠᱤᱱᱛᱩ ᱫᱷᱟᱹᱨᱛᱤ ᱫᱚ ᱦᱚᱨᱚ ᱜᱮ ᱫᱤᱯᱤᱞ ᱟᱠᱟᱫᱟ᱾ ᱵᱷᱩᱢᱤᱠᱚᱢᱯᱚ ᱦᱩᱭᱩᱜ ᱠᱟᱱᱟ ᱢᱟᱱᱮ ᱦᱚᱨᱚᱣᱟᱜ ᱡᱟᱸᱜᱟ ᱞᱟᱲᱟᱜ ᱠᱟᱱᱟ, ᱱᱚᱣᱟ ᱟᱢ ᱵᱟᱛᱟᱣ ᱦᱩᱭᱩᱜ ᱛᱟᱢᱟ, ᱛᱚᱵᱮ ᱟᱹᱱᱤᱡ ᱥᱟᱱᱛᱟᱲᱟᱜ ᱱᱟᱜᱟᱢ ᱠᱟᱱᱟᱢ᱾ ᱟᱨ ᱦᱤᱱᱫᱩ ᱠᱚᱦᱚᱸ ᱚᱱᱮᱧ ᱢᱮᱱ ᱠᱮᱫ, ᱡᱟᱦᱟᱸ ᱛᱤᱱᱟᱹᱜ ᱟᱢ ᱫᱚ ᱵᱤᱜᱽᱜᱟᱱᱤ ᱢᱮ, ᱩᱱᱤ ᱦᱚᱲ ᱜᱮ ᱢᱤᱫᱴᱮᱡ ᱜᱚᱱᱮᱥ ᱡᱟᱦᱟᱸᱭ ᱧᱩᱛᱩᱢ ᱟᱠᱟᱱ, ᱩᱱᱤ ᱫᱚ ᱦᱟᱹᱛᱤ ᱵᱚᱦᱚᱜ ᱮ ᱫᱤᱯᱤᱞ ᱟᱠᱟᱫ ᱜᱮᱭᱟ᱾ ᱟᱫᱚ ᱢᱟ, ᱟᱫᱚ ᱚᱱᱟ ᱫᱚᱢ ᱪᱤᱠᱟᱹᱭᱟ? ᱟᱫᱚ ᱚᱠᱚᱭᱟᱜ ᱫᱷᱚᱨᱚᱢ ᱦᱚᱸ ᱮᱲᱮ ᱫᱚ ᱵᱟᱢ ᱞᱟᱹᱭ ᱫᱟᱲᱮᱭᱟᱜᱼᱟ, ᱡᱚᱛᱚ ᱦᱚᱲᱟᱜ ᱫᱷᱚᱨᱚᱢ ᱜᱮ ᱟᱠᱚ ᱴᱷᱮᱡ ᱫᱚ ᱥᱟᱹᱨᱤ ᱜᱮᱭᱟ᱾ ᱱᱚᱣᱟ ᱦᱩᱭᱩᱜ ᱠᱟᱱᱟ ᱠᱟᱛᱷᱟ᱾ ᱟᱫᱚ ᱧᱩᱛᱩᱢ ᱨᱮᱱᱟᱜ ᱡᱩᱫᱤ ᱠᱩᱠᱞᱤᱢ ᱠᱷᱚᱡᱚᱜ ᱛᱟᱞᱟᱝᱟ, ᱞᱟᱹᱭ ᱞᱮᱜᱮᱧ, ᱱᱤᱡᱮᱨᱟᱜ ᱨᱟᱥᱛᱟ ᱛᱮ ᱡᱩᱫᱤᱢ ᱪᱟᱞᱟᱜᱼᱟ, ᱢᱩᱪᱟᱹᱫ ᱡᱟᱦᱟᱸ ᱠᱷᱚᱱᱟᱜ ᱟᱨᱟᱢᱵᱷᱚᱜ ᱠᱟᱱᱟ, ᱚᱱᱟ ᱱᱤᱡᱮᱨ ᱨᱟᱥᱛᱟ ᱛᱮᱢ ᱪᱟᱞᱟᱜᱼᱟ, ᱚᱱᱟ ᱫᱚ ᱴᱷᱤᱠ ᱜᱮᱭᱟ᱾ ᱟᱫᱚ ᱟᱵᱚ ᱫᱚ ᱪᱮᱫᱠᱟ ᱦᱟᱸᱰᱮ ᱳᱭ ᱠᱟᱛᱷᱟ ᱨᱮᱱᱟᱜ ᱤᱧ ᱞᱟᱹᱭ ᱠᱮᱫᱟ, ᱢᱟᱱᱮ ᱟᱨ ᱟᱵᱚ ᱠᱚ ᱥᱚᱵ ᱫᱚ ᱡᱮᱢᱚᱱ ᱟᱞᱮ ᱥᱮᱫ, ᱢᱟᱱᱮ ᱳᱭᱮᱥᱴ ᱵᱮᱝᱜᱚᱞ ᱫᱚ ᱥᱟᱹᱨᱤ ᱫᱷᱚᱨᱚᱢ ᱱᱤᱭᱮ, ᱩᱱᱠᱩ ᱫᱚ ᱥᱟᱨᱱᱟ ᱫᱷᱚᱨᱚᱢ ᱨᱮ, ᱟᱫᱚ ᱩᱱᱠᱩ ᱟᱞᱮᱭᱟᱜ ᱨᱮ ᱵᱟᱝ ᱠᱚ ᱦᱤᱡᱩᱜᱼᱟ ᱟᱨ ᱟᱞᱮ ᱦᱚᱸ ᱩᱱᱠᱩᱣᱟᱜ ᱨᱮ ᱵᱟᱞᱮ ᱪᱟᱞᱟᱜᱼᱟ᱾ ᱱᱚᱜᱼᱚᱭ ᱡᱟ ᱱᱚᱜᱼᱚᱭ ᱡᱮ ᱰᱤᱵᱮᱴ ᱠᱟᱱᱟ, ᱟᱫᱚ ᱱᱚᱣᱟ ᱫᱚ ᱚᱱᱠᱟ ᱜᱮ ᱟᱨᱠᱤ ᱨᱟᱯᱟᱪᱟᱜ ᱪᱟᱞᱟᱣ ᱤᱫᱤ ᱠᱟᱱᱟ᱾ ᱟᱫᱚ ᱟᱵᱚ ᱠᱚ ᱡᱟᱦᱟᱸᱭ ᱠᱚ ᱢᱮᱱᱟᱜ ᱠᱚᱣᱟ, ᱠᱤᱪᱷᱩᱴᱟ ᱟᱨᱠᱤ ᱵᱟᱥᱛᱚᱵ ᱡᱟᱦᱟᱸ ᱡᱟᱭᱜᱟ ᱠᱟᱱᱟ, ᱱᱚᱣᱟ ᱠᱚ ᱡᱩᱫᱤ ᱠᱟᱹᱴᱤᱡ ᱪᱤᱱᱛᱟᱹ ᱵᱷᱟᱵᱽᱱᱟ ᱞᱮᱠᱷᱟᱱ, ᱢᱤᱫᱴᱟᱝ ᱡᱟᱭᱜᱟ ᱨᱮ ᱚᱱᱟ ᱠᱚᱫᱚ ᱵᱚᱱ ᱦᱮᱡ ᱫᱟᱲᱮᱭᱟᱜᱼᱟ᱾ ᱟᱫᱚ ᱱᱚᱣᱟ ᱠᱚ ᱠᱟᱹᱴᱤᱡ ᱟᱫᱚ ᱴᱟᱭᱤᱢ ᱞᱟᱜᱟᱜᱼᱟ᱾ ᱚᱱᱟ ᱢᱟ ᱤᱧᱟᱹᱜ ᱦᱚᱸ ᱚᱱᱟ ᱢᱟ ᱢᱚᱛ ᱢᱮᱱᱟᱜᱼᱟ ᱡᱮ ᱡᱩᱫᱤ ᱥᱟᱱᱛᱟᱲ ᱞᱮᱠᱟ ᱠᱟᱛᱮᱫ ᱟᱵᱚᱣᱟᱜ ᱡᱟᱦᱟᱸ ᱢᱤᱫᱴᱟᱝ ᱵᱚᱱ ᱵᱟᱧᱪᱟᱣ ᱫᱟᱲᱮ ᱠᱟᱣᱫᱟ ᱥᱟᱱᱟᱢᱟᱜ, ᱚᱱᱟ ᱞᱮᱠᱟᱛᱮ ᱥᱟᱹᱨᱤ ᱫᱷᱚᱨᱚᱢ ᱡᱩᱫᱤ ᱵᱚᱱ ᱧᱟᱢ ᱠᱷᱟᱱ, ᱚᱱᱟ ᱢᱟ ᱟᱭᱢᱟ ᱜᱮ ᱥᱟᱨᱦᱟᱣ, ᱟᱹᱰᱤ ᱜᱮ ᱵᱮᱥᱚᱜᱼᱟ, ᱚᱱᱟ ᱢᱟ ᱱᱟᱯᱟᱭ ᱜᱮᱭᱟ᱾ ᱟᱫᱚ ᱢᱮᱱᱠᱷᱟᱱ ᱚᱱᱟᱴᱟᱜ ᱡᱤᱱᱤᱥ ᱫᱚ ᱵᱟᱭ ᱡᱩᱛᱩᱜ ᱠᱟᱱ ᱛᱟᱵᱚᱱᱟ ᱥᱮ ᱵᱟᱝ ᱧᱮᱞ ᱧᱟᱢᱚᱜ ᱠᱟᱱᱟ ᱚᱱᱟ ᱡᱩᱛᱩᱜ ᱞᱮᱠᱟ᱾ ᱡᱟᱦᱟᱸ ᱞᱮᱠᱟ ᱦᱤᱱᱫᱩ ᱫᱷᱚᱨᱚᱢ ᱦᱚᱸᱛᱚ ᱦᱚᱴᱟᱛ ᱫᱚ ᱵᱟᱭ ᱦᱩᱭ ᱟᱠᱟᱱᱟ, ᱩᱱᱠᱩ ᱦᱚᱸ ᱯᱩᱭᱞᱩ ᱥᱚᱱᱟᱛᱚᱱ ᱫᱷᱚᱨᱚᱢ ᱠᱚ ᱢᱮᱱᱮᱫ ᱛᱟᱦᱮᱸ ᱠᱟᱱᱟ᱾ ᱛᱟᱯᱚᱨᱮ ᱚᱠᱟᱨᱮ ᱥᱟᱢᱤ ᱵᱤᱵᱮᱠᱟᱱᱚᱱᱫᱚ ᱫᱷᱚᱨᱚᱢ ᱥᱚᱢᱢᱮᱞᱚᱱ ᱨᱮ ᱪᱟᱞᱟᱣ ᱠᱟᱛᱮᱫ, ᱥᱮ ᱚᱠᱟᱴᱟᱜ ᱵᱮᱯᱟᱨ ᱦᱟᱸᱜ ᱱᱩᱠᱩ ᱦᱟᱸᱜ ᱦᱤᱱᱫᱩ ᱫᱷᱚᱨᱚᱢ ᱠᱚ ᱞᱟᱹᱭ ᱠᱮᱜᱼᱟ᱾ ᱥᱤᱠᱟᱜᱳ ᱨᱮ ᱥᱮ ᱚᱠᱟᱨᱮ? ᱦᱮᱸ, ᱦᱮᱸ, ᱥᱤᱠᱟᱜᱳ, ᱥᱤᱠᱟᱜᱳ᱾ ᱦᱳᱭ, ᱛᱚᱵᱮ ᱟᱹᱱᱤᱡ ᱜᱮ ᱦᱟᱸᱜ ᱦᱤᱱᱫᱩ ᱫᱷᱚᱨᱚᱢ ᱠᱚ ᱟᱹᱜᱩ ᱠᱮᱜᱼᱟ ᱧᱩᱛᱩᱢ, ᱵᱟᱠᱷᱟᱱ ᱢᱟ ᱥᱚᱱᱟᱛᱚᱱ ᱠᱚ ᱞᱟᱹᱭᱮᱫ ᱛᱟᱦᱮᱸ ᱠᱟᱱᱟ᱾ ᱠᱤᱱᱛᱩ ᱟᱵᱚ ᱦᱚᱸ ᱚᱱᱠᱟ ᱜᱮ ᱡᱩᱫᱤ ᱚᱱᱟ ᱠᱚ ᱵᱟᱹᱜᱤ ᱠᱟᱛᱮᱫ, ᱡᱟᱦᱟᱸ ᱱᱤᱛᱚᱜ ᱡᱟᱦᱟᱸ ᱛᱤᱱᱟᱹᱜ ᱵᱚᱱ ᱞᱟᱹᱭᱮᱫᱼᱟ, ᱚᱱᱟ ᱠᱚ ᱵᱟᱹᱜᱤ ᱠᱟᱛᱮᱫ ᱥᱟᱹᱨᱤ ᱫᱷᱚᱨᱚᱢ ᱵᱚᱱ ᱢᱮᱱ ᱞᱮᱠᱷᱟᱱ ᱵᱟᱝ ᱵᱮᱥ ᱠᱚᱜᱼᱟ? ᱱᱚᱣᱟ ᱡᱤᱱᱤᱥ ᱦᱚᱲ ᱵᱟᱠᱚ ᱵᱩᱡᱷᱟᱹᱣᱮᱫᱼᱟ᱾ ᱟᱨ ᱡᱩᱫᱤ ᱦᱚᱲ ᱟᱹᱝᱠᱷᱟᱹᱭ ᱫᱚ ᱵᱟᱭ ᱵᱩᱡᱟ, ᱩᱱᱤ ᱫᱚ ᱵᱩᱡᱷᱟᱹᱣᱮ ᱦᱩᱭᱩᱜᱼᱟ ᱡᱮ ᱱᱚᱣᱟ ᱠᱟᱨᱚᱱ ᱛᱮ ᱱᱚᱝᱠᱟ᱾ ᱟᱨ ᱵᱩᱡᱷᱟᱹᱣᱮ ᱡᱩᱫᱤ ᱦᱩᱭᱩᱜᱼᱟ, ᱛᱟᱦᱚᱞᱮ ᱠᱷᱟᱱ ᱟᱵᱚ ᱢᱤᱫᱴᱮᱱ ᱵᱩᱡᱷᱟᱹᱣ ᱨᱮᱱᱟᱜ ᱡᱟᱦᱟᱸ ᱢᱤᱫᱴᱮᱱ ᱠᱟᱹᱢᱤ ᱦᱚᱨᱟ ᱠᱟᱱ ᱛᱟᱵᱚᱱᱟ, ᱚᱱᱟ ᱢᱤᱫᱴᱮᱱ ᱪᱟᱹᱞᱩ ᱤᱫᱤ ᱦᱩᱭᱩᱜ ᱛᱟᱵᱚᱱᱟ᱾ ᱡᱟᱦᱟᱸ ᱚᱞᱪᱤᱠᱤ ᱢᱤᱥᱚᱱ 2025 ᱡᱟᱦᱟᱸ ᱪᱟᱞᱟᱜ ᱠᱟᱱᱟ, ᱯᱨᱚᱛᱮᱠᱴᱤ, ᱢᱟᱱᱮ, ᱥᱮᱧᱪᱩᱨᱤ ᱡᱟᱦᱟᱸ 100 ᱵᱚᱪᱷᱚᱨ ᱯᱩᱨᱟᱹᱜ ᱨᱮ ᱡᱚᱛᱚ ᱦᱚᱲ ᱚᱞᱪᱤᱠᱤ ᱠᱚ ᱥᱮᱬᱟᱭ ᱢᱟ, ᱚᱱᱠᱟᱜᱮ ᱟᱵᱚ ᱡᱩᱫᱤ ᱫᱷᱚᱨᱚᱢ ᱨᱮᱱᱟᱜ ᱧᱩᱛᱩᱢ ᱵᱤᱥᱞᱮᱥᱚᱱ ᱨᱮᱱᱟᱜ ᱢᱤᱫᱴᱮᱱ ᱡᱮᱢᱚᱱ ᱢᱟᱨᱟᱝ ᱢᱟᱨᱟᱝ ᱥᱚᱢᱢᱮᱞᱚᱱ ᱠᱚ ᱡᱩᱫᱤ ᱦᱩᱭᱩᱜ ᱛᱟᱵᱚᱱᱟ ᱯᱨᱚᱛᱛᱮᱠ ᱥᱴᱮᱴ ᱨᱮ, ᱛᱟᱦᱚᱞᱮ ᱠᱷᱟᱱ ᱱᱚᱣᱟ ᱢᱤᱫᱴᱮᱱ ᱥᱩᱵᱤᱫᱷᱟ ᱦᱩᱭ ᱫᱟᱲᱮᱭᱟᱜᱼᱟ, ᱥᱚᱞᱦᱮ ᱫᱟᱲᱮᱭᱟᱜᱼᱟ᱾ ᱵᱮᱝᱜᱚᱞ ᱨᱮ ᱛᱮᱦᱮᱧ ᱦᱩᱭᱩᱜᱼᱟ, ᱩᱲᱤᱥᱥᱟ ᱨᱮ ᱦᱩᱭᱩᱜᱼᱟ, ᱡᱷᱟᱲᱠᱷᱚᱸᱰ ᱨᱮ ᱦᱩᱭᱩᱜᱼᱟ᱾ ᱴᱷᱤᱠ ᱜᱮᱢ ᱞᱟᱹᱭ ᱠᱟᱫᱟ᱾ ᱵᱟᱝ, ᱟᱫᱚ ᱩᱱᱟᱹᱜ ᱱᱤᱭᱟᱹ ᱢᱚᱫᱽᱫᱷᱮ ᱨᱮᱫᱚ ᱚᱱᱟ ᱠᱚᱫᱚ ᱵᱟᱝ ᱦᱩᱭᱩᱜᱼᱟ᱾ ᱱᱚᱣᱟ ᱠᱚ ᱵᱟᱹᱧ ᱢᱮᱛᱟᱜ ᱢᱮᱭᱟ, ᱚᱞᱪᱤᱠᱤ ᱥᱮᱴᱮᱨ ᱞᱟᱹᱜᱤᱫ ᱯᱨᱟᱭ ᱛᱤᱱᱟᱹᱜ ᱵᱚᱪᱷᱚᱨ ᱦᱩᱭᱱᱟ? ᱟᱢ ᱢᱚᱱᱮ ᱢᱮ 1930 ᱠᱷᱚᱱᱟᱜ ᱦᱩᱭᱱᱟ, ᱱᱤᱛᱚᱜ ᱛᱤᱱᱟᱹᱜ ᱦᱩᱭᱩᱜ ᱠᱟᱱ ᱛᱟᱢᱟ, ᱦᱮᱸ ᱥᱮ ᱵᱟᱝ? ᱦᱮᱞᱳ᱾ ᱦᱳᱭ, ᱦᱳᱭ, ᱦᱳᱭ᱾ 1930 ᱠᱷᱚᱱᱟᱜ ᱢᱟᱱᱮ 19 ᱫᱚ ᱪᱟᱵᱟᱭᱮᱱᱟ, ᱦᱮᱸ, 2000 ᱦᱩᱭᱱᱟ, ᱱᱤᱛᱚᱜ 2025 ᱥᱮᱴᱮᱨ ᱮᱱᱟ, ᱦᱮᱸ ᱥᱮ ᱵᱟᱝ? ᱦᱮᱸ, ᱯᱨᱟᱭ 100 ᱵᱚᱪᱷᱚᱨ, 100 ᱵᱚᱪᱷᱚᱨ᱾ ᱦᱮᱸ? ᱩᱱᱤ, ᱵᱟᱹᱧ ᱟᱸᱡᱚᱢ ᱞᱮᱜᱼᱟ ᱪᱮᱫ ᱮᱢ ᱞᱟᱹᱭ ᱠᱮᱜᱼᱟ᱾ ᱟᱨᱮ, ᱚᱱᱟ ᱯᱚᱱᱰᱤᱛ ᱨᱚᱜᱷᱩᱱᱟᱛᱷ ᱢᱩᱨᱢᱩ ᱟᱵᱚᱭᱤᱡ, ᱢᱟᱱᱮ, ᱡᱟᱦᱟᱸᱭ ᱯᱟᱹᱨᱥᱤ ᱟᱨᱠᱤ ᱵᱮᱱᱟᱣ ᱟᱠᱟᱫ ᱛᱟᱵᱚᱱᱟ, ᱚᱞᱪᱤᱠᱤ, ᱦᱮᱸ, ᱦᱮᱸ᱾ 1930 ᱠᱷᱚᱱᱟᱜ ᱡᱩᱫᱤᱢ ᱥᱟᱵ ᱠᱷᱟᱱ, ᱱᱚᱛᱮ 70 ᱵᱚᱪᱷᱚᱨ ᱦᱩᱭᱱᱟ ᱟᱨ ᱦᱟᱱᱛᱮ ᱢᱚᱱᱮ ᱢᱮ 25 ᱵᱚᱪᱷᱚᱨ᱾ ᱛᱟᱭ ᱛᱚ? ᱦᱮᱸ, 70 ᱟᱨ ᱱᱚᱣᱟ 25, 25, 95᱾ ᱡᱟᱦᱟᱸ ᱦᱤᱡᱩᱜ ᱠᱟᱱ ᱤᱭᱟᱨ, ᱡᱟᱦᱟᱸ 25 ᱵᱚᱪᱷᱚᱨ ᱛᱮ 100 ᱵᱚᱪᱷᱚᱨ ᱯᱩᱨᱟᱹᱜᱼᱟ᱾ ᱦᱮᱸ, ᱦᱮᱸ, ᱦᱮᱸ᱾ ᱟᱫᱚ ᱚᱱᱟ ᱵᱟᱝ, ᱚᱱᱟᱜᱤᱧ ᱞᱟᱹᱭ ᱮᱫᱟ᱾ ᱟᱫᱚ ᱚᱱᱟᱜᱮ ᱤᱧᱟᱹᱜ ᱠᱟᱛᱷᱟ ᱫᱚ ᱚᱱᱟᱜᱤᱧ ᱞᱟᱹᱭ ᱮᱫᱟ᱾ ᱤᱧ ᱞᱟᱹᱭ ᱫᱟᱹᱧ ᱛᱟᱦᱞᱮ 100 ᱵᱚᱪᱷᱚᱨ ᱯᱚᱨᱮ ᱟᱵᱚ ᱥᱮᱞᱮᱫ ᱠᱟᱱ ᱛᱟᱵᱚᱱᱟ, ᱦᱮᱸ, ᱥᱮᱞᱮᱫ ᱠᱟᱛᱮ ᱦᱚᱸ ᱟᱵᱚ ᱟᱨᱠᱤ ᱱᱤᱛᱚᱜ ᱫᱚ ᱢᱟᱱᱮ ᱜᱚᱴᱟ ᱟᱨᱠᱤ ᱪᱮᱫ ᱤᱧ ᱞᱟᱹᱭᱟ ᱟᱨᱠᱤ ᱥᱚᱨᱠᱟᱨᱤ ᱫᱚᱯᱛᱚᱨ ᱠᱚᱨᱮ ᱟᱹᱰᱤ ᱡᱟᱭᱜᱟ ᱛᱚ ᱵᱟᱝ ᱦᱩᱭ ᱠᱟᱱᱟ ᱱᱚᱣᱟ ᱥᱚᱵ ᱫᱚ᱾ ᱠᱤᱪᱷᱩ ᱠᱤᱪᱷᱩ ᱦᱚᱭᱛᱳ ᱳᱭᱮᱥᱴ ᱵᱮᱝᱜᱚᱞ ᱨᱮ ᱪᱟᱞᱟᱜ ᱠᱟᱱᱟ, ᱠᱤᱱᱛᱩ ᱢᱟᱨᱟᱝ ᱢᱟᱨᱟᱝ ᱡᱟᱦᱟᱸ ᱚᱯᱷᱤᱥ ᱟᱫᱟᱞᱚᱛ ᱠᱚᱨᱮ ᱮᱠᱷᱚᱱ ᱱᱚᱣᱟ ᱠᱚᱫᱚ ᱟᱹᱣᱨᱤ ᱥᱮᱞᱮᱫᱚᱜᱼᱟ᱾ ᱮᱵᱟᱨ ᱱᱚᱜᱼᱚᱭ ᱠᱚ ᱡᱮᱢᱚᱱ ᱱᱚᱣᱟ ᱠᱚ ᱡᱤᱱᱤᱥ ᱟᱨᱠᱤ ᱡᱚᱛᱚ ᱠᱟᱞᱪᱟᱨᱚᱜᱼᱟ, ᱡᱚᱛᱚ ᱱᱚᱣᱟ ᱠᱚᱨᱮ ᱟᱵᱚ ᱵᱚᱱ ᱢᱟᱱᱮ ᱵᱚᱱ ᱚᱞᱚᱜ ᱯᱟᱲᱦᱟᱜᱼᱟ, ᱟᱵᱚᱨᱮᱱ ᱜᱤᱫᱽᱨᱟᱹ ᱯᱤᱫᱽᱨᱟᱹ ᱠᱚ ᱚᱞᱚᱜ ᱯᱟᱲᱦᱟᱜᱼᱟ, ᱱᱚᱣᱟ ᱠᱚᱫᱚ ᱟᱫᱚ ᱢᱟᱱᱮ ᱟᱥᱛᱮ ᱟᱥᱛᱮ ᱦᱩᱭᱩᱜᱼᱟ᱾ ᱮᱵᱟᱨ ᱟᱢ ᱡᱩᱫᱤ ᱢᱚᱱᱮ ᱠᱟᱱᱟ ᱱᱤᱛᱚᱜ ᱜᱮ ᱦᱩᱭᱩᱜᱼᱟ, ᱪᱟᱦᱮ ᱥᱚᱨᱠᱟᱨᱮ ᱤᱪᱪᱷᱟᱹᱭ ᱨᱮᱦᱚᱸ ᱥᱮ ᱟᱢ ᱤᱧᱮᱢ ᱤᱪᱪᱷᱟᱹᱭ ᱨᱮᱦᱚᱸ, ᱚᱱᱟ ᱠᱚᱫᱚ ᱩᱱᱟᱹᱜ ᱛᱟᱲᱟᱛᱟᱲᱤ ᱫᱚ ᱵᱟᱝ ᱦᱩᱭᱩᱜᱼᱟ᱾ ᱡᱟᱦᱟᱸ ᱡᱤᱱᱤᱥ ᱢᱟᱱᱮ ᱱᱤᱛᱚᱜ ᱞᱟᱹᱲᱦᱟᱹᱭ ᱞᱟᱹᱲᱦᱟᱹᱭ ᱛᱮ 100 ᱵᱚᱪᱷᱚᱨ ᱯᱚᱨᱮ ᱦᱩᱭᱩᱜ ᱠᱟᱱᱟ, ᱦᱮᱸ ᱥᱮ ᱵᱟᱝ? ᱦᱮᱸ, ᱟᱨ ᱱᱚᱜᱼᱚ ᱱᱚᱣᱟ ᱠᱟᱱ ᱜᱮᱭᱟ᱾ ᱦᱳᱭ, ᱦᱳᱭ, ᱦᱳᱭ᱾ ᱚᱱᱟᱜᱮ ᱟᱫᱚ ᱛᱚ ᱚᱱᱠᱟ ᱚᱠᱛᱚ ᱦᱚᱸᱛᱚ ᱵᱟᱹᱱᱩᱜᱼᱟ ᱥᱮ, ᱡᱮ ᱟᱨᱚ ᱩᱱᱟᱹᱜ ᱫᱤᱱ ᱟᱵᱚ ᱢᱟᱱᱮ ᱢᱤᱫᱴᱮᱱ ᱜᱷᱚᱞᱴᱟᱜ ᱟᱵᱚᱱ 100 ᱵᱚᱪᱷᱚᱨ ᱜᱟᱱ, ᱛᱟᱦᱚᱞᱮ ᱠᱷᱟᱱ ᱢᱟ ᱟᱵᱚ ᱥᱟᱱᱟᱢᱟᱜ ᱜᱮᱵᱚᱱ ᱢᱩᱥᱠᱤᱞ ᱩᱛᱟᱹᱨᱚᱜᱼᱟ᱾ ᱮᱢᱱᱤ ᱛᱮᱜᱮ ᱥᱚᱝᱵᱤᱫᱷᱟᱱ ᱨᱮ ᱦᱟᱱᱟ ᱱᱤᱭᱟᱹ ᱡᱚᱛᱚ ᱜᱮ ᱢᱟᱱᱮ ᱟᱫ ᱤᱫᱤᱜ ᱠᱟᱱᱟ, ᱟᱫ ᱤᱫᱤᱜ ᱠᱟᱱᱟ, ᱥᱟᱦᱟᱜ ᱠᱟᱱᱟ᱾ ᱟᱨ ᱮᱠᱫᱚᱢ, ᱮᱠᱫᱚᱢ᱾ ᱧᱩᱛᱩᱢ ᱪᱷᱟᱹᱴᱭᱟᱹᱨ ᱛᱮᱜᱮ ᱡᱩᱫᱤ ᱩᱱᱫᱤᱱ, ᱛᱟᱦᱚᱞᱮ ᱛᱤᱥ ᱟᱵᱚ ᱦᱚᱠ ᱟᱹᱭᱫᱟᱹᱨᱤ ᱵᱚᱱ ᱧᱟᱢᱟ? ᱟᱨᱚ ᱵᱚᱫᱚᱞᱚᱜᱼᱟ ᱱᱟᱣᱟ ᱥᱚᱝᱵᱤᱫᱷᱟᱱ᱾ ᱮᱠᱫᱚᱢ, ᱚᱱᱟ ᱠᱚᱫᱚ ᱮᱠᱫᱚᱢ ᱥᱟᱹᱨᱤ ᱠᱟᱛᱷᱟ ᱠᱟᱱᱟ᱾ ᱮᱵᱟᱨ ᱠᱟᱛᱷᱟ ᱢᱚᱱᱮ ᱢᱮ, ᱡᱩᱫᱤᱢ ᱞᱟᱹᱭ ᱠᱟᱱᱟ, ᱠᱟᱛᱷᱟ ᱢᱮ ᱥᱟᱹᱨᱤᱧ ᱵᱟᱫ ᱠᱮᱫᱟ, ᱥᱟᱨᱱᱟ ᱨᱮ ᱡᱩᱫᱤᱢ ᱧᱮᱞᱟ, ᱮᱵᱟᱨ ᱠᱟᱛᱷᱟ ᱢᱮ ᱥᱟᱹᱨᱤ ᱵᱟᱞᱟ ᱦᱮᱛᱮ ᱡᱚᱛᱚ ᱢᱟᱱᱮ ᱥᱟᱨᱱᱟ ᱠᱚ ᱥᱟᱯᱳᱨᱴ ᱠᱮᱫᱟ ᱥᱮ ᱵᱟᱝ, ᱥᱟᱨᱱᱟ ᱫᱷᱚᱨᱚᱢ ᱜᱮᱵᱚᱱ ᱦᱟᱛᱟᱣᱟ᱾ ᱮᱵᱟᱨ ᱡᱩᱫᱤ ᱥᱟᱨᱱᱟ ᱫᱷᱚᱨᱚᱢ ᱵᱚᱱ ᱦᱟᱛᱟᱣ ᱥᱮ ᱥᱟᱨᱱᱟ ᱨᱮᱵᱚᱱ ᱪᱟᱞᱟᱣ ᱞᱮᱱᱠᱷᱟᱱ, ᱛᱟᱦᱚᱞᱮ ᱟᱵᱚ ᱢᱟᱱᱮ ᱥᱟᱱᱛᱟᱲ ᱡᱟᱹᱛᱤ ᱯᱩᱨᱟᱹ ᱵᱚᱱ ᱟᱫ ᱩᱛᱟᱹᱨᱚᱜᱼᱟ᱾ ᱠᱤᱱᱛᱩ ᱪᱮᱫ ᱚᱥᱛᱤᱛᱛᱚ ᱵᱟᱹᱱᱩᱜᱼᱟ᱾ ᱚᱱᱮ ᱟᱢ ᱡᱮ ᱥᱟᱱᱛᱟᱲ ᱚᱸᱰᱮᱢ ᱞᱟᱹᱭᱚᱜ ᱠᱟᱱᱟ, ᱠᱷᱟᱹᱞᱤ ᱧᱩᱛᱩᱢ ᱞᱮᱠᱟ ᱜᱮ ᱛᱚ ᱥᱟᱱᱛᱟᱲ ᱞᱟᱹᱭᱟ, ᱠᱤᱱᱛᱩ ᱟᱢᱟᱜ ᱠᱨᱤᱥᱴᱤ ᱠᱟᱞᱪᱟᱨ, ᱵᱤᱦᱟᱹ ᱵᱟᱯᱞᱟ, ᱵᱷᱟᱸᱰᱟᱱ ᱡᱟᱹᱛᱤᱭᱟᱹ, ᱮᱠᱫᱚᱢ ᱢᱟᱱᱮ ᱠᱷᱤᱪᱩᱲᱤ ᱞᱮᱠᱟ ᱠᱷᱤᱪᱩᱲᱤ ᱢᱮᱥᱟ, ᱢᱟᱱᱮ ᱥᱚᱲᱮ ᱵᱟᱢ ᱥᱚᱲᱮᱭᱟ ᱢᱤᱫᱴᱟᱝ, ᱡᱟᱦᱟᱱᱟᱜ ᱵᱟᱝ ᱴᱩᱠᱩᱡ ᱨᱮ ᱡᱚᱛᱚ ᱟᱹᱞᱩ ᱪᱟᱞ ᱰᱟᱞᱮ ᱮᱢ ᱠᱟᱛᱮ ᱡᱚᱛᱚᱢ ᱥᱚᱲᱮ ᱠᱮᱫᱟ, ᱟᱫᱚ ᱚᱸᱰᱮ ᱫᱚ ᱟᱞᱟᱫᱟ ᱜᱟᱱ ᱛᱮᱫᱚ ᱪᱮᱫ ᱦᱚᱸ ᱵᱟᱢ ᱵᱟᱪᱷᱟᱣᱟ, ᱱᱚᱣᱟ ᱫᱚ ᱟᱹᱞᱩ ᱠᱟᱱᱟ ᱥᱮ ᱱᱚᱣᱟ ᱫᱚ ᱡᱤᱞ ᱠᱟᱱᱟ ᱥᱮ ᱱᱚᱣᱟ ᱫᱚ ᱠᱚᱯᱤ ᱢᱮᱱᱟᱜᱼᱟ ᱥᱮ ᱴᱚᱢᱮᱴᱳ ᱢᱮᱱᱟᱜᱼᱟ, ᱵᱩᱡᱷᱟᱹᱣ ᱠᱮᱫᱟ? ᱦᱳᱭ, ᱦᱳᱭ, ᱦᱳᱭ᱾ ᱦᱮᱞᱳ᱾ ᱚᱱᱟ ᱡᱤᱱᱤᱥ ᱦᱤᱡᱩᱜᱼᱟ᱾ ᱥᱟᱹᱨᱤ ᱨᱮ ᱡᱩᱫᱤ ᱠᱟᱛᱷᱟ ᱨᱮᱱᱟᱜ ᱤᱧᱟᱹᱜ ᱤᱭᱟᱹ ᱢᱟᱱᱮ ᱵᱤᱪᱟᱹᱨ ᱫᱷᱟᱨᱟᱛᱮ, ᱪᱤᱱᱛᱟᱹ ᱵᱷᱟᱵᱽᱱᱟ ᱛᱮ ᱡᱩᱫᱤ ᱥᱟᱹᱨᱤ ᱨᱮᱢ ᱦᱮᱡ ᱞᱮᱱᱠᱷᱟᱱ, ᱠᱤᱱᱛᱩ ᱥᱟᱱᱛᱟᱲ ᱡᱟᱹᱛᱤᱭᱟᱜ ᱚᱥᱛᱤᱛᱛᱚ ᱥᱮ ᱢᱟᱱᱮ ᱡᱷᱚᱛᱚ ᱠᱤᱪᱷᱩ ᱜᱮ ᱟᱵᱚ ᱥᱟᱱᱛᱟᱲ ᱫᱚ ᱮᱠᱫᱚᱢ ᱵᱷᱟᱜᱮ ᱴᱷᱤᱠ ᱛᱮ ᱵᱟᱧᱪᱟᱜᱼᱟ᱾ ᱵᱟᱧᱪᱟᱜ ᱟᱵᱚ, ᱟᱹᱫᱤᱵᱟᱹᱥᱤ ᱫᱚ ᱟᱵᱚᱣᱟᱜ ᱛᱟᱭᱱᱚᱢ ᱨᱮᱠᱚ ᱛᱟᱦᱮᱱᱟ, ᱩᱱᱠᱩ ᱠᱚ ᱵᱟᱧᱪᱟᱜᱼᱟ, ᱵᱟᱝ ᱠᱚ ᱵᱟᱧᱪᱟᱜᱼᱟ, ᱚᱱᱟ ᱫᱚ ᱵᱟᱹᱧ ᱞᱟᱹᱭᱟ᱾ ᱠᱤᱱᱛᱩ ᱟᱵᱚ ᱫᱚ ᱥᱟᱱᱛᱟᱲ ᱡᱟᱹᱛᱤ ᱫᱚ ᱟᱵᱚ ᱫᱚ ᱢᱤᱫᱴᱟᱝ ᱟᱞᱟᱫᱟ ᱢᱟᱱᱮ ᱡᱟᱹᱛᱤ ᱠᱟᱱᱟ ᱵᱚᱱ ᱟᱵᱚ, ᱟᱵᱚᱣᱟᱜ ᱫᱚ ᱡᱷᱚᱛᱚ ᱠᱤᱪᱷᱩ ᱵᱟᱧᱪᱟᱣ ᱨᱮ ᱢᱮᱱᱟᱜᱼᱟ᱾ ᱟᱨ ᱟᱹᱫᱤᱵᱟᱹᱥᱤ ᱠᱚᱫᱚ ᱩᱱᱠᱩ ᱫᱚ ᱢᱟᱱᱮ 50% ᱫᱚ ᱵᱟᱝ, ᱢᱟᱱᱮ 80% ᱟᱫ ᱠᱟᱱ ᱛᱟᱠᱚᱣᱟ, 20% ᱠᱟᱹᱴᱤᱡ ᱵᱟᱧᱪᱟᱣ ᱢᱮᱱᱟᱜ ᱛᱟᱠᱚᱣᱟ᱾ ᱟᱨ ᱟᱵᱚᱣᱟᱜ ᱢᱚᱴᱟᱢᱩᱴᱤ ᱥᱟᱱᱛᱟᱲ ᱡᱟᱹᱛᱤᱭᱟᱜ ᱫᱚ ᱢᱚᱴᱟᱢᱩᱴᱤ ᱮᱠᱷᱚᱱᱳ ᱱᱤᱛᱚᱜ ᱫᱷᱟᱹᱵᱤᱡ 80% ᱵᱟᱧᱪᱟᱣ ᱢᱮᱱᱟᱜ ᱛᱟᱵᱚᱱᱟ᱾ ᱟᱨ ᱟᱵᱚ ᱡᱩᱫᱤ ᱥᱟᱹᱨᱤ ᱫᱷᱚᱨᱚᱢ ᱥᱮ ᱥᱟᱹᱨᱤ ᱫᱷᱚᱨᱚᱢᱟᱜ ᱨᱟᱥᱛᱟ ᱥᱮ ᱰᱟᱦᱟᱨ ᱛᱮᱵᱚᱱ ᱪᱟᱞᱟᱜ ᱠᱟᱱᱟ, ᱛᱟᱦᱚᱞᱮ 80% ᱠᱷᱚᱱᱟᱜ 100% ᱦᱟᱯᱮᱱ ᱫᱤᱱ ᱨᱮᱦᱚᱸ ᱛᱟᱭᱱᱚᱢ ᱫᱟᱨᱟᱢ ᱚᱱᱟ ᱡᱤᱱᱤᱥ ᱠᱚ ᱵᱟᱧᱪᱟᱣ ᱛᱟᱦᱮᱸ ᱫᱟᱲᱮᱭᱟᱜᱼᱟ᱾ ᱡᱩᱫᱤ ᱟᱵᱚ ᱥᱟᱨᱱᱟ ᱫᱷᱚᱨᱚᱢᱟᱜ ᱤᱭᱟᱹ ᱨᱟᱥᱛᱟ ᱛᱮᱵᱚᱱ ᱪᱟᱞᱟᱜᱼᱟ, ᱛᱟᱦᱚᱞᱮ ᱚᱸᱰᱮ ᱫᱚ ᱪᱤᱠᱟᱹᱜᱼᱟ, ᱟᱵᱚ ᱛᱚᱠᱷᱚᱱ ᱫᱚ ᱢᱟᱱᱮ 80% ᱯᱩᱨᱟᱹ ᱵᱚᱱ, ᱢᱟᱱᱮ ᱵᱚᱱ ᱟᱫ ᱩᱛᱟᱹᱨᱚᱜᱼᱟ᱾ 10-12% ᱟᱵᱚ ᱵᱟᱝ, ᱡᱮᱢᱚᱱ ᱱᱤᱛᱚᱜ ᱟᱨᱠᱤ ᱟᱨ ᱟᱫᱟᱨᱥ ᱠᱟᱥᱴ ᱡᱟᱦᱟᱸ ᱠᱚ ᱢᱮᱱᱟᱜ ᱠᱚᱣᱟ, ᱢᱩᱱᱰᱟᱹ, ᱞᱟᱲᱠᱟ, ᱦᱳ, ᱵᱷᱩᱢᱤᱡᱽ, ᱠᱷᱟᱲᱤᱭᱟ, ᱱᱩᱠᱩᱣᱟᱜ ᱢᱚᱴᱟᱢᱩᱴᱤ ᱡᱚᱛᱚ ᱠᱟᱱᱟ᱾ ᱱᱩᱠᱩ ᱟᱹᱰᱤ ᱵᱮᱥᱤᱨ ᱵᱷᱟᱜᱽ ᱜᱮ ᱱᱩᱠᱩ ᱫᱚ ᱦᱤᱱᱫᱩᱣᱟᱜ ᱠᱟᱞᱪᱟᱨ ᱛᱮ ᱡᱚᱛᱚ ᱜᱮᱠᱚ ᱠᱚᱨᱟᱣ ᱮᱫᱟ᱾ ᱵᱤᱦᱟᱹ, ᱵᱟᱯᱞᱟ, ᱵᱷᱟᱸᱰᱟᱱ, ᱪᱷᱟᱹᱴᱭᱟᱹᱨ, ᱵᱟᱢᱲᱟ ᱠᱚ ᱟᱹᱜᱩᱭᱮᱫ ᱛᱟᱢ, ᱢᱟ ᱠᱚᱨᱟᱣ ᱢᱮ᱾ ᱦᱮᱸ ᱥᱮ ᱵᱟᱝ? ᱦᱳᱭ, ᱦᱳᱭ, ᱦᱳᱭ᱾ ᱦᱮᱸ, ᱱᱚᱝᱠᱟ ᱟᱨᱠᱤ ᱯᱚᱨᱤᱥᱛᱷᱤᱛᱤ᱾ ᱟᱫᱚ ᱚᱱᱟᱜᱮ ᱟᱨᱠᱤ ᱫᱤᱥᱚᱢ ᱦᱚᱲ ᱠᱚ ᱟᱫᱚ ᱪᱮᱠᱟ ᱚᱱᱮ ᱵᱚᱱ ᱪᱤᱱᱛᱟᱹ ᱵᱷᱟᱵᱽᱱᱟᱭᱟ, ᱡᱚᱛᱚ ᱦᱚᱲᱟᱜ ᱱᱚᱜᱼᱚᱭ ᱡᱮᱢᱚᱱ ᱤᱭᱩᱴᱩᱵᱽ ᱠᱚᱵᱚᱱ ᱪᱟᱞᱟᱣ ᱮᱫᱟ, ᱟᱯᱮ ᱠᱚᱯᱮ ᱪᱟᱞᱟᱣ ᱮᱫᱟ, ᱟᱹᱰᱤ ᱥᱟᱨᱦᱟᱣ ᱜᱮ᱾ ᱵᱟᱝ, ᱟᱫᱚ ᱟᱞᱮ ᱦᱚᱸᱞᱮ ᱠᱷᱚᱡᱚᱜ ᱠᱟᱱᱟ ᱡᱮ ᱡᱟᱦᱟᱸ ᱞᱮᱠᱟ ᱜᱮ ᱡᱟᱦᱟᱸ ᱛᱤᱱᱟᱹᱜ ᱜᱚᱝᱠᱮ ᱠᱚ ᱢᱮᱱᱟᱜ ᱠᱚᱣᱟ ᱥᱮ ᱟᱯᱮ ᱞᱮᱠᱟᱱ ᱡᱟᱦᱟᱸ ᱛᱤᱱᱟᱹᱜ ᱟᱵᱚ ᱪᱟᱹᱠᱩᱨᱤ ᱡᱤᱵᱤ ᱠᱚ ᱥᱮ ᱡᱟᱦᱟᱸ ᱛᱤᱱᱟᱹᱜ ᱵᱩᱫᱽᱫᱷᱤ ᱫᱤᱥᱟᱹᱣᱟᱱ ᱦᱚᱲ ᱯᱩᱨᱩᱫᱷᱩᱞ ᱠᱚ ᱢᱮᱱᱟᱜ ᱠᱚᱣᱟ, ᱥᱟᱱᱟᱢ ᱦᱚᱲ ᱡᱩᱫᱤ ᱱᱚᱝᱠᱟ ᱠᱟᱛᱷᱟ ᱠᱚᱵᱚᱱ ᱫᱚᱦᱚᱭᱟ, ᱚᱯᱤᱱᱤᱭᱚᱱ ᱵᱚᱱ ᱫᱚᱦᱚᱭᱟ, ᱮᱸᱰᱮᱠᱷᱟᱱ ᱢᱤᱫᱴᱮᱱ ᱵᱤᱪᱟᱹᱨ ᱦᱤᱡᱩᱜᱼᱟ᱾ ᱟᱫᱚ ᱟᱹᱰᱤ ᱵᱮᱥ, ᱡᱟᱭᱦᱳᱠ, ᱨᱚᱯᱚᱲ ᱮᱱᱟ ᱞᱟᱝ, ᱵᱩᱡᱷᱟᱹᱣ ᱮᱱᱟ, ᱡᱮ ᱟᱢᱟᱜ ᱚᱯᱤᱱᱤᱭᱚᱱ ᱚᱠᱟ ᱞᱮᱠᱟᱢ ᱞᱟᱹᱭ ᱦᱚᱪᱚᱭᱮᱫᱼᱟ, ᱱᱚᱣᱟ ᱨᱮ ᱪᱮᱫ ᱠᱟᱱᱟ ᱵᱟᱝ ᱠᱟᱱᱟ, ᱛᱤᱱᱟᱹᱜ ᱜᱟᱱ ᱡᱩᱛᱩᱜᱼᱟ, ᱛᱤᱱᱟᱹᱜ ᱜᱟᱱ ᱵᱟᱝ ᱡᱩᱛᱩᱜᱼᱟ, ᱱᱚᱝᱠᱟ ᱡᱩᱫᱤ ᱠᱟᱛᱷᱟ ᱠᱚ ᱥᱚᱫᱚᱨ ᱛᱟᱵᱚᱱᱟ ᱯᱨᱚᱛᱛᱮᱠ ᱥᱴᱮᱴ ᱠᱷᱚᱡ, ᱠᱤᱝᱵᱟ ᱟᱠᱚ ᱢᱩᱫᱽᱨᱮ ᱡᱟᱦᱟᱸᱭ ᱡᱟᱦᱟᱸᱭ ᱪᱮᱛᱟᱱ ᱨᱮᱠᱚ ᱞᱤᱰ ᱮᱜᱼᱟ, ᱡᱟᱦᱟᱸᱭ ᱠᱚ ᱟᱹᱭᱩᱨᱮᱫ ᱵᱚᱱᱟ, ᱩᱱᱠᱩ ᱡᱩᱫᱤ ᱟᱠᱚ ᱟᱠᱚ ᱢᱚᱫᱽᱫᱷᱮ ᱡᱩᱫᱤ ᱠᱚ ᱫᱩᱯᱲᱩᱵ ᱫᱟ, ᱠᱤᱝᱵᱟ ᱟᱠᱚ ᱢᱚᱫᱽᱫᱷᱮ ᱡᱩᱫᱤ ᱠᱚ ᱥᱮᱭᱟᱨᱤᱝ ᱡᱚᱱᱟᱜ ᱠᱟᱛᱷᱟ ᱠᱚ, ᱥᱮ ᱥᱩᱫᱷᱩ ᱫᱷᱚᱨᱚᱢ ᱧᱟᱢ ᱞᱮᱠᱷᱟᱡ ᱪᱮᱫ ᱮᱢ ᱪᱤᱠᱟᱹᱭᱟ? ᱫᱷᱚᱨᱚᱢ ᱧᱟᱢ ᱠᱟᱛᱮ ᱛᱚ ᱟᱢ ᱫᱚ ᱫᱷᱚᱨᱚᱢ ᱨᱮᱱᱟᱜ ᱠᱟᱹᱢᱤ ᱦᱩᱭᱩᱜ ᱛᱟᱢᱟ ᱥᱮ᱾ ᱦᱳᱭᱛᱳ ᱢᱤᱫᱴᱮᱱ ᱢᱚᱴᱚᱨ ᱥᱟᱭᱠᱮᱞ ᱡᱩᱫᱤ ᱢᱤᱫᱴᱮᱱ ᱥᱟᱵ ᱠᱟᱜ ᱢᱮ, ᱟᱢ ᱦᱳᱭᱛᱳ ᱵᱟᱢ ᱵᱟᱲᱟᱭᱟ ᱦᱮᱞᱤᱠᱮᱯᱴᱟᱨ ᱪᱟᱹᱞᱩ, ᱢᱤᱫᱴᱮᱱ ᱦᱮᱞᱤᱠᱮᱯᱴᱟᱨ ᱤᱧ ᱮᱢᱟᱫ ᱢᱮᱭᱟ, ᱫᱩ ᱪᱮᱫ ᱮᱢ ᱪᱤᱠᱟᱹᱭᱟ ᱚᱱᱟ ᱫᱚ? ᱢᱮᱱᱠᱷᱟᱱ ᱦᱮᱞᱤᱠᱮᱯᱴᱟᱨ ᱧᱟᱢ ᱠᱟᱛᱮ ᱪᱮᱫ ᱮᱢ ᱪᱤᱠᱟᱹᱭᱟ? ᱠᱟᱹᱢᱤ ᱪᱟᱹᱞᱩ ᱞᱟᱜᱟᱣ ᱢᱮᱭᱟ᱾ ᱟᱫᱚ ᱚᱱᱠᱟ ᱜᱮ ᱟᱵᱚ ᱫᱷᱚᱨᱚᱢ ᱧᱟᱢ ᱠᱟᱛᱮ ᱵᱚᱱ ᱪᱤᱠᱟᱹᱭᱟ? ᱢᱮᱱᱠᱷᱟᱱ ᱫᱷᱚᱨᱚᱢ ᱨᱮᱱᱟᱜ ᱠᱟᱹᱢᱤ ᱵᱚᱱ ᱠᱟᱹᱢᱤᱭᱟ, ᱵᱟᱯᱞᱟ, ᱵᱤᱦᱟᱹ, ᱪᱷᱩᱛ, ᱪᱷᱟᱹᱴᱭᱟᱹᱨ, ᱵᱷᱟᱸᱰᱟᱱ, ᱡᱟᱦᱟᱱᱟᱜ ᱜᱮ᱾ ᱟᱫᱚ ᱚᱱᱟ ᱡᱩᱫᱤ ᱟᱵᱚ ᱧᱟᱢ ᱠᱮᱜᱼᱟ ᱵᱚᱱ ᱟᱨ ᱢᱮᱱᱠᱷᱟᱱ ᱵᱟᱵᱚᱱ ᱠᱟᱹᱢᱤ ᱫᱟᱲᱮᱭᱟᱜ ᱠᱟᱱᱟ, ᱛᱟᱦᱚᱞᱮ ᱠᱷᱟᱱ ᱢᱟ ᱢᱩᱥᱠᱤᱞ ᱜᱮᱭᱟ᱾ ᱟᱫᱚ ᱟᱵᱚᱣᱟᱜ ᱥᱟᱱᱛᱟᱲ ᱞᱮᱠᱟᱛᱮ ᱡᱟᱦᱟᱸ ᱟᱵᱚ ᱢᱤᱫ ᱜᱮᱵᱚᱱ ᱠᱟᱹᱢᱤ ᱠᱟᱱᱟ, ᱟᱫᱚ ᱥᱟᱱᱛᱟᱲ ᱞᱟᱹᱜᱤᱫ ᱥᱟᱹᱨᱤᱜᱮ ᱡᱩᱫᱤ ᱡᱟᱦᱟᱸ ᱵᱚᱱ ᱢᱮᱱᱮᱜᱼᱟ, ᱥᱟᱱᱛᱟᱲ ᱥᱚᱢᱚᱥᱴᱤ ᱠᱟᱛᱮ ᱥᱟᱸᱜᱮ ᱥᱟᱱᱛᱟᱲ, ᱱᱚᱣᱟ ᱠᱷᱟᱱ ᱢᱟ ᱵᱮᱥ ᱠᱚᱜ ᱜᱮᱭᱟ᱾ ᱠᱟᱨᱚᱱ ᱟᱵᱚ ᱫᱚ ᱦᱟᱸᱜ ᱡᱟᱦᱟᱸ ᱟᱵᱚᱣᱟᱜ ᱫᱨᱤᱥᱴᱤ ᱠᱟᱞᱪᱟᱨ ᱠᱚᱫᱚ ᱟᱹᱣᱨᱤ ᱵᱚᱱ ᱟᱫᱟ᱾ ᱦᱳᱭ, ᱦᱳᱭ, ᱚᱱᱟᱜᱮ ᱠᱟᱛᱷᱟ ᱠᱟᱱᱟ᱾ ᱮᱴᱟᱜ ᱦᱚᱲ ᱦᱚᱭᱛᱳ ᱟᱵᱚ ᱠᱚ ᱯᱷᱚᱞᱳ ᱵᱚᱱᱟ, ᱠᱟᱨᱚᱱ ᱟᱵᱚ ᱫᱚ ᱡᱮᱦᱮᱛᱩ ᱵᱚᱱ ᱫᱚᱦᱚ ᱟᱹᱜᱩ ᱟᱠᱟᱫᱼᱟ, ᱡᱟᱦᱟᱸᱭ ᱠᱚ ᱟᱫ ᱟᱠᱟᱫᱼᱟ, ᱩᱱᱠᱩ ᱟᱵᱚ ᱠᱚ ᱯᱷᱚᱞᱳ ᱵᱚᱱᱟ᱾ ᱮᱠᱫᱚᱢ, ᱮᱠᱫᱚᱢ᱾ ᱟᱵᱚᱣᱟᱜ ᱫᱚ ᱢᱟᱱᱮ ᱡᱚᱛᱚ ᱠᱤᱪᱷᱩ ᱥᱤᱥᱴᱮᱢᱮᱴᱤᱠ ᱚᱱᱟ ᱡᱤᱱᱤᱥ ᱠᱚ ᱵᱮᱱᱟᱣ ᱠᱚᱨᱟ ᱜᱮ ᱢᱮᱱᱟᱜᱼᱟ᱾ ᱟᱵᱚ ᱫᱚ ᱱᱟᱣᱟ ᱜᱟᱱ ᱛᱮᱫᱚ ᱪᱮᱫ ᱵᱮᱱᱟᱣ ᱵᱟᱝ ᱦᱩᱭᱩᱜᱼᱟ᱾ ᱢᱟᱱᱮ ᱡᱟᱦᱟᱸ ᱞᱟᱹᱭ ᱜᱟᱱᱚᱜᱼᱟ, ᱯᱟᱹᱦᱤᱞ ᱡᱩᱜᱽ ᱠᱷᱚᱱᱟᱜ ᱟᱵᱚᱨᱮᱱ ᱦᱟᱲᱟᱢ ᱦᱟᱯᱲᱟᱢ ᱠᱚ ᱡᱟᱦᱟᱸ ᱠᱨᱤᱥᱴᱤ ᱠᱟᱞᱪᱟᱨ ᱠᱚ ᱠᱚᱨᱟᱣ ᱟᱹᱜᱩ ᱠᱟᱫᱟ, ᱟᱵᱚᱨᱮᱱ ᱵᱚᱸᱜᱟ ᱵᱩᱨᱩ ᱢᱟᱱᱮ ᱪᱤᱠᱟᱹ ᱢᱟᱱᱮ ᱵᱟᱝ ᱞᱟᱹᱭ ᱦᱩᱭᱩᱜ ᱠᱟᱱᱟ, ᱢᱟᱱᱮ ᱱᱩᱠᱩ ᱢᱚᱬᱮ ᱠᱚ ᱛᱩᱨᱩᱭ ᱠᱚ ᱡᱮᱢᱚᱱ ᱵᱚᱱ ᱞᱟᱹᱭ ᱠᱚ ᱜᱮᱭᱟ, ᱢᱟᱱᱮ ᱩᱱᱠᱩ ᱫᱚ ᱢᱟᱱᱮ ᱯᱤᱞᱪᱩ ᱦᱟᱲᱟᱢ ᱨᱮᱱ ᱯᱤᱞᱪᱩ ᱵᱩᱲᱦᱤ ᱨᱮᱱ ᱜᱤᱫᱽᱨᱟᱹ ᱠᱟᱱ ᱨᱮᱦᱚᱸ ᱩᱱᱠᱩ ᱫᱚ ᱵᱚᱸᱜᱟ ᱥᱟᱶᱛᱮ ᱧᱟᱯᱟᱢ ᱠᱷᱟᱹᱛᱤᱨ ᱛᱮ ᱩᱱᱠᱩ ᱦᱚᱸ ᱢᱤᱫᱴᱟᱝ ᱢᱟᱱᱮ ᱫᱟᱲᱮ ᱵᱚᱱ ᱮᱢᱟ ᱠᱚᱜᱮᱭᱟ ᱟᱨᱠᱤ, ᱢᱚᱬᱮ ᱠᱚ ᱛᱩᱨᱩᱭ ᱠᱚ ᱧᱩᱛᱩᱢ ᱛᱮ, ᱦᱮᱸ ᱥᱮ ᱵᱟᱝ? ᱦᱮᱸ, ᱛᱚ ᱚᱱᱮ ᱚᱱᱠᱟ ᱱᱩᱠᱩ ᱟᱨᱠᱤ ᱢᱟᱹᱱᱢᱤ ᱨᱮᱦᱚᱸ ᱠᱚ ᱵᱚᱸᱜᱟ ᱠᱟᱱᱟ᱾ ᱱᱚᱜᱼᱚ ᱱᱚᱝᱠᱟ ᱡᱮᱢᱚᱱ ᱠᱟᱛᱷᱟ ᱨᱮᱱᱟᱜ ᱱᱤᱛᱚᱜ ᱡᱮᱢᱚᱱ ᱱᱩᱭ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱟᱨ ᱱᱩᱭ ᱠᱚᱵᱤ ᱥᱟᱹᱫᱷᱩ ᱨᱟᱢᱪᱟᱸᱫᱽ ᱢᱩᱨᱢᱩ ᱜᱚᱢᱠᱮ, ᱱᱩᱠᱤᱱ ᱠᱤᱱ ᱟᱨᱠᱤ, ᱱᱩᱠᱤᱱ ᱫᱚ ᱢᱟᱹᱱᱢᱤ ᱠᱟᱱᱟ ᱠᱤᱱ, ᱠᱤᱱᱛᱩ ᱮᱱᱛᱮ ᱨᱮᱦᱚᱸ ᱛᱚ ᱱᱩᱠᱤᱱ ᱵᱚᱸᱜᱟ ᱞᱮᱠᱟ ᱵᱚᱱ ᱧᱟᱢ ᱠᱤᱱᱟ᱾ ᱚᱱᱮ ᱯᱤᱞᱪᱩ ᱦᱟᱲᱟᱢ ᱵᱩᱲᱦᱤ ᱡᱮᱢᱚᱱ, ᱱᱩᱠᱩ ᱡᱮᱢᱚᱱ ᱵᱚᱸᱜᱟ ᱨᱩᱯ ᱛᱮᱵᱚᱱ ᱧᱮᱞ ᱠᱚᱜᱮᱭᱟ, ᱱᱩᱠᱩ ᱨᱮᱱ ᱚᱱᱮ ᱜᱤᱫᱽᱨᱟᱹ ᱯᱤᱫᱽᱨᱟᱹ ᱢᱚᱬᱮ ᱠᱚ ᱛᱩᱨᱩᱭ ᱠᱚ, ᱱᱩᱠᱤᱱ ᱦᱚᱸᱛᱚ ᱵᱚᱸᱜᱟ ᱨᱩᱯ ᱛᱮᱵᱚᱱ ᱧᱮᱞ ᱠᱤᱱᱟ᱾ ᱢᱟᱹᱱᱢᱤ ᱜᱮᱭᱟ ᱠᱤᱱ, ᱮᱱᱛᱮ ᱨᱮᱦᱚᱸ ᱵᱚᱸᱜᱟ ᱨᱩᱯ ᱛᱮᱵᱚᱱ ᱧᱮᱞ ᱠᱤᱱᱟ, ᱦᱮᱸ ᱥᱮ ᱵᱟᱝ? ᱦᱳᱭ᱾ ᱟᱫᱚ ᱦᱚᱸᱜᱼᱚ ᱱᱟ ᱡᱤᱱᱤᱥ ᱨᱮ ᱢᱟᱱᱮ ᱢᱤᱫᱴᱟᱝ ᱡᱤᱱᱤᱥ ᱤᱧ ᱠᱩᱞᱤᱭᱮᱫ ᱢᱮᱭᱟ ᱢᱩᱪᱟᱹᱫ ᱨᱮ, ᱦᱮᱸ ᱥᱮ, ᱢᱟᱱᱮ ᱟᱢᱟᱜ ᱚᱯᱤᱱᱤᱭᱚᱱ ᱪᱮᱫ ᱞᱮᱠᱟ ᱦᱩᱭ ᱫᱟᱲᱮᱭᱟᱜᱼᱟ? ᱠᱟᱹᱴᱤᱡ ᱤᱧ ᱞᱟᱹᱭ ᱠᱮᱫ ᱜᱮᱭᱟ, ᱞᱟᱹᱭ ᱦᱟᱸᱜ ᱪᱮᱛᱟᱱ ᱪᱮᱛᱟᱱ᱾ ᱢᱟᱱᱮ ᱪᱤᱠᱟᱹᱭᱮᱱᱟ, ᱵᱟᱲᱟᱭ ᱜᱮᱭᱟᱵᱚᱱ ᱡᱮ ᱵᱚᱸᱜᱟ ᱵᱩᱨᱩ ᱠᱷᱚᱱ ᱫᱚ ᱟᱵᱚ ᱫᱚ ᱵᱟᱵᱚᱱ ᱢᱟᱨᱟᱝᱟ, ᱦᱮᱸ ᱥᱮ? ᱵᱚᱸᱜᱟ ᱵᱩᱨᱩ ᱜᱮᱠᱚ ᱢᱟᱨᱟᱝ ᱛᱟᱵᱚᱱᱟ, ᱩᱱᱠᱩ ᱜᱮ ᱥᱟᱱᱟᱢᱟᱜ ᱟᱵᱚᱣᱟᱜ ᱱᱟᱜᱟᱢ ᱡᱟᱦᱟᱸ ᱞᱮᱠᱟᱭ ᱞᱟᱹᱭᱟ, ᱩᱱᱠᱩ ᱜᱮ ᱟᱵᱚ ᱠᱚ ᱵᱮᱱᱟᱣ ᱟᱠᱟᱫ ᱵᱚᱱᱟ᱾ ᱟᱨ ᱵᱚᱸᱜᱟ ᱵᱩᱨᱩ ᱫᱚ ᱟᱵᱚᱨᱮᱱ ᱢᱤᱫᱴᱮᱱ ᱜᱟᱨᱡᱮᱱ ᱞᱮᱠᱟ ᱠᱟᱱᱟ ᱠᱚ, ᱥᱟᱢᱟᱝ ᱨᱮ ᱛᱟᱭᱚᱢ ᱨᱮ ᱡᱚᱛᱚ ᱨᱮᱜᱮ ᱩᱱᱤ ᱵᱚᱸᱜᱟ ᱵᱩᱨᱩ ᱜᱮᱵᱚᱱ ᱦᱚᱦᱚ ᱟᱠᱚᱣᱟ᱾ ᱟᱫᱚ ᱡᱟᱦᱟᱸ ᱵᱚᱱ ᱥᱮᱬᱟ ᱟᱹᱜᱩᱭᱮᱫᱟ, ᱟᱫᱚ ᱢᱟᱱᱮ ᱡᱟᱦᱟᱸᱴᱟᱜ ᱡᱤᱱᱤᱥ ᱟᱢ ᱦᱚᱭᱛᱳ ᱵᱟᱥᱛᱚᱵ ᱵᱟᱝ ᱠᱟᱱᱟ, ᱪᱮᱫ ᱞᱮᱠᱟ ᱡᱩᱫᱤᱧ ᱢᱮᱱᱟ ᱡᱮ 2 ᱟᱨ 2 ᱮᱢ ᱡᱳᱜᱽ ᱞᱮᱠᱷᱟᱡ ᱫᱚ 4 ᱦᱩᱭᱩᱜᱼᱟ, ᱤᱧ ᱡᱩᱫᱤᱧ ᱢᱮᱛᱟᱢᱟ ᱵᱟᱝ, ᱟᱢ ᱵᱟᱛᱟᱣ ᱜᱮ ᱞᱟᱜᱟᱣ ᱢᱮᱭᱟ, 2 ᱟᱨ 2 ᱮᱢ ᱡᱳᱜᱽ ᱞᱮᱠᱷᱟᱡ ᱫᱚ 3 ᱦᱩᱭᱩᱜᱼᱟ, ᱱᱚᱣᱟ ᱟᱢ ᱵᱟᱛᱟᱣ ᱵᱟᱝ ᱥᱟᱱᱟ ᱢᱮᱭᱟ, ᱠᱟᱨᱚᱱ ᱟᱢᱮᱢ ᱵᱟᱲᱟᱭᱟ 2 ᱟᱨ 2 ᱫᱚ 4 ᱜᱮ ᱦᱩᱭᱩᱜᱼᱟ, ᱚᱸᱰᱮ 3 ᱫᱚ ᱵᱟᱝ ᱦᱩᱭᱩᱜᱼᱟ᱾ ᱟᱫᱚ ᱚᱱᱟ ᱠᱷᱮᱛᱨᱮ ᱨᱮ ᱟᱵᱚ ᱦᱟᱸᱜ ᱵᱚᱱ ᱵᱟᱲᱟᱭᱟ ᱡᱮ ᱵᱚᱸᱜᱟ ᱪᱮᱛᱟᱱ ᱨᱮᱫᱚ ᱵᱟᱹᱧ ᱨᱚᱲ ᱫᱟᱲᱮᱭᱟᱜᱼᱟ, ᱵᱚᱸᱜᱟ ᱫᱚ ᱤᱧ ᱠᱷᱚᱡ ᱫᱚᱭ ᱢᱟᱨᱟᱝ ᱜᱮᱭᱟ, ᱵᱚᱸᱜᱟ ᱜᱮ ᱤᱧᱮ ᱵᱮᱱᱟᱣ ᱟᱠᱟᱫᱤᱧᱟ᱾ ᱟᱫᱚ ᱦᱚᱸᱜᱼᱚᱭ ᱡᱟᱦᱟᱸ ᱟᱵᱚ ᱱᱟᱜᱟᱢ ᱠᱚ ᱥᱮᱬᱟ ᱟᱵᱚᱱ ᱠᱟᱱ, ᱚᱠᱟᱴᱟᱜ ᱦᱚᱸᱜᱼᱚᱭ ᱡᱟᱦᱟᱸ ᱚᱯᱤᱱᱤᱭᱚᱱ ᱤᱧ ᱫᱚᱦᱚ ᱦᱚᱪᱚ ᱢᱮᱭᱟ, ᱡᱟᱦᱟᱸ ᱟᱵᱚ ᱡᱚᱛᱚ ᱦᱚᱲ ᱠᱚ ᱞᱟᱹᱭ ᱟᱵᱚᱱᱟ, "ᱵᱟᱹᱵᱩ, ᱨᱤᱢᱤᱞ ᱠᱮᱫ, ᱢᱟᱱᱮ ᱫᱷᱟᱹᱨᱛᱤ ᱞᱟᱲᱟᱣᱮᱱ ᱫᱚ", ᱚᱱᱮ ᱮᱱᱟᱱᱤᱧ ᱞᱟᱹᱭ ᱠᱮᱫ, ᱫᱷᱟᱹᱨᱛᱤ ᱞᱟᱲᱟᱣᱮᱱ ᱫᱚ, ᱛᱟᱦᱚᱞᱮ ᱠᱷᱟᱱ ᱡᱟᱹᱱᱤᱡ ᱪᱚᱝ ᱦᱚᱨᱚ ᱟᱹᱰᱤ ᱫᱤᱱ ᱠᱷᱚᱡ ᱠᱚ ᱛᱚᱞ ᱟᱠᱟᱫᱮᱭᱟ ᱛᱚ, ᱯᱩᱱᱭᱟ ᱠᱟᱴᱟ, ᱡᱟᱛᱮ ᱱᱚᱣᱟ ᱦᱟᱸᱜ ᱵᱟᱝ ᱫᱩᱲᱩᱡᱚᱜ ᱢᱟ᱾ ᱟᱫᱚ ᱚᱱᱟ ᱠᱷᱟᱹᱛᱤᱨ ᱜᱮ ᱦᱟᱸᱜ ᱩᱱᱤᱭᱟᱜ ᱡᱟᱸᱜᱟ ᱜᱮ ᱞᱟᱲᱟᱣᱮᱱᱟ ᱟᱨ ᱦᱚᱨᱚ ᱜᱮ ᱟᱵᱚᱣᱟᱜ ᱫᱷᱟᱹᱨᱛᱤ ᱫᱚᱭ ᱫᱤᱯᱤᱞ ᱟᱠᱟᱫᱼᱟ᱾ ᱢᱮᱱᱠᱷᱟᱱ ᱟᱵᱚ ᱡᱟᱦᱟᱸ ᱵᱚᱱ ᱯᱟᱲᱦᱟᱣᱮᱫᱼᱟ, ᱡᱟᱦᱟᱸ ᱵᱚᱱ ᱯᱟᱲᱦᱟᱣᱮᱫᱼᱟ, ᱱᱚᱣᱟ ᱨᱮ ᱦᱟᱸᱜ ᱵᱷᱮᱜᱟᱨ ᱧᱟᱢᱚᱜ ᱠᱟᱱᱟ᱾ ᱛᱟᱦᱚᱞᱮ ᱢᱤᱫᱴᱮᱱ ᱜᱤᱫᱽᱨᱟᱹ ᱚᱸᱰᱮ ᱚᱱᱮᱧ ᱞᱟᱹᱭ ᱠᱮᱫ ᱞᱮᱠᱟ, ᱵᱟᱛᱟᱣ ᱥᱟᱱᱟᱭᱮᱭᱟ, ᱢᱟᱱᱮ ᱵᱟᱛᱟᱣ ᱵᱟᱝ ᱥᱟᱱᱟᱭᱮᱭᱟ, ᱚᱛᱷᱚᱪᱚᱭ ᱵᱟᱛᱟᱣᱟ᱾ ᱡᱟᱦᱟᱸ ᱞᱮᱠᱟ ᱟᱡ ᱢᱤᱫᱴᱮᱱᱮ ᱥᱮᱬᱟᱭᱮᱫᱟ ᱡᱮ ᱵᱟᱝᱢᱟ ᱱᱚᱣᱟ ᱫᱚ ᱱᱚᱝᱠᱟ ᱠᱟᱱᱟ, ᱵᱷᱩᱯᱨᱤᱥᱴᱷᱚ ᱱᱚᱝᱠᱟ ᱠᱟᱛᱮᱫ ᱵᱮᱱᱟᱣ ᱟᱠᱟᱱᱟ, ᱱᱚᱝᱠᱟ ᱠᱟᱛᱮᱫ ᱜᱨᱚᱦᱚ, ᱱᱚᱠᱷᱚᱛᱨᱚ ᱱᱚᱝᱠᱟ ᱠᱟᱛᱮᱫ ᱵᱮᱱᱟᱣ ᱟᱠᱟᱱᱟ᱾ ᱟᱫᱚ ᱟᱵᱚ ᱱᱚᱣᱟ ᱛᱤᱱᱟᱹᱜ ᱜᱟᱱ ᱵᱚᱱ ᱚᱱᱟ ᱡᱩᱛᱩᱜ ᱠᱟᱱ ᱞᱮᱠᱟ ᱵᱩᱡᱷᱟᱹᱜ ᱠᱟᱱᱟ ᱡᱮ ᱜᱤᱫᱽᱨᱟᱹ ᱵᱚᱱ ᱥᱮᱬᱟ ᱟᱠᱚᱣᱟ ᱡᱮ ᱫᱷᱟᱹᱨᱛᱤ ᱜᱮ, ᱢᱟᱱᱮ ᱦᱚᱨᱚ ᱜᱮ ᱫᱷᱟᱹᱨᱛᱤ ᱫᱚᱭ ᱫᱤᱯᱤᱞ ᱟᱠᱟᱫᱼᱟ, ᱥᱮ ᱡᱟᱦᱟᱸ ᱟᱵᱚ ᱵᱚᱱ ᱥᱮᱬᱟ ᱟᱠᱟᱫᱼᱟ ᱵᱷᱩᱯᱨᱤᱥᱴᱷᱚ ᱪᱮᱠᱟᱛᱮ ᱵᱮᱱᱟᱣ ᱟᱠᱟᱱᱟ, ᱱᱚᱣᱟᱛᱮ ᱟᱵᱚ ᱵᱚᱱ ᱯᱟᱹᱛᱭᱟᱹᱜᱼᱟ᱾ ᱟᱫᱚ ᱚᱱᱮ ᱚᱸᱰᱮᱧ ᱢᱮᱱ ᱠᱮᱫ ᱞᱮᱠᱟ, 2 ᱟᱨ 2 4 ᱡᱩᱫᱤᱢ ᱢᱮᱱᱟ, ᱦᱮᱸ, ᱮᱠᱫᱚᱢ ᱚᱱᱛᱚᱨ ᱠᱷᱚᱱ ᱤᱧ ᱯᱟᱹᱛᱭᱟᱹᱜᱼᱟ᱾ ᱢᱮᱱᱠᱷᱟᱱ 2 ᱟᱨ 2 3 ᱫᱚ ᱵᱟᱹᱧ ᱯᱟᱹᱛᱭᱟᱹᱜᱼᱟ᱾ ᱚᱱᱟ ᱟᱵᱚ ᱪᱮᱫ ᱵᱚᱱ ᱪᱤᱠᱟᱹᱭᱟ ᱱᱚᱝᱠᱟᱱᱟᱜ ᱪᱮᱛᱟᱱ ᱨᱮ? ᱡᱩᱫᱤ ᱜᱤᱫᱽᱨᱟᱹᱭ ᱢᱮᱱᱟ, "ᱥᱟᱹᱨᱤ ᱵᱟᱵᱟ, ᱟᱢ ᱛᱚᱢ ᱯᱟᱲᱦᱟᱣᱤᱧ ᱠᱟᱱᱟ, ᱢᱮᱱᱠᱷᱟᱱ ᱱᱚᱰᱮ ᱱᱚᱝᱠᱟ ᱠᱚ ᱞᱟᱹᱭ ᱟᱞᱮ ᱠᱟᱱᱟ, ᱫᱷᱟᱹᱨᱛᱤ ᱚᱱᱠᱟ ᱵᱟᱝ ᱵᱮᱱᱟᱣ ᱟᱠᱟᱱᱟ", ᱛᱟᱦᱚᱞᱮ ᱩᱱᱤ ᱠᱩᱠᱞᱤᱭ ᱨᱟᱠᱟᱵᱟ ᱢᱟᱥᱴᱟᱨ ᱴᱷᱮᱱ, "ᱵᱟᱝ, ᱟᱞᱮ ᱫᱚ ᱫᱷᱟᱹᱨᱛᱤ ᱫᱚ ᱦᱚᱨᱚᱭ ᱫᱤᱯᱤᱞ ᱟᱠᱟᱫᱼᱟ᱾" ᱱᱚᱝᱠᱟᱱᱟᱜ ᱮᱱᱥᱟᱨ, ᱱᱚᱣᱟ ᱨᱮᱱᱟᱜ ᱮᱱᱥᱟᱨ ᱪᱮᱫ ᱦᱩᱭ ᱫᱟᱲᱮᱭᱟᱜᱼᱟ? ᱚᱠᱟᱴᱟᱜ ᱵᱚᱱ ᱥᱮᱬᱟ ᱟᱠᱚᱣᱟ? ᱠᱟᱨᱚᱱ ᱱᱚᱣᱟ ᱫᱚ ᱵᱚᱸᱜᱟ ᱵᱩᱨᱩᱣᱟᱜ ᱠᱟᱛᱷᱟ ᱠᱟᱱᱟ᱾ ᱦᱮᱸ, ᱦᱮᱸ, ᱴᱷᱤᱠ, ᱴᱷᱤᱠ ᱜᱮᱭᱟ᱾ ᱟᱫᱚ ᱚᱱᱟ ᱫᱚ ᱢᱤᱫᱴᱟᱝ ᱵᱚᱸᱜᱟ ᱵᱩᱨᱩ ᱫᱤᱠ ᱫᱤᱭᱮ ᱛᱮᱫᱚ ᱚᱱᱟ ᱫᱚ ᱟᱢ ᱯᱟᱹᱛᱭᱟᱹᱣ ᱥᱮ ᱢᱟᱱᱟᱣ ᱵᱟᱛᱟᱣ ᱠᱚᱨᱟᱣ ᱦᱩᱭᱩᱜ ᱠᱟᱱᱟ᱾ ᱟᱨ ᱚᱞᱚᱜ ᱯᱟᱲᱦᱟᱣ ᱫᱤᱠ ᱫᱤᱭᱮ ᱦᱚᱸ ᱚᱞᱚᱜ ᱯᱟᱲᱦᱟᱣ ᱠᱚᱨᱟᱣ ᱦᱩᱭᱩᱜ ᱛᱟᱢᱟ᱾ ᱚᱱᱟ ᱫᱚ ᱦᱟᱱᱟ ᱦᱚᱸ ᱫᱷᱚᱨᱚᱢ ᱠᱚᱨᱚᱢ ᱫᱤᱠ ᱫᱤᱭᱮ ᱫᱚ ᱦᱟᱱᱟ ᱢᱟᱱᱟᱣ ᱦᱩᱭᱩᱜ ᱛᱟᱢᱟ, ᱟᱢᱟᱜ ᱱᱟᱜᱟᱢ ᱫᱤᱠ ᱫᱤᱭᱮ ᱫᱚ ᱚᱱᱟ ᱦᱚᱸ ᱢᱟᱱᱟᱣ ᱦᱩᱭᱩᱜ ᱛᱟᱢᱟ, ᱮᱵᱚᱝ ᱚᱞᱚᱜ ᱯᱟᱲᱦᱟᱣ ᱫᱤᱠ ᱫᱤᱭᱮ ᱫᱚ ᱟᱢ ᱫᱚ ᱱᱚᱣᱟ ᱡᱮ ᱱᱚᱝᱠᱟ ᱵᱷᱩᱢᱤᱠᱚᱢᱯᱚ ᱦᱩᱭᱩᱜ ᱠᱟᱱᱟ, ᱞᱟᱛᱟᱨ ᱨᱮ ᱜᱮᱥ ᱢᱮᱱᱟᱜᱼᱟ, ᱚᱛ ᱵᱷᱤᱛᱤᱨ ᱨᱮ ᱜᱮᱥ ᱢᱮᱱᱟᱜᱼᱟ, ᱚᱱᱟ ᱦᱚᱭᱛᱳ ᱜᱮᱥ ᱡᱟᱦᱟᱸ ᱞᱮᱠᱟᱛᱮ ᱦᱟᱸᱰᱮ ᱡᱟᱦᱟᱸ ᱨᱤᱭᱮᱠᱥᱚᱱᱚᱜ ᱠᱟᱱ ᱛᱟᱦᱮᱱᱟ, ᱵᱤᱠᱨᱤᱛ ᱠᱟᱛᱮ ᱢᱟᱱᱮ ᱵᱷᱩᱢᱤ ᱯᱷᱟᱴᱟᱣ ᱠᱟᱛᱮ ᱩᱰᱩᱠ ᱠᱟᱱᱟ, ᱚᱱᱟ ᱵᱷᱩᱢᱤᱠᱚᱢᱯᱚ ᱦᱩᱭᱩᱜ ᱠᱟᱱᱟ᱾ ᱦᱮᱸ ᱥᱮ ᱵᱟᱝ? ᱦᱳᱭ, ᱟᱫᱚ ᱢᱟᱱᱮ ᱵᱟᱥᱛᱚᱵ ᱵᱩᱡᱩᱜ ᱠᱟᱱ, ᱢᱟᱱᱮ ᱟᱢ ᱢᱟᱱᱮ ᱚᱱᱛᱚᱨ ᱠᱷᱚᱡ ᱱᱚᱣᱟ ᱛᱚᱢ ᱞᱟᱹᱭ ᱫᱟᱲᱮᱭᱟᱜᱼᱟ, ᱮᱠ ᱢᱟᱥᱴᱟᱨ ᱡᱟᱦᱟᱸᱧ ᱯᱟᱲᱦᱟᱜ ᱠᱟᱱᱟ ᱩᱱᱠᱩ ᱠᱚ ᱟᱸᱫᱷᱟᱧ ᱠᱟᱱᱟ, ᱟᱨ ᱵᱟᱠᱷᱟᱱ ᱟᱞᱮ ᱥᱟᱶᱛᱟ ᱨᱮᱱ ᱦᱚᱲ ᱱᱩᱠᱩ ᱠᱚ ᱟᱸᱫᱷᱟᱧ ᱠᱟᱱᱟ᱾ ᱱᱚᱣᱟ ᱟᱢ ᱢᱚᱱᱮᱨᱮ ᱚᱴᱳᱢᱮᱴᱤᱠ ᱟᱢ ᱢᱟᱱᱮ ᱠᱚᱥᱪᱮᱱ ᱦᱤᱡᱩᱜ ᱛᱟᱢ ᱜᱮᱭᱟ᱾ ᱟᱨ ᱵᱟᱠᱷᱟᱡ ᱱᱚᱣᱟ ᱟᱢ ᱢᱮᱱ ᱞᱟᱜᱟᱣ ᱢᱮᱭᱟ, ᱟᱨ ᱵᱟᱠᱷᱟᱡ ᱱᱚᱣᱟ ᱦᱚᱸ ᱚᱱᱟ ᱫᱚ ᱴᱷᱤᱠᱮᱢ ᱞᱟᱹᱭ ᱠᱮᱫᱟ, ᱚᱱᱟ ᱫᱚ ᱴᱷᱤᱠᱮᱢ ᱞᱟᱹᱭ ᱠᱮᱫᱟ᱾ ᱮᱵᱟᱨ ᱚᱱᱟ ᱟᱢ ᱡᱟᱦᱟᱸᱢ ᱞᱟᱹᱭ ᱠᱮᱫᱟ, ᱚᱱᱟ ᱫᱚ ᱟᱫᱚ ᱠᱟᱛᱷᱟ ᱨᱮᱱᱟᱜ ᱠᱟᱱᱟ, ᱚᱱᱟ ᱫᱚ ᱡᱚᱛᱚ ᱫᱷᱚᱨᱚᱢ ᱨᱮᱱᱟᱜ ᱵᱷᱤᱛᱤᱨ ᱛᱮᱜᱮ ᱚᱱᱟ ᱡᱤᱱᱤᱥ ᱫᱚ ᱪᱟᱞᱟᱜ ᱠᱟᱱᱟ ᱛᱚ᱾ ᱟᱢᱟᱜ ᱡᱟᱦᱟᱸ ᱡᱩᱠᱛᱤ ᱥᱮ ᱟᱞᱟᱝᱟᱜ ᱡᱟᱦᱟᱸ ᱡᱩᱠᱛᱤ ᱠᱟᱱᱟ, ᱟᱢ ᱡᱟᱦᱟᱸᱢ ᱞᱟᱹᱭ ᱠᱮᱫᱟ, ᱚᱱᱟ ᱫᱚ ᱥᱩᱫᱷᱩ ᱢᱟᱛᱨᱚ ᱫᱚ ᱟᱵᱚ ᱥᱟᱱᱛᱟᱲᱟᱜ ᱢᱟᱱᱮ ᱪᱤᱱᱛᱟᱹ ᱵᱷᱟᱵᱽᱱᱟ ᱥᱮ ᱱᱚᱣᱟ ᱟᱵᱚᱣᱟᱜ ᱨᱟᱥᱛᱟ ᱡᱟᱦᱟᱸ ᱥᱮ ᱫᱷᱚᱨᱚᱢ ᱠᱚᱨᱚᱢ ᱥᱮ ᱚᱞᱚᱜ ᱯᱟᱲᱦᱟᱣ, ᱚᱱᱟ ᱫᱚ ᱢᱟᱱᱮ ᱱᱚᱣᱟ ᱟᱵᱚᱣᱟᱜ ᱡᱟᱦᱟᱸ ᱡᱩᱠᱛᱤ ᱪᱟᱞᱟᱜ ᱠᱟᱱᱟ, ᱚᱱᱟ ᱦᱚᱸ ᱢᱤᱫᱴᱟᱝ ᱫᱚ ᱫᱷᱚᱨᱚᱢ ᱫᱤᱠ ᱫᱤᱭᱮ ᱪᱟᱞᱟᱜ ᱠᱟᱱᱟ, ᱡᱮ ᱦᱚᱨᱚ ᱫᱤᱯᱤᱞ ᱞᱮᱠᱟ ᱱᱚᱝᱠᱟ ᱦᱤᱞᱟᱹᱜ ᱠᱟᱱᱟ ᱥᱮ ᱚᱱᱠᱟᱜ ᱠᱟᱱᱟ᱾ ᱚᱞᱚᱜ ᱯᱟᱲᱦᱟᱣ ᱫᱤᱠ ᱫᱤᱭᱮ ᱫᱚ ᱚᱱᱟ ᱵᱷᱩᱢᱤᱠᱚᱢᱯᱚ ᱠᱟᱱᱟ, ᱚᱠᱟᱨᱮ ᱦᱚᱭᱛᱳ ᱵᱷᱤᱛᱤᱨ ᱨᱮ ᱜᱮᱥ ᱯᱷᱟᱴᱟᱣ ᱠᱟᱛᱮ ᱩᱰᱩᱝ ᱮᱱᱟ, ᱚᱱᱟ ᱫᱚ ᱵᱷᱩᱢᱤᱠᱚᱢᱯᱚ ᱦᱩᱭᱩᱜ ᱠᱟᱱᱟ᱾ ᱟᱫᱚ ᱚᱱᱟ ᱫᱚ, ᱚᱱᱟ ᱡᱟᱦᱟᱸ ᱯᱨᱚᱡᱳᱡᱽᱡᱚᱜ ᱠᱟᱱᱟ, ᱚᱱᱟ ᱫᱚ ᱢᱟᱱᱮ ᱡᱚᱛᱚ ᱟᱹᱰᱤ ᱟᱭᱢᱟ ᱫᱷᱚᱨᱚᱢ ᱨᱮᱜᱮ ᱚᱱᱟ ᱡᱤᱱᱤᱥ ᱫᱚ ᱯᱨᱚᱡᱳᱡᱽᱡᱚᱜ ᱠᱟᱱᱟ᱾ ᱦᱳᱭ, ᱚᱱᱟ ᱠᱷᱟᱹᱛᱤᱨ ᱜᱮ ᱮᱱᱟᱱ ᱡᱟᱦᱟᱸ ᱠᱟᱛᱷᱟ ᱚᱸᱰᱮ ᱦᱟᱸᱜ ᱤᱧ ᱮᱰ ᱮᱜᱼᱟ, ᱡᱚᱛᱚ ᱦᱚᱲᱟᱜ ᱫᱷᱚᱨᱚᱢ ᱜᱮ ᱟᱠᱚ ᱞᱮᱠᱟ ᱛᱮᱫᱚ ᱥᱟᱹᱨᱤ ᱜᱮᱭᱟ᱾ ᱟᱵᱚᱣᱟᱜ ᱫᱷᱚᱨᱚᱢ ᱨᱮᱱᱟᱜ ᱱᱟᱜᱟᱢ ᱵᱷᱮᱜᱟᱨ ᱜᱮᱭᱟ, ᱚᱠᱚᱭ ᱛᱤᱱᱟᱹᱜ ᱠᱚ ᱵᱟᱛᱟᱣᱮᱜᱼᱟ, ᱚᱠᱚᱭ ᱵᱟᱭ ᱵᱟᱛᱟᱣᱮᱜᱼᱟ, ᱱᱤᱛᱚᱜ ᱥᱚᱢᱚᱭ ᱨᱮᱫᱚ ᱟᱹᱰᱤ ᱜᱟᱱ ᱵᱚᱱ ᱜᱳᱞ ᱜᱷᱟᱴᱮᱜᱼᱟ᱾ ᱢᱮᱱᱠᱷᱟᱱ ᱯᱨᱚᱛᱛᱮᱠᱴᱤ ᱫᱷᱚᱨᱚᱢ ᱟᱠᱚ ᱞᱮᱠᱟ ᱛᱮᱫᱚ ᱥᱟᱹᱨᱤ ᱜᱮᱭᱟ ᱟᱠᱚ ᱴᱷᱮᱡ ᱫᱚ, ᱡᱮ ᱟᱞᱮᱭᱟᱜ ᱫᱷᱚᱨᱚᱢ ᱫᱚ ᱟᱞᱮ ᱞᱮᱠᱟ ᱛᱮᱜᱮ ᱱᱚᱣᱟ ᱫᱚ ᱛᱚᱞ ᱢᱮᱱᱟᱜ ᱛᱟᱞᱮᱭᱟ᱾ ᱟᱫᱚ ᱦᱚᱸᱜᱼᱚ ᱱᱟ ᱡᱟᱦᱟᱸ ᱡᱤᱱᱤᱥᱴᱟ, ᱱᱚᱣᱟ, ᱦᱚᱸᱜᱼᱚ ᱱᱟ ᱜᱮ ᱟᱵᱚᱣᱟᱜ ᱠᱚᱱᱴᱨᱳᱵᱷᱟᱨᱥᱤ᱾ ᱦᱮᱸ᱾ ᱟᱫᱚ ᱵᱟᱝ, ᱟᱫᱚ ᱚᱱᱟ ᱫᱚ ᱠᱚᱱᱴᱨᱳᱵᱷᱟᱨᱥᱤ ᱢᱮᱱᱟᱜᱼᱟ᱾ ᱮᱵᱟᱨ ᱠᱟᱛᱷᱟ ᱦᱩᱭᱩᱜ ᱠᱟᱱᱟ, ᱟᱢ ᱚᱱᱟ ᱫᱚ ᱴᱷᱤᱠ ᱜᱮᱭᱟ, ᱮᱵᱟᱨ ᱟᱢ ᱚᱠᱟᱴᱟᱜ ᱨᱟᱥᱛᱟ ᱛᱮᱢ ᱵᱟᱧᱪᱟᱜᱼᱟ, ᱚᱱᱟ ᱨᱟᱥᱛᱟ ᱛᱮᱫᱚ ᱰᱟᱦᱟᱨ ᱛᱚ ᱛᱟᱲᱟᱢ ᱦᱩᱭᱩᱜ ᱛᱟᱢᱟ, ᱚᱱᱟ ᱦᱩᱭᱩᱜ ᱠᱟᱱᱟ ᱠᱟᱛᱷᱟ᱾ ᱦᱮᱸ, ᱠᱟᱛᱷᱟ ᱫᱚ ᱚᱱᱟ ᱡᱟᱭᱜᱟ ᱠᱟᱱᱟ᱾ ᱢᱟᱱᱮ ᱩᱱᱠᱩ ᱥᱟᱨᱱᱟ ᱵᱟᱞᱟ ᱚᱱᱠᱟ ᱠᱚ ᱞᱟᱹᱭᱫᱟ, ᱵᱤᱫᱤᱱ ᱵᱟᱞᱟ ᱚᱱᱠᱟ ᱠᱚ ᱞᱟᱹᱭᱫᱟ, ᱴᱷᱤᱠ ᱜᱮᱭᱟ, ᱠᱤᱱᱛᱩ ᱱᱩᱠᱩᱣᱟᱜ ᱟᱨᱠᱤ ᱠᱚ ᱛᱟᱦᱮᱱᱟ, ᱱᱩᱠᱩ ᱡᱮᱢᱚᱱ ᱢᱮᱱᱟᱜ ᱠᱚᱣᱟ, ᱱᱩᱠᱩ ᱟᱨᱠᱤ ᱡᱩᱫᱤ ᱥᱟᱨᱱᱟ ᱛᱮ, ᱟᱵᱚ ᱵᱟᱹᱧ ᱞᱟᱹᱭ ᱠᱮᱫᱟ, ᱥᱟᱨᱱᱟ ᱛᱮ ᱡᱩᱫᱤ ᱡᱚᱛᱚ ᱵᱚᱱ ᱪᱟᱜ ᱠᱟᱱᱟ, ᱵᱤᱫᱤᱱ ᱵᱟᱞᱟ, ᱥᱟᱯᱷᱟ ᱵᱟᱞᱟ, ᱥᱟᱹᱨᱤ ᱵᱟᱞᱟ, ᱡᱩᱫᱤ ᱥᱟᱨᱱᱟ ᱛᱮᱵᱚᱱ ᱪᱟᱜ ᱠᱟᱱᱟ, ᱛᱟᱦᱚᱞᱮ ᱡᱚᱛᱚ ᱵᱚᱱ ᱯᱩᱨᱟᱹ ᱵᱚᱱ ᱡᱚᱜᱟ ᱠᱤᱪᱷᱩ, ᱟᱵᱚᱣᱟᱜ ᱢᱟᱱᱮ ᱥᱟᱱᱛᱟᱞ ᱨᱮᱱᱟᱜ ᱚᱥᱛᱤᱛᱛᱚ ᱪᱮᱫ ᱛᱮ ᱦᱚᱸ ᱵᱟᱝ ᱛᱟᱦᱮᱱᱟ᱾ ᱟᱨ ᱡᱩᱫᱤ ᱟᱵᱚ ᱥᱟᱹᱨᱤ ᱵᱟᱞᱟ, ᱥᱟᱨᱱᱟ ᱵᱟᱞᱟ ᱵᱤᱫᱤᱱ ᱛᱮᱵᱚᱱ ᱪᱟᱞᱟᱜ ᱠᱟᱱᱟ, ᱛᱟᱦᱚᱞᱮ ᱟᱵᱚᱣᱟᱜ ᱚᱥᱛᱤᱛᱛᱚ ᱚᱸᱰᱮ ᱦᱚᱸ ᱪᱮᱫ ᱦᱚᱸ ᱵᱟᱝ ᱛᱟᱦᱮᱱᱟ᱾ ᱥᱟᱹᱨᱤ ᱞᱮᱠᱟᱛᱮ, ᱥᱟᱨᱱᱟ ᱞᱮᱠᱟᱛᱮ ᱵᱤᱫᱤᱱ ᱴᱷᱮᱱ ᱪᱮᱫ ᱵᱟᱝ ᱛᱟᱦᱮᱱᱟ, ᱟᱨ ᱥᱟᱯᱷᱟ ᱴᱷᱮᱱ ᱵᱚᱱ ᱪᱟᱞᱟᱜ ᱠᱟᱱᱟ, ᱚᱸᱰᱮ ᱦᱚᱸ ᱪᱮᱫ ᱵᱟᱝ ᱛᱟᱦᱮᱱᱟ᱾ ᱱᱩᱠᱩ ᱥᱟᱯᱷᱟ ᱞᱟᱹᱭ ᱫᱟᱢ ᱵᱤᱫᱤᱱ, ᱱᱩᱠᱩ ᱫᱚ ᱯᱩᱨᱟᱹ ᱠᱚ ᱟᱫ ᱪᱟᱵᱟ ᱟᱠᱟᱱᱟ, ᱱᱩᱠᱩᱣᱟᱜ ᱪᱮᱫ ᱚᱥᱛᱤᱛᱛᱚ ᱜᱮ ᱵᱟᱹᱱᱩᱜᱼᱟ᱾ ᱠᱷᱟᱹᱞᱤ ᱠᱚ ᱢᱟᱱᱟᱣ ᱫᱟᱠᱚ, ᱵᱚᱸᱜᱟ ᱵᱩᱨᱩᱭ ᱫᱟᱠᱚ, ᱢᱚᱬᱮ ᱢᱟᱦᱟ ᱪᱷᱟᱹᱴᱭᱟᱹᱨ, ᱵᱤᱦᱟᱹ ᱵᱟᱯᱞᱟᱜ ᱠᱟᱱᱟ ᱠᱚ ᱡᱷᱚᱛᱚ, ᱠᱤᱱᱛᱩ ᱚᱸᱰᱮ ᱫᱚ ᱟᱹᱰᱤ ᱡᱟᱭᱜᱟ ᱨᱮ ᱟᱨᱠᱤ ᱢᱟᱱᱮ ᱱᱤᱛᱚᱜ ᱫᱷᱟᱹᱵᱤᱡ ᱧᱮᱞ ᱦᱩᱭᱩᱜ ᱠᱟᱱᱟ, ᱥᱟᱹᱨᱤ ᱟᱨ ᱥᱟᱨᱱᱟ ᱨᱮ ᱡᱟᱦᱟᱸᱭ ᱠᱚᱵᱚᱱ ᱢᱟᱱᱟᱣ ᱵᱟᱛᱟᱣ ᱮᱫᱟ, ᱩᱱᱠᱩ ᱫᱚ ᱢᱟᱹᱡᱷᱤ ᱯᱟᱨᱜᱟᱱᱟ ᱛᱮᱜᱮ ᱟᱨᱠᱤ ᱵᱤᱦᱟᱹ ᱵᱟᱯᱞᱟ ᱵᱷᱟᱸᱰᱟᱱ ᱪᱟᱹᱴᱭᱟᱹᱨ᱾ ᱟᱨ ᱡᱟᱦᱟᱸᱭ ᱠᱚ ᱢᱮᱱᱟᱜ ᱠᱚᱣᱟ, ᱢᱟᱱᱮ ᱱᱩᱠᱩ ᱢᱚᱫᱽᱫᱷᱮ ᱨᱮᱦᱚᱸ ᱠᱤᱪᱷᱩ ᱠᱤᱪᱷᱩ ᱡᱟᱭᱜᱟ ᱨᱮᱫᱚ ᱱᱚᱝᱠᱟ ᱟᱨᱠᱤ ᱵᱟᱲᱟᱭ ᱦᱚᱭᱛᱳ ᱵᱟᱹᱧ ᱧᱮᱞ ᱠᱟᱫᱟ, ᱟᱸᱡᱚᱢ ᱵᱟᱲᱟ ᱦᱩᱭ ᱠᱟᱱᱟ ᱟᱨᱠᱤ, ᱱᱩᱠᱩ ᱵᱟᱢᱲᱮ ᱯᱷᱟᱢᱲᱮ ᱛᱮᱦᱚᱸ ᱡᱚᱛᱚ ᱠᱤᱪᱷᱩ ᱜᱮ ᱠᱟᱹᱢᱤ ᱠᱚ ᱢᱮᱛᱟᱜ ᱛᱟᱠᱚᱣᱟ᱾ ᱦᱮᱸ ᱥᱮ ᱵᱟᱝ? ᱦᱳᱭ, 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 ᱦᱳᱭ᱾ ᱦᱮᱸ, ᱱᱚᱝᱠᱟ ᱟᱨᱠᱤ ᱠᱚ ᱠᱟᱹᱢᱤ ᱠᱚ ᱢᱮᱛᱟᱜ᱾ ᱟᱫᱚ ᱟᱢ ᱪᱤᱠᱟᱹ ᱠᱚᱣᱟ? ᱟᱫᱚ ᱚᱱᱠᱟ ᱚᱱᱠᱟ ᱛᱮᱜᱮ ᱵᱚᱱ ᱟᱫᱚᱜ ᱠᱟᱱᱟ᱾ ᱮᱭ ᱦᱩᱭᱩᱜ ᱠᱟᱱᱟ ᱠᱟᱛᱷᱟ᱾ ᱟᱫᱚ ᱟᱵᱚᱣᱟᱜ ᱱᱚᱣᱟ ᱢᱩᱞ ᱟᱨᱠᱤ ᱢᱤᱫᱴᱟᱝ ᱦᱩᱭᱩᱜ ᱠᱟᱱᱟ ᱫᱷᱚᱨᱢᱚ ᱯᱨᱚᱪᱟᱨ ᱩᱱᱟᱹᱜ ᱵᱟᱹᱱᱩᱜᱼᱟ᱾ ᱛᱟᱨᱯᱚᱨᱮ ᱟᱵᱚ ᱟᱨᱠᱤ ᱫᱚᱢᱮ ᱵᱚᱱ, ᱪᱮᱫ ᱤᱧ ᱞᱟᱹᱭᱟ, ᱫᱚᱢᱮ ᱵᱚᱱ ᱢᱩᱨᱠᱷᱚ ᱜᱮᱭᱟ, ᱥᱟᱹᱨᱤ ᱠᱟᱛᱷᱟ ᱞᱟᱹᱭ ᱫᱚ᱾ ᱫᱚᱢᱮ ᱵᱚᱱ ᱢᱩᱨᱠᱷᱚ ᱜᱮᱭᱟ, ᱚᱞᱚᱜ ᱯᱟᱲᱦᱟᱣ, ᱥᱤᱠᱷᱱᱟᱹᱛ, ᱵᱩᱫᱽᱫᱷᱤ ᱥᱩᱫᱽᱫᱷᱤ ᱥᱮ ᱡᱩᱠᱛᱤ ᱵᱩᱫᱽᱫᱷᱤ, ᱱᱚᱣᱟ ᱠᱚ ᱵᱤᱪᱟᱹᱨ ᱫᱷᱟᱨᱟ, ᱚᱱᱟ ᱡᱤᱱᱤᱥ ᱠᱚ ᱵᱟᱹᱱᱩᱜ ᱛᱟᱵᱚᱱᱟ᱾ ᱠᱟᱹᱴᱤᱡ ᱪᱩᱞᱩᱝ ᱚᱞᱚᱜ ᱯᱟᱲᱦᱟᱣ ᱮᱱᱟ, ᱤᱧ ᱫᱚ ᱟᱨᱠᱤ ᱫᱚᱢᱮᱧ ᱯᱚᱱᱰᱤᱛ᱾ ᱱᱚᱜᱼᱚ ᱱᱤᱭᱟᱹ ᱡᱤᱱᱤᱥ ᱟᱵᱚ ᱢᱟᱱᱮ ᱥᱟᱶᱛᱟᱞ ᱥᱮ ᱥᱟᱶᱛᱟ ᱢᱚᱫᱽᱫᱷᱮ ᱨᱮ ᱟᱵᱚᱣᱟᱜ ᱱᱚᱣᱟ ᱡᱤᱱᱤᱥ ᱠᱚ ᱫᱚᱢᱮ ᱢᱮᱱᱟᱜᱼᱟ᱾ ᱤᱧ ᱜᱮ ᱯᱚᱱᱰᱤᱛ ᱠᱟᱱᱟ, ᱤᱧ ᱠᱷᱚᱱᱟᱜ ᱫᱚ ᱚᱠᱚᱭ ᱦᱚᱸ ᱪᱤᱞᱤ ᱦᱚᱸ ᱯᱚᱱᱰᱤᱛ ᱵᱟᱹᱱᱩᱜ ᱠᱚᱣᱟ᱾ ᱱᱚᱜᱼᱚ ᱱᱤᱭᱟᱹ ᱪᱤᱱᱛᱟᱹ ᱵᱷᱟᱵᱽᱱᱟ ᱡᱮ ᱤᱧ ᱱᱚᱜᱼᱚᱭ ᱫᱚ ᱟᱢ ᱛᱩᱞᱩᱡ ᱤᱧ ᱰᱤᱵᱮᱴ ᱠᱮᱫᱟ ᱥᱮ ᱜᱟᱞᱢᱟᱨᱟᱣ ᱱᱟᱞᱟᱝ, ᱟᱨᱦᱚᱸ ᱟᱢ ᱛᱩᱞᱩᱡ ᱟᱨᱦᱚᱸ ᱢᱚᱬᱮ ᱜᱚᱴᱟᱝ ᱵᱚᱱ ᱜᱟᱞᱢᱟᱨᱟᱜᱼᱟ, ᱢᱤᱫᱴᱟᱝ ᱡᱩᱠᱛᱤ ᱵᱚᱱ ᱛᱤᱸᱜᱩᱭᱟ ᱡᱮ ᱵᱟᱝ ᱱᱚᱣᱟ ᱠᱟᱛᱷᱟ ᱫᱚ ᱴᱷᱤᱠ ᱜᱮᱭᱟ᱾ ᱮᱵᱟᱨ ᱟᱢ ᱟᱢ ᱞᱮᱠᱟᱢ ᱡᱩᱠᱛᱤ ᱵᱩᱫᱽᱫᱷᱤᱢ ᱞᱟᱹᱭᱫᱟ, ᱤᱧ ᱤᱧ ᱞᱮᱠᱟᱧ ᱞᱟᱹᱭᱫᱟ, ᱟᱢᱟᱜ ᱛᱩᱞᱩᱡ ᱤᱧᱟᱹᱜ ᱠᱟᱛᱷᱟ ᱵᱟᱨᱛᱟ ᱨᱮᱱᱟᱜ ᱮᱰᱡᱟᱥᱴ ᱵᱟᱹᱱᱩᱜᱼᱟ᱾ ᱛᱟᱦᱚᱞᱮ ᱠᱷᱟᱱ ᱜᱮ ᱟᱢ ᱞᱟᱹᱭᱟ, "ᱦᱮᱸ, ᱤᱧ ᱫᱚ ᱤᱧ ᱞᱮᱠᱟ ᱜᱤᱧ ᱛᱟᱦᱮᱱᱟ, ᱟᱨ ᱤᱧ ᱦᱚᱸᱧ ᱞᱟᱹᱭᱟ, ᱤᱧ ᱫᱚ ᱤᱧ ᱞᱮᱠᱟᱧ ᱛᱟᱦᱮᱱᱟ᱾" ᱟᱫᱚ ᱢᱤᱫ ᱡᱟᱭᱜᱟ ᱫᱚ ᱵᱟᱞᱟᱝ ᱦᱮᱡ ᱫᱟᱲᱮᱭᱟᱜ ᱠᱟᱱᱟ᱾ ᱦᱳᱭ, ᱦᱳᱭ, ᱦᱳᱭ᱾ ᱵᱟᱝ, ᱟᱫᱚ ᱚᱱᱮᱧ ᱞᱟᱹᱭ ᱠᱮᱫ ᱞᱮᱠᱟ, ᱟᱵᱚ ᱥᱟᱱᱛᱟᱲ ᱫᱚ ᱡᱚᱛᱚᱣᱟᱜ ᱞᱮᱠᱟ ᱛᱮᱜᱮ ᱱᱤᱛᱚᱜ ᱢᱚᱴᱟᱢᱩᱴᱤ ᱨᱟᱣᱩᱱᱰ ᱯᱷᱤᱜᱟᱨ ᱡᱩᱫᱤ ᱵᱚᱱ ᱧᱮᱞᱟ, ᱡᱚᱛᱚᱣᱟᱜ ᱜᱮ ᱟᱵᱚ ᱵᱚᱱ ᱥᱟᱵ ᱫᱚᱦᱚ ᱫᱟᱲᱮ ᱠᱟᱣᱫᱟ᱾ ᱯᱨᱚᱛᱛᱮᱠᱴᱤ ᱟᱹᱫᱤᱵᱟᱹᱥᱤ ᱠᱷᱚᱱ ᱟᱵᱚ ᱫᱚ ᱦᱟᱸᱜ ᱥᱟᱱᱟᱢᱟᱜ ᱨᱮᱜᱮ ᱟᱵᱚᱣᱟᱜ ᱫᱟᱹᱵᱤ ᱥᱟᱠᱟᱢ ᱫᱚ ᱞᱟᱦᱟ ᱛᱮᱜᱮ ᱵᱚᱱ ᱫᱚᱦᱚ ᱤᱫᱤᱭᱮᱫᱼᱟ ᱥᱚᱨᱠᱟᱨ ᱴᱷᱮᱱ᱾ ᱟᱫᱚ ᱚᱱᱠᱟ ᱞᱮᱠᱟᱛᱮ ᱥᱟᱱᱛᱟᱲ ᱞᱮᱠᱟᱛᱮ ᱡᱟᱦᱟᱸ ᱵᱚᱱ ᱨᱚᱲᱮᱫᱼᱟ, ᱥᱟᱸᱜᱮ ᱯᱚᱯᱩᱞᱮᱥᱚᱱ ᱦᱚᱲ, ᱟᱵᱚ ᱥᱟᱱᱛᱟᱲᱟᱜ ᱚᱥᱛᱤᱛᱛᱚ ᱵᱟᱧᱪᱟᱣ ᱞᱮᱠᱟ, ᱥᱟᱱᱛᱟᱲ ᱞᱮᱠᱟᱛᱮ ᱫᱷᱚᱨᱚᱢ ᱵᱚᱱ ᱧᱟᱢ ᱞᱮᱠᱷᱟᱱ ᱢᱟ ᱟᱹᱰᱤ ᱵᱮᱥᱚᱜ ᱜᱮᱭᱟ᱾ ᱦᱮᱸ᱾ ᱟᱫᱚ ᱚᱱᱟᱜᱮ ᱫᱟᱫᱟ, ᱟᱫᱚ ᱥᱟᱱᱛᱟᱲᱟᱜ ᱚᱥᱛᱤᱛᱛᱚ ᱡᱩᱫᱤ ᱵᱟᱧᱪᱟᱣ ᱦᱩᱭᱩᱜᱼᱟ ᱥᱮ ᱥᱟᱱᱛᱟᱲ ᱞᱮᱠᱟ ᱵᱚᱱ ᱫᱚᱦᱚᱭᱟ, ᱟᱨ ᱥᱟᱹᱨᱤ ᱫᱷᱚᱨᱚᱢ ᱵᱮᱜᱚᱨ ᱟᱨᱠᱤ ᱚᱱᱟ ᱨᱟᱥᱛᱟ ᱜᱮ ᱵᱟᱹᱱᱩᱜᱼᱟ᱾ ᱟᱢ ᱡᱩᱫᱤ ᱥᱟᱨᱱᱟ ᱵᱤᱫᱤ ᱦᱟᱱᱟᱢ ᱩᱭᱦᱟᱹᱨᱟ, ᱠᱤᱱᱛᱩ ᱚᱱᱟᱛᱮ ᱟᱢ ᱪᱤᱱᱛᱟᱹ ᱵᱷᱟᱵᱽᱱᱟ ᱠᱟᱛᱮ ᱡᱩᱠᱛᱤ ᱠᱟᱛᱮ ᱮᱢ ᱧᱮᱞᱟ, ᱚᱱᱟᱛᱮ ᱵᱟᱢ ᱵᱟᱧᱪᱟᱣ ᱫᱟᱲᱮᱭᱟᱜᱼᱟ᱾ ᱦᱚᱭᱛᱳ ᱠᱟᱛᱷᱟ ᱠᱟᱱᱟ, ᱤᱧ ᱫᱚ ᱥᱟᱹᱨᱤ ᱫᱷᱚᱨᱚᱢ ᱨᱮ ᱜᱤᱫᱽᱨᱟᱹ ᱠᱷᱚᱱᱟᱜ ᱜᱮ ᱢᱟᱱᱟᱣ ᱵᱟᱛᱟᱣ ᱮᱫᱟ, ᱤᱧ ᱫᱟᱫᱩ ᱛᱟᱠᱚ, ᱤᱧ ᱵᱟᱵᱟ ᱛᱟᱠᱚ ᱢᱟᱱᱟᱣ ᱟᱹᱜᱩ ᱠᱟᱛᱮ ᱤᱧ ᱢᱟᱱᱟᱣ ᱮᱫᱟ, ᱚᱱᱟ ᱫᱚ ᱴᱷᱤᱠ ᱜᱮᱭᱟ᱾ ᱮᱵᱟᱨ ᱟᱢ ᱦᱚᱭᱛᱳ ᱠᱟᱛᱷᱟ ᱨᱮᱱᱟᱜ ᱤᱧ ᱫᱚ ᱟᱢ ᱥᱟᱨᱱᱟ, ᱟᱢ ᱫᱟᱫᱩ ᱥᱮ ᱟᱢ ᱵᱟᱵᱟ ᱛᱟᱠᱚ ᱠᱷᱚᱱᱟᱜ ᱮᱢ ᱵᱟᱲᱟᱭ ᱟᱹᱜᱩ ᱠᱟᱫᱟ, ᱟᱢ ᱦᱚᱸᱧ ᱜᱚᱨᱚᱵᱟ ᱡᱮ ᱤᱧ ᱥᱟᱨᱱᱟ ᱫᱚ᱾ ᱟᱫᱚ ᱚᱱᱟᱨᱮ ᱟᱢ ᱧᱮᱞ ᱦᱩᱭᱩᱜ ᱛᱟᱢᱟ, ᱟᱢ ᱚᱱᱟ ᱪᱤᱱᱛᱟᱹ ᱵᱷᱟᱵᱽᱱᱟ ᱠᱮ, ᱤᱧ ᱥᱟᱨᱱᱟ ᱫᱚ ᱡᱚᱛᱷᱟ ᱡᱩᱠᱛᱤ ᱠᱟᱱᱟ ᱥᱮ ᱡᱩᱠᱛᱤ ᱡᱩᱠᱛᱚ ᱠᱟᱱᱟ ᱥᱮ ᱵᱟᱝ, ᱟᱨ ᱥᱟᱹᱨᱤ ᱫᱚ ᱡᱩᱠᱛᱤ ᱡᱩᱠᱛᱚ ᱠᱟᱱᱟ, ᱟᱢ ᱚᱱᱟ ᱱᱤᱡᱮᱛᱮ ᱪᱤᱱᱛᱟᱹ ᱵᱷᱟᱵᱽᱱᱟ ᱦᱩᱭᱩᱜ ᱠᱟᱱᱟ᱾ ᱱᱤᱡᱮᱛᱮ ᱟᱢ ᱡᱚᱛᱚ ᱠᱷᱚᱱ ᱵᱟᱢ ᱤᱭᱟᱹ, ᱤᱧ ᱫᱚ ᱵᱟᱹᱧ ᱵᱩᱡᱷᱟᱹᱣ ᱦᱚᱪᱚ ᱫᱟᱲᱮᱭᱟᱜᱼᱟ᱾ ᱦᱮᱸ ᱥᱮ ᱵᱟᱝ? ᱦᱳᱭ, ᱦᱳᱭ, ᱦᱳᱭ᱾ ᱦᱮᱸ, ᱱᱤᱡᱮᱛᱮ ᱟᱢ ᱪᱤᱱᱛᱟᱹ ᱵᱷᱟᱵᱽᱱᱟᱭ ᱢᱮ ᱡᱮ ᱤᱧ ᱫᱚ ᱥᱟᱹᱨᱤ, ᱟᱹᱰᱤ ᱫᱤᱱ ᱠᱷᱚᱱ ᱠᱚ ᱞᱟᱹᱭ ᱠᱟᱫᱤᱧᱟ ᱤᱧ ᱫᱚ ᱥᱟᱹᱨᱤ ᱠᱟᱹᱱᱟᱹᱧ᱾ ᱟᱢ ᱦᱚᱸᱠᱚ ᱞᱟᱹᱭ ᱫᱟ, ᱟᱢ ᱦᱚᱸᱢ ᱵᱟᱲᱟᱭᱟ ᱡᱮ ᱤᱧ ᱦᱚᱸ, ᱢᱟᱱᱮ ᱤᱧ ᱫᱟᱫᱩ, ᱤᱧ ᱵᱟᱵᱟ ᱛᱟᱠᱚ ᱱᱚᱝᱠᱟ ᱠᱚ ᱢᱮᱱ ᱟᱹᱜᱩ ᱠᱟᱫᱤᱧ, ᱤᱧ ᱫᱚ ᱢᱟᱱᱮ ᱥᱟᱨᱱᱟ ᱨᱤᱱᱤᱡ ᱠᱟᱹᱱᱟᱹᱧ᱾ ᱟᱫᱚᱢ ᱞᱟᱹᱭ ᱠᱟᱫᱟ ᱵᱟᱝ, ᱤᱧᱟᱹᱜ ᱥᱟᱨᱱᱟ ᱫᱚ ᱮᱠᱫᱚᱢ ᱢᱟᱱᱮ ᱡᱩᱠᱛᱤ ᱡᱩᱠᱛᱚ ᱜᱮᱭᱟ ᱟᱨᱠᱤ, ᱚᱱᱟ ᱨᱮᱱᱟᱜ ᱡᱩᱠᱛᱤ ᱵᱩᱫᱽᱫᱷᱤ ᱡᱚᱛᱚ ᱠᱤᱪᱷᱩ ᱢᱮᱱᱟᱜᱼᱟ, ᱥᱟᱹᱨᱤ ᱠᱚᱣᱟᱜ ᱫᱚ ᱵᱟᱹᱱᱩᱜᱼᱟ᱾ ᱦᱮᱸ, ᱟᱢ ᱡᱩᱫᱤ ᱚᱱᱟ ᱡᱩᱫᱤᱢ ᱢᱚᱱᱮᱭᱟ ᱠᱟᱱᱟ, ᱟᱫᱚ ᱚᱱᱟ ᱫᱚ ᱡᱩᱠᱛᱤ ᱡᱩᱠᱛᱚ ᱠᱷᱟᱲᱟ ᱦᱩᱭᱩᱜ ᱛᱟᱢᱟ᱾ ᱚᱱᱟ ᱫᱚ ᱡᱩᱠᱛᱤ ᱡᱩᱠᱛᱚ ᱠᱷᱟᱲᱟ ᱦᱩᱭᱩᱜ ᱛᱟᱢᱟ, ᱛᱚ ᱚᱱᱟ ᱛᱚᱵᱮ ᱛᱚ ᱚᱱᱟ ᱡᱟᱭᱜᱟ ᱨᱮ ᱥᱟᱨᱱᱟ ᱫᱚᱢ ᱛᱤᱸᱜᱩᱱᱟ᱾ ᱮᱵᱟᱨ ᱥᱟᱨᱱᱟ ᱛᱩᱞᱩᱡ ᱡᱩᱫᱤᱢ ᱞᱟᱹᱭ ᱠᱟᱱᱟ, ᱚᱸᱰᱮ ᱫᱚ ᱟᱨᱦᱚᱸ ᱮᱴᱟᱜ ᱡᱟᱹᱛᱤ 10ᱴᱤ ᱡᱟᱹᱛᱤ ᱱᱚᱸᱰᱮ ᱠᱚ ᱢᱮᱥᱟᱜ ᱠᱟᱱᱟ, ᱮᱵᱚᱝ ᱩᱱᱠᱩᱣᱟᱜ ᱡᱮ ᱢᱟᱱᱮ ᱠᱟᱞᱪᱟᱨ, ᱠᱨᱤᱥᱴᱤ ᱠᱟᱞᱪᱟᱨ ᱮᱴᱟᱜ ᱜᱮᱭᱟ, ᱵᱤᱦᱟᱹ ᱵᱟᱯᱞᱟ ᱮᱴᱟᱜ ᱜᱮᱭᱟ, ᱩᱱᱠᱩ ᱛᱩᱞᱩᱡ ᱢᱟᱱᱮ ᱟᱵᱚᱣᱟᱜ ᱢᱟᱱᱮ ᱡᱟᱦᱟᱸ ᱵᱷᱟᱸᱰᱟᱱ ᱪᱷᱟᱹᱴᱭᱟᱹᱨ ᱵᱤᱦᱟᱹ ᱵᱟᱯᱞᱟ ᱚᱱᱟ ᱵᱟᱝ ᱢᱮᱥᱟᱜᱼᱟ ᱢᱤᱫ ᱥᱟᱶᱛᱮ᱾ ᱛᱟᱦᱞᱮ ᱟᱢ ᱡᱩᱫᱤᱢ ᱞᱟᱹᱭ ᱠᱟᱱᱟ ᱵᱟᱝ ᱩᱱᱠᱩ ᱛᱩᱞᱩᱡ ᱦᱚᱸ ᱡᱚᱛᱚ ᱥᱟᱨᱱᱟ ᱜᱮ ᱢᱤᱫᱴᱷᱮᱱ ᱢᱮᱱᱟᱜ ᱞᱮᱭᱟ, ᱡᱚᱛᱚ ᱜᱮ ᱥᱟᱨᱱᱟ ᱫᱷᱚᱨᱚᱢ ᱜᱮ ᱴᱷᱤᱠ ᱜᱮᱭᱟ, ᱟᱫᱚ ᱜᱟᱹᱵᱨᱩᱜ ᱥᱟᱹᱵᱨᱩᱜ ᱟᱢ᱾ ᱟᱫᱚ ᱪᱮᱫ? ᱟᱫᱚ ᱮᱴᱟᱜ, ᱢᱟᱱᱮ ᱟᱵᱚᱣᱟᱜ ᱡᱮ ᱮᱴᱟᱜ ᱨᱚᱠᱚᱢ ᱠᱟᱛᱮ ᱟᱵᱚ ᱡᱮ ᱥᱟᱶᱛᱟᱞ ᱠᱟᱱᱟ ᱵᱚᱱ, ᱟᱵᱚᱣᱟᱜ ᱡᱚᱛᱚ ᱠᱤᱪᱷᱩ ᱠᱨᱤᱥᱴᱤ ᱠᱟᱞᱪᱟᱨ ᱵᱟᱧᱪᱟᱣ ᱢᱮᱱᱟᱜᱼᱟ ᱱᱤᱛᱚᱜ ᱫᱚ 80 ᱵᱷᱟᱜᱽ, 90 ᱵᱷᱟᱜᱽ ᱞᱮᱠᱟ᱾ ᱟᱫᱚ ᱱᱚᱣᱟ ᱡᱤᱱᱤᱥ ᱠᱚᱫᱚ ᱵᱟᱝ ᱛᱟᱦᱮᱱᱟ ᱠᱤᱱᱛᱩ᱾ ᱦᱳᱭ, ᱟᱫᱚ ᱴᱷᱤᱠ ᱜᱮᱭᱟ, ᱢᱟ, ᱟᱹᱰᱤ ᱵᱮᱥ ᱞᱟᱝ ᱪᱚᱨᱪᱟ ᱠᱮᱜᱼᱟ, ᱢᱚᱴᱟᱢᱩᱴᱤ 12ᱴᱟ, 1ᱴᱟ ᱵᱟᱡᱟᱣ ᱪᱟᱞᱟᱣ ᱮᱱᱟ, 1ᱴᱟ ᱯᱤᱭᱮᱢ᱾ ᱦᱮᱸ, 1 ᱜᱷᱚᱱᱴᱟ ᱞᱮᱠᱟ ᱯᱨᱟᱭ, ᱦᱳᱭ, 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 ᱟᱫᱚ ᱚᱱᱟᱜᱮ ᱱᱚᱛᱮ ᱫᱚ ᱯᱩᱨᱟᱹ ᱛᱟᱞᱟ ᱧᱤᱫᱟᱹ ᱟᱠᱟᱱᱟ ᱛᱚ᱾ ᱵᱟᱝ, ᱠᱚᱞ ᱵᱚᱞᱚᱜ ᱠᱟᱱᱟ, 12ᱴᱟ ᱵᱟᱡᱟᱣ ᱠᱟᱛᱮ ᱦᱚᱸ ᱟᱫᱚᱧ ᱢᱮᱱᱫᱟ ᱚᱠᱚᱭ ᱡᱟᱦᱟᱱᱟᱜ ᱮᱢᱟᱨᱡᱮᱱᱥᱤ ᱯᱟᱥᱮᱡ, ᱦᱟᱯᱮ ᱤᱧ ᱯᱷᱳᱱᱤᱧ ᱨᱤᱥᱤᱵᱷ ᱞᱮᱜᱮ᱾ ᱦᱮᱸ, ᱚᱱᱮ ᱤᱭᱩᱴᱩᱵᱽ ᱠᱷᱚᱱᱟᱜ ᱜᱮ, ᱚᱱᱮ ᱨᱚᱵᱤᱱ ᱴᱩᱰᱩ, ᱚᱸᱰᱮ ᱠᱷᱚᱱᱟᱜ ᱤᱧ ᱧᱟᱢ ᱠᱮᱫᱟ ᱟᱨᱠᱤ᱾ ᱟᱫᱚ ᱩᱱᱤ ᱦᱚᱸ ᱠᱤᱪᱷᱩ ᱜᱚᱢᱠᱮ ᱠᱟᱛᱷᱟ ᱵᱟᱛᱨᱟ ᱞᱟᱹᱭ ᱜᱮᱭᱟ, ᱠᱤᱪᱷᱩ ᱠᱤᱪᱷᱩ ᱠᱟᱛᱷᱟ ᱫᱚᱧ ᱠᱩᱥᱤᱭᱟᱛᱟᱭᱟ, ᱠᱤᱪᱷᱩ ᱟᱵᱟᱨ ᱠᱟᱛᱷᱟ ᱫᱚ ᱵᱟᱹᱧ ᱠᱩᱥᱤᱭᱟᱛᱟᱭᱟ᱾ ᱟᱫᱚ ᱚᱱᱟᱧ ᱢᱮᱱᱮᱫ ᱞᱮᱠᱟ, ᱟᱵᱚ ᱞᱟᱛᱟᱨ ᱨᱮᱱ ᱦᱚᱲ ᱫᱚ ᱪᱮᱫ ᱵᱚᱱ ᱪᱮᱠᱟ ᱫᱟᱲᱮᱭᱟᱜᱼᱟ? ᱡᱟᱦᱟᱸᱭ ᱠᱚ ᱟᱹᱭᱩᱨᱮᱫ ᱵᱚᱱᱟ, ᱩᱱᱠᱩ ᱜᱮ, ᱢᱟᱱᱮ ᱩᱱᱠᱩ ᱫᱚ ᱢᱤᱫᱴᱮᱱ ᱟᱭᱠᱚᱱ ᱠᱚ ᱵᱮᱱᱟᱣ ᱟᱠᱟᱱᱟ, ᱥᱮ ᱩᱱᱠᱩ ᱫᱚᱠᱚ ᱯᱷᱚᱞᱳᱭᱮᱫ ᱠᱚᱣᱟ ᱦᱚᱲ᱾ ᱟᱫᱚ ᱟᱠᱚ ᱢᱩᱫᱽᱨᱮ ᱢᱤᱫᱴᱮᱱ ᱥᱟᱢᱚᱧᱡᱚᱥᱥᱚ ᱛᱟᱦᱮᱸ ᱞᱮᱱᱠᱷᱟᱱ ᱵᱮᱥ ᱠᱚᱜᱼᱟ᱾ ᱟᱵᱚ ᱫᱚ, ᱟᱵᱚᱣᱟᱜ ᱠᱟᱛᱷᱟ ᱚᱠᱚᱭ ᱛᱤᱱᱟᱹᱜ ᱟᱸᱡᱚᱢᱮᱜᱼᱟ? ᱩᱱᱤ ᱟᱡ ᱞᱮᱠᱟᱛᱮ ᱩᱱᱤ ᱦᱚᱸᱭ ᱟᱹᱭᱩᱨ ᱤᱫᱤᱭᱮ ᱠᱟᱱᱟ᱾ ᱚᱠᱚᱭ ᱫᱚ ᱥᱟᱹᱨᱤ ᱨᱮᱱ ᱟᱹᱭᱩᱨᱤᱭᱟᱹ, ᱚᱠᱚᱭ ᱫᱚ ᱥᱟᱨᱱᱟ ᱨᱮᱱ, ᱚᱠᱚᱭ ᱫᱚ ᱟᱹᱫᱤᱵᱟᱹᱥᱤ ᱨᱮᱱ᱾ ᱟᱫᱚ ᱚᱱᱮ ᱠᱩᱞᱤ ᱥᱮ ᱡᱩᱠᱛᱤ ᱫᱚ ᱞᱟᱹᱭ ᱩᱪᱤᱛ ᱠᱟᱱᱟ᱾ ᱢᱟᱱᱮ ᱚᱸᱰᱮ ᱡᱟᱦᱟᱸᱭ ᱜᱮ ᱞᱟᱹᱭ ᱫᱟᱲᱮᱭᱟᱜᱼᱟ, ᱚᱱᱟ ᱫᱚ ᱴᱷᱤᱠ ᱜᱮᱭᱟ᱾ ᱟᱢ ᱠᱟᱛᱷᱟ ᱨᱮᱱᱟᱜ ᱤᱧ ᱞᱟᱹᱭᱫᱟ, ᱡᱟᱦᱟᱸᱭ ᱜᱮ ᱢᱟᱨᱟᱝ ᱜᱚᱢᱠᱮᱢ ᱠᱩᱞᱤ ᱫᱟᱲᱮᱭᱟᱭᱟ, ᱡᱩᱠᱛᱤ ᱠᱟᱛᱮ ᱡᱩᱫᱤᱢ ᱨᱚᱲ ᱫᱟᱲᱮᱭᱟᱜ ᱠᱟᱱᱟ, ᱛᱟᱦᱚᱞᱮ ᱚᱱᱟ ᱟᱢᱟᱜ ᱠᱟᱛᱷᱟ ᱛᱚ ᱟᱨᱦᱚᱸ ᱫᱤᱥᱚᱢ ᱦᱚᱲ ᱠᱚ ᱟᱸᱡᱚᱢᱟ ᱛᱚ, ᱡᱮ ᱵᱟᱝ ᱱᱩᱭ ᱜᱤᱫᱽᱨᱟᱹ ᱨᱚᱲ ᱠᱮᱫᱟ, ᱱᱚᱣᱟ ᱡᱟᱭᱜᱟ ᱨᱮ ᱱᱚᱣᱟ ᱯᱨᱚᱥᱱᱚ ᱠᱮᱫᱮᱭᱟ, ᱱᱩᱭ ᱜᱤᱫᱽᱨᱟᱹ ᱫᱚ ᱴᱷᱤᱠ ᱜᱮ ᱛᱚ ᱠᱟᱛᱷᱟ ᱞᱟᱹᱭ ᱫᱟᱭ᱾ ᱡᱮ ᱜᱚᱢᱠᱮ ᱡᱩᱫᱤ ᱢᱟᱨᱟᱝ ᱜᱮ ᱠᱷᱟᱱᱮ, ᱩᱱᱤ ᱡᱮ ᱡᱷᱚᱛᱚ ᱠᱤᱪᱷᱩ ᱵᱟᱲᱟᱭᱟ, ᱚᱱᱠᱟ ᱠᱟᱛᱷᱟ ᱫᱚ ᱵᱟᱝ ᱠᱟᱱᱟ, ᱵᱩᱡᱷᱟᱹᱣ ᱠᱮᱫᱟᱢ? ᱦᱳᱭ, ᱦᱳᱭ, ᱦᱳᱭ᱾ ᱦᱮᱸ, ᱚᱱᱟ ᱠᱟᱛᱷᱟ ᱫᱚ ᱠᱤᱱᱛᱩ ᱴᱷᱤᱠ ᱵᱟᱝ ᱠᱟᱱᱟ᱾ ᱟᱢ ᱡᱟᱦᱟᱸ ᱞᱮᱠᱟᱛᱮ ᱜᱚᱢᱠᱮ ᱜᱮ ᱟᱢ ᱡᱩᱠᱛᱤ ᱛᱟᱦᱮᱱ ᱛᱟᱢᱟ, ᱚᱱᱟ ᱠᱟᱛᱷᱟ ᱛᱟᱦᱚᱞᱮ ᱛᱚᱢ ᱠᱩᱞᱤ ᱫᱟᱲᱮᱭᱟᱭᱟ, ᱚᱱᱟ ᱛᱮᱫᱚ ᱪᱮᱫ ᱦᱚᱸ ᱚᱥᱩᱵᱤᱫᱷᱟ ᱵᱟᱹᱱᱩᱜ᱾ ᱦᱮᱸ, ᱱᱤᱭᱟᱹ ᱠᱟᱛᱷᱟ᱾ ᱵᱟᱝ, ᱱᱚᱣᱟ ᱫᱚ ᱵᱟᱥᱛᱚᱵ ᱥᱟᱹᱨᱤ ᱠᱟᱛᱷᱟ ᱠᱟᱱ ᱜᱮᱭᱟ᱾ ᱡᱟᱦᱟᱸ ᱛᱤᱱᱟᱹᱜ ᱥᱟᱹᱨᱤ ᱫᱷᱚᱨᱚᱢ ᱢᱟᱱᱟᱣ ᱵᱟᱛᱟᱣᱟᱱ ᱵᱮᱝᱜᱚᱞ ᱨᱮ ᱡᱟᱦᱟᱸ ᱛᱤᱱᱟᱹᱜ ᱥᱟᱱᱛᱟᱲ ᱢᱮᱱᱟᱜ ᱠᱚᱣᱟ ᱥᱮ, ᱮᱴᱟᱜ ᱥᱴᱮᱴ ᱨᱮᱫᱚ ᱥᱟᱱᱛᱟᱲ ᱢᱮᱱᱟᱜ ᱠᱚᱣᱟ, ᱢᱮᱱᱠᱷᱟᱱ ᱚᱱᱮ ᱡᱟᱦᱟᱸ ᱞᱮᱠᱟ ᱞᱟᱹᱭᱮᱱᱟ, ᱟᱥᱟᱢ ᱨᱮᱦᱚᱸ ᱢᱮᱱᱟᱜ ᱠᱚᱣᱟ, ᱩᱲᱤᱥᱥᱟ ᱨᱮᱦᱚᱸ, ᱢᱮᱱᱠᱷᱟᱱ ᱟᱠᱚ ᱠᱚ ᱦᱤᱲᱤᱧ ᱟᱠᱟᱫᱼᱟ, ᱟᱠᱚ ᱠᱚ ᱥᱟᱦᱟᱣ ᱟᱠᱟᱱᱟ ᱟᱠᱚᱣᱟᱜ ᱠᱟᱞᱪᱟᱨ ᱠᱷᱚᱱᱟᱜ᱾ ᱢᱮᱱᱠᱷᱟᱱ ᱵᱮᱝᱜᱚᱞ ᱨᱮ ᱡᱟᱹᱥᱛᱤ ᱠᱟᱭᱛᱮ ᱧᱮᱞᱚᱜ ᱜᱮᱭᱟ ᱡᱮ ᱵᱟᱝ, ᱟᱠᱚᱣᱟᱜ ᱡᱟᱦᱟᱸ ᱢᱤᱫᱴᱮᱱ ᱤᱭᱟᱹ ᱠᱟᱱ ᱛᱟᱠᱚᱣᱟ, ᱮᱠᱪᱩᱭᱮᱞᱤ ᱟᱠᱚᱣᱟᱜ ᱡᱟᱦᱟᱸ ᱛᱤᱱᱟᱹᱜ ᱠᱟᱹᱢᱤ ᱦᱚᱨᱟ ᱠᱟᱱᱟ, ᱱᱚᱣᱟ ᱠᱚ ᱵᱟᱧᱪᱟᱣ ᱫᱚᱦᱚ ᱠᱟᱛᱮᱫ ᱢᱮᱱᱟᱜ ᱜᱮᱭᱟ ᱚᱵᱚᱥᱥᱚ, ᱮᱴᱟᱜ ᱥᱴᱮᱴ ᱠᱷᱚᱱᱟᱜ ᱫᱚ᱾ ᱟᱠᱚᱣᱟᱜ ᱟᱯᱮᱭᱟᱜ ᱫᱚ ᱵᱟᱝ, ᱟᱵᱚᱣᱟᱜ᱾ ᱦᱳᱭ, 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 ᱦᱳᱭ᱾ ᱢᱟᱱᱮ ᱠᱟᱛᱷᱟ ᱤᱧ ᱞᱟᱹᱭᱫᱟ, ᱟᱵᱚᱣᱟᱜ ᱫᱚ ᱠᱟᱛᱷᱟ ᱟᱹᱰᱤ ᱠᱤᱪᱷᱩ ᱚᱱᱟ ᱨᱮ ᱵᱮᱯᱟᱨ ᱢᱮᱱᱟᱜᱼᱟ᱾ ᱡᱮᱢᱚᱱ ᱳᱭᱮᱥᱴ ᱵᱮᱝᱜᱚᱞ ᱨᱮ ᱡᱮᱢᱚᱱ ᱯᱩᱨᱩᱞᱤᱭᱟᱹ, ᱵᱟᱸᱠᱩᱲᱟ, ᱢᱮᱫᱽᱱᱤᱯᱩᱨ, ᱦᱟᱣᱲᱟ, ᱦᱩᱜᱽᱞᱤ, ᱱᱚᱣᱟ ᱠᱚᱨᱮ ᱡᱮᱢᱚᱱ ᱥᱟᱱᱛᱟᱲ ᱠᱚ ᱢᱮᱱᱟᱜ ᱵᱚᱱᱟ᱾ ᱮᱵᱟᱨ ᱢᱚᱱᱮ ᱢᱮ ᱱᱚᱣᱟ ᱠᱚᱨᱮ ᱫᱚ ᱚᱱᱮ ᱡᱮᱢᱚᱱ ᱠᱷᱚᱱᱤᱡᱽ ᱠᱚ ᱵᱟᱹᱱᱩᱜᱼᱟ, ᱟᱨ ᱮᱴᱟᱜ ᱡᱟᱹᱛᱤᱭᱟᱜ ᱚᱨᱥᱚᱝ ᱠᱷᱩᱵ ᱮᱠᱴᱟ ᱵᱟᱝ ᱵᱚᱞᱚ ᱟᱠᱟᱱᱟ᱾ ᱡᱮᱢᱚᱱ ᱡᱟᱦᱮᱨ ᱛᱷᱟᱱ ᱠᱚ, ᱢᱟᱹᱡᱷᱤ ᱛᱷᱟᱱ ᱠᱚ ᱟᱹᱰᱤ ᱯᱟᱹᱦᱤᱞ ᱢᱟᱨᱮ ᱡᱩᱜᱽ ᱠᱷᱚᱱᱟᱜ ᱢᱮᱱᱟᱜᱼᱟ, ᱠᱤᱱᱛᱩ ᱡᱷᱟᱲᱠᱷᱚᱸᱰ, ᱩᱲᱤᱥᱥᱟ, ᱦᱮᱸ, ᱟᱨ ᱚᱱᱛᱮ ᱨᱮᱫᱚ ᱠᱚ ᱪᱷᱤᱛᱤ ᱵᱤᱛᱤ ᱠᱟᱱᱟ, ᱦᱟᱱᱛᱮ ᱱᱟᱛᱮᱜ ᱠᱟᱱᱟ ᱠᱚ᱾ ᱟᱨ ᱱᱤᱛᱚᱜ ᱠᱷᱚᱱᱟᱜ ᱫᱚ ᱵᱟᱝ, ᱢᱟᱱᱮ ᱱᱤᱛᱚᱜ ᱠᱷᱚᱱᱟᱜ ᱤᱝᱨᱮᱡᱽ ᱟᱢᱚᱞ ᱠᱷᱚᱱᱟᱜ ᱩᱱᱠᱩ ᱫᱚᱠᱚ ᱢᱟᱱᱮ ᱠᱚ ᱞᱟᱜᱟ ᱵᱟᱲᱟ ᱟᱠᱟᱫ ᱠᱚᱣᱟ ᱦᱟᱱᱛᱮ ᱱᱟᱛᱮ, ᱵᱩᱡᱷᱟᱹᱣ ᱠᱮᱫᱟᱢ? ᱢᱟᱱᱮ ᱟᱵᱚ ᱠᱚ ᱞᱟᱜᱟ ᱵᱟᱲᱟ ᱟᱠᱟᱫ ᱵᱚᱱᱟ, ᱢᱟᱱᱮ ᱥᱟᱱᱛᱟᱲ ᱠᱚ ᱞᱟᱜᱟ ᱵᱟᱲᱟ ᱟᱠᱟᱫ ᱵᱚᱱᱟ᱾ ᱦᱟᱱᱛᱮ ᱠᱷᱚᱱᱟᱜ ᱤᱝᱨᱮᱡᱽ ᱠᱚ ᱞᱟᱜᱟᱭᱮᱫ ᱵᱚᱱᱟ, ᱱᱟᱛᱮ ᱠᱷᱚᱱᱟᱜ ᱡᱚᱢᱤᱫᱟᱨ ᱠᱚ ᱞᱟᱜᱟᱭᱮᱫ ᱵᱚᱱᱟ, ᱛᱟᱨᱯᱚᱨᱮ ᱠᱷᱚᱱᱟᱜ ᱵᱷᱟᱨᱚᱛ ᱥᱚᱨᱠᱟᱨ ᱦᱟᱸᱰᱮ ᱠᱷᱟᱫᱟᱱᱮ ᱵᱮᱱᱟᱣ, ᱱᱚᱰᱮ ᱠᱷᱟᱫᱟᱱᱮ ᱵᱮᱱᱟᱣ ᱮᱫᱟ᱾ ᱟᱫᱚ ᱮᱴᱟᱜ ᱮᱴᱟᱜ ᱟᱛᱳ ᱦᱚᱭᱛᱳ ᱢᱤᱫᱴᱟᱝ ᱠᱟᱛᱷᱟ ᱧᱮᱞ 10, ᱢᱟᱱᱮ ᱦᱚᱭᱛᱳ ᱠᱟᱛᱷᱟ ᱤᱧ ᱞᱟᱹᱭ ᱠᱮᱫᱟ, ᱦᱚᱭᱛᱳ 1 ᱠᱤᱞᱳᱢᱤᱴᱟᱨ 2 ᱠᱤᱞᱳᱢᱤᱴᱟᱨ ᱢᱚᱫᱽᱫᱷᱮ ᱨᱮ ᱟᱞᱟᱫᱟ ᱟᱞᱟᱫᱟ ᱟᱛᱳ ᱢᱮᱱᱟᱜᱼᱟ, ᱦᱟᱹᱲᱭᱟᱹᱣᱟ, ᱢᱩᱱᱰᱟᱹᱣᱟ, ᱩᱨᱟᱣᱟ, ᱥᱟᱶᱛᱟᱞᱟ, ᱡᱚᱛᱚ ᱦᱚᱲᱟᱜ ᱟᱠᱚ ᱟᱠᱚ ᱠᱚ ᱠᱨᱤᱥᱴᱤ ᱠᱟᱞᱪᱟᱨ ᱠᱚ ᱠᱚᱨᱟᱣ ᱮᱫᱟ᱾ ᱟᱫᱚ 1 ᱠᱤᱞᱳᱢᱤᱴᱟᱨ ᱢᱚᱫᱽᱫᱷᱮ ᱨᱮ ᱢᱤᱫᱴᱟᱝ ᱠᱚᱭᱞᱟ ᱠᱷᱟᱫᱟᱱ ᱦᱩᱭᱱᱟ, ᱵᱩᱡᱷᱟᱹᱣ ᱠᱮᱫᱟᱢ? ᱦᱳᱭ, ᱦᱳᱭ᱾ ᱟᱫᱚ ᱡᱚᱠᱷᱚᱱ ᱠᱚ ᱪᱤᱠᱟᱹᱛᱮ ᱯᱷᱮᱠᱴᱟᱨᱤ ᱢᱮᱠᱴᱟᱨᱤ ᱠᱚ ᱵᱮᱱᱟᱣ ᱠᱚᱣᱟ, ᱛᱚᱠᱷᱚᱱ ᱞᱟᱜᱟ ᱥᱟᱯᱲᱟᱣ ᱠᱚᱣᱟ ᱡᱮ ᱱᱚᱰᱮ ᱠᱷᱚᱱᱟᱜ ᱫᱚ ᱥᱚᱨᱠᱟᱨᱮ ᱦᱟᱛᱟᱣ ᱠᱮᱫᱟ ᱱᱚᱣᱟ ᱡᱟᱭᱜᱟ, ᱟᱯᱮ ᱫᱚ ᱥᱟᱭᱤᱰ ᱟᱯᱮ᱾ ᱟᱫᱚ ᱢᱤᱫ ᱡᱟᱭᱜᱟ ᱨᱮ ᱩᱫᱩᱜ ᱠᱟᱫᱟ᱾ ᱟᱫᱚ ᱚᱸᱰᱮ ᱠᱚ ᱡᱚᱠᱷᱚᱱ ᱠᱚ ᱪᱟᱞᱟᱣ ᱮᱱᱟ, ᱩᱱᱠᱩ ᱫᱚ ᱢᱤᱫ ᱡᱟᱭᱜᱟ ᱨᱮᱠᱚ ᱛᱟᱦᱮᱱᱟ, ᱯᱟᱥᱟᱯᱟᱥᱤ ᱡᱚᱛᱚ ᱥᱚᱨᱠᱟᱨ ᱡᱟᱭᱜᱟ ᱠᱚᱜᱮ ᱚᱸᱰᱮ ᱠᱚ ᱛᱟᱦᱮᱸᱭᱮᱱᱟ᱾ ᱟᱫᱚ ᱚᱸᱰᱮ ᱡᱚᱠᱷᱚᱱ ᱠᱚ ᱪᱟᱞᱟᱣ ᱮᱱᱟ, ᱛᱚᱠᱷᱚᱱ ᱠᱚ ᱡᱚᱜᱟ ᱠᱷᱤᱪᱩᱲᱤ ᱮᱱᱟ᱾ ᱟᱫᱚ ᱡᱚᱛᱚ ᱠᱚ ᱢᱮᱥᱟ ᱢᱤᱥᱤ ᱩᱛᱟᱹᱨ, ᱵᱩᱡᱷᱟᱹᱣ ᱠᱮᱫᱟᱢ ᱛᱚ? ᱟᱫᱚ ᱱᱩᱠᱩ ᱦᱚᱭᱛᱳ ᱚᱸᱰᱮ ᱦᱚᱭᱛᱳ ᱟᱹᱰᱤ ᱡᱟᱭᱜᱟ ᱨᱮ ᱱᱚᱝᱠᱟ ᱠᱚ ᱤᱭᱟᱹᱭᱮᱱ ᱛᱮ ᱚᱸᱰᱮ ᱡᱟᱦᱮᱨ ᱛᱷᱟᱱ ᱢᱟᱹᱡᱷᱤ ᱛᱷᱟᱱ ᱵᱟᱝ ᱠᱚ ᱵᱮᱱᱟᱣ ᱫᱟᱲᱮᱭᱟᱫᱟ᱾ ᱟᱫᱚ ᱦᱚᱭᱛᱳ ᱚᱱᱟ ᱢᱚᱬᱮ ᱚᱲᱟᱜ ᱠᱚ ᱦᱩᱭ ᱮᱱᱟ, ᱟᱫᱚ ᱱᱚᱰᱮ ᱫᱚ ᱚᱠᱟᱨᱮᱢ ᱡᱟᱦᱮᱨᱟ ᱥᱮ ᱢᱟᱹᱡᱷᱤ ᱛᱷᱟᱱᱮᱢ ᱵᱮᱱᱟᱣᱟ? ᱱᱩᱠᱩ ᱛᱚ ᱢᱩᱱᱰᱟᱹ ᱠᱚ ᱢᱮᱱᱟᱜ ᱠᱚᱣᱟ, ᱛᱚ ᱱᱩᱠᱩ ᱠᱚ ᱠᱚᱨᱟᱣ ᱫᱟ, ᱱᱩᱠᱩ ᱫᱚ 20 ᱚᱲᱟᱜ 30 ᱚᱲᱟᱜ ᱢᱮᱱᱟᱜ ᱠᱚᱣᱟ, ᱟᱵᱚ ᱫᱚ ᱢᱚᱬᱮ ᱚᱲᱟᱜ᱾ ᱩᱱᱠᱩ ᱛᱩᱞᱩᱡ ᱜᱮ ᱡᱚᱛᱚ ᱠᱤᱪᱷᱩ ᱢᱤᱫ ᱥᱟᱶ ᱛᱮᱵᱚᱱ ᱢᱮᱱᱟᱜ ᱵᱚᱱᱟ, ᱚᱱᱠᱟ ᱜᱮ ᱠᱨᱤᱥᱴᱤ ᱠᱟᱞᱪᱟᱨ ᱵᱚᱱ ᱠᱚᱨᱟᱣᱟ᱾ ᱟᱫᱚ ᱱᱚᱜᱼᱚᱭ ᱡᱮᱢᱚᱱ ᱢᱮᱥᱟᱢᱤᱥᱤ ᱠᱟᱱᱟ, ᱱᱚᱜᱼᱚ ᱱᱚᱝᱠᱟ ᱜᱚᱴᱟ ᱡᱟᱭᱜᱟ ᱨᱮ ᱚᱱᱮ ᱚᱱᱟ ᱠᱚᱨᱮ ᱡᱤᱱᱤᱥ ᱦᱚᱸ ᱵᱮᱥᱤ ᱦᱩᱭ ᱠᱟᱱᱟ, ᱵᱩᱡᱷᱟᱹᱣ ᱠᱮᱫᱟᱢ? ᱦᱳᱭ, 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 ᱦᱳᱭ᱾ ᱡᱟᱨ ᱠᱟᱨᱚᱱ ᱫᱚ ᱚᱸᱰᱮ ᱚᱱᱟ ᱡᱤᱱᱤᱥ ᱠᱚ ᱚᱥᱛᱤᱛᱛᱚ ᱠᱚ ᱚᱱᱟ ᱠᱚᱨᱮ ᱫᱚ ᱵᱟᱹᱱᱩᱜᱼᱟ᱾ ᱛᱟᱯᱚᱨᱮ ᱡᱮᱢᱚᱱ ᱠᱟᱛᱷᱟ ᱨᱮᱱᱟᱜ ᱤᱧ ᱞᱟᱹᱭᱫᱟ, ᱟᱢ ᱢᱚᱱᱮ ᱢᱮ ᱡᱷᱟᱲᱠᱷᱚᱸᱰ ᱞᱟᱹᱭ ᱢᱮ, ᱟᱨ ᱩᱲᱤᱥᱥᱟ ᱞᱟᱹᱭ ᱢᱮ, ᱡᱷᱟᱲᱠᱷᱚᱸᱰ ᱞᱟᱹᱭ ᱢᱮ, ᱵᱤᱦᱟᱨ ᱞᱟᱹᱭ ᱢᱮ, ᱛᱟᱯᱚᱨᱮ ᱱᱩᱠᱩ ᱵᱤᱦᱟᱨᱤ ᱯᱤᱦᱟᱨᱤ ᱵᱟᱭᱨᱮ ᱨᱮᱱᱟᱜ ᱚᱨᱥᱚᱝ ᱟᱨᱠᱤ, ᱦᱤᱱᱫᱩᱛᱵᱟᱫᱤ ᱥᱮ ᱦᱤᱱᱫᱩ ᱠᱚ, ᱱᱩᱠᱩ ᱠᱚ ᱟᱹᱰᱤ ᱟᱢ ᱫᱚ ᱡᱟᱹᱥᱛᱤ ᱠᱚ ᱦᱮᱡ ᱠᱟᱱᱟ᱾ ᱡᱮᱢᱚᱱ ᱮᱵᱟᱨ ᱱᱚᱣᱟ ᱠᱚᱨᱮ ᱢᱚᱱᱮ ᱢᱮ, ᱟᱵᱚ ᱱᱚᱣᱟ ᱳᱭᱮᱥᱴ ᱵᱮᱝᱜᱚᱞ ᱥᱮ ᱤᱭᱟᱹ ᱯᱩᱨᱩᱞᱤᱭᱟᱹ, ᱵᱟᱸᱠᱩᱲᱟ, ᱢᱮᱫᱽᱱᱤᱯᱩᱨ, ᱱᱚᱣᱟ ᱠᱚᱨᱮ ᱫᱚ ᱩᱱᱠᱩ ᱵᱟᱭᱨᱮ ᱦᱚᱲᱟᱜ ᱚᱥᱛᱤᱛᱛᱚ ᱩᱱᱟᱹᱜ ᱫᱚ ᱵᱟᱹᱱᱩᱜᱼᱟ, ᱵᱩᱡᱷᱟᱹᱣ ᱠᱮᱫᱟᱢ ᱛᱚ? ᱦᱳᱭ, ᱦᱳᱭ, ᱦᱳᱭ᱾ ᱡᱚᱛᱚ ᱦᱚᱲᱟᱜ ᱟᱨᱠᱤ ᱡᱟᱦᱟᱸ ᱚᱥᱛᱤᱛᱛᱚ ᱚᱱᱟ ᱮᱠᱫᱚᱢ ᱱᱤᱛᱚᱜ ᱦᱚᱸ ᱯᱟᱹᱦᱤᱞ ᱡᱩᱜᱽ ᱠᱷᱚᱱᱟᱜ ᱢᱟᱱᱮ 100% ᱛᱤᱸᱜᱩ ᱠᱮᱴᱮᱡ ᱨᱮᱜᱮ ᱢᱮᱱᱟᱜᱼᱟ᱾ ᱦᱳᱭ, ᱦᱳᱭ᱾ ᱟᱨ ᱡᱟᱦᱟᱸ ᱨᱮᱜᱮ ᱢᱟᱱᱮ ᱞᱟᱹᱲᱦᱟᱹᱭ ᱨᱮᱫᱚ ᱟᱵᱚ ᱥᱟᱱᱛᱟᱲ ᱜᱮ ᱢᱮᱱᱟᱜ ᱵᱚᱱᱟ, ᱛᱟᱛᱮ ᱫᱷᱚᱨᱚᱢ ᱱᱤᱭᱮ ᱟᱨ ᱡᱟᱦᱟᱴᱟᱜ ᱱᱤᱭᱮ ᱟᱵᱚ ᱥᱟᱱᱛᱟᱲ ᱢᱚᱫᱽᱫᱷᱮ ᱜᱮᱵᱚᱱ ᱨᱟᱯᱟᱪᱟᱜ ᱠᱟᱱᱟ, ᱥᱟᱱᱛᱟᱲ ᱜᱮ ᱞᱤᱰᱟᱨᱥᱤᱯ ᱵᱚᱱ ᱦᱟᱛᱟᱣᱮᱜᱼᱟ, ᱟᱨ ᱥᱟᱱᱛᱟᱲ ᱢᱚᱫᱽᱫᱷᱮ ᱜᱮ ᱟᱵᱚ ᱵᱚᱱ ᱥᱚᱢᱚᱥᱥᱟᱜ ᱠᱟᱱᱟ᱾ ᱟᱫᱚ ᱟᱹᱰᱤ ᱢᱟᱨᱟᱝ ᱫᱩᱠ ᱨᱮᱱᱟᱜ ᱠᱟᱛᱷᱟ ᱠᱟᱱᱟ᱾ ᱩᱲᱤᱥᱥᱟ ᱨᱮᱦᱚᱸ ᱥᱮ ᱥᱟᱱᱛᱟᱲ ᱜᱮ, ᱡᱷᱟᱲᱠᱷᱚᱸᱰ ᱨᱮᱦᱚᱸ ᱥᱟᱱᱛᱟᱲ ᱜᱮ, ᱵᱤᱦᱟᱨ ᱨᱮᱦᱚᱸ ᱟᱨ ᱟᱵᱚ ᱳᱭᱮᱥᱴ ᱵᱮᱝᱜᱚᱞ ᱨᱮᱦᱚᱸ᱾ ᱦᱮᱸ᱾ ᱟᱫᱚ ᱠᱟᱛᱷᱟ ᱦᱩᱭᱩᱜ ᱠᱟᱱᱟ, ᱡᱮᱢᱚᱱ ᱱᱤᱛᱚᱜ ᱫᱚ ᱡᱮᱢᱚᱱ ᱢᱟᱱᱮ ᱪᱮᱫ ᱤᱧ ᱞᱟᱹᱭᱟ ᱟᱨᱠᱤ, ᱜᱟᱞᱢᱟᱨᱟᱣ ᱞᱮᱠᱷᱟᱱ ᱜᱮ ᱜᱟᱞᱢᱟᱨᱟᱣ ᱵᱟᱹᱲᱛᱤ ᱤᱫᱤᱜᱼᱟ᱾ ᱟᱫᱚ ᱚᱱᱟ ᱠᱚᱜᱮ ᱟᱨᱠᱤ, ᱟᱫᱚ ᱢᱮᱱᱫᱟᱹᱧ, ᱥᱟᱱᱛᱟᱲᱟᱜ ᱟᱢᱟᱜ ᱱᱤᱡᱮᱨᱟᱜ ᱚᱥᱛᱤᱛᱛᱚ ᱥᱟᱵ ᱤᱫᱤᱭ ᱢᱮ᱾ ᱟᱫᱚ ᱚᱱᱟ ᱟᱢᱟᱜ ᱱᱤᱡᱮᱨᱟᱜ ᱚᱥᱛᱤᱛᱛᱚ ᱥᱟᱵ ᱤᱫᱤ ᱢᱮ, ᱱᱤᱡᱮᱨᱟᱜ ᱚᱥᱛᱤᱛᱛᱚ ᱵᱟᱲᱟᱭ ᱢᱮ, ᱤᱧᱟᱹᱜ ᱫᱷᱚᱨᱚᱢ ᱠᱚᱨᱚᱢ ᱞᱟᱭᱼᱞᱟᱠᱪᱟᱨ ᱟᱢ ᱱᱤᱡᱮᱛᱮ ᱪᱤᱱᱛᱟᱹᱭ ᱢᱮ ᱡᱮ ᱤᱧ ᱫᱚ ᱦᱚᱲ ᱠᱟᱹᱱᱟᱹᱧ, ᱤᱧᱟᱹᱜ ᱪᱮᱫ ᱞᱟᱭᱼᱞᱟᱠᱪᱟᱨ ᱵᱚᱸᱜᱟ ᱵᱩᱨᱩ ᱢᱮᱱᱟᱜᱼᱟ, ᱥᱮ ᱤᱧ ᱫᱚ ᱚᱠᱟᱨᱤᱧ ᱚᱨᱥᱚᱝᱚᱜ ᱠᱟᱱᱟ, ᱥᱮ ᱚᱠᱚᱭᱟᱜ ᱟᱨᱠᱤ ᱚᱨᱥᱚᱝ ᱛᱤᱧ ᱚᱨᱥᱚᱝᱚᱜ ᱠᱟᱱᱟ, ᱚᱠᱚᱭ ᱪᱮᱫ ᱠᱚ ᱵᱩᱡᱷᱟᱹᱣᱤᱧ ᱠᱟᱱᱟ᱾ ᱟᱢ ᱫᱚ ᱢᱟᱹᱱᱢᱤ ᱠᱟᱱᱟᱢ, ᱟᱢ ᱫᱚ ᱢᱟᱱᱮ ᱟᱵᱚ ᱫᱚ ᱢᱟᱹᱱᱢᱤ ᱠᱟᱱᱟ ᱵᱚᱱ, ᱟᱵᱚ ᱫᱚ ᱟᱨ ᱰᱟᱝᱨᱟ ᱢᱮᱨᱚᱢ ᱫᱚ ᱵᱟᱝ ᱠᱟᱱᱟ ᱵᱚᱱ᱾ ᱟᱢ ᱫᱚ ᱡᱟᱦᱟᱸᱭ ᱪᱚᱲᱟᱣ ᱢᱮᱭᱟ ᱛᱷᱚᱲᱤ ᱛᱚ, ᱟᱢ ᱫᱚ ᱨᱟᱢᱞᱟᱞ ᱢᱟᱱᱰᱤ ᱠᱟᱱᱟᱢ, ᱟᱢ ᱫᱚ ᱵᱟᱲᱟᱭᱟᱢ ᱛᱚ ᱤᱧ ᱥᱮᱛᱟᱜ ᱨᱮ ᱵᱮᱨᱮᱫ ᱠᱟᱛᱮ ᱪᱮᱫ ᱤᱧ ᱪᱤᱠᱟᱹᱭᱟ, ᱮᱴᱟᱜ ᱦᱚᱲ ᱛᱷᱚᱲᱤ ᱢᱮᱛᱟᱢᱟᱭ ᱡᱮ ᱟᱢ ᱫᱚ ᱦᱟᱱᱠᱟᱭ ᱢᱮ ᱱᱚᱝᱠᱟᱭ ᱢᱮ᱾ ᱟᱢ ᱫᱚ ᱢᱟᱹᱱᱢᱤ ᱠᱟᱱᱟᱢ, ᱱᱚᱝᱠᱟ ᱰᱟᱹᱝᱨᱤ ᱢᱮᱨᱚᱢ ᱫᱚ ᱚᱱᱟ ᱫᱚ ᱵᱟᱭ ᱵᱩᱡᱷᱟᱹᱣᱟ ᱛᱚ, ᱥᱮ ᱥᱮᱛᱟ ᱥᱩᱠᱨᱤ ᱢᱮᱨᱚᱢ ᱫᱚ ᱵᱟᱭ ᱵᱩᱡᱷᱟᱹᱣᱟ ᱛᱚ᱾ ᱦᱮᱸ, ᱩᱱᱤ ᱫᱚ ᱡᱟᱦᱟᱸ ᱨᱮᱜᱮ ᱟᱹᱦᱩ ᱛᱚᱵᱮ ᱡᱟᱦᱟᱸ ᱨᱮᱜᱮ ᱢᱚᱪᱟ ᱮᱢᱟ, ᱚᱸᱰᱮ ᱜᱮᱠᱚ ᱞᱟᱜᱟᱭᱟ ᱠᱚ᱾ ᱠᱤᱱᱛᱩ ᱟᱵᱚ ᱢᱟᱹᱱᱢᱤ ᱫᱚ ᱚᱱᱠᱟ ᱫᱚ ᱵᱟᱝ᱾ ᱱᱤᱡᱮᱨᱟᱜ ᱚᱥᱛᱤᱛᱛᱚ ᱟᱢ ᱱᱤᱡᱮ ᱛᱮ ᱵᱟᱲᱟᱭ ᱦᱩᱭᱩᱜ ᱛᱟᱢᱟ᱾ ᱱᱤᱡᱮ ᱠᱟᱹᱴᱤᱡ ᱮᱢ ᱩᱭᱦᱟᱹᱨ ᱵᱷᱟᱵᱽᱱᱟ ᱞᱮᱠᱷᱟᱱ ᱤᱧᱟᱹᱜ ᱪᱮᱫ ᱚᱥᱛᱤᱛᱛᱚ ᱢᱮᱱᱟᱜᱼᱟ, ᱤᱧ ᱪᱤᱞᱤ ᱠᱟᱹᱱᱟᱹᱧ ᱵᱟᱝ ᱠᱟᱹᱱᱟᱹᱧ, ᱤᱧᱟᱹᱜ ᱪᱮᱫ ᱫᱷᱚᱨᱚᱢ ᱠᱚᱨᱚᱢ, ᱤᱧᱟᱹᱜ ᱪᱮᱫ ᱞᱟᱭ ᱞᱟᱠᱪᱟᱨ, ᱦᱮᱸ, ᱡᱚᱛᱚ ᱠᱤᱪᱷᱩ ᱜᱮ᱾ ᱦᱮᱸ, ᱵᱚᱸᱜᱟ ᱵᱩᱨᱩ ᱠᱚ, ᱚᱞᱚᱜ ᱯᱟᱲᱦᱟᱣ ᱠᱚ, ᱡᱚᱛᱚ ᱠᱤᱪᱷᱩ ᱱᱤᱡᱮ ᱛᱮ ᱡᱩᱫᱤ ᱪᱤᱱᱛᱟᱹ ᱞᱮᱠᱷᱟᱱ ᱜᱮ ᱩᱱᱤ ᱫᱚ ᱴᱷᱤᱠ ᱡᱟᱭᱜᱟ ᱨᱮᱜᱮ ᱪᱟᱞᱟᱜᱼᱟ᱾ ᱮᱵᱟᱨ ᱦᱚᱲ ᱵᱩᱡᱷᱟᱹᱣ ᱠᱟᱛᱮ, ᱮᱵᱟᱨ ᱡᱟᱦᱟᱸᱭ ᱦᱚᱲ ᱡᱩᱫᱤ ᱵᱩᱡᱷᱟᱹᱣ ᱠᱟᱛᱮ ᱵᱟᱭ ᱵᱩᱡᱷᱟᱹᱣᱟ, ᱟᱢ ᱧᱮᱞᱮᱭᱟᱢ ᱢᱤᱫᱴᱟᱝ ᱠᱟᱛᱷᱟ, ᱡᱟᱦᱟᱸᱭ ᱛᱚ ᱡᱟᱹᱯᱤᱫ ᱠᱟᱜᱼᱟᱭ, ᱵᱩᱡᱷᱟᱹᱣ ᱠᱮᱫᱟᱢ ᱛᱚ? ᱡᱩᱫᱤ ᱥᱟᱹᱨᱤ ᱜᱮ ᱡᱟᱹᱯᱤᱫ ᱠᱟᱜᱼᱟᱭ ᱵᱟᱝ, ᱩᱱᱤ ᱡᱩᱫᱤᱢ ᱦᱚᱦᱚᱣᱟᱭ ᱠᱷᱟᱱ ᱴᱷᱤᱠᱮ ᱵᱮᱨᱮᱫᱼᱟ᱾ ᱟᱨ ᱡᱟᱦᱟᱸᱭ ᱢᱟᱱᱮ ᱮᱲᱮ ᱮᱲᱮ ᱡᱟᱹᱯᱤᱫᱟ ᱵᱟᱝ, ᱩᱱᱤ ᱡᱩᱫᱤ ᱵᱟᱨ ᱵᱟᱨᱮᱢ ᱦᱚᱦᱚᱣᱟᱭ ᱠᱷᱟᱱ, ᱩᱱᱤ ᱫᱚ ᱠᱤᱱᱛᱩ ᱵᱟᱭ ᱵᱮᱨᱮᱫ ᱜᱚᱫᱚᱜᱼᱟ᱾ ᱦᱳᱭ, ᱦᱳᱭ, ᱦᱳᱭ᱾ ᱵᱩᱡᱷᱟᱹᱣ ᱠᱮᱫᱟᱢ? ᱩᱱᱤ ᱫᱚ ᱟᱸᱡᱚᱢᱮᱫ ᱛᱟᱢᱟ ᱱᱚᱝᱠᱟ ᱨᱮ, ᱠᱤᱱᱛᱩ ᱵᱮᱨᱮᱫ ᱫᱚ ᱵᱟᱭ ᱵᱮᱨᱮᱫᱼᱟ᱾ ᱦᱳᱭ, ᱟᱪᱪᱷᱟ, ᱴᱷᱤᱠ ᱜᱮᱭᱟ ᱜᱚᱝᱠᱮ, ᱜᱟᱞᱢᱟᱨᱟᱣ ᱫᱚ ᱦᱟᱸᱜ ᱱᱚᱝᱠᱟ ᱜᱮ᱾ ᱟᱨ ᱪᱮᱫ ᱦᱟᱸᱜ ᱧᱩᱛᱩᱢᱮᱢ ᱞᱟᱹᱭ ᱠᱮᱫ ᱛᱟᱢᱟ ᱦᱟᱸᱜ? ᱤᱧ ᱫᱚ ᱩᱡᱡᱚᱞ ᱥᱚᱨᱮᱱ, ᱳᱭᱮᱥᱴ ᱵᱮᱝᱜᱚᱞ, ᱦᱩᱜᱽᱞᱤ ᱰᱤᱥᱴᱨᱤᱠᱴ, ᱢᱟᱨᱟᱝ ᱥᱚᱨᱥᱟ ᱟᱹᱛᱩ, ᱵᱩᱡᱷᱟᱹᱣ ᱠᱮᱫᱟᱢ ᱛᱚ? ᱟᱪᱪᱷᱟ, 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 ᱢᱟᱱᱮ ᱱᱩᱠᱩ ᱥᱚᱢᱟᱭ ᱠᱤᱥᱠᱩ ᱜᱚᱝᱠᱮ ᱛᱟᱠᱚᱣᱟᱜ ᱯᱟᱥᱟᱯᱟᱥᱤ ᱧᱚᱜ ᱜᱮᱭᱟ ᱯᱮ? ᱦᱮᱸ, ᱟᱨ ᱦᱚᱞᱟ ᱢᱟᱦᱫᱮᱨ ᱜᱮ ᱵᱷᱤᱰᱤᱭᱳ ᱢᱤᱫᱴᱟᱝ ᱩᱰᱩᱝ ᱠᱟᱱ ᱛᱤᱧᱟᱹ ᱠᱟᱥᱢᱤᱨ ᱠᱷᱚᱱᱟᱜ ᱜᱮ, ᱱᱚᱣᱟ ᱱᱩᱭ ᱤᱭᱟᱹ ᱟᱵᱚ ᱥᱟᱹᱨᱤ ᱫᱷᱚᱨᱚᱢ ᱜᱚᱵᱮᱥᱚᱠ ᱴᱤᱠᱟᱹᱨᱟᱢ ᱦᱮᱢᱵᱨᱚᱢ ᱜᱚᱢᱠᱮ ᱛᱩᱞᱩᱡ ᱵᱟᱨᱭᱟ ᱜᱟᱞᱢᱟᱨᱟᱣ ᱩᱰᱩᱝ ᱠᱟᱱ ᱛᱤᱧᱟᱹ᱾ ᱟᱪᱪᱷᱟ, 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 ᱡᱟᱭᱦᱳᱠ, ᱥᱟᱨᱦᱟᱣ ᱜᱮ᱾ ᱟᱨ ᱱᱤᱛ ᱫᱚ ᱦᱟᱸᱜ ᱪᱮᱫ ᱮᱢ, ᱚᱠᱟᱨᱮ ᱢᱮᱱᱟᱜ ᱢᱮᱭᱟ ᱢᱮᱱᱮᱫᱼᱟ, ᱪᱮᱫ ᱰᱤᱯᱷᱮᱱᱥ ᱞᱟᱭᱤᱱ ᱨᱮᱢ ᱠᱟᱹᱢᱤ ᱠᱟᱱ ᱛᱟᱵᱚᱱᱟ? ᱦᱮᱸ, CRPF, 2003 ᱨᱮ ᱰᱤᱯᱞᱚᱭᱢᱮᱱᱴ, CRPF᱾ ᱚᱠᱟᱨᱮ ᱢᱮᱱᱟᱜ ᱢᱮᱭᱟ, ᱠᱟᱥᱢᱤᱨ? ᱠᱟᱥᱢᱤᱨ, ᱠᱟᱥᱢᱤᱨ᱾ ᱟᱪᱪᱷᱟ, ᱟᱪᱪᱷᱟ, ᱦᱳᱭ᱾ ᱟᱪᱪᱷᱟ, ᱟᱫᱚ ᱱᱚᱣᱟ ᱠᱚ ᱡᱟᱦᱟᱸ ᱞᱟᱝ ᱨᱚᱯᱚᱲᱮᱱᱟ, ᱟᱫᱚ ᱱᱚᱣᱟ ᱠᱚ ᱟᱞᱟᱝ ᱢᱩᱫᱽ ᱨᱮᱜᱮ ᱢᱟᱞᱟᱝ ᱨᱚᱯᱚᱲᱮᱱᱟ, ᱟᱫᱚ ᱡᱩᱫᱤ ᱫᱤᱥᱚᱢ ᱦᱚᱲᱤᱧ ᱟᱸᱡᱚᱢ ᱦᱚᱪᱚ ᱠᱚᱣᱟ, ᱟᱯᱞᱳᱰ ᱮᱢᱟᱱᱟᱜ ᱠᱳᱱᱳ ᱚᱥᱩᱵᱤᱫᱷᱟ ᱢᱮᱱᱟᱜᱼᱟ ᱥᱮ ᱱᱚᱣᱟ ᱫᱚᱧ ᱰᱤᱞᱤᱴ ᱠᱟᱜᱼᱟ? ᱪᱮᱫ ᱞᱮᱠᱟ ᱟᱢᱟᱜ ᱩᱭᱦᱟᱹᱨ ᱱᱚᱣᱟ ᱜᱟᱞᱚᱪ ᱠᱚ? ᱦᱮᱸ, ᱜᱟᱞᱚᱪ ᱠᱚᱫᱚ ᱟᱲᱟᱜ ᱠᱚ ᱜᱟᱱᱚᱜᱼᱟ, ᱮᱴᱠᱮᱴᱚᱬᱮ ᱫᱚ ᱥᱮᱨᱚᱠᱚᱢ ᱟᱞᱟᱝ ᱫᱚ ᱟᱫᱚ ᱚᱱᱠᱟ ᱵᱟᱹᱲᱤᱡ ᱫᱚ ᱪᱮᱫ ᱦᱚᱸᱛᱚ ᱵᱟᱞᱟᱝ ᱜᱟᱞᱢᱟᱨᱟᱣᱟ᱾ ᱦᱳᱭ, ᱦᱳᱭ, ᱵᱟᱝ, ᱟᱫᱚ ᱦᱟᱸᱜ ᱱᱤᱝᱠᱟᱱ ᱦᱚᱲᱟᱜ ᱫᱚ ᱚᱵᱡᱮᱠᱥᱚᱱ ᱫᱚ ᱵᱟᱹᱱᱩᱜᱼᱟ᱾ ᱟᱫᱚ ᱪᱮᱫ ᱤᱧ ᱢᱮᱱᱟ, ᱦᱚᱸᱜᱼᱚᱭ ᱡᱟᱦᱟᱸ ᱤᱧ ᱫᱚ ᱦᱚᱸᱜᱼᱚᱭ ᱟᱢ ᱡᱮᱢᱚᱱᱮᱢ ᱯᱷᱳᱱ ᱠᱮᱜᱼᱟ, ᱱᱚᱝᱠᱟ ᱜᱮ ᱟᱭᱢᱟ ᱩᱛᱟᱹᱨ ᱜᱚᱝᱠᱮ ᱫᱚᱢᱮ ᱠᱚ ᱯᱷᱳᱱ ᱤᱧᱟ ᱥᱮ᱾ ᱟᱹᱰᱤ ᱵᱮᱥ ᱵᱮᱥ ᱠᱟᱛᱷᱟ ᱠᱚᱠᱚ ᱞᱟᱹᱭᱟ ᱟᱢ ᱞᱮᱠᱟ ᱱᱚᱝᱠᱟ ᱜᱮ᱾ ᱟᱫᱚ ᱚᱱᱟ ᱤᱧ ᱢᱟᱱᱮ ᱤᱧᱤᱧ ᱴᱨᱮᱱᱤᱝᱚᱜ ᱠᱟᱱᱟ, ᱤᱧᱟᱹᱜ ᱥᱴᱚᱠ ᱦᱩᱭᱩᱜ ᱠᱟᱱ ᱛᱤᱧᱟᱹ᱾ ᱠᱤᱱᱛᱩ ᱱᱚᱣᱟ ᱠᱚ ᱡᱩᱫᱤ ᱫᱤᱥᱚᱢ ᱦᱚᱲ ᱦᱚᱸ ᱦᱟᱹᱴᱤᱧ ᱠᱚ ᱧᱟᱢ ᱠᱮᱭᱟ ᱱᱟᱥᱮ ᱱᱟᱥᱮ, ᱩᱱᱤ ᱦᱚᱸ ᱢᱤᱫᱴᱮᱱ ᱵᱤᱪᱟᱹᱨ ᱯᱟᱥᱱᱟᱣ ᱟᱭᱟ ᱡᱮ ᱱᱩᱠᱤᱱ ᱪᱮᱫ ᱠᱤᱱ ᱨᱚᱯᱚᱲ ᱮᱱᱟ᱾ ᱟᱫᱚ ᱚᱱᱟ ᱠᱷᱟᱹᱛᱤᱨ ᱜᱮ, ᱡᱩᱫᱤ ᱯᱟᱨᱢᱤᱥᱚᱱ ᱳᱠᱮ ᱛᱟᱦᱮᱱᱟ, ᱛᱟᱦᱚᱞᱮ ᱠᱷᱟᱱ ᱦᱚᱭᱛᱳ ᱟᱯᱞᱳᱰ ᱦᱩᱭᱩᱜᱼᱟ, ᱟᱨ ᱵᱟᱠᱷᱟᱱ ᱫᱚ ᱰᱤᱞᱤᱴ ᱠᱟᱜ ᱦᱩᱭᱩᱜᱼᱟ᱾ ᱠᱟᱨᱚᱱ ᱚᱞᱨᱮᱰᱤ ᱟᱞᱮᱭᱟᱜ ᱨᱮᱠᱚᱨᱰ ᱫᱚ ᱚᱱ ᱜᱮ ᱛᱟᱦᱮᱱ ᱛᱟᱞᱮᱭᱟ ᱛᱚ᱾ ᱦᱮᱸ, ᱦᱮᱸ, ᱟᱫᱚ ᱚᱱᱠᱟ ᱜᱮ ᱠᱳᱱᱳ ᱠᱳᱱᱳ ᱥᱚᱢᱚᱭ ᱟᱯᱞᱳᱰ ᱜᱤᱭᱟᱹᱧ, ᱡᱟᱦᱟᱸ ᱡᱩᱫᱤ ᱚᱱᱠᱟ ᱟᱡ ᱮ ᱢᱮᱱᱟ ᱡᱮ ᱵᱟᱝ ᱱᱚᱣᱟ ᱟᱯᱞᱳᱰ ᱜᱟᱱᱚᱜᱼᱟ ᱥᱮ ᱱᱚᱣᱟ ᱢᱤᱫᱴᱮᱱ ᱵᱤᱪᱟᱹᱨ ᱥᱟᱢᱟᱝ ᱦᱚᱪᱚᱣᱟᱱ, ᱛᱟᱦᱚᱞᱮ ᱠᱷᱟᱱ ᱫᱚ ᱦᱚᱭᱛᱳ ᱡᱩᱛᱩᱜᱼᱟ᱾ ᱦᱮᱸ, ᱟᱲᱟᱜ ᱫᱚ ᱟᱲᱟᱜ, ᱤᱧ ᱫᱚ ᱱᱚᱣᱟ ᱫᱚ ᱟᱨᱠᱤ ᱵᱟᱹᱧ ᱞᱟᱹᱭ ᱮᱫᱟ ᱡᱮ ᱤᱧ ᱟᱨᱤᱧ ᱠᱟᱹᱢᱤ ᱠᱟᱱᱟ ᱥᱮ ᱪᱟᱹᱠᱨᱤ ᱠᱟᱹᱱᱟᱹᱧ ᱢᱮᱱᱛᱮ ᱟᱨᱠᱤ, ᱤᱧ ᱢᱟᱱᱮ ᱫᱤᱥᱚᱢ ᱨᱮᱱ ᱟᱹᱰᱤ ᱢᱟᱨᱟᱝ ᱵᱩᱫᱽᱫᱷᱤᱡᱤᱵᱤ ᱠᱟᱹᱱᱟᱹᱧ, ᱚᱱᱠᱟ ᱫᱚ ᱵᱟᱝ᱾ ᱥᱟᱢᱟᱱᱱᱚ ᱢᱤᱫᱴᱟᱝ ᱢᱟᱱᱮ ᱥᱟᱶᱛᱟ ᱛᱟᱞᱟ ᱢᱤᱫᱴᱟᱝ ᱜᱟᱞᱢᱟᱨᱟᱣ ᱨᱚᱯᱚᱲ, ᱦᱮᱸ, ᱦᱚᱸ, ᱱᱚᱣᱟ ᱫᱚ ᱢᱤᱫᱴᱮᱱ ᱚᱯᱤᱱᱤᱭᱚᱱ, ᱱᱚᱣᱟ ᱫᱚ ᱢᱤᱫᱴᱮᱱ ᱵᱮᱠᱛᱤᱜᱚᱛᱚ ᱚᱯᱤᱱᱤᱭᱚᱱ ᱡᱮ ᱱᱚᱝᱠᱟ ᱢᱚᱱᱮ ᱦᱩᱭᱩᱜ ᱠᱟᱱᱟ ᱱᱚᱝᱠᱟ ᱞᱮᱠᱷᱟᱱ ᱡᱩᱛ ᱠᱚᱜᱼᱟ ᱥᱮ ᱡᱩᱛᱩᱜᱼᱟ, ᱥᱮ ᱢᱤᱫᱴᱮᱱ ᱵᱤᱪᱟᱹᱨ ᱥᱟᱢᱟᱝ᱾ ᱱᱚᱣᱟ ᱫᱚ ᱦᱟᱸᱜ ᱛᱚ ᱵᱟᱝ ᱠᱟᱱᱟ ᱡᱮ ᱤᱧ ᱜᱮ ᱢᱟᱨᱟᱝ ᱦᱚᱲ, ᱚᱱᱠᱟᱱᱟᱜ ᱫᱚ ᱵᱟᱝ ᱠᱟᱱᱟ᱾ ᱦᱳᱭ, ᱦᱳᱭ᱾ ᱴᱷᱤᱠ ᱜᱮᱭᱟ ᱜᱚᱝᱠᱮ, ᱢᱟ ᱡᱚᱦᱟᱨ᱾ ᱮᱴᱠᱮᱴᱚᱬᱮ ᱫᱚ ᱵᱟᱹᱱᱩᱜᱼᱟ᱾ ᱮᱴᱠᱮᱴᱚᱬᱮ ᱫᱚ ᱵᱟᱹᱱᱩᱜᱼᱟ, ᱴᱷᱤᱠ ᱜᱮᱭᱟ, ᱜᱟᱱᱚᱜ ᱜᱮᱭᱟ᱾ ᱦᱳᱭ, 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 ᱴᱷᱤᱠ ᱜᱮᱭᱟ ᱢᱟ, ᱟᱨ ᱚᱱᱠᱟ ᱜᱮ ᱛᱟᱭᱚᱢ ᱫᱟᱨᱟᱢ ᱞᱟᱝ ᱨᱚᱯᱚᱲᱟ᱾ ᱛᱮᱦᱮᱧ ᱞᱮᱠᱟ ᱫᱚ ᱥᱟᱹᱜᱩᱱ ᱧᱤᱫᱟᱹ᱾ ᱦᱮᱸ, ᱥᱟᱹᱜᱩᱱ ᱧᱤᱫᱟᱹ, ᱥᱟᱹᱜᱩᱱ ᱧᱤᱫᱟᱹ᱾ ᱟᱫᱚ ᱰᱤᱭᱩᱴᱤ ᱢᱮᱱᱟᱜᱼᱟ ᱟᱨᱦᱚᱸ, ᱚᱱᱟ ᱵᱷᱳᱨ ᱵᱮᱞᱟ ᱥᱮᱫ ᱟᱨᱦᱚᱸ᱾ ᱟᱪᱪᱷᱟ, ᱟᱪᱪᱷᱟ, ᱟᱪᱪᱷᱟ᱾ ᱦᱮᱸ, ᱰᱮ ᱱᱟᱭᱤᱴ ᱟᱯᱮ ᱫᱚ ᱥᱚᱢᱟᱱ ᱜᱮᱯᱮ, ᱦᱮᱸ? ᱦᱮᱸ, ᱥᱤᱧ ᱧᱤᱫᱟᱹ ᱟᱞᱮ ᱫᱚ ᱚᱱᱠᱟ ᱜᱮ ᱰᱤᱭᱩᱴᱤ ᱛᱟᱦᱮᱱ ᱜᱮᱭᱟ᱾ ᱟᱫᱚ ᱠᱟᱛᱷᱟ ᱦᱩᱭᱩᱜ ᱠᱟᱱᱟ, ᱢᱟᱱᱮ, ᱟᱫᱚ ᱱᱚᱜᱼᱚᱭ ᱥᱟᱶᱛᱟ ᱠᱚᱫᱚ ᱤᱧ ᱫᱚ ᱱᱚᱜᱼᱚᱭ ᱫᱤᱨᱜᱷᱚ, ᱢᱟᱱᱮ, 22 ᱵᱚᱪᱷᱚᱨ ᱠᱟᱹᱢᱤ ᱦᱩᱭᱩᱜ ᱠᱟᱱ ᱛᱤᱧᱟᱹ, 2003 ᱨᱮ ᱰᱤᱯᱞᱚᱭᱢᱮᱱᱴ ᱠᱟᱹᱱᱟᱹᱧ, ᱵᱩᱡᱷᱟᱹᱣ ᱠᱮᱫᱟᱢ? ᱟᱪᱪᱷᱟ, ᱟᱪᱪᱷᱟ᱾ ᱦᱮᱸ, 22 ᱵᱚᱪᱷᱚᱨ ᱱᱚᱜᱼᱚᱭ ᱪᱟᱞᱟᱜ ᱠᱟᱱᱟ, ᱦᱮᱸ᱾ ᱟᱫᱚ ᱠᱟᱹᱴᱤᱡ, ᱢᱟᱱᱮ, ᱥᱟᱶᱛᱟ ᱱᱤᱭᱮ ᱟᱹᱰᱤ ᱫᱤᱱ ᱠᱷᱚᱱᱟᱜ ᱜᱮ, ᱢᱟᱱᱮ, ᱟᱵᱚᱣᱟᱜ ᱟᱨᱠᱤ ᱥᱟᱱᱛᱟᱲ ᱥᱮ ᱥᱟᱶᱛᱟ ᱱᱤᱭᱮ ᱫᱚᱢᱮ ᱜᱮ ᱟᱨᱠᱤ ᱪᱤᱱᱛᱟᱹ ᱵᱷᱟᱵᱽᱱᱟ ᱫᱚ ᱦᱩᱭᱩᱜ ᱜᱮᱭᱟ᱾ ᱚᱱᱟ ᱠᱚ ᱫᱚᱢᱮ ᱜᱟᱞᱢᱟᱨᱟᱣ ᱠᱚ ᱟᱸᱡᱚᱢ ᱵᱟᱲᱟᱭ ᱦᱩᱭᱩᱜ ᱠᱟᱱᱟ, ᱵᱷᱟᱜᱮ ᱵᱩᱡᱷᱟᱹᱜ ᱜᱮᱭᱟ᱾ ᱟᱢᱟᱜ ᱠᱚ ᱟᱸᱡᱚᱢ ᱵᱟᱲᱟᱭ ᱜᱮ ᱡᱚᱛᱚ, ᱟᱨ ᱥᱚᱢᱟᱡᱽ ᱠᱤᱥᱠᱩ ᱜᱚᱢᱠᱮ ᱴᱷᱮᱱ ᱪᱟᱞᱟᱣ ᱠᱟᱱᱟ, ᱪᱤᱛᱨᱚᱱ ᱴᱷᱮᱱ ᱪᱟᱞᱟᱣ ᱠᱟᱱᱟ, ᱟᱨ ᱱᱩᱠᱩ, ᱢᱟᱱᱮ, ᱚᱸᱰᱮ ᱟᱯᱮ ᱩᱱᱤ ᱪᱤᱞᱤ, ᱟᱯᱮ ᱫᱚ ᱵᱟᱝ, ᱢᱟᱱᱮ, ᱥᱟᱞᱠᱷᱟᱱ ᱢᱩᱨᱢᱩ ᱜᱚᱢᱠᱮ ᱚᱸᱰᱮ ᱦᱚᱸᱢ ᱪᱟᱞᱟᱣ ᱟᱠᱟᱱᱟ᱾ ᱦᱳᱭ, ᱦᱳᱭ, ᱦᱳᱭ᱾ ᱟᱫᱚ ᱛᱟᱭᱱᱚᱢ ᱫᱟᱨᱟᱢ, ᱵᱟᱝ, ᱱᱤᱛᱚᱜ ᱦᱟᱸᱜ ᱯᱨᱚᱛᱮᱠᱴᱤ ᱜᱚᱢᱠᱮ ᱥᱟᱞᱟᱜ ᱜᱮ ᱢᱚᱴᱟᱢᱩᱴᱤ ᱧᱟᱯᱟᱢ ᱦᱩᱭ ᱠᱟᱱᱟ᱾ ᱥᱚᱢᱟᱭ ᱠᱤᱥᱠᱩ ᱜᱚᱢᱠᱮ ᱴᱷᱮᱱ ᱦᱚᱸᱧ ᱪᱟᱞᱟᱣ ᱞᱮᱱᱟ, ᱟᱹᱰᱤ ᱵᱮᱥ, ᱚᱲᱟᱜ ᱨᱮ ᱪᱟᱞᱟᱣ ᱦᱩᱭᱱᱟ᱾ ᱠᱳᱱᱳ ᱥᱚᱢᱚᱥᱥᱟ ᱵᱟᱹᱱᱩᱜᱼᱟ᱾ ᱴᱤᱠᱟᱹᱨᱟᱢ ᱜᱚᱢᱠᱮ ᱥᱟᱞᱟᱜ ᱦᱚᱸ, ᱢᱟᱱᱮ, ᱚᱲᱟᱜ ᱦᱚᱲ ᱞᱮᱠᱟ ᱜᱮ᱾ ᱠᱳᱱᱳ ᱚᱥᱩᱵᱤᱫᱷᱟ ᱵᱟᱹᱱᱩᱜᱼᱟ᱾ ᱟᱫᱚ ᱡᱟᱭᱦᱳᱠ, ᱡᱩᱫᱤ ᱱᱚᱝᱠᱟ ᱪᱟᱞᱟᱣ ᱠᱟᱱᱟ, ᱦᱮᱸ, ᱛᱟᱯᱚᱨᱮ ᱱᱚᱣᱟ ᱤᱭᱟᱹ, ᱚᱱᱮ ᱩᱱᱤ ᱚᱱᱮ ᱤᱭᱟᱹᱜ ᱜᱮᱫᱚᱭ, ᱱᱩᱭ ᱱᱟᱭᱠᱮ ᱛᱮ ᱪᱮᱞᱮ ᱠᱚ ᱞᱟᱹᱭᱫᱟ, ᱱᱩᱭ ᱤᱭᱟᱹ, ᱠᱟᱱᱟᱭ ᱠᱤᱥᱠᱩ᱾ ᱯᱚᱥᱪᱤᱢ ᱢᱮᱫᱽᱱᱤᱯᱩᱨ ᱨᱮ ᱠᱟᱱᱟᱭ᱾ ᱦᱳᱭ, ᱦᱳᱭ, ᱦᱳᱭ᱾ ᱠᱟᱱᱟᱭ ᱠᱤᱥᱠᱩ᱾ ᱚᱸᱰᱮ ᱪᱟᱞᱟᱣ ᱵᱟᱲᱟ ᱟᱠᱟᱱᱟ᱾ ᱟᱫᱚ ᱚᱱᱟ ᱠᱚᱫᱚ ᱱᱤᱭᱟᱹ ᱫᱚ ᱛᱟᱭᱱᱚᱢ ᱫᱟᱨᱟᱢ ᱜᱟᱞᱢᱟᱨᱟᱣ ᱥᱮ ᱰᱤᱵᱮᱴ ᱫᱚ ᱠᱚᱨᱟᱣ ᱦᱩᱭᱩᱜᱼᱟ᱾ ᱛᱟᱭᱱᱚᱢ ᱫᱟᱨᱟᱢ ᱜᱟᱞᱢᱟᱨᱟᱣ ᱦᱚᱸ ᱠᱚᱨᱟᱣ ᱦᱩᱭᱩᱜᱼᱟ᱾ ᱦᱮᱸ᱾ ᱟᱨ ᱤᱪᱪᱷᱟᱹ ᱢᱮᱱᱟᱜᱼᱟ ᱟᱨᱠᱤ, ᱛᱤᱱᱟᱹᱜ ᱡᱩᱠᱛᱤ ᱡᱩᱠᱛᱚ ᱟᱨᱠᱤ, ᱩᱛᱟᱹᱨ ᱫᱚ ᱵᱟᱝ, ᱡᱟᱥᱴ ᱡᱩᱠᱛᱤ ᱡᱩᱠᱛᱚ, ᱡᱟᱦᱟᱸ ᱫᱚ ᱛᱤᱱᱟᱹᱜ ᱵᱷᱟᱜᱮᱜᱼᱟ ᱵᱚᱱᱫᱚᱜᱼᱟ, ᱚᱱᱟ ᱠᱚᱫᱚ ᱜᱟᱞᱢᱟᱨᱟᱣ ᱛᱟᱞᱟᱛᱮ ᱫᱤᱥᱚᱢ ᱦᱚᱲ ᱥᱟᱶ ᱯᱟᱥᱱᱟᱣ ᱦᱩᱭᱩᱜᱼᱟ ᱟᱨᱠᱤ᱾ ᱥᱮ ᱟᱢ ᱡᱟᱦᱟᱸᱢ ᱞᱟᱹᱭᱟ ᱚᱱᱟᱜᱮ ᱵᱷᱟᱜᱮ, ᱥᱮ ᱤᱧ ᱡᱟᱦᱟᱸᱧ ᱞᱟᱹᱭᱟ ᱵᱷᱟᱜᱮ, ᱟᱨ ᱡᱟᱦᱟᱸᱭ ᱜᱮ ᱡᱩᱫᱤ ᱫᱚᱢᱮ ᱵᱩᱫᱽᱫᱷᱤᱡᱤᱵᱤ ᱞᱟᱹᱭᱚᱜ ᱠᱟᱱᱟᱭ ᱥᱮ ᱡᱟᱦᱟᱸᱭ ᱥᱚᱢᱟᱡᱽ ᱞᱟᱹᱜᱤᱫ ᱠᱟᱹᱢᱤᱭᱮᱫᱟ, ᱡᱟᱦᱟᱸᱭ ᱡᱩᱫᱤ ᱵᱷᱟᱜᱮ ᱠᱷᱟᱱ ᱫᱚ ᱵᱷᱟᱜᱮ, ᱡᱟᱦᱟᱸ ᱨᱮ ᱵᱷᱩᱞ ᱢᱮᱱᱟᱜ ᱛᱟᱭ ᱠᱷᱟᱱ ᱫᱚ ᱩᱱᱤ ᱫᱚ ᱚᱱᱟ ᱵᱷᱩᱞ ᱥᱟᱵ ᱟᱭ ᱦᱩᱭᱩᱜᱼᱟ, ᱥᱮ ᱚᱱᱟ ᱫᱤᱥᱚᱢ ᱦᱚᱲ ᱛᱟᱞᱟᱨᱮ ᱯᱟᱥᱱᱟᱣ ᱦᱩᱭᱩᱜᱼᱟ, ᱵᱟᱝ ᱱᱚᱣᱟ ᱫᱚ ᱴᱷᱤᱠ ᱜᱮ, ᱱᱚᱣᱟ ᱡᱤᱱᱤᱥ ᱠᱚᱫᱚ ᱵᱟᱭ ᱞᱟᱹᱭᱮᱫᱟ᱾ ᱡᱟᱦᱟᱸ ᱠᱷᱚᱱ ᱵᱷᱟᱜᱮ ᱠᱷᱟᱱ ᱫᱚ ᱩᱱᱤ ᱫᱚ ᱯᱟᱥᱱᱟᱣ ᱦᱩᱭᱩᱜᱼᱟ ᱡᱮ ᱵᱟᱝ ᱱᱚᱣᱟ ᱠᱚᱫᱚ ᱴᱷᱤᱠ ᱜᱮ ᱞᱟᱹᱭᱮᱫᱟ᱾ ᱱᱚᱜᱼᱚ ᱱᱚᱣᱟ ᱠᱚ᱾ ᱦᱳᱭ, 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 ᱦᱳᱭ᱾ ᱦᱮᱸ᱾ ᱵᱟᱝ, ᱚᱱᱟᱜᱮ ᱵᱮᱥᱟᱜ ᱫᱚ ᱟᱵᱚ ᱟᱯᱱᱟᱨ ᱞᱟᱜᱟᱣ ᱵᱚᱱᱟ᱾ ᱦᱮᱸ, ᱦᱮᱸ, ᱦᱮᱸ᱾ ᱢᱟᱱᱮ ᱵᱟᱹᱲᱤᱡᱟᱜ ᱫᱚ ᱚᱱᱟ ᱥᱟᱦᱟ ᱜᱤᱰᱤ ᱦᱩᱭᱩᱜᱼᱟ, ᱟᱨ ᱵᱮᱥᱟᱱᱟᱜ ᱫᱚ ᱟᱨᱠᱤ ᱟᱯᱱᱟᱨ ᱦᱩᱭᱩᱜᱼᱟ, ᱥᱮ ᱚᱱᱟ ᱫᱚ ᱪᱷᱩᱲᱭᱟᱹᱣ ᱦᱩᱭᱩᱜᱼᱟ᱾ ᱱᱤᱭᱟᱹ ᱦᱩᱭᱩᱜ ᱠᱟᱱᱟ ᱠᱟᱛᱷᱟ᱾ ᱢᱟ ᱛᱟᱦᱞᱮ ᱥᱟᱹᱜᱩᱱ ᱧᱤᱫᱟᱹ, ᱡᱚᱦᱟᱨ ᱜᱮ ᱜᱚᱢᱠᱮ᱾ ᱦᱚᱸ, ᱢᱟ ᱡᱚᱦᱟᱨ ᱟᱨ ᱥᱟᱨᱦᱟᱣ᱾ ᱛᱟᱭᱚᱢ ᱫᱟᱨᱟᱢ ᱟᱨᱚ ᱱᱚᱝᱠᱟ ᱯᱷᱳᱱ ᱛᱟᱞᱟᱝ ᱢᱮ, ᱦᱳᱭ᱾ ᱦᱮᱸ, ᱦᱮᱸ, ᱴᱷᱤᱠ ᱢᱮᱱᱟᱜᱼᱟ, ᱴᱷᱤᱠ ᱢᱮᱱᱟᱜᱼᱟ᱾ ᱴᱷᱤᱠ ᱜᱮᱭᱟ, ᱦᱳᱭ᱾ ᱢᱟ ᱫᱚᱦᱚᱭ ᱢᱮ, ᱦᱮᱸ᱾ ᱦᱳᱭ᱾ ᱴᱷᱤᱠ᱾